of Santali Education ᱨᱮᱱ ᱥᱟᱱᱟᱢ ᱢᱟᱦᱟᱥᱚᱭ ᱠᱚ, ᱮᱠᱡᱤᱠᱤᱭᱩᱴᱤᱵᱷ ᱵᱚᱰᱤ ᱨᱮᱱ ᱥᱟᱱᱟᱢ ᱨᱟᱹᱥᱤᱭᱟᱹ ᱠᱚ, ᱡᱚᱛᱚ ᱡᱮᱞᱟ ᱨᱮᱱ ᱠᱳᱚᱨᱰᱤᱱᱮᱴᱚᱨᱥ ᱠᱚ, ᱯᱟᱹᱴᱷᱩᱣᱟᱹ ᱠᱚ, ᱟᱨ ᱛᱤᱦᱤᱧᱟᱜ ᱱᱚᱣᱟ ᱯᱨᱳᱜᱨᱟᱢ ᱥᱮ ᱵᱚᱱ ᱢᱮᱱ ᱚᱱᱞᱟᱭᱤᱱ ᱯᱷᱮᱞᱤᱥᱤᱴᱮᱥᱚᱱ ᱯᱨᱳᱜᱨᱟᱢ ᱨᱮ ᱟᱯᱮ ᱚᱠᱚᱭ ᱠᱚᱯᱮ ᱦᱮᱡ ᱟᱠᱟᱱ, ᱟᱞᱮᱭᱟᱜ ᱱᱚᱣᱟ ᱱᱮᱣᱛᱟ ᱪᱤᱴᱷᱤ ᱧᱟᱢ ᱠᱟᱛᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱢᱟᱱ ᱢᱟᱱᱚᱛ ᱤᱧ ᱪᱟᱞ ᱟᱯᱮ ᱠᱟᱱᱟ᱾ ᱵᱟᱲᱟᱭ ᱜᱮᱭᱟᱵᱚᱱ, ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ 12 ᱜᱚᱴᱮᱡ ᱠᱞᱟᱥ ᱵᱟᱱᱟᱨ ᱦᱟᱨᱚᱯ ᱛᱮ, ᱢᱮᱛᱟᱜ ᱢᱮ ᱨᱳᱢᱟᱱ ᱦᱟᱨᱚᱯ ᱟᱨ ᱚᱞᱪᱤᱠᱤ ᱦᱟᱨᱚᱯ, ᱵᱟᱱᱟᱨ ᱦᱟᱨᱚᱯ ᱛᱮᱜᱮ ᱟᱹᱰᱤ ᱱᱟᱭ ᱱᱟᱯᱟᱭ ᱛᱮ ᱱᱤᱭᱟᱹ ᱥᱮᱯᱴᱮᱢᱵᱚᱨ ᱢᱟᱹᱦᱱᱟᱹ ᱨᱮᱭᱟᱜ 11 ᱛᱟᱹᱨᱤᱠᱷ ᱱᱚᱣᱟ ᱠᱞᱟᱥ ᱫᱚ ᱪᱟᱵᱟᱭᱮᱱᱟ᱾ ᱢᱮᱱᱠᱷᱟᱱ ᱛᱟᱞᱟᱨᱮ 2 ᱦᱟᱯᱛᱟ ᱜᱟᱱ ᱥᱚᱢᱚᱭ ᱦᱟᱛᱟᱣ ᱮᱱᱟ᱾ ᱟᱫᱚ ᱦᱟᱛᱟᱣ ᱨᱮᱭᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ ᱡᱮ ᱢᱤᱫᱴᱮᱡ ᱥᱯᱮᱥᱟᱞ ᱳᱠᱮᱥᱚᱱ ᱨᱮ ᱱᱚᱣᱟ ᱢᱤᱫᱴᱮᱡ ᱯᱨᱳᱜᱨᱟᱢ ᱥᱮ ᱯᱷᱮᱞᱤᱥᱤᱴᱮᱥᱚᱱ ᱯᱨᱳᱜᱨᱟᱢ ᱠᱚᱨᱟᱣ ᱨᱮᱭᱟᱜ ᱢᱤᱫᱴᱮᱡ ᱪᱤᱱᱛᱟᱹ ᱵᱷᱟᱵᱽᱱᱟ ᱛᱟᱦᱮᱸ ᱠᱟᱱᱟ᱾ ᱟᱨ ᱚᱱᱟ ᱞᱮᱠᱟᱛᱮ ᱧᱮᱞ ᱮᱱᱟ, ᱮᱠᱡᱤᱠᱤᱭᱩᱴᱤᱵᱷ ᱵᱚᱰᱤ ᱨᱮ ᱟᱞᱮ ᱜᱟᱞᱢᱟᱨᱟᱣ ᱠᱟᱛᱮ ᱞᱮ ᱧᱮᱞ ᱠᱮᱫᱟ ᱡᱮ ᱱᱚᱣᱟ 2 ᱚᱠᱴᱳᱵᱚᱨ, ᱱᱚᱣᱟ ᱫᱚ ᱟᱵᱚ ᱵᱷᱟᱨᱚᱛ ᱫᱤᱥᱚᱢ ᱨᱮᱭᱟᱜ ᱢᱤᱫᱴᱮᱡ ᱱᱮᱥᱱᱟᱞ ᱰᱮ ᱠᱟᱱᱟ, ᱚᱱᱟ ᱦᱚᱸ ᱢᱤᱫᱴᱮᱡ ᱟᱹᱰᱤ ᱤᱢᱯᱚᱨᱴᱮᱱᱴ ᱰᱮ ᱠᱟᱱᱟ᱾ ᱚᱱᱟ ᱥᱟᱶ ᱥᱟᱶᱛᱮ ᱟᱵᱚ ᱥᱚᱢᱟᱡᱽ ᱨᱮᱭᱟᱜ ᱦᱚᱸ ᱡᱩᱫᱤ ᱵᱚᱱ ᱧᱮᱞᱟ, ᱢᱟᱹᱡᱷᱤ ᱨᱟᱢᱫᱟᱥ ᱴᱩᱰᱩ ᱨᱟᱹᱥᱠᱟᱹ ᱚᱠᱚᱭ, ᱩᱱᱤᱭᱟᱜ ᱛᱤᱦᱤᱧ ᱫᱚ 168 ᱚᱱᱟ ᱡᱟᱱᱟᱢ ᱢᱟᱦᱟ ᱠᱟᱱ ᱛᱟᱭᱟ᱾ ᱛᱚ ᱱᱚᱣᱟ ᱠᱤᱱ ᱵᱟᱱᱟᱨ ᱩᱭᱦᱟᱹᱨ ᱠᱟᱛᱮ ᱜᱮ ᱛᱤᱦᱤᱧ ᱫᱚ ᱱᱚᱣᱟ ᱰᱮᱴ ᱫᱚ ᱛᱤᱦᱤᱧ ᱫᱚ ᱵᱟᱪᱷᱟᱣ ᱦᱩᱭ ᱠᱟᱱᱟ᱾ ᱛᱚᱵᱮ ᱯᱟᱹᱦᱤᱞ ᱨᱮ ᱚᱠᱟ ᱞᱟᱹᱭ ᱟᱠᱟᱱ ᱞᱮᱠᱟᱜᱮ, ᱟᱭ ᱚᱯᱷ ᱥᱟᱱᱛᱟᱞᱤ ᱮᱰᱩᱠᱮᱥᱚᱱ ᱫᱚ ᱚᱠᱟᱴᱟᱜ ᱦᱟᱨᱚᱯ ᱜᱮ, ᱢᱮᱛᱟᱜ ᱢᱮ ᱚᱞᱪᱤᱠᱤ ᱦᱟᱨᱚᱯ ᱥᱮ ᱨᱳᱢᱟᱱ ᱦᱟᱨᱚᱯ, ᱯᱨᱚᱢᱳᱴ ᱨᱮᱭᱟᱜ ᱠᱩᱨᱩᱢᱩᱴᱩ ᱫᱚ ᱮᱦᱚᱵ ᱠᱷᱚᱱ ᱜᱮ ᱵᱟᱝ ᱛᱟᱦᱮᱸ ᱠᱟᱱ ᱛᱟᱭᱟ ᱟᱨ ᱱᱤᱛᱚᱜ ᱦᱚᱸ ᱵᱟᱹᱱᱩᱜ ᱟᱠᱟᱫᱟ᱾ ᱟᱭ ᱚᱯᱷ ᱥᱟᱱᱛᱟᱞᱤ ᱮᱰᱩᱠᱮᱥᱚᱱ ᱫᱚᱭ ᱠᱷᱚᱡᱚᱜ ᱠᱟᱱᱟ ᱡᱮᱢᱚᱱ ᱡᱚᱛᱚ ᱦᱚᱲ, ᱟᱵᱚ ᱚᱠᱚᱭ ᱠᱚ ᱥᱟᱱᱛᱟᱞᱤ ᱯᱟᱹᱨᱥᱤ ᱵᱚᱱ ᱫᱩᱞᱟᱹᱲᱮᱫ ᱠᱟᱱ ᱥᱮ ᱥᱟᱱᱛᱟᱞᱤ ᱛᱮ ᱚᱞᱚᱜ ᱯᱟᱲᱦᱟᱜ ᱵᱚᱱ ᱢᱮᱱᱮᱫ ᱠᱟᱱ, ᱡᱮᱢᱚᱱ ᱡᱚᱛᱚ ᱥᱮᱫ ᱛᱮ ᱟᱵᱚ ᱟᱹᱠᱤᱞ ᱛᱮᱵᱚᱱ ᱦᱟᱨᱟ ᱵᱩᱨᱩᱜ, ᱮᱱᱛᱮᱫ ᱰᱷᱮᱨ ᱠᱷᱚᱱ ᱰᱷᱮᱨ ᱦᱚᱲ ᱜᱮ ᱟᱵᱚ ᱠᱚ ᱯᱟᱥᱮ ᱱᱚᱰᱮ ᱚᱠᱚᱭ ᱠᱚ ᱢᱮᱱᱟᱜ ᱟᱠᱟᱫ ᱵᱚᱱ ᱥᱮ ᱟᱵᱚ ᱵᱟᱨᱦᱮ ᱨᱮᱦᱚᱸ ᱚᱠᱚᱭ ᱠᱚ ᱢᱮᱱᱟᱜ ᱟᱠᱟᱫ ᱠᱚ, ᱩᱱᱠᱩ ᱢᱚᱫᱽᱫᱷᱮ ᱰᱷᱮᱨ ᱠᱷᱚᱱ ᱰᱷᱮᱨ ᱦᱚᱲ ᱜᱮ ᱚᱠᱚᱭ ᱠᱚ ᱥᱟᱱᱛᱟᱞᱤ ᱯᱟᱹᱨᱥᱤ ᱠᱚ ᱚᱞᱚᱜ ᱠᱟᱱ, ᱚᱱᱟ ᱢᱚᱫᱽᱫᱷᱮ ᱧᱮᱞᱚᱜ ᱠᱟᱱᱟ ᱡᱟᱦᱟᱸᱴᱟᱜ ᱜᱮ ᱢᱤᱫᱴᱮᱡ ᱯᱟᱹᱨᱥᱤ ᱜᱮ ᱯᱟᱥᱮᱡ ᱵᱟᱠᱤᱱ ᱱᱚᱰᱮ ᱵᱟᱪᱷᱟᱣ ᱟᱠᱟᱱ ᱨᱳᱢᱟᱱ ᱦᱟᱨᱚᱯ ᱟᱨ ᱚᱞᱪᱤᱠᱤ ᱦᱟᱨᱚᱯ, ᱱᱚᱣᱟ ᱠᱤᱱ ᱢᱩᱫᱽᱨᱮ ᱢᱤᱫᱴᱮᱡ ᱯᱟᱹᱨᱥᱤ ᱜᱮ ᱰᱷᱮᱨ ᱠᱷᱚᱱ ᱰᱷᱮᱨ ᱦᱚᱲ ᱫᱚᱵᱚᱱ ᱵᱟᱲᱟᱭᱟ᱾ ᱢᱮᱱᱠᱷᱟᱱ ᱥᱟᱱᱛᱟᱲᱤ ᱯᱩᱛᱷᱤ ᱠᱚ ᱥᱮᱫᱟᱭ ᱠᱷᱚᱱ ᱚᱠᱟ ᱚᱞ ᱦᱤᱡᱩᱜ ᱠᱟᱱ, ᱨᱳᱢᱟᱱ ᱦᱟᱨᱚᱯ ᱛᱮᱭᱟᱜ ᱚᱠᱟ ᱯᱤ ᱳ ᱵᱳᱨᱰᱤᱝ ᱟᱢᱚᱞ ᱨᱮ ᱥᱮ ᱚᱱᱟ ᱞᱟᱦᱟ ᱠᱷᱚᱱ ᱦᱚᱸ ᱚᱠᱟ ᱠᱚ ᱚᱞᱚᱜ ᱠᱟᱱ, ᱚᱱᱟ ᱨᱮᱦᱚᱸ ᱟᱹᱰᱤ ᱫᱟᱢᱟᱱ ᱫᱟᱢᱟᱱ ᱯᱩᱛᱷᱤ ᱠᱚ ᱢᱮᱱᱟᱜᱼᱟ᱾ ᱴᱷᱤᱠ ᱚᱱᱠᱟ ᱜᱮ ᱚᱞᱪᱤᱠᱤ ᱛᱮᱦᱚᱸ ᱟᱭᱢᱟ ᱯᱩᱛᱷᱤ ᱠᱚ ᱩᱰᱩᱠᱚᱜ ᱠᱟᱱᱟ ᱥᱮ ᱩᱰᱩᱠ ᱟᱠᱟᱱᱟ, ᱚᱱᱟ ᱠᱚᱦᱚᱸ ᱟᱹᱰᱤ ᱫᱟᱢᱟᱱ ᱜᱮᱭᱟ᱾ ᱟᱫᱚ ᱚᱱᱟᱛᱮ ᱡᱩᱫᱤ ᱢᱤᱫᱴᱮᱡ ᱥᱠᱨᱤᱯᱴ ᱜᱮᱵᱚᱱ ᱵᱟᱲᱟᱭ ᱥᱮᱵᱚᱱ ᱪᱮᱫ ᱠᱟᱜ, ᱛᱟᱦᱚᱞᱮ ᱠᱷᱟᱡ ᱫᱚ ᱟᱵᱚᱣᱟᱜ ᱚᱠᱟ ᱟᱹᱠᱤᱞ ᱫᱚ ᱟᱫᱷᱟ ᱟᱫᱷᱤ ᱜᱮ ᱛᱟᱦᱮᱱᱟ, ᱯᱮᱨᱮᱡ ᱯᱩᱨᱩᱱ ᱫᱚ ᱛᱤᱥ ᱨᱮᱜᱮ ᱵᱟᱝ ᱦᱩᱭᱩᱜᱼᱟ᱾ ᱟᱫᱚ ᱟᱵᱚᱣᱟᱜ ᱟᱹᱠᱤᱞ, ᱟᱵᱚᱣᱟᱜ ᱯᱟᱹᱨᱥᱤ ᱵᱟᱲᱟᱭ ᱥᱮ ᱟᱵᱚᱨᱮᱱ ᱚᱱᱚᱞᱤᱭᱟᱹ ᱠᱚ ᱚᱠᱟ ᱠᱚ ᱚᱞᱮᱫ ᱠᱟᱱ, ᱚᱱᱟ ᱯᱩᱨᱟᱹᱯᱩᱨᱤ ᱵᱟᱲᱟᱭ ᱞᱟᱹᱜᱤᱫ ᱟᱵᱚ ᱡᱩᱫᱤ ᱵᱟᱱᱟᱨ ᱥᱠᱨᱤᱯᱴ ᱵᱚᱱ ᱪᱮᱫ ᱫᱟᱲᱮᱭᱟᱜᱼᱟ, ᱴᱷᱤᱠ ᱴᱷᱟᱠ ᱯᱟᱲᱦᱟᱜ ᱥᱮ ᱚᱞᱚᱜ ᱵᱚᱱ ᱪᱮᱫ ᱫᱟᱲᱮᱭᱟᱜᱼᱟ, ᱛᱟᱦᱚᱞᱮ ᱠᱷᱟᱡ ᱯᱟᱥᱮᱡ ᱯᱮᱨᱮᱡ ᱯᱩᱨᱩᱱᱚᱜᱼᱟ ᱵᱚᱱ᱾ ᱱᱚᱣᱟ ᱫᱚ ᱤᱧᱟᱹᱜ ᱥᱮ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱱᱚᱣᱟ ᱜᱮ ᱯᱟᱹᱛᱭᱟᱹᱣ ᱫᱚ᱾ ᱟᱨ ᱚᱱᱟ ᱞᱮᱠᱟᱛᱮ ᱟᱭ ᱚᱯᱷ ᱥᱟᱱᱛᱟᱞᱤ ᱮᱰᱩᱠᱮᱥᱚᱱ ᱫᱚ ᱯᱚᱱᱰᱤᱛ ᱨᱚᱜᱷᱩᱱᱟᱛᱷ ᱢᱩᱨᱢᱩ ᱥᱮ ᱨᱮᱵᱷᱟᱨᱮᱱᱰ ᱯᱤ ᱳ ᱵᱳᱨᱰᱤᱝ ᱵᱟᱱᱟᱨ ᱜᱮ ᱢᱤᱫ ᱢᱟᱹᱪᱤ ᱢᱤᱫ ᱜᱟᱸᱰᱩ ᱨᱮᱱ ᱦᱚᱲ ᱞᱮᱠᱟᱜᱮ ᱦᱩᱫᱤᱥᱮᱫ ᱠᱤᱱᱟ ᱟᱨ ᱱᱚᱣᱟ ᱜᱮᱭ ᱯᱟᱹᱛᱭᱟᱹᱜ ᱠᱟᱱᱟ᱾ ᱯᱟᱥᱮᱡ ᱠᱟᱹᱢᱤ ᱨᱮᱭᱟᱜ ᱫᱷᱚᱨᱚᱱ ᱩᱱᱠᱤᱱᱟᱜ ᱟᱞᱟᱫᱟ ᱜᱮ ᱛᱟᱦᱮᱸ ᱠᱟᱱᱟ, ᱯᱷᱤᱱᱟᱱᱥᱤᱭᱟᱞ ᱚᱵᱚᱥᱛᱷᱟ ᱟᱞᱟᱫᱟ ᱜᱮ ᱛᱟᱦᱮᱸ ᱠᱟᱱ ᱛᱟᱹᱠᱤᱱᱟ, ᱥᱮ ᱯᱚᱨᱤᱵᱮᱥ ᱟᱞᱟᱫᱟ ᱜᱮ ᱛᱟᱦᱮᱸ ᱠᱟᱱᱟ, ᱢᱮᱱᱠᱷᱟᱱ ᱩᱱᱠᱤᱱᱟᱜ ᱚᱠᱟ ᱫᱚᱨᱥᱚᱱ ᱥᱮ ᱠᱩᱠᱢᱩ, ᱚᱱᱟ ᱫᱚ ᱢᱤᱫᱴᱮᱡ ᱜᱮ ᱛᱟᱦᱮᱸ ᱠᱟᱱᱟ, ᱡᱮ ᱦᱚᱲ ᱦᱚᱯᱚᱱ ᱠᱚᱣᱟᱜ ᱟᱯᱱᱟᱨ ᱚᱞ ᱞᱟᱹᱜᱤᱫ ᱡᱟᱦᱟᱱ ᱥᱠᱨᱤᱯᱴ ᱵᱟᱹᱱᱩᱜ ᱟᱠᱟᱫᱟ᱾ ᱚᱱᱟ ᱞᱮᱠᱟᱛᱮ ᱨᱮᱵᱷᱟᱨᱮᱱᱰ ᱯᱤ ᱳ ᱵᱳᱨᱰᱤᱝ ᱪᱮᱫ ᱞᱮᱠᱟ ᱨᱳᱢᱟᱱ ᱦᱟᱨᱚᱯ ᱵᱮᱣᱦᱟᱨ ᱠᱟᱛᱮ ᱥᱟᱱᱛᱟᱲᱤ ᱚᱞᱚᱜ ᱨᱮᱭᱟᱜ ᱢᱤᱫᱴᱮᱡ ᱦᱚᱨᱮ ᱩᱫᱩᱜ ᱟᱫ ᱵᱚᱱᱟ, ᱴᱷᱤᱠ ᱚᱱᱠᱟ ᱜᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱵᱚᱣᱟᱜ ᱟᱲᱟᱝ, ᱟᱵᱚᱣᱟᱜ ᱢᱚᱱᱮ ᱨᱮᱭᱟᱜ ᱠᱟᱛᱷᱟ, ᱨᱟᱜ ᱦᱚᱢᱚᱨ ᱥᱮ ᱨᱚᱲ ᱞᱟᱸᱫᱟ ᱥᱮ ᱠᱩᱠᱢᱩ ᱠᱚ ᱚᱠᱟ ᱚᱞ ᱞᱟᱹᱜᱤᱫ ᱢᱤᱫᱴᱮᱡ ᱥᱠᱨᱤᱯᱴ ᱮ ᱵᱮᱱᱟᱣ ᱠᱮᱫᱟ, ᱚᱠᱟ ᱫᱚ ᱚᱞ ᱪᱤᱠᱤ ᱵᱚᱱ ᱢᱮᱛᱟᱜ ᱠᱟᱱᱟ, ᱚᱱᱟ ᱦᱚᱸ ᱠᱤᱱᱛᱩ ᱠᱳᱱᱳ ᱚᱝᱥᱮ ᱠᱚᱢ ᱫᱚ ᱵᱟᱝ ᱠᱟᱱᱟ᱾ ᱛᱚ ᱱᱚᱣᱟ ᱠᱚ ᱪᱤᱱᱛᱟᱹ ᱠᱟᱛᱮ ᱜᱮ ᱟᱭ ᱚᱯᱷ ᱥᱟᱱᱛᱟᱞᱤ ᱮᱰᱩᱠᱮᱥᱚᱱ ᱫᱚ ᱵᱟᱱᱟ ᱦᱚᱲ ᱜᱮ ᱥᱚᱢᱟᱱ ᱢᱚᱨᱡᱟᱫᱟᱭ ᱮᱢᱟ ᱠᱤᱱ ᱠᱟᱱᱟ᱾ ᱟᱫᱚ ᱚᱠᱟᱴᱟᱜ ᱵᱷᱟᱜᱮᱭᱟ ᱥᱮ ᱵᱟᱹᱲᱤᱡᱟ, ᱚᱱᱟ ᱞᱟᱹᱜᱤᱫ ᱫᱚ, ᱚᱱᱟ ᱪᱤᱱᱛᱟᱹ ᱞᱟᱹᱜᱤᱫ ᱞᱟᱹᱴᱩ ᱞᱟᱹᱴᱩ ᱟᱭᱢᱟ ᱯᱞᱟᱴᱯᱷᱚᱨᱢ ᱢᱮᱱᱟᱜ ᱟᱠᱟᱫᱟ, ᱟᱭᱢᱟ ᱵᱟᱱᱟᱫᱷᱟᱣ ᱠᱚ ᱢᱮᱱᱟᱜ ᱟᱠᱟᱫ ᱠᱚᱣᱟ, ᱟᱭᱢᱟ ᱟᱹᱠᱤᱞᱟᱱ ᱦᱚᱲ ᱠᱚ ᱢᱮᱱᱟᱜ ᱠᱚᱣᱟ, ᱩᱱᱠᱩ ᱚᱱᱟ ᱛᱮᱠᱚ ᱪᱤᱱᱛᱟᱹᱭᱟ᱾ ᱟᱵᱚ ᱥᱟᱫᱷᱟᱨᱚᱱ ᱚᱠᱟ ᱟᱭ ᱚᱯᱷ ᱥᱟᱱᱛᱟᱞᱤ ᱮᱰᱩᱠᱮᱥᱚᱱ ᱚᱠᱟ ᱢᱮᱢᱵᱟᱨ, ᱚᱱᱟ ᱫᱚ ᱚᱱᱟ ᱨᱮᱭᱟᱜ ᱟᱸᱜᱤᱵᱷᱟᱨ ᱫᱚ ᱵᱟᱭ ᱦᱟᱛᱟᱣ ᱮᱫᱟ᱾ ᱟᱨ ᱚᱱᱟ ᱫᱚ ᱟᱭ ᱚᱯᱷ ᱥᱟᱱᱛᱟᱞᱤ ᱮᱰᱩᱠᱮᱥᱚᱱ ᱫᱚᱭ ᱠᱷᱚᱡᱚᱜ ᱠᱟᱱᱟ ᱡᱮᱢᱚᱱ ᱰᱷᱮᱨ ᱠᱷᱚᱡ ᱰᱷᱮᱨ ᱦᱚᱲ ᱛᱤᱱᱟᱹᱜ ᱡᱟᱹᱥᱛᱤ ᱥᱠᱨᱤᱯᱴ ᱛᱮ, ᱵᱟᱝᱞᱟ ᱥᱠᱨᱤᱯᱴ, ᱫᱮᱵᱽᱱᱟᱜᱚᱨᱤ ᱥᱠᱨᱤᱯᱴ, ᱥᱮ ᱟᱨᱦᱚᱸ ᱨᱳᱢᱟᱱ ᱥᱠᱨᱤᱯᱴ, ᱚᱞᱪᱤᱠᱤ ᱥᱠᱨᱤᱯᱴ, ᱛᱤᱱᱟᱹᱜ ᱥᱠᱨᱤᱯᱴ ᱛᱮ ᱟᱵᱚ ᱵᱚᱱ ᱪᱮᱫ ᱫᱟᱲᱮᱭᱟᱜᱼᱟ, ᱩᱱᱟᱹᱜ ᱜᱮ ᱡᱚᱛᱚ ᱥᱠᱨᱤᱯᱴ ᱨᱮᱭᱟᱜ ᱛᱮ ᱛᱤᱱᱟᱹᱜ ᱜᱟᱱ ᱚᱞᱚᱜᱚᱜ ᱠᱟᱱ ᱯᱩᱛᱷᱤ ᱠᱚ ᱥᱮ ᱢᱮᱜᱟᱡᱤᱱ ᱠᱚ, ᱚᱱᱟ ᱠᱚᱵᱚᱱ ᱯᱟᱲᱦᱟᱣ ᱫᱟᱲᱮᱭᱟᱜᱼᱟ ᱟᱨ ᱟᱵᱚᱣᱟᱜ ᱟᱹᱠᱤᱞ ᱵᱟᱹᱛᱤ ᱵᱚᱱ ᱵᱟᱲᱦᱟᱣ ᱫᱟᱲᱮᱭᱟᱜᱼᱟ᱾ ᱛᱚᱵᱮ ᱟᱨ ᱡᱟᱹᱥᱛᱤ ᱡᱟᱦᱟᱱᱟᱜ ᱠᱟᱛᱷᱟ ᱫᱚ ᱵᱟᱹᱧ ᱞᱟᱹᱭᱫᱟ, ᱠᱟᱨᱚᱱ 12 ᱜᱚᱴᱮᱡ ᱠᱞᱟᱥ ᱦᱩᱭᱱᱟ, ᱟᱭᱢᱟ ᱠᱟᱛᱷᱟ ᱜᱮᱵᱚᱱ ᱟᱞᱳᱪᱚᱱᱟ ᱠᱮᱫᱟ ᱥᱮᱵᱚᱱ ᱜᱟᱞᱢᱟᱨᱟᱣ ᱠᱮᱫᱟ᱾ ᱟᱨ ᱛᱮᱦᱮᱧ ᱫᱚ ᱟᱭᱚᱵ ᱥᱟᱱᱛᱟᱞᱤ ᱮᱰᱩᱠᱮᱥᱚᱱ ᱚᱠᱟ ᱠᱟᱹᱢᱤ ᱦᱚᱨᱟ ᱠᱟᱱ ᱛᱟᱭᱟ, ᱯᱟᱹᱦᱤᱞᱟᱜ ᱠᱟᱹᱢᱤ ᱦᱚᱨᱟ ᱚᱠᱟᱭ ᱥᱟᱵ ᱞᱮᱫᱟ, ᱚᱱᱟ ᱨᱮᱭᱟᱜ ᱢᱩᱪᱟᱹᱫ ᱫᱤᱱ ᱠᱟᱱᱟ᱾ ᱤᱱᱟᱹ ᱛᱟᱭᱚᱢ ᱟᱨᱦᱚᱸ ᱫᱚᱥᱟᱨᱟᱜ ᱠᱟᱹᱢᱤ ᱦᱚᱨᱟ ᱟᱨᱦᱚᱸ ᱞᱟᱦᱟᱜᱼᱟ ᱚᱱᱠᱟ ᱜᱮ᱾ ᱟᱫᱚ ᱯᱟᱹᱦᱤᱞ ᱨᱮ ᱱᱮᱦᱚᱨᱚᱜ ᱠᱟᱱᱟ ᱢᱩᱨᱥᱤᱫᱟᱵᱟᱫᱽ ᱯᱟᱦᱟᱨᱤᱛᱟ, ᱩᱱᱠᱩ ᱢᱤᱫᱴᱮᱡ ᱥᱮᱨᱮᱧ ᱠᱚ ᱟᱸᱡᱚᱢ ᱟᱵᱚᱱᱟ᱾ ᱢᱩᱨᱥᱤᱫᱟᱵᱟᱫᱽ ᱯᱟᱦᱟᱨᱤᱛᱟ᱾ ᱟᱭᱚᱵ ᱥᱟᱱᱛᱟᱞᱤ ᱮᱰᱩᱠᱮᱥᱚᱱ ᱦᱚᱛᱮᱛᱮ ᱟᱹᱭᱩᱨ ᱟᱠᱟᱱ ᱯᱷᱮᱞᱤᱥᱤᱴᱮᱥᱚᱱ ᱥᱮᱨᱮᱢᱚᱱᱤ ᱨᱮ ᱥᱮᱞᱮᱫ ᱟᱠᱟᱱ ᱥᱟᱱᱟᱢ ᱱᱮᱣᱛᱟ ᱯᱮᱲᱟ ᱠᱚ ᱟᱨ ᱯᱟᱲᱦᱟᱜ ᱠᱟᱱ ᱟᱨ ᱯᱟᱲᱦᱟᱣ ᱦᱚᱪᱚᱭᱮᱫ ᱠᱚ ᱟᱨ ᱟᱹᱭᱩᱨᱮᱫ ᱠᱟᱱ ᱥᱟᱱᱟᱢ ᱱᱮᱣᱛᱟ ᱠᱚ ᱯᱮᱲᱟ ᱠᱚ, ᱟᱞᱮ ᱛᱟᱦᱟᱨᱤᱛᱟ ᱯᱟᱦᱴᱟ ᱠᱷᱚᱱ ᱢᱟᱱᱚᱛ ᱡᱚᱦᱟᱨ ᱞᱮ ᱪᱟᱞ ᱟᱯᱮ ᱠᱟᱱᱟ᱾ ᱱᱚᱣᱟ ᱥᱮᱨᱮᱢᱚᱱᱤ ᱯᱟᱦᱴᱟ ᱨᱮ ᱟᱞᱮ ᱛᱚᱨᱚᱯ ᱠᱷᱚᱱ ᱟᱛᱟᱝ ᱫᱟᱨᱟᱢ ᱥᱮᱨᱮᱧ ᱞᱮ ᱟᱸᱡᱚᱢ ᱟᱯᱮ ᱠᱟᱱᱟ᱾ ᱡᱚᱦᱟᱨ᱾ ᱚᱠᱟᱨᱮ ᱫᱚ ᱵᱤᱴᱤ ᱯᱮᱲᱟ ᱵᱤᱴᱤ ᱪᱟᱞᱟᱜ ᱠᱚ ᱫᱚᱵᱚ ᱡᱚᱦᱟᱨ ᱵᱤᱴᱤ ᱟᱯᱮ ᱢᱟᱵᱚ᱾ ᱚᱠᱟᱨᱮ ᱫᱚ ᱵᱤᱴᱤ ᱯᱮᱲᱟ ᱵᱤᱴᱤ ᱪᱟᱞᱟᱜ ᱠᱚ ᱫᱚᱵᱚ ᱡᱚᱦᱟᱨ ᱵᱤᱴᱤ ᱟᱯᱮ ᱢᱟᱵᱚ᱾ ᱞᱚᱴᱟ ᱫᱟᱜ ᱫᱚᱵᱚ ᱡᱚᱦᱟᱨ ᱵᱩᱜᱤ ᱡᱩᱫᱟᱹ ᱠᱩᱯᱩᱞᱤ ᱥᱟᱱᱛᱟᱲ ᱥᱚᱢᱟᱡᱽ ᱵᱤᱴᱤ ᱟᱹᱨᱤᱪᱟᱹᱞᱤ᱾ ᱵᱩᱜᱤ ᱡᱩᱫᱟᱹ ᱠᱩᱯᱩᱞᱤ, ᱥᱟᱱᱛᱟᱲ ᱥᱚᱢᱟᱡᱽ ᱵᱤᱥᱤ ᱟᱹᱨᱤᱪᱟᱹᱞᱤ᱾ ᱢᱚᱪᱟᱨᱮ ᱫᱚ ᱵᱤᱴᱤ ᱯᱮᱲᱟ ᱵᱤᱴᱤ ᱪᱟᱞᱟᱜ ᱠᱚ, ᱰᱚᱵᱚᱜ ᱡᱚᱦᱟᱨ ᱵᱤᱴᱤ ᱮᱯᱮᱢᱟᱵᱚ᱾ ᱯᱮᱲᱟ ᱯᱩᱨᱵᱩ ᱠᱚᱫᱚ ᱪᱟᱸᱫᱚ ᱵᱟᱲᱟ, ᱧᱮᱯᱮᱞ ᱧᱟᱯᱟᱢ ᱛᱮᱫᱚ ᱟᱞᱚᱵᱚᱱ ᱞᱟᱡᱟ᱾ ᱯᱮᱲᱟ ᱯᱩᱨᱵᱩ ᱠᱚᱫᱚ ᱪᱟᱸᱫᱚ ᱵᱟᱲᱟ, ᱧᱮᱯᱮᱞ ᱧᱟᱯᱟᱢ ᱛᱮᱫᱚ ᱟᱞᱚᱵᱚᱱ ᱞᱟᱡᱟ᱾ ᱵᱤᱞ ᱜᱟᱸᱰᱚ ᱵᱤᱞ ᱢᱟᱹᱥᱤ ᱱᱚᱛᱮ ᱢᱟ ᱵᱚᱞᱚᱱ ᱯᱮ, ᱱᱟᱛᱟᱝ ᱛᱟᱞᱮ ᱯᱮ ᱢᱟᱱᱚᱛ ᱡᱚᱦᱟᱨ᱾ ᱵᱤᱞ ᱜᱟᱸᱰᱚ ᱵᱤᱞ ᱢᱟᱹᱥᱤ ᱱᱚᱛᱮ ᱢᱟ ᱵᱚᱞᱚᱱ ᱯᱮ, ᱱᱟᱛᱟᱝ ᱛᱟᱞᱮ ᱯᱮ ᱢᱟᱱᱚᱛ ᱡᱚᱦᱟᱨ᱾ ᱢᱚᱪᱟᱨᱮ ᱫᱚ ᱵᱤᱴᱤ ᱯᱮᱲᱟ ᱵᱤᱴᱤ ᱪᱟᱞᱟᱜ ᱠᱚ, ᱰᱚᱵᱚᱜ ᱡᱚᱦᱟᱨ ᱵᱤᱴᱤ ᱮᱯᱮᱢᱟᱵᱚ᱾ ᱢᱚᱪᱟᱨᱮ ᱫᱚ ᱵᱤᱴᱤ ᱯᱮᱲᱟ ᱵᱤᱴᱤ ᱪᱟᱞᱟᱜ ᱠᱚ, ᱰᱚᱵᱚᱜ ᱡᱚᱦᱟᱨ ᱵᱤᱴᱤ ᱮᱯᱮᱢᱟᱵᱚ᱾ ᱰᱚᱵᱚᱜ ᱡᱚᱦᱟᱨ ᱵᱤᱴᱤ ᱮᱯᱮᱢᱟᱵᱚ᱾ ᱰᱚᱵᱚᱜ ᱡᱚᱦᱟᱨ ᱵᱤᱴᱤ ᱮᱯᱮᱢᱟᱵᱚ᱾ ᱢᱩᱨᱥᱤᱫᱟᱵᱟᱫᱽ ᱨᱮᱱ ᱛᱟᱦᱟᱸᱨᱮᱠᱟ, ᱩᱱᱠᱩ ᱟᱹᱰᱤ ᱢᱚᱡᱽ ᱠᱚ ᱥᱮᱨᱮᱧ ᱠᱟᱛᱮ ᱛᱮᱦᱮᱧᱟᱜ ᱯᱨᱳᱜᱨᱟᱢ ᱠᱚ ᱮᱦᱚᱵ ᱠᱮᱫ ᱛᱟᱵᱚᱱᱟ᱾ ᱛᱚ ᱯᱟᱥᱮᱡ ᱱᱮᱴᱣᱟᱨᱠ ᱤᱭᱟᱹᱛᱮ ᱛᱷᱚᱲᱟ ᱜᱟᱱ ᱰᱤᱥᱴᱟᱨᱵ ᱮᱱᱟ, ᱛᱚᱵᱮ ᱴᱷᱤᱠ ᱜᱮᱭᱟ, ᱟᱹᱰᱤ ᱢᱚᱡᱽ᱾ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱥᱤᱥᱴᱮᱱᱴ ᱥᱮᱠᱨᱮᱴᱟᱨᱤ ᱢᱟᱱᱚᱛᱟᱱ ᱥᱚᱱᱟᱛᱚᱱ ᱦᱮᱢᱵᱨᱚᱢ ᱢᱚᱦᱟᱥᱚᱭ ᱱᱮᱦᱚᱨ ᱟᱭᱟ, ᱛᱤᱦᱤᱧ ᱟᱵᱚ ᱱᱚᱰᱮ ᱱᱚᱣᱟ ᱜᱩᱜᱩᱞ ᱢᱤᱴ ᱨᱮᱠᱚ ᱥᱮᱴᱮᱨ ᱟᱠᱟᱱ ᱛᱤᱱᱟᱹᱜ ᱯᱮᱲᱟ ᱠᱚ ᱥᱮ ᱟᱵᱚᱨᱮᱱ ᱯᱟᱹᱴᱷᱩᱣᱟᱹ ᱠᱚ ᱥᱮ ᱢᱚᱦᱟᱥᱚᱭ ᱠᱚ ᱥᱮ ᱟᱵᱚᱨᱮᱱ ᱛᱤᱱᱟᱹᱜ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱠᱚ, ᱡᱚᱛᱚ ᱦᱚᱲ ᱡᱮᱢᱚᱱᱮ ᱟᱛᱟᱝ ᱫᱟᱨᱟᱢ ᱠᱚ ᱛᱟᱵᱚᱱ ᱢᱟ᱾ ᱢᱟᱱᱚᱛᱟᱱ ᱥᱚᱱᱟᱛᱚᱱ ᱦᱮᱢᱵᱨᱚᱢ ᱢᱟᱥᱮ᱾ ᱡᱚᱛᱚ ᱠᱚ ᱥᱟᱹᱜᱩᱱ ᱢᱟᱦᱟ ᱨᱮᱭᱟᱜ ᱥᱟᱹᱜᱩᱱ ᱚᱠᱛᱮ ᱨᱮ ᱥᱟᱹᱜᱩᱱ ᱡᱚᱦᱟᱨ᱾ ᱤᱧ ᱥᱚᱱᱟᱛᱚᱱ ᱦᱮᱢᱵᱨᱚᱢ, ᱟᱭ ᱚᱯᱷ ᱥᱟᱱᱛᱟᱞᱤ ᱮᱡᱩᱠᱮᱥᱚᱱ ᱦᱚᱛᱮᱛᱮ ᱥᱟᱯᱲᱟᱣ ᱟᱠᱟᱱ ᱛᱤᱦᱤᱧᱟᱜ ᱯᱷᱮᱞᱤᱥᱤᱴᱮᱥᱚᱱ ᱯᱨᱳᱜᱨᱟᱢ ᱨᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱢᱟᱱᱚᱛᱟᱱ, ᱢᱟᱱᱚᱛᱤᱭᱟᱹ, ᱟᱯᱮ ᱡᱚᱛᱚ ᱠᱚ, ᱟᱭ ᱚᱯᱷ ᱥᱟᱱᱛᱟᱞᱤ ᱮᱡᱩᱠᱮᱥᱚᱱ ᱨᱮᱱ ᱨᱟᱹᱥᱤᱭᱟᱹ ᱠᱚ, ᱢᱮᱛᱟᱜ ᱢᱮ ᱪᱟᱞᱟᱣ ᱵᱟᱱᱟᱣ ᱠᱚ, ᱡᱮᱢᱚᱱ ᱯᱨᱮᱥᱤᱰᱮᱱᱴ ᱡᱚᱱ ᱢᱟᱨᱰᱤ, ᱥᱮᱠᱨᱮᱴᱟᱨᱤ ᱥᱴᱤᱯᱷᱮᱱ ᱴᱩᱰᱩ, ᱵᱷᱟᱭᱤᱥ ᱯᱨᱮᱥᱤᱰᱮᱱᱴ ᱰᱚᱠᱴᱚᱨ ᱰᱟᱵᱞᱩ ᱥᱚᱨᱮᱱ, ᱮᱥᱤᱥᱴᱮᱱᱴ ᱥᱮᱠᱨᱮᱴᱟᱨᱤ ᱥᱚᱱᱟᱛᱚᱱ ᱦᱮᱢᱵᱨᱚᱢ, ᱴᱨᱮᱥᱟᱨᱟᱨ ᱯᱷᱨᱟᱱᱥᱤᱥ ᱢᱩᱨᱢᱩ, ᱥᱟᱶᱛᱮ ᱡᱚᱛᱚ ᱮᱠᱡᱤᱠᱤᱭᱩᱴᱤᱵᱷ ᱵᱚᱰᱤ ᱢᱮᱢᱵᱟᱨᱥ ᱟᱨ ᱰᱤᱥᱴᱨᱤᱠᱴ ᱠᱳᱚᱨᱰᱤᱱᱮᱴᱚᱨᱥ ᱠᱚ ᱯᱟᱦᱴᱟ ᱠᱷᱚᱱ ᱠᱷᱟᱨᱥᱟᱞᱟ ᱨᱟᱹᱥᱠᱟᱹ ᱟᱨ ᱢᱟᱱᱚᱛ ᱡᱚᱦᱟᱨ ᱥᱟᱞᱟᱜ ᱱᱤᱭᱟᱹ ᱯᱷᱮᱞᱤᱥᱤᱴᱮᱥᱚᱱ ᱟᱠᱷᱲᱟ ᱨᱮᱧ ᱟᱛᱟᱝ ᱟᱫᱮᱨᱮᱫ ᱯᱮᱭᱟ᱾ ᱢᱟ ᱡᱚᱦᱟᱨ, ᱟᱛᱟᱝ ᱫᱟᱨᱟᱢ᱾ ᱤᱱᱟᱹ ᱛᱟᱭᱚᱢ ᱤᱧ ᱟᱛᱟᱝ ᱫᱤ ᱠᱟᱱᱟ ᱱᱤᱭᱟᱹ ᱟᱠᱷᱲᱟ ᱨᱮᱱ ᱢᱟᱹᱡᱷᱤ ᱦᱟᱲᱟᱢ, ᱢᱮᱛᱟᱜ ᱢᱮ ᱯᱨᱮᱥᱤᱰᱮᱱᱴ, ᱟᱹᱰᱤ ᱢᱟᱱᱚᱛᱟᱱ ᱡᱚᱱ ᱢᱟᱨᱰᱤ ᱢᱟᱦᱟᱥᱚᱭ᱾ ᱢᱟ ᱡᱚᱦᱟᱨ᱾ ᱤᱱᱟᱹ ᱛᱟᱭᱚᱢ ᱤᱧ ᱟᱛᱟᱝᱮᱫ ᱠᱚᱣᱟ ᱟᱭ ᱚᱯᱷ ᱥᱟᱱᱛᱟᱞᱤ ᱮᱡᱩᱠᱮᱥᱚᱱ ᱨᱮᱱ ᱢᱟᱪᱮᱫ ᱜᱚᱢᱠᱮ, ᱡᱮᱞᱮᱠᱟ ᱥᱨᱤᱢᱟᱱ ᱥᱨᱤᱯᱚᱛᱤ ᱴᱩᱰᱩ, ᱚᱠᱚᱭ ᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟ, ᱰᱤᱯᱟᱨᱴᱢᱮᱱᱴ ᱚᱯᱷ ᱥᱟᱱᱛᱟᱞᱤ ᱨᱮᱱ ᱯᱨᱚᱯᱷᱮᱥᱚᱨ ᱠᱟᱱᱟᱭ᱾ ᱫᱚᱥᱟᱨ, ᱥᱨᱤᱢᱟᱱ ᱨᱟᱡᱽᱠᱤᱥᱳᱨ ᱢᱩᱨᱢᱩ, ᱠᱩᱲᱩᱠᱛᱚᱯᱟ SMM college ᱨᱮᱱ ᱟᱥᱤᱥᱴᱮᱱᱴ ᱯᱨᱚᱯᱷᱮᱥᱚᱨ᱾ ᱛᱮᱥᱟᱨ, ᱥᱨᱤᱢᱟᱱ ᱢᱚᱦᱮᱱᱫᱨᱚ ᱵᱮᱥᱨᱟ, ᱯᱟᱠᱩᱲ ᱢᱚᱦᱤᱞᱟ ᱠᱚᱞᱮᱡᱽ, ᱡᱷᱟᱲᱠᱷᱚᱸᱰ ᱨᱮᱱ ᱟᱥᱤᱥᱴᱮᱱᱴ ᱯᱨᱚᱯᱷᱮᱥᱚᱨ᱾ ᱟᱨ ᱯᱩᱱᱤᱡ ᱫᱚ ᱟᱹᱰᱤ ᱢᱟᱱᱚᱛᱟᱱ ᱢᱚᱦᱟᱥᱚᱭ ᱡᱳᱥᱮᱯᱷ ᱥᱚᱨᱮᱱ, ᱵᱤᱵᱮᱠᱟᱱᱚᱱᱫᱚ ᱵᱤᱫᱽᱫᱟᱯᱤᱴᱷ, ᱱᱚᱞᱦᱟᱴᱤ, ᱵᱤᱨᱵᱷᱩᱢ ᱨᱮᱱ ᱟᱥᱤᱥᱴᱮᱱᱴ ᱴᱤᱪᱟᱨ ᱠᱟᱱᱟᱭ᱾ ᱥᱟᱶᱛᱮ ᱩᱱᱤ ᱫᱚ ᱥᱟᱸᱫᱮᱥ ᱯᱚᱛᱨᱤᱠᱟ ᱨᱮᱱ ᱮᱰᱤᱴᱟᱨ ᱦᱚᱸ ᱠᱟᱱᱟᱭ᱾ ᱟᱯᱮ ᱡᱚᱛᱚ ᱠᱚ, ᱟᱯᱮ ᱫᱚ ᱵᱤᱱ ᱫᱤᱜᱽᱫᱷᱟᱹ ᱛᱮ ᱟᱯᱮᱭᱟᱜ ᱟᱹᱰᱤ ᱫᱟᱢᱟᱱ ᱚᱠᱛᱮ ᱮᱢ ᱠᱟᱛᱮᱫ ᱟᱭ ᱚᱯᱷ ᱥᱟᱱᱛᱟᱞᱤ ᱮᱡᱩᱠᱮᱥᱚᱱ ᱦᱚᱛᱮᱛᱮ ᱵᱮᱱᱟᱣ ᱞᱮᱱ ᱥᱮ ᱩᱪᱷᱱᱟᱹᱣ ᱞᱮᱱ ᱯᱮ ᱢᱟᱦᱟ ᱨᱮᱱᱟᱜ ᱠᱞᱟᱥ ᱟᱹᱰᱤ ᱱᱟᱯᱟᱭ ᱛᱮ ᱮᱦᱚᱵ, ᱪᱟᱞᱟᱣ ᱵᱟᱱᱟᱣ ᱟᱨ ᱞᱟᱦᱟ ᱞᱟᱜᱟ ᱤᱫᱤ ᱜᱮ ᱢᱩᱪᱟᱹᱫ ᱠᱟᱛᱮᱫ ᱟᱞᱮᱨᱮᱱ, ᱢᱮᱛᱟᱜ ᱢᱮ, ᱟᱭ ᱚᱯᱷ ᱥᱟᱱᱛᱟᱞᱤ ᱮᱡᱩᱠᱮᱥᱚᱱ ᱨᱮᱱ ᱡᱚᱛᱚ ᱯᱟᱹᱴᱷᱩᱣᱟᱹ ᱠᱚ ᱢᱮᱫ ᱢᱟᱨᱥᱟᱞ ᱟᱨ ᱟᱹᱠᱤᱞ ᱯᱮ ᱦᱟᱢᱮᱴ ᱡᱚᱝ ᱦᱚᱪᱚ ᱠᱮᱫ ᱠᱚᱣᱟ᱾ ᱚᱱᱟᱛᱮ ᱟᱭ ᱚᱯᱷ ᱥᱟᱱᱛᱟᱞᱤ ᱮᱡᱩᱠᱮᱥᱚᱱ ᱨᱮᱱ ᱡᱚᱛᱚ ᱨᱟᱹᱥᱤᱭᱟᱹ ᱠᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱡᱚᱦᱟᱨ ᱟᱨ ᱢᱟᱱᱚᱛ ᱡᱚᱦᱟᱨ ᱥᱟᱞᱟᱜ ᱱᱤᱭᱟᱹ ᱟᱠᱷᱲᱟ ᱨᱮᱧ ᱟᱛᱟᱝ ᱟᱫᱮᱨᱮᱫ ᱯᱮᱭᱟ᱾ ᱢᱟ ᱫᱮᱞᱟ ᱵᱚᱞᱚᱜ ᱯᱮ᱾ ᱥᱟᱶᱛᱮ ᱥᱮᱴᱮᱨ ᱟᱠᱟᱱ ᱟᱭ ᱚᱯᱷ ᱥᱟᱱᱛᱟᱞᱤ ᱮᱡᱩᱠᱮᱥᱚᱱ ᱨᱮᱱ ᱡᱚᱛᱚ ᱯᱟᱹᱴᱷᱩᱣᱟᱹ ᱠᱚ, ᱚᱠᱚᱭ ᱫᱚ ᱯᱮ ᱪᱟᱸᱫᱚ ᱵᱷᱳᱨ ᱡᱟᱣᱜᱮ ᱥᱚᱱᱤᱪᱟᱨ ᱦᱤᱞᱳᱜ ᱚᱱᱞᱟᱭᱤᱱ ᱥᱟᱱᱛᱟᱞᱤ ᱠᱞᱟᱥ ᱯᱮ ᱮᱴᱮᱱᱰ ᱠᱮᱫ ᱛᱮ ᱟᱯᱮᱭᱟᱜ ᱢᱮᱫ ᱢᱟᱨᱥᱟᱞ ᱮᱱᱟ ᱟᱨ ᱟᱭᱢᱟ ᱞᱮᱠᱟᱱ ᱟᱹᱠᱤᱞ ᱯᱮ ᱦᱟᱢᱮᱴ ᱠᱮᱫᱟ᱾ ᱚᱱᱟᱛᱮ ᱟᱯᱮ ᱦᱚᱸ ᱱᱚᱰᱮ ᱥᱮᱴᱮᱨ ᱟᱠᱟᱱ ᱱᱤᱭᱟᱹ ᱯᱷᱮᱞᱤᱥᱤᱴᱮᱥᱚᱱ ᱟᱠᱷᱲᱟ ᱨᱮ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱢᱟ ᱫᱮ ᱵᱚᱞᱚᱜ ᱯᱮ᱾ ᱟᱨ ᱵᱟᱹᱧ ᱦᱤᱲᱤᱧᱮᱫ ᱠᱚᱣᱟ ᱩᱱᱠᱩ ᱡᱚᱛᱚ ᱠᱚ, ᱚᱠᱚᱭ ᱫᱚ ᱱᱤᱭᱟᱹ ᱯᱷᱮᱞᱤᱥᱤᱴᱮᱥᱚᱱ ᱟᱠᱷᱲᱟ ᱨᱟᱹᱥᱠᱟᱹ ᱨᱚᱢᱚᱡᱽ ᱜᱟᱵᱟᱱ ᱞᱟᱹᱜᱤᱫ ᱠᱚ ᱥᱮᱴᱮᱨ ᱟᱠᱟᱱ, ᱩᱱᱠᱩ ᱫᱚ ᱟᱠᱚᱣᱟᱜ ᱮᱱᱮᱡ, ᱥᱮᱨᱮᱧ, ᱚᱱᱚᱬᱦᱮ, ᱠᱚᱵᱤᱛᱟ ᱟᱨ ᱮᱢᱟᱱ ᱛᱮᱭᱟᱜ ᱞᱟᱹᱭ ᱦᱚᱛᱮᱛᱮ᱾ ᱢᱟ ᱟᱯᱮ ᱠᱚᱦᱚᱸ ᱟᱛᱟᱝ ᱫᱟᱨᱟᱢ᱾ ᱥᱟᱶᱛᱮ ᱱᱤᱭᱟᱹ ᱟᱭ ᱚᱯᱷ ᱥᱟᱱᱛᱟᱞᱤ ᱮᱡᱩᱠᱮᱥᱚᱱ ᱨᱮᱱᱟᱜ ᱚᱱᱞᱟᱭᱤᱱ ᱯᱷᱮᱞᱤᱥᱤᱴᱮᱥᱚᱱ ᱯᱨᱳᱜᱨᱟᱢ ᱨᱮ ᱚᱠᱚᱭ ᱫᱚ ᱟᱸᱡᱚᱢ ᱡᱚᱝ, ᱧᱮᱞ ᱡᱚᱝ ᱵᱚᱱ ᱥᱮᱴᱮᱨ ᱟᱠᱟᱱ, ᱟᱯᱮ ᱠᱚᱦᱚᱸ ᱟᱭ ᱚᱯᱷ ᱥᱟᱱᱛᱟᱞᱤ ᱮᱡᱩᱠᱮᱥᱚᱱ ᱨᱮᱱ ᱡᱚᱛᱚ ᱨᱟᱹᱥᱤᱭᱟᱹ ᱠᱚ ᱯᱟᱦᱴᱟ ᱠᱷᱚᱱ ᱟᱹᱰᱤ ᱢᱟᱱᱚᱛ ᱡᱚᱦᱟᱨ ᱟᱨ ᱟᱛᱟᱝ ᱫᱟᱨᱟᱢ᱾ ᱡᱚᱛᱚ ᱠᱚ ᱢᱟ ᱟᱨ ᱢᱤᱫ ᱫᱚᱢ ᱟᱛᱟᱝ ᱫᱟᱨᱟᱢ᱾ ᱟᱭᱢᱟ ᱥᱟᱨᱦᱟᱣ ᱢᱟᱱᱚᱛᱟᱱ, ᱟᱭᱢᱟ ᱥᱟᱨᱦᱟᱣ ᱢᱟᱱᱚᱛᱟᱱ ᱥᱚᱱᱟᱛᱚᱱ ᱦᱮᱢᱵᱨᱚᱢ ᱢᱚᱦᱟᱥᱚᱭ᱾ ᱥᱚᱱᱟᱛᱚᱱ ᱦᱮᱢᱵᱨᱚᱢ ᱢᱚᱦᱟᱥᱚᱭ᱾ ᱟᱹᱰᱤ ᱢᱚᱡᱽ ᱮ ᱞᱟᱹᱭ ᱠᱮᱫᱟ, ᱡᱚᱛᱚ ᱦᱚᱲᱮ ᱟᱛᱟᱝ ᱫᱟᱨᱟᱢ ᱠᱮᱫ ᱵᱚᱱᱟ᱾ ᱟᱨ ᱱᱚᱝᱠᱟ ᱠᱟᱛᱮ ᱜᱮ ᱟᱵᱚ ᱱᱤᱭᱟᱹ ᱛᱟᱭᱚᱢ ᱠᱟᱹᱢᱤ ᱵᱚᱱ ᱞᱟᱦᱟ ᱤᱫᱤᱭᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱟᱵᱚ ᱛᱮᱦᱮᱧ ᱚᱠᱟ ᱞᱟᱹᱜᱤᱫ ᱵᱚᱱ ᱡᱟᱨᱣᱟ ᱟᱠᱟᱱᱟ, ᱚᱱᱟ ᱫᱚ ᱥᱟᱹᱨᱤᱭᱟᱜ ᱜᱮ ᱠᱟᱹᱢᱤ ᱨᱮ ᱞᱟᱜᱟᱜ ᱛᱟᱵᱚᱱᱟ᱾ ᱴᱷᱤᱠ ᱜᱮᱭᱟ, ᱛᱚᱵᱮ ᱫᱮᱞᱟ, ᱱᱤᱛᱚᱜ ᱫᱚ ᱛᱷᱚᱲᱟ ᱜᱟᱱ ᱯᱨᱳᱜᱨᱟᱢ ᱫᱚ ᱯᱟᱥᱮᱡ ᱦᱟᱱᱛᱮ ᱱᱟᱛᱮᱭᱟᱵᱚᱱ ᱛᱷᱚᱲᱟ ᱜᱟᱱ, ᱯᱨᱚᱭᱳᱡᱚᱱ ᱚᱱᱩᱥᱟᱨᱮ, ᱠᱟᱨᱚᱱ ᱢᱤᱫ ᱵᱟᱨ ᱯᱷᱳᱱ ᱠᱚ ᱚᱱᱠᱟ ᱜᱮ ᱦᱤᱡᱩᱜ ᱠᱟᱱᱟ᱾ ᱟᱫᱚ ᱯᱟᱹᱦᱤᱞ ᱨᱮ ᱱᱤᱛᱚᱜ ᱤᱧ ᱱᱮᱦᱚᱨᱟᱭ ᱠᱟᱱᱟ ᱢᱚᱱᱳᱨᱚᱧᱡᱚᱱ ᱢᱩᱨᱢᱩ, ᱛᱷᱚᱲᱟ ᱜᱟᱱ ᱟᱭᱟᱜ ᱚᱠᱟ ᱵᱟᱱᱟᱢ ᱢᱮᱱᱟᱜ ᱠᱟᱫᱟ ᱥᱮ ᱛᱤᱨᱭᱳ ᱠᱚ ᱢᱮᱱᱟᱜ ᱠᱟᱫᱟ, ᱟᱹᱰᱤ ᱢᱟᱹᱫᱟᱹᱲᱤᱭᱟᱹ ᱦᱚᱲ ᱠᱟᱱᱟᱭ, ᱟᱫᱚ ᱩᱱᱤ ᱛᱷᱚᱲᱟ ᱜᱟᱱᱮ ᱟᱸᱡᱚᱢ ᱟᱵᱚᱱᱟ᱾ ᱢᱟᱱᱚᱛᱟᱱ ᱢᱚᱱᱳᱨᱚᱧᱡᱚᱱ ᱢᱩᱨᱢᱩ᱾ ᱥᱟᱱᱟᱢ ᱠᱚ ᱟᱭᱢᱟ ᱢᱟᱱᱚᱛ ᱡᱚᱦᱟᱨ᱾ ᱟᱭ ᱚᱯᱷ ᱥᱟᱱᱛᱟᱞ ᱮᱰᱩᱠᱮᱥᱚᱱ ᱨᱮᱱ ᱥᱟᱱᱟᱢ ᱢᱟᱪᱮᱫ ᱠᱚ ᱟᱨ ᱯᱟᱹᱴᱷᱩᱣᱟᱹ ᱠᱚ ᱟᱨ ᱚᱱᱞᱟᱭᱤᱱ ᱛᱮ ᱟᱞᱮ ᱛᱷᱚᱲᱟ ᱡᱟᱣᱰᱤ ᱢᱟᱹᱫᱟᱹᱲᱤᱭᱟᱹ ᱠᱚ ᱟᱨ ᱟᱸᱡᱚᱢ ᱠᱚ ᱟᱯᱮ ᱥᱟᱶ ᱱᱤᱭᱟᱹ ᱟᱠᱷᱲᱟ ᱨᱮ ᱥᱮᱞᱮᱫ ᱛᱩᱞᱩᱡ ᱥᱮ ᱟᱞᱮ ᱦᱚᱸ ᱥᱮ ᱤᱧ ᱦᱚᱸ ᱯᱮ ᱱᱮᱣᱛᱟ ᱠᱟᱹᱫᱤᱧ ᱟᱨ ᱱᱚᱣᱟ ᱟᱠᱷᱲᱟ ᱨᱮ ᱯᱮ ᱫᱩᱜ ᱫᱮᱞᱟ ᱠᱟᱹᱫᱤᱧ, ᱚᱱᱟᱛᱮ ᱟᱹᱰᱤ ᱨᱟᱹᱥᱠᱟᱹᱧ ᱥᱚᱫᱚᱨᱮᱫ ᱠᱟᱱᱟ ᱟᱨ ᱡᱚᱛᱚ ᱦᱚᱲ ᱜᱮ ᱟᱹᱰᱤ ᱢᱟᱱᱚᱛ ᱡᱚᱦᱟᱨᱤᱧ ᱮᱢ ᱦᱟᱹᱴᱤᱧ ᱟᱵᱚᱱ ᱠᱟᱱᱟ᱾ ᱟᱫᱚ ᱟᱵᱚᱨᱮᱱ ᱢᱟᱱᱚᱛᱟᱱ ᱨᱟᱢ ᱠᱤᱥᱠᱩᱣᱟᱜ ᱥᱮᱨᱮᱧ ᱛᱮᱜᱮ ᱛᱷᱚᱲᱟ ᱡᱚᱦᱟᱨᱤᱧ ᱮᱢ ᱟᱵᱚᱱ ᱠᱟᱱᱟ᱾ ᱟᱫᱚ ᱤᱱᱥᱴᱨᱩᱢᱮᱱᱴᱟᱞ, ᱟᱫᱚ ᱥᱮᱨᱮᱧᱤᱡ ᱢᱟᱧ ᱵᱟᱝ ᱠᱟᱱ, ᱟᱫᱚ ᱤᱧ ᱵᱟᱡᱽᱱᱟ ᱛᱮᱜᱮᱧ ᱥᱚᱫᱚᱨ ᱟᱵᱚᱱᱟ᱾ ᱡᱚᱦᱟᱨ ᱡᱚᱦᱟᱨ ᱢᱟᱱᱚᱛ ᱯᱮᱲᱟ᱾ ᱤᱱᱟᱹ ᱠᱟᱛᱮ ᱱᱟᱦᱟᱜ ᱟᱨ ᱢᱤᱫᱴᱮᱱ ᱜᱟᱱ, ᱟᱪᱪᱷᱟ, ᱢᱟ ᱟᱵᱚᱱᱟᱜ ᱟᱸᱡᱚᱢ ᱠᱟᱜ ᱜᱮ ᱛᱟᱦᱚᱞᱮ᱾ Thank you. ᱟᱫᱚ ᱚᱱᱟ ᱫᱚ ᱟᱵᱚᱣᱟᱜ ᱥᱴᱮᱴᱢᱮᱱᱴ ᱛᱮᱜᱮᱧ ᱡᱚᱦᱟᱨ ᱟᱵᱚᱱᱟ᱾ ᱟᱨ ᱚᱱᱟ ᱥᱟᱞᱟᱜ ᱟᱨ ᱢᱤᱫᱴᱮᱱ ᱫᱚᱝ᱾ ᱢᱚᱡᱽ᱾ ᱟᱹᱰᱤ ᱥᱟᱨᱦᱟᱣ ᱥᱟᱱᱟᱢ ᱠᱚ᱾ ᱟᱯᱮ ᱦᱚᱸ ᱟᱭᱢᱟ ᱟᱭᱢᱟ ᱥᱟᱨᱦᱟᱣ, ᱜᱩᱱ ᱢᱟᱱᱟᱣ ᱡᱚᱦᱟᱨ᱾ ᱮᱱᱛᱮᱫ ᱢᱤᱫ ᱢᱚᱱ ᱨᱮ ᱟᱯᱮ ᱯᱮ ᱨᱟᱹᱡᱤᱭᱮᱱᱟ, ᱱᱚᱣᱟ ᱮᱰᱩᱠᱮᱥᱚᱱ ᱨᱮᱭᱟᱜ ᱯᱨᱳᱜᱨᱟᱢ ᱱᱚᱰᱮ ᱯᱮ ᱥᱮᱴᱮᱨ ᱮᱱᱟ᱾ ᱚᱱᱟᱛᱮ ᱟᱹᱰᱤ ᱟᱹᱰᱤ ᱡᱚᱛᱚ ᱠᱚᱛᱮᱧ ᱥᱟᱨᱦᱟᱣᱮᱫ ᱯᱮᱭᱟ᱾ ᱟᱨ ᱟᱨᱦᱚᱸ ᱟᱥᱚᱜ ᱟᱹᱧ ᱛᱟᱭᱚᱢ ᱫᱟᱨᱟᱢ ᱱᱚᱝᱠᱟ ᱜᱮ ᱡᱟᱦᱟᱱ ᱯᱨᱳᱜᱨᱟᱢ ᱠᱚ ᱦᱩᱭᱩᱜ ᱠᱷᱟᱡ ᱟᱵᱟᱨ ᱱᱚᱝᱠᱟ ᱜᱮᱯᱮ ᱦᱤᱡᱩᱜᱼᱟ᱾ ᱴᱷᱤᱠ ᱜᱮᱭᱟ, ᱟᱭᱢᱟ ᱥᱟᱨᱦᱟᱣ᱾ ᱱᱤᱛᱚᱜ ᱫᱚ ᱠᱟᱹᱢᱤ ᱦᱚᱨᱟ ᱵᱚᱱ ᱞᱟᱦᱟᱭᱟ᱾ ᱟᱫᱚ ᱟᱛᱟᱝ ᱫᱟᱨᱟᱢ ᱥᱮ ᱡᱚᱦᱟᱨ, ᱚᱱᱟ ᱠᱚ ᱡᱚᱛᱚ ᱜᱮ ᱦᱩᱭᱮᱱ ᱛᱟᱵᱚᱱᱟ᱾ ᱱᱤᱛᱚᱜ ᱫᱚ ᱱᱚᱣᱟ ᱛᱟᱭᱚᱢ ᱞᱮᱵᱮᱞ ᱥᱮᱫ ᱵᱚᱱ ᱪᱟᱞᱟᱜᱼᱟ᱾ ᱟᱫᱚᱧ ᱱᱮᱦᱚᱨᱟᱭ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱵᱷᱟᱭᱤᱥ ᱯᱨᱮᱥᱤᱰᱮᱱᱴ, ᱟᱹᱰᱤ ᱢᱟᱱᱚᱛᱟᱱ ᱰᱟᱠᱛᱟᱨ ᱰᱟᱵᱞᱩ ᱥᱚᱨᱮᱱ ᱢᱟᱦᱟᱥᱚᱭ, ᱟᱵᱚᱨᱮᱱ ᱢᱟᱦᱟᱥᱚᱭ ᱠᱚ ᱚᱠᱚᱭ ᱠᱚ ᱯᱮ ᱢᱟᱹᱱᱦᱟᱹ ᱢᱤᱫ ᱞᱟᱜᱟᱣ ᱛᱮ, ᱵᱮᱜᱚᱨ ᱠᱟᱹᱢᱦᱟᱹᱭ ᱛᱮ, ᱵᱮᱜᱚᱨ ᱟᱹᱲᱤᱥ ᱛᱮ ᱟᱵᱚ ᱥᱮ ᱟᱵᱚᱨᱮᱱ ᱛᱤᱱᱟᱹᱜ ᱯᱟᱹᱴᱷᱩᱣᱟᱹ ᱠᱚ ᱛᱟᱦᱮᱸ ᱠᱟᱱ, ᱩᱱᱠᱩ ᱠᱚ ᱪᱮᱫ ᱟᱫ ᱠᱚ ᱥᱮ ᱠᱚ ᱪᱮᱫ ᱟᱫ ᱵᱚᱱ ᱵᱟᱱᱟᱨ ᱦᱟᱨᱚᱯ ᱛᱮ, ᱚᱞᱪᱤᱠᱤ ᱦᱟᱨᱚᱯ ᱥᱮ ᱨᱳᱢᱟᱱ ᱦᱟᱨᱚᱯ, ᱵᱟᱱᱟᱨ ᱦᱟᱨᱚᱯ ᱨᱮᱱ ᱢᱟᱦᱟᱥᱚᱭ ᱠᱚ ᱛᱮᱦᱮᱧ ᱢᱮᱱᱟᱜ ᱠᱚᱣᱟ᱾ ᱟᱫᱚ ᱫᱮᱞᱟ ᱡᱚᱛᱚ ᱠᱚᱛᱮ ᱩᱱᱠᱩ ᱢᱟᱱ ᱢᱟᱱᱚᱛ ᱵᱚᱱ ᱮᱢᱟ ᱠᱚᱣᱟ᱾ ᱮᱱᱛᱮᱫ ᱢᱟᱱ ᱢᱟᱱᱚᱛ ᱮᱢᱟ ᱠᱚ ᱠᱷᱚᱡ ᱢᱟᱨᱟᱝ ᱫᱚ ᱯᱟᱥᱮᱡ ᱡᱟᱦᱟᱱᱟᱜ ᱫᱚ ᱵᱟᱹᱱᱩᱜ ᱠᱟᱫᱟ᱾ ᱴᱟᱠᱟ ᱯᱚᱭᱥᱟ ᱥᱮ ᱠᱤᱪᱨᱤᱡ ᱠᱷᱟᱹᱰᱣᱟᱹ ᱛᱮᱦᱚᱸ ᱚᱠᱟ ᱢᱟᱱ ᱢᱟᱱᱚᱛ ᱦᱩᱭᱩᱜ, ᱚᱱᱟ ᱫᱚ ᱡᱩᱫᱟᱹ ᱨᱚᱠᱚᱢ᱾ ᱮᱱᱛᱮᱫ ᱴᱟᱠᱟ ᱯᱚᱭᱥᱟ ᱛᱮᱫᱚ ᱯᱟᱥᱮᱡ ᱛᱟᱦᱮᱱ ᱠᱷᱟᱡ ᱫᱚ ᱦᱟᱱᱟ ᱱᱚᱣᱟᱢ ᱠᱤᱨᱤᱧ ᱫᱟᱲᱮᱭᱟᱜᱼᱟ, ᱢᱮᱱᱠᱷᱟᱱ ᱢᱚᱱᱮ ᱠᱷᱚᱡ, ᱚᱱᱛᱚᱨ ᱠᱷᱚᱡ ᱡᱩᱫᱤ ᱢᱟᱱ ᱢᱟᱱᱚᱛ ᱚᱠᱟ ᱵᱚᱱ ᱮᱢᱟ ᱠᱚᱣᱟ, ᱚᱱᱟᱜᱮ ᱯᱟᱥᱮᱡ ᱡᱚᱛᱚ ᱠᱷᱚᱡ ᱥᱚᱨᱚᱥᱟ ᱫᱚ᱾ ᱟᱫᱚ ᱚᱱᱟᱛᱮ ᱢᱟᱱᱚᱛᱟᱱ ᱰᱟᱠᱛᱟᱨ ᱰᱟᱵᱞᱩ ᱥᱚᱨᱮᱱ ᱢᱟᱦᱟᱥᱚᱭ ᱱᱮᱦᱚᱨᱟᱭ ᱠᱟᱱᱟ, ᱢᱟ ᱱᱚᱣᱟᱴᱟᱜ ᱠᱟᱹᱢᱤ ᱦᱚᱨᱟ ᱞᱟᱦᱟᱭ ᱛᱟᱵᱚᱱ ᱢᱮ᱾ ᱡᱚᱦᱟᱨ ᱡᱚᱛᱚ ᱠᱚ᱾ ᱡᱚᱦᱟᱨ᱾ ᱛᱮᱦᱮᱧ ᱱᱚᱣᱟ ᱢᱟᱹᱱ ᱢᱟᱹᱨᱡᱟᱹᱛᱤ ᱮᱯᱮᱢ ᱪᱟᱯᱟᱞ ᱟᱠᱷᱲᱟ ᱨᱮ ᱥᱚᱦᱚᱨ ᱥᱮᱴᱮᱨ ᱟᱠᱟᱱ ᱡᱚᱛᱚ ᱢᱟᱱᱚᱛᱟᱱ ᱯᱮᱲᱟ ᱠᱚ, ᱵᱤᱥᱮᱥ ᱠᱟᱭᱛᱮᱧ ᱥᱟᱨᱦᱟᱣ ᱤᱫᱤ ᱠᱟᱱᱟ ᱱᱚᱣᱟ ᱟᱠᱷᱲᱟ ᱪᱟᱞᱟᱣᱤᱡ ᱢᱟᱱᱚᱛᱟᱱ ᱰᱟᱠᱛᱟᱨ ᱥᱴᱮᱯᱷᱟᱱ ᱥᱚᱨᱮᱱ᱾ ᱤᱱᱟᱹ ᱠᱟᱛᱮᱧ ᱥᱟᱨᱦᱟᱣᱮᱭᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱟᱹᱡᱷᱤ ᱦᱟᱲᱟᱢ ᱥᱮ ᱥᱚᱵᱷᱟ ᱢᱩᱠᱷᱤᱭᱟᱹ ᱛᱮᱦᱮᱧ ᱨᱮᱱ ᱢᱟᱱᱚᱛᱟᱱ ᱡᱚᱱ ᱢᱟᱨᱰᱤ ᱢᱚᱦᱟᱥᱚᱭ, ᱟᱨ ᱚᱱᱟ ᱥᱟᱶ ᱥᱟᱶᱛᱮ ᱟᱹᱰᱤ ᱜᱩᱱ ᱢᱟᱱᱟᱣ ᱟᱨ ᱢᱟᱱ ᱢᱟᱱᱚᱛ ᱤᱧ ᱪᱟᱞ ᱟᱠᱚ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮ ᱦᱮᱡ ᱠᱟᱛᱮ ᱯᱩᱱᱭᱟ ᱯᱩᱱᱭᱟ ᱢᱟᱦᱟᱥᱚᱭ, ᱚᱠᱚᱭ ᱫᱚ ᱱᱚᱣᱟ ᱢᱟᱨᱟᱝ ᱠᱟᱹᱢᱤ ᱟᱹᱰᱤ ᱱᱟᱭ ᱱᱟᱯᱟᱭ ᱛᱮᱠᱚ ᱯᱩᱨᱟᱹᱣ ᱦᱚᱪᱚ ᱠᱮᱫ ᱥᱮᱠᱚ ᱜᱚᱲᱚᱣᱟᱫ ᱵᱚᱱ, ᱩᱱᱠᱩ ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ, ᱥᱤᱫᱷᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱢᱚᱦᱮᱱᱫᱨᱚ ᱵᱮᱥᱨᱟ, ᱯᱟᱠᱩᱲ ᱢᱚᱦᱤᱞᱟ ᱠᱚᱞᱮᱡᱽ, ᱡᱷᱟᱲᱠᱷᱚᱸᱰ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱨᱟᱡᱽᱠᱤᱥᱳᱨ ᱢᱩᱨᱢᱩ, SMM college, ᱠᱩᱲᱩᱠᱛᱚᱯᱟ, ᱯᱩᱨᱩᱞᱤᱭᱟ, ᱟᱨ ᱢᱟᱱᱚᱛᱟᱱ ᱢᱟᱦᱟᱥᱚᱭ ᱡᱳᱥᱮᱯᱷ ᱥᱚᱨᱮᱱ, ᱱᱚᱞᱦᱟᱴᱤ ᱵᱤᱵᱮᱠᱟᱱᱚᱱᱫᱚ ᱵᱤᱫᱽᱫᱟᱯᱤᱴ ᱨᱮᱱ ᱢᱟᱦᱟᱥᱚᱭ, ᱟᱯᱮ ᱥᱟᱱᱟᱢ ᱠᱚ ᱤᱧ ᱢᱟᱱ ᱢᱟᱱᱚᱛ ᱟᱨ ᱡᱚᱦᱟᱨᱤᱧ ᱪᱟᱞ ᱟᱯᱮ ᱠᱟᱱᱟ᱾ ᱟᱨ ᱚᱱᱟ ᱥᱟᱶ ᱥᱟᱶᱛᱮ ᱜᱩᱱ ᱢᱟᱱᱟᱣ ᱡᱚᱦᱟᱨᱤᱧ ᱮᱢᱟ ᱠᱚ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱟᱱᱟᱢ ᱮᱠᱡᱤᱠᱤᱭᱩᱴᱤᱵᱷ ᱢᱮᱢᱵᱟᱨ ᱠᱚ, ᱰᱤᱥᱴᱨᱤᱠᱴ ᱠᱳᱚᱨᱰᱤᱱᱮᱴᱚᱨ ᱠᱚ, ᱟᱨ ᱱᱚᱣᱟ ᱥᱟᱶᱛᱮ ᱡᱚᱱᱚᱲᱟᱣ ᱟᱠᱟᱱ ᱡᱚᱛᱚ ᱯᱟᱹᱴᱷᱩᱣᱟᱹ ᱠᱚ᱾ ᱟᱨ ᱛᱤᱦᱤᱧ ᱱᱚᱣᱟ ᱢᱟᱹᱱ ᱢᱟᱹᱨᱡᱟᱹᱛᱤ ᱟᱠᱷᱲᱟ ᱨᱮ ᱚᱠᱚᱭ ᱠᱚᱫᱚ ᱵᱚᱱ ᱥᱚᱦᱚᱨ ᱥᱮᱴᱮᱨ ᱟᱠᱟᱱ, ᱱᱚᱣᱟ ᱥᱚᱵᱷᱟᱭ ᱞᱟᱹᱜᱤᱫ, ᱱᱚᱣᱟ ᱟᱨᱦᱚᱸ ᱨᱟᱹᱥᱠᱟᱹ ᱥᱟᱞᱟᱜ ᱢᱟᱱᱟᱣ ᱞᱟᱹᱜᱤᱫ ᱟᱯᱮ ᱡᱚᱛᱚ ᱦᱚᱲ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱤᱧ ᱟᱨ ᱢᱤᱫ ᱫᱷᱚᱢ ᱜᱩᱱ ᱢᱟᱱᱟᱣ ᱡᱚᱦᱟᱨ ᱟᱨ ᱢᱟᱱ ᱢᱟᱱᱚᱛ ᱤᱧ ᱪᱟᱞ ᱟᱯᱮ ᱠᱟᱱᱟ᱾ ᱡᱚᱦᱟᱨ᱾ ᱛᱤᱦᱤᱧ ᱟᱨ ᱢᱤᱫ ᱫᱷᱚᱢ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱡᱚᱥ ᱟᱨ ᱢᱚᱛᱞᱚᱵ ᱤᱧ ᱫᱤᱥᱟᱹ ᱦᱚᱪᱚ ᱵᱚᱱᱟ᱾ ᱫᱤᱥᱟᱹ ᱦᱚᱪᱚ ᱵᱚᱱᱟᱹᱧ ᱱᱚᱣᱟ ᱜᱮ, ᱟᱵᱚ ᱡᱚᱛᱚ ᱦᱚᱲ ᱡᱮᱢᱚᱱ ᱚᱥᱟᱨ ᱢᱚᱱᱮᱭᱟᱱ ᱦᱚᱲ ᱵᱚᱱ ᱦᱩᱭᱩᱜ᱾ ᱛᱤ ᱵᱚᱱ ᱞᱟᱦᱟᱭ ᱢᱟ ᱢᱤᱫ ᱮᱴᱟᱜᱤᱡ ᱞᱟᱹᱜᱤᱫ᱾ ᱪᱮᱫᱟᱜ ᱡᱮ ᱟᱭᱢᱟ ᱟᱭᱢᱟ ᱠᱟᱨᱚᱱ ᱛᱮ ᱟᱵᱚ ᱫᱚᱵᱚᱱ ᱵᱷᱮᱜᱟᱨᱚᱜ ᱠᱟᱱᱟ, ᱵᱮᱜᱚᱨ ᱵᱟᱰᱟᱭ ᱛᱮ, ᱵᱮᱜᱚᱨ ᱦᱩᱫᱤᱥ ᱛᱮ ᱮᱫᱽᱨᱮ ᱥᱟᱺᱜᱤᱧᱚᱜ ᱠᱟᱱᱟ ᱵᱚᱱ᱾ ᱟᱨ ᱱᱚᱣᱟ ᱫᱚ ᱫᱤᱱ ᱠᱮ ᱫᱤᱱ ᱢᱟᱨᱟᱝ ᱟᱨ ᱚᱥᱟᱨ ᱤᱫᱤᱜ ᱠᱟᱱᱟ᱾ ᱫᱤᱥᱟᱹᱭ ᱢᱟᱵᱚᱱ, ᱢᱚᱱ ᱨᱮ ᱟᱞᱚᱵᱚᱱ ᱜᱟᱲᱦᱟᱣ ᱦᱚᱪᱚᱭ, ᱥᱤᱨᱡᱟᱹᱣ ᱦᱚᱪᱚᱭ ᱢᱟ ᱱᱚᱣᱟ ᱵᱮᱱᱮᱜᱟᱨ ᱨᱮᱭᱟᱜ ᱤᱛᱟᱹ᱾ ᱮᱛᱚᱦᱚᱵ ᱨᱮᱵᱚᱱ ᱧᱮᱞ ᱠᱮᱫᱟ, ᱟᱵᱚ ᱫᱚ ᱟᱵᱚᱨᱮᱱ ᱟᱹᱜᱤᱞ ᱦᱟᱯᱲᱟᱢ ᱚᱠᱚᱭ ᱠᱚ, ᱩᱱᱠᱩᱣᱟᱜ ᱪᱷᱚᱵᱤ ᱨᱮ ᱢᱟᱞᱟ, ᱵᱟᱦᱟ ᱢᱟᱞᱟ ᱥᱮ ᱵᱟᱞᱟ ᱵᱚᱱ ᱮᱢ ᱠᱟᱛᱮ ᱵᱚᱱ ᱢᱟᱱ ᱢᱟᱱᱚᱛ ᱠᱮᱫ ᱠᱚᱣᱟ᱾ ᱟᱨ ᱚᱱᱟ ᱥᱟᱶ ᱥᱟᱶᱛᱮ ᱟᱵᱚᱨᱮᱱ ᱟᱠᱷᱲᱟ ᱪᱟᱞᱟᱣᱤᱡ, ᱩᱱᱤ ᱦᱚᱸᱭ ᱞᱟᱹᱭ ᱥᱚᱫᱚᱨᱟᱫ ᱵᱚᱱᱟ, ᱛᱮᱦᱮᱧ 2 ᱚᱠᱴᱳᱵᱚᱨ ᱢᱚᱦᱟᱛᱢᱟ ᱜᱟᱱᱫᱷᱤᱭᱟᱜ ᱡᱟᱱᱟᱢ ᱫᱤᱱ ᱠᱟᱱᱟ, ᱩᱱᱤ ᱦᱚᱸᱵᱚᱱ ᱫᱤᱥᱟᱹᱭᱮᱫᱮᱭᱟ᱾ ᱟᱨ ᱵᱚᱱ ᱫᱤᱥᱟᱹᱭᱮᱫᱮᱭᱟ ᱛᱮᱦᱮᱧ ᱵᱤᱥᱮᱥ ᱠᱟᱭᱛᱮ ᱨᱟᱹᱥᱠᱟᱹ ᱨᱟᱢᱫᱟᱥ ᱴᱩᱰᱩ, ᱚᱠᱚᱭ ᱫᱚ ᱯᱟᱹᱦᱤᱞ ᱩᱛᱟᱹᱨᱤᱡ ᱚᱱᱚᱞᱤᱭᱟᱹ ᱟᱵᱚ ᱥᱟᱱᱛᱟᱲ ᱥᱚᱢᱟᱡᱽ ᱨᱮᱱ᱾ ᱟᱨ ᱵᱤᱥᱮᱥ ᱠᱟᱭᱛᱮ ᱛᱮᱦᱮᱧ ᱟᱭ ᱚᱯᱷ ᱥᱟᱱᱛᱟᱞᱤ ᱮᱰᱩᱠᱮᱥᱚᱱ ᱚᱠᱟ ᱦᱩᱫᱤᱥ ᱟᱨ ᱚᱠᱟ ᱵᱷᱟᱵᱽᱱᱟ ᱛᱮ ᱡᱟᱱᱟᱢᱮᱱ, ᱚᱠᱚᱭ ᱠᱤᱱᱟᱜ ᱦᱩᱫᱤᱥ ᱟᱨ ᱵᱷᱟᱵᱽᱱᱟ ᱞᱟᱦᱟᱭ ᱞᱟᱹᱜᱤᱫ ᱠᱚ ᱥᱚᱦᱚᱨ ᱥᱮᱴᱮᱨᱮᱱ, ᱩᱱᱠᱤᱱ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ ᱟᱨ ᱢᱟᱱᱚᱛᱟᱱ ᱯᱚᱞ ᱳᱞᱟᱯᱷ ᱵᱳᱰᱤᱝ ᱥᱟᱦᱮᱵᱽ᱾ ᱯᱚᱱᱰᱤᱛ ᱨᱚᱜᱷᱩᱱᱟᱛᱷ ᱢᱩᱨᱢᱩ ᱩᱱᱤᱭᱟᱜ ᱥᱤᱨᱡᱟᱹᱣ ᱚᱞᱪᱤᱠᱤ ᱥᱠᱨᱤᱯᱴ ᱥᱮ ᱚᱞᱪᱤᱠᱤ ᱟᱠᱷᱚᱨ ᱟᱨ ᱩᱱᱤᱭᱟᱜ ᱚᱱᱚᱞ ᱥᱟᱶᱦᱮᱫ ᱥᱟᱠᱟᱢ, ᱟᱨ ᱚᱱᱟ ᱥᱟᱶ ᱥᱟᱶᱛᱮ ᱟᱵᱚ ᱵᱚᱱ ᱧᱮᱞᱟ ᱯᱚᱞ ᱳᱞᱟᱯᱷ ᱵᱳᱰᱤᱝ ᱥᱟᱦᱮᱵᱽ ᱦᱚᱸ ᱥᱟᱱᱛᱟᱲ ᱥᱚᱢᱟᱡᱽ ᱞᱟᱹᱜᱤᱫ ᱢᱤᱫᱴᱮᱱ ᱱᱟᱣᱟᱱ ᱥᱠᱨᱤᱯᱴ, ᱢᱮᱛᱟᱜ ᱢᱮ ᱨᱳᱢᱟᱱ ᱥᱠᱨᱤᱯᱴ ᱦᱚᱛᱮᱛᱮ ᱩᱱᱤ ᱫᱚ ᱟᱵᱚ ᱥᱟᱱᱛᱟᱲ ᱥᱚᱢᱟᱡᱽ ᱨᱮᱱᱟᱜ ᱞᱟᱭᱼᱞᱟᱠᱪᱟᱨ, ᱥᱟᱶᱦᱮᱫ ᱥᱮ ᱟᱨᱦᱚᱸ ᱮᱴᱟᱜ ᱮᱴᱟᱜ ᱨᱟᱱ ᱢᱩᱨᱜᱟᱹᱱ ᱪᱮᱛᱟᱱ ᱨᱮ ᱯᱩᱛᱷᱤ ᱥᱮ ᱟᱵᱚᱣᱟᱜ ᱨᱚᱲ ᱨᱚᱯᱚᱲ ᱟᱲᱟᱝ ᱨᱮᱱᱟᱜ ᱢᱩᱨᱟᱹᱭ ᱚᱠᱟ ᱠᱚᱫᱚᱭ ᱵᱮᱱᱟᱣ ᱦᱚᱴᱚ ᱟᱠᱟᱫ, ᱚᱱᱟ ᱫᱚ ᱚᱠᱟ ᱫᱚ ᱟᱵᱚ ᱞᱟᱹᱜᱤᱫ ᱟᱹᱰᱤ ᱫᱟᱢᱟᱱᱟᱜ ᱠᱟᱱᱟ᱾ ᱫᱤᱥᱟᱹᱭ ᱢᱟᱵᱚᱱ, ᱱᱩᱠᱤᱱ ᱟᱹᱜᱤᱞ ᱦᱟᱯᱲᱟᱢ ᱟᱵᱚ ᱥᱟᱱᱛᱟᱲ ᱥᱚᱢᱟᱡᱽ ᱱᱟᱣᱟ ᱦᱚᱨᱛᱮ ᱞᱟᱦᱟ ᱤᱫᱤ ᱞᱟᱹᱜᱤᱫ ᱠᱤᱱ ᱠᱩᱨᱩᱢᱩᱴᱩ ᱟᱠᱟᱫᱟ᱾ ᱟᱨ ᱚᱱᱟ ᱞᱟᱹᱜᱤᱫ ᱛᱮ ᱩᱱᱠᱤᱱᱟᱜ ᱥᱤᱨᱡᱟᱹᱣ ᱠᱚ ᱚᱠᱟ ᱥᱟᱠᱟᱢ, ᱥᱟᱶᱦᱮᱫ ᱥᱟᱠᱟᱢ ᱨᱮ ᱢᱮᱱᱟᱜ ᱟᱠᱟᱫ, ᱚᱱᱟ ᱥᱟᱶᱦᱮᱫ ᱥᱟᱠᱟᱢ ᱟᱵᱚ ᱫᱚ ᱯᱟᱲᱦᱟᱣ ᱡᱟᱹᱨᱩᱲ ᱛᱟᱵᱚᱱᱟ, ᱯᱩᱛᱷᱤ ᱯᱟᱲᱦᱟᱣ ᱡᱟᱹᱨᱩᱲ ᱛᱟᱵᱚᱱᱟ᱾ ᱪᱮᱫᱟᱜ ᱡᱮ ᱱᱚᱣᱟ ᱯᱩᱛᱷᱤ ᱜᱮ ᱢᱤᱢᱤᱫ ᱢᱟᱱᱣᱟ ᱥᱟᱶᱦᱮᱫ ᱥᱟᱶᱮ ᱡᱚᱱᱚᱲᱟᱣᱮᱫ ᱵᱚᱱᱟ᱾ ᱯᱩᱛᱷᱤ ᱫᱚ ᱟᱵᱚ ᱞᱟᱹᱜᱤᱫ ᱢᱤᱫᱴᱮᱱ ᱥᱟᱸᱠᱚ ᱞᱮᱠᱟ ᱠᱟᱱᱟ᱾ ᱟᱫᱚ ᱛᱮᱦᱮᱧ ᱱᱩᱠᱤᱱᱟᱜ ᱚᱠᱟ ᱠᱩᱠᱢᱩ, ᱚᱠᱟ ᱵᱷᱟᱵᱽᱱᱟ ᱫᱤᱥᱟᱹ ᱠᱟᱛᱮ ᱟᱵᱚ ᱟᱭ ᱚᱯᱷ ᱥᱟᱱᱛᱟᱞᱤ ᱮᱰᱩᱠᱮᱥᱚᱱ ᱠᱷᱚᱱ ᱚᱠᱚᱭ ᱠᱚ ᱵᱚᱱ ᱢᱮᱫ ᱢᱟᱨᱥᱟᱞᱮᱱ ᱚᱞᱪᱤᱠᱤ ᱟᱠᱷᱚᱨ ᱛᱮ ᱥᱮ ᱨᱳᱢᱟᱱ ᱟᱠᱷᱚᱨ ᱛᱮ, ᱟᱵᱚ ᱱᱚᱣᱟ ᱢᱟᱨᱥᱟᱞ ᱟᱵᱚᱣᱟᱜ ᱥᱚᱢᱟᱡᱽ ᱨᱮᱱᱟᱜ, ᱟᱵᱚᱣᱟᱜ ᱜᱷᱟᱨᱚᱸᱡᱽ ᱨᱮᱱᱟᱜ ᱢᱤᱢᱤᱫ ᱨᱟᱹᱥᱤᱭᱟᱹ ᱠᱚᱴᱷᱮᱱ ᱡᱮᱢᱚᱱ ᱵᱚᱱ ᱥᱚᱦᱚᱨ ᱥᱮᱴᱮᱨ ᱫᱟᱲᱮᱭᱟᱜ ᱥᱮᱵᱚᱱ ᱥᱚᱫᱚᱨ ᱫᱟᱲᱮᱭᱟᱜᱼᱟ, ᱱᱚᱣᱟ ᱟᱸᱥ ᱫᱚᱦᱚ ᱠᱟᱛᱮ ᱟᱨ ᱢᱤᱫ ᱫᱚᱢ ᱟᱯᱮᱧ ᱱᱮᱦᱚᱨ ᱟᱯᱮ ᱠᱟᱱᱟ᱾ ᱟᱨ ᱛᱮᱦᱮᱧ ᱱᱚᱣᱟ ᱢᱟᱹᱱᱟᱱ ᱟᱠᱷᱲᱟ ᱨᱮ, ᱢᱟᱹᱱ ᱢᱟᱹᱨᱡᱤᱛ ᱟᱠᱷᱲᱟ ᱨᱮ ᱱᱚᱣᱟᱜᱤᱧ ᱢᱮᱱᱟ, ᱜᱩᱨᱩ ᱫᱚ ᱩᱱᱤ ᱜᱮ, ᱚᱱᱮ ᱚᱠᱚᱭ ᱫᱚ ᱟᱵᱚ ᱞᱟᱹᱜᱤᱫ ᱮ ᱫᱟᱱᱫᱚᱜ ᱠᱟᱱ ᱟᱨᱮ ᱦᱩᱫᱤᱥᱮᱫ ᱠᱟᱱ, ᱱᱚᱝᱠᱟᱱ ᱫᱟᱱᱫᱚᱜ ᱠᱟᱱ ᱟᱨ ᱦᱩᱫᱤᱥᱮᱫ ᱠᱟᱱ ᱜᱩᱨᱩ ᱟᱭ ᱚᱯᱷ ᱥᱟᱱᱛᱟᱞᱤ ᱮᱰᱩᱠᱮᱥᱚᱱ ᱮ ᱧᱟᱢ ᱟᱠᱟᱫᱮᱭᱟ ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱢᱚᱦᱟᱥᱚᱭ, ᱥᱤᱫᱚ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱯᱩᱨᱩᱞᱤᱭᱟ᱾ ᱱᱩᱭ ᱫᱚ ᱥᱟᱹᱨᱤᱜᱮ ᱟᱵᱚ ᱞᱟᱹᱜᱤᱫ, ᱥᱟᱱᱛᱟᱲ ᱥᱚᱢᱟᱡᱽ ᱞᱟᱹᱜᱤᱫ ᱮ ᱫᱟᱱ ᱟᱠᱟᱱᱟ, ᱦᱩᱫᱤᱥᱮᱫ ᱠᱟᱱᱟᱭ᱾ ᱟᱨ ᱱᱚᱣᱟ ᱫᱟᱱ ᱟᱨ ᱦᱩᱫᱤᱥ ᱯᱮᱨᱮᱡ ᱯᱩᱨᱩᱱ ᱞᱟᱹᱜᱤᱫ ᱛᱮ ᱟᱭ ᱚᱯᱷ ᱥᱟᱱᱛᱟᱞᱤ ᱮᱰᱩᱠᱮᱥᱚᱱ ᱥᱟᱶᱛᱮ ᱵᱮᱜᱚᱨ ᱫᱤᱜᱽᱫᱷᱟᱹ ᱛᱮ, ᱵᱮᱜᱚᱨ ᱟᱹᱲᱤᱥ ᱛᱮ ᱩᱱᱤ ᱫᱚᱭ ᱥᱮᱞᱮᱫ ᱮᱱᱟ᱾ ᱚᱱᱟ ᱞᱟᱹᱜᱤᱫ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱟᱭᱢᱟ ᱥᱟᱨᱦᱟᱣ ᱤᱧ ᱪᱟᱞᱟᱭ ᱠᱟᱱᱟ᱾ ᱱᱩᱭ ᱫᱚ ᱮᱠᱮᱱ ᱯᱨᱚᱯᱷᱮᱥᱚᱨ ᱫᱚ ᱵᱟᱝ, ᱥᱟᱱᱛᱟᱲ ᱥᱚᱢᱟᱡᱽ ᱞᱟᱦᱟ ᱤᱫᱤ ᱞᱟᱹᱜᱤᱫ ᱢᱤᱫᱴᱮᱱ ᱵᱷᱟᱹᱜᱤ ᱚᱱᱚᱞᱤᱭᱟᱹ ᱦᱚᱸ ᱠᱟᱱᱟᱭ᱾ ᱱᱩᱭ ᱫᱚ ᱯᱟᱹᱦᱤᱞ ᱥᱤᱞᱤ ᱧᱩᱛᱩᱢᱟᱱ ᱢᱤᱫᱴᱮᱱ ᱥᱟᱶᱦᱮᱫ ᱥᱟᱠᱟᱢ ᱥᱮ ᱥᱟᱶᱦᱮᱫ ᱯᱟᱛᱷᱟᱢ ᱥᱮ ᱞᱤᱴᱤᱞ ᱢᱮᱜᱟᱡᱤᱱ ᱚᱠᱟ ᱫᱚᱵᱚᱱ ᱢᱮᱛᱟᱜ ᱠᱟᱱ ᱠᱚᱞᱮᱱᱫᱨᱚᱱᱟᱛᱷ ᱢᱟᱨᱰᱤ ᱦᱚᱛᱮᱛᱮ ᱮᱦᱚᱵ ᱟᱠᱟᱱ, ᱚᱱᱟ ᱥᱤᱞᱤ ᱯᱚᱛᱨᱤᱠᱟ ᱨᱮ ᱩᱱᱤᱭᱟᱜ ᱚᱞ ᱮᱦᱚᱵ ᱟᱠᱟᱫᱟᱭ᱾ ᱟᱨᱦᱚᱸ ᱵᱟᱲᱟᱭ ᱨᱮᱱᱟᱜ ᱠᱟᱛᱷᱟ, ᱱᱩᱭ ᱫᱚ ᱨᱚᱵᱤᱱᱫᱨᱚᱱᱟᱛᱷ ᱴᱮᱜᱳᱨᱟᱜ 65 ᱜᱚᱴᱮᱱ ᱠᱚᱵᱤᱛᱟ ᱟᱵᱚ ᱥᱟᱱᱛᱟᱞᱤ ᱯᱟᱹᱨᱥᱤ ᱛᱮ ᱛᱚᱨᱡᱚᱢᱟ ᱟᱠᱟᱫᱟ᱾ ᱱᱤᱛᱚᱜ ᱟᱨᱦᱚᱸ ᱟᱵᱚᱣᱟᱜ ᱥᱚᱢᱟᱡᱽ ᱞᱟᱦᱟ ᱤᱫᱤ ᱞᱟᱹᱜᱤᱫ ᱩᱱᱤ ᱫᱚ ᱢᱤᱫᱴᱮᱱ ᱨᱤᱥᱟᱨᱪᱟᱨ ᱞᱮᱠᱟᱛᱮ ᱠᱟᱹᱢᱤ ᱠᱟᱱᱟ, ᱜᱚᱵᱮᱥᱚᱱᱟᱭᱮᱫᱟᱭ᱾ ᱟᱥᱚᱜ ᱠᱟᱱᱟ ᱩᱱᱤᱭᱟᱜ ᱜᱚᱵᱮᱥᱚᱱᱟ ᱟᱹᱰᱤ ᱩᱥᱟᱹᱨᱟ ᱟᱵᱚ ᱴᱷᱮᱱ ᱥᱟᱨ ᱥᱟᱫᱽᱞᱤᱜᱼᱟ᱾ ᱚᱱᱮ ᱚᱠᱟ ᱜᱚᱵᱮᱥᱚᱱᱟ ᱦᱚᱛᱮᱛᱮ ᱟᱵᱚᱣᱟᱜ ᱥᱚᱢᱟᱡᱽ, ᱟᱵᱚᱨᱮᱱ ᱡᱩᱣᱟᱹᱱ ᱠᱚ ᱢᱤᱫᱴᱮᱱ ᱱᱟᱣᱟ ᱦᱩᱫᱤᱥ, ᱱᱟᱣᱟ ᱰᱟᱦᱟᱨ ᱵᱚᱱ ᱧᱟᱢ ᱫᱟᱲᱮᱭᱟᱜᱼᱟ᱾ ᱟᱨᱦᱚᱸᱧ ᱢᱮᱱᱟ, ᱜᱩᱨᱩ ᱫᱚ ᱩᱱᱤᱜᱮ ᱦᱩᱭᱩᱜ ᱢᱟ, ᱢᱚᱡᱽ ᱢᱚᱱᱟᱱ ᱦᱚᱲ ᱜᱮ᱾ ᱥᱟᱹᱨᱤᱜᱮ ᱱᱚᱝᱠᱟᱱ ᱢᱚᱱᱟᱱ ᱜᱩᱨᱩ ᱟᱨ ᱢᱤᱫ ᱦᱚᱲ ᱵᱚᱱ ᱧᱟᱢ ᱟᱠᱟᱫᱮᱭᱟ᱾ ᱩᱱᱤ ᱫᱚ ᱦᱩᱭᱩᱜ ᱠᱟᱱᱟ ᱢᱟᱱᱚᱛᱟᱱ ᱮᱥᱤᱥᱴᱮᱱᱴ ᱯᱨᱚᱯᱷᱮᱥᱚᱨ ᱢᱚᱦᱮᱱᱫᱨᱚ ᱵᱮᱥᱨᱟ ᱢᱚᱦᱟᱥᱚᱭ᱾ ᱱᱩᱭ ᱫᱚ ᱵᱚᱲᱠᱤᱭᱟᱹᱨᱤ ᱟᱛᱳ ᱠᱷᱚᱱ ᱡᱷᱟᱲᱠᱷᱚᱸᱰ ᱨᱮᱱ ᱟᱵᱚ ᱴᱷᱮᱱᱮ ᱦᱮᱡ ᱥᱮᱴᱮᱨ ᱟᱠᱟᱱᱟ᱾ ᱱᱩᱭ ᱦᱚᱸ ᱢᱤᱫᱴᱮᱱ ᱠᱚᱞᱮᱡᱽ ᱨᱮᱱ, ᱯᱟᱹᱠᱩᱲ ᱢᱚᱦᱤᱞᱟ ᱠᱚᱞᱮᱡᱽ ᱨᱮᱱ ᱯᱨᱚᱯᱷᱮᱥᱚᱨ ᱦᱚᱸ ᱠᱟᱱᱟᱭ᱾ ᱟᱨ ᱚᱱᱟ ᱥᱟᱶ ᱥᱟᱶᱛᱮ ᱢᱤᱫᱴᱮᱱ ᱢᱟᱨᱟᱝ ᱚᱱᱚᱞᱤᱭᱟᱹ᱾ ᱮᱠᱮᱱ ᱥᱟᱱᱛᱟᱞᱤ ᱥᱟᱶᱦᱮᱫ ᱛᱮᱫᱚ ᱵᱟᱝ, ᱩᱱᱤ ᱫᱚ ᱦᱤᱱᱫᱤ ᱥᱟᱶᱦᱮᱫ ᱥᱟᱶ ᱛᱮᱦᱚᱸ ᱟᱹᱰᱤ ᱟᱸᱴ ᱢᱤᱞᱟᱹᱣ ᱡᱩᱞᱟᱹᱣ ᱢᱮᱱᱟᱭ ᱟᱠᱟᱫᱮᱭᱟ᱾ ᱩᱱᱤ ᱫᱚ ᱥᱟᱱᱛᱟᱞᱤ ᱛᱮ ᱪᱮᱫ ᱞᱮᱠᱟ ᱚᱱᱚᱬᱦᱮ ᱠᱚ ᱥᱮ ᱜᱟᱢ ᱠᱟᱹᱦᱱᱤ, ᱜᱚᱞᱯᱚ ᱠᱚᱭ ᱚᱞ ᱮᱫᱟ, ᱚᱱᱠᱟᱜᱮ ᱦᱤᱱᱫᱤ ᱯᱟᱹᱨᱥᱤ ᱛᱮᱦᱚᱸᱭ ᱚᱞᱮᱫ ᱠᱟᱱᱟ᱾ ᱚᱱᱟ ᱞᱟᱹᱜᱤᱫ ᱤᱧ ᱥᱟᱨᱦᱟᱣ ᱫᱮᱭᱟ, ᱪᱮᱫᱟᱜ ᱡᱮ ᱱᱩᱭ ᱫᱚᱭ ᱦᱩᱫᱤᱥ ᱮᱫᱟ ᱟᱵᱚ ᱞᱟᱹᱜᱤᱫ᱾ ᱥᱟᱹᱨᱤᱜᱮ ᱥᱚᱲᱟ ᱢᱚᱱᱮᱭᱟᱱ ᱦᱚᱲ ᱠᱟᱱᱟᱭ, ᱵᱩᱜᱤ ᱢᱚᱱᱮᱭᱟᱱ ᱦᱚᱲ ᱠᱟᱱᱟᱭ᱾ ᱱᱩᱭ ᱫᱚ ᱥᱟᱹᱨᱤᱜᱮ ᱜᱩᱨᱩ ᱢᱮᱱ ᱞᱮᱠ ᱧᱟᱢ ᱦᱚᱲ ᱠᱟᱱᱟᱭ᱾ ᱚᱱᱟᱛᱮᱧ ᱥᱟᱨᱦᱟᱣ ᱮᱫᱮ ᱠᱟᱱᱟ᱾ ᱟᱨᱤᱧ ᱢᱮᱱᱟ, ᱥᱟᱶᱦᱮᱫ ᱵᱟᱰᱟᱭᱤᱡ ᱫᱚ ᱡᱚᱛᱚ ᱦᱚᱲᱮ ᱢᱤᱫ ᱢᱚᱱᱮᱫ ᱠᱚᱣᱟ, ᱟᱡ ᱵᱟᱠᱚ ᱥᱚᱸᱜᱮ ᱤᱫᱤᱭᱟᱠᱟᱱ ᱨᱮᱦᱚᱸ᱾ ᱪᱮᱫᱟᱜ ᱡᱮ ᱩᱱᱤ ᱫᱚ ᱱᱟᱦᱟᱜ ᱨᱮᱭᱟᱜ ᱵᱤᱜᱽᱜᱟᱱ ᱟᱨ ᱥᱟᱶᱦᱮᱫ ᱛᱮ ᱥᱤᱠᱷᱱᱟᱹᱛ ᱟᱠᱟᱱᱟ᱾ ᱚᱱᱠᱟᱱ ᱥᱤᱠᱷᱱᱟᱹᱛ ᱛᱮ ᱯᱮᱨᱮᱡ ᱟᱠᱟᱱ ᱥᱮ ᱵᱷᱤᱨᱯᱩᱨ ᱟᱠᱟᱱ ᱟᱨ ᱢᱤᱫᱴᱮᱱ ᱢᱚᱦᱟᱥᱚᱭ ᱟᱵᱚ ᱵᱚᱱ ᱧᱟᱢ ᱟᱠᱟᱫᱮᱭᱟ᱾ ᱩᱱᱤ ᱫᱚᱭ ᱦᱩᱭᱩᱜ ᱠᱟᱱᱟ ᱢᱟᱱᱚᱛᱟᱱ ᱯᱨᱚᱯᱷᱮᱥᱚᱨ ᱨᱟᱡᱽ ᱠᱤᱥᱳᱨ ᱢᱩᱨᱢᱩ, SMM college, ᱯᱩᱲᱩᱠᱛᱚᱯᱟ, ᱯᱩᱨᱩᱞᱤᱭᱟ᱾ ᱦᱮᱞᱳ᱾ ᱦᱮᱸ, ᱮᱠᱴᱩ ᱦᱟᱹᱱᱤᱭᱟᱜ ᱜᱮ ᱪᱟᱵᱟ ᱩᱛᱟᱹᱨ ᱞᱮᱢ, ᱚᱱᱟ ᱤᱭᱟᱹ ᱵᱚᱱ ᱮᱢ ᱩᱛᱟᱹᱨᱟᱭ ᱛᱮᱜᱮ᱾ ᱪᱟᱵᱟ ᱢᱟᱱᱮ ᱩᱛᱟᱹᱨ᱾ ᱤᱭᱟᱹ, ᱵᱷᱟᱨᱪᱩᱣᱟᱞ ᱢᱳᱰ ᱨᱮ ᱵᱚᱱ ᱮᱢ ᱩᱛᱟᱹᱨᱟᱭ ᱛᱮᱜᱮ᱾ ᱪᱟᱵᱟ᱾ ᱦᱮᱸ, ᱟᱫᱚ ᱱᱚᱣᱟᱴᱟᱜ ᱤᱭᱟᱹ᱾ ᱚ, ᱚᱠᱚᱭᱟ? ᱦᱮᱞᱳ᱾ ᱦᱮᱸ, ᱴᱩᱰᱩ ᱜᱚᱝᱠᱮ᱾ ᱦᱮᱸ, ᱴᱩᱰᱩ ᱜᱚᱝᱠᱮ ᱪᱟᱵᱟ ᱠᱮᱫ ᱪᱚ᱾ ᱵᱟᱝ, ᱴᱩᱰᱩ ᱜᱚᱝᱠᱮ ᱱᱚᱣᱟ ᱪᱟᱵᱟ ᱤᱭᱟᱹ᱾ ᱠᱮᱫ ᱪᱚ᱾ ᱚ᱾ ᱦᱮᱸ, ᱥᱠᱨᱤᱱ, ᱟᱪᱪᱷᱟ᱾ ᱥᱠᱨᱤᱱ᱾ ᱟᱪᱪᱷᱟ, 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 ᱢᱤᱫᱴᱮᱱ ᱵᱷᱩᱞ ᱦᱩᱭᱮᱱᱟ᱾ ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱜᱚᱝᱠᱮ ᱢᱚᱦᱟᱥᱚᱭ, ᱛᱮᱦᱮᱧ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱢᱟᱱ ᱢᱟᱹᱨᱡᱟᱹᱛᱤ ᱚᱱᱩᱥᱴᱷᱟᱱ ᱵᱚᱱ ᱮᱦᱚᱵ ᱟᱠᱟᱫ, ᱚᱱᱟᱨᱮ ᱱᱚᱣᱟ ᱢᱤᱫᱴᱮᱱ ᱥᱟᱨᱴᱤᱯᱷᱤᱠᱮᱴ ᱩᱱᱤ ᱥᱟᱨᱦᱟᱣ ᱞᱟᱹᱜᱤᱫ ᱞᱮ ᱮᱢ ᱞᱮ ᱢᱮᱱ ᱮᱫᱟ᱾ ᱚᱱᱟ ᱵᱟᱠᱷᱨᱟ ᱛᱮ ᱛᱮᱦᱮᱧ ᱢᱟᱱᱚᱛᱟᱱ ᱥᱚᱵᱷᱟ ᱢᱩᱠᱷᱤᱭᱟᱹ ᱡᱚᱱ ᱢᱟᱨᱰᱤᱧ ᱢᱮᱛᱟᱭ ᱠᱟᱱᱟ, ᱢᱟ ᱱᱚᱣᱟ ᱥᱟᱨᱴᱤᱯᱷᱤᱠᱮᱴ ᱚᱯᱷ ᱚᱱᱟᱨ ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱢᱚᱦᱟᱥᱚᱭ ᱢᱟ ᱪᱟᱞᱟᱭ ᱢᱮ᱾ ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ, ᱮᱥᱤᱥᱴᱮᱱᱴ ᱯᱨᱚᱯᱷᱮᱥᱚᱨ, ᱟᱞᱮᱭᱟᱜ ᱚᱱᱛᱚᱨ ᱫᱩᱞᱟᱹᱲ ᱡᱚᱛᱚ ᱮᱠᱡᱤᱠᱤᱭᱩᱴᱤᱵᱷ ᱵᱚᱰᱤ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱯᱟᱹᱴᱷᱩᱣᱟᱹ ᱠᱚ ᱥᱮᱡ ᱠᱷᱚᱡ ᱟᱞᱮᱭᱟᱜ ᱚᱱᱛᱚᱨ ᱵᱷᱤᱛᱨᱤ ᱠᱷᱚᱡ ᱢᱟᱱᱚᱛ ᱥᱟᱞᱟᱜ ᱱᱚᱣᱟ ᱥᱟᱨᱴᱤᱯᱷᱤᱠᱮᱴ ᱞᱮ ᱪᱟᱞᱟᱢ ᱠᱟᱱᱟ᱾ ᱟᱨ ᱟᱢᱟᱜ ᱛᱟᱭᱚᱢ ᱫᱟᱨᱟᱢ ᱡᱤᱝᱜᱤ ᱨᱮ ᱟᱞᱮ ᱫᱚ ᱟᱢ ᱥᱚᱸᱜᱮ ᱞᱮ ᱛᱟᱲᱟᱢᱟ᱾ ᱟᱨ ᱚᱱᱟ ᱤᱭᱟᱹᱛᱮ ᱛᱮᱦᱮᱧ ᱢᱟ ᱟᱞᱮᱭᱟᱜ ᱚᱱᱛᱚᱨ ᱠᱷᱚᱡ ᱴᱳᱠᱮᱱ ᱚᱯᱷ ᱞᱟᱵᱷ ᱚᱠᱟ ᱢᱮᱱᱟᱜ, ᱚᱱᱟ ᱫᱟᱭᱟ ᱠᱟᱛᱮ ᱟᱛᱟᱝ ᱢᱮ᱾ ᱟᱨ ᱱᱚᱣᱟ ᱫᱚ ᱰᱟᱠᱛᱟᱨ ᱥᱴᱮᱯᱷᱟᱱ ᱚᱱᱞᱟᱭᱤᱱ ᱛᱮ ᱴᱨᱟᱱᱥᱯᱷᱟᱨ ᱟᱢᱟ᱾ ᱟᱨ ᱚᱱᱟ ᱫᱚ ᱫᱟᱭᱟ ᱠᱟᱛᱮ ᱡᱟᱦᱟᱸ ᱜᱞᱚᱥᱤ ᱯᱮᱯᱟᱨ ᱨᱮ ᱢᱚᱡᱽ ᱜᱮ ᱯᱨᱤᱱᱴ ᱠᱟᱛᱮ ᱥᱟᱨᱴᱤᱯᱷᱤᱠᱮᱴ ᱞᱮᱠᱟ ᱡᱚᱜᱟᱲ ᱡᱚᱛᱚᱱ ᱫᱚᱦᱚᱭ ᱛᱟᱵᱚᱱ ᱢᱮ᱾ ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ, ᱢᱟ ᱱᱚᱣᱟ ᱥᱟᱨᱴᱤᱯᱷᱤᱠᱮᱴ ᱟᱛᱟᱝ ᱛᱟᱞᱮ ᱢᱮ᱾ ᱤᱱᱟᱹ ᱛᱟᱭᱚᱢ ᱤᱧ ᱱᱮᱦᱚᱨᱟᱭᱟ ᱠᱟᱱ ᱢᱟᱱᱚᱛᱟᱱ ᱥᱚᱵᱷᱟ ᱢᱩᱠᱷᱤᱭᱟᱹ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱢᱚᱦᱮᱱᱫᱨᱚ ᱵᱮᱥᱨᱟ ᱦᱚᱸ ᱱᱚᱣᱟ ᱥᱟᱨᱴᱤᱯᱷᱤᱠᱮᱴ ᱩᱱᱤ ᱪᱟᱞ ᱱᱮᱦᱚᱨᱟᱢ ᱠᱟᱱᱟ᱾ ᱢᱟᱱᱚᱛᱟᱱ ᱯᱨᱚᱯᱷᱮᱥᱚᱨ ᱢᱚᱦᱟᱥᱚᱭ, ᱟᱞᱮᱭᱟᱜ ᱚᱱᱛᱚᱨ ᱛᱩᱞᱤ ᱠᱷᱚᱡ ᱮᱠᱡᱤᱠᱤᱭᱩᱴᱤᱵᱷ ᱵᱚᱰᱤ ᱢᱮᱢᱵᱟᱨ ᱟᱨ ᱡᱚᱛᱚ ᱯᱟᱹᱴᱷᱩᱣᱟᱹ ᱠᱚ ᱟᱹᱰᱤ ᱫᱩᱞᱟᱹᱲ ᱥᱟᱞᱟᱜ ᱱᱚᱣᱟ ᱥᱟᱨᱴᱤᱯᱷᱤᱠᱮᱴ ᱞᱮ ᱪᱟᱞᱟᱢ ᱠᱟᱱᱟ ᱟᱨ ᱟᱢᱟᱜ ᱛᱟᱭᱚᱢ ᱫᱟᱨᱟᱢ ᱡᱤᱝᱜᱤ ᱞᱟᱹᱜᱤᱫ ᱟᱢ ᱥᱚᱸᱜᱮ ᱛᱟᱲᱟᱢ ᱞᱟᱦᱟᱭ ᱞᱟᱹᱜᱤᱫ ᱡᱚᱛᱚ ᱚᱠᱛᱮ ᱨᱮ ᱧᱟᱢ ᱞᱮᱭᱟ, ᱚᱱᱟ ᱟᱸᱥ ᱫᱚᱦᱚ ᱠᱟᱛᱮ ᱢᱟ ᱱᱚᱣᱟ ᱟᱛᱟᱝ ᱛᱟᱞᱮ ᱢᱮ᱾ ᱟᱹᱰᱤ ᱟᱭᱢᱟ ᱥᱟᱨᱦᱟᱣ᱾ ᱟᱹᱰᱤ ᱥᱟᱨᱦᱟᱣ, ᱟᱹᱰᱤ ᱥᱟᱨᱦᱟᱣ ᱢᱟᱱᱚᱛᱟᱱ ᱥᱚᱵᱷᱟ ᱢᱩᱠᱷᱤᱭᱟᱹ, ᱚᱠᱚᱭ ᱫᱚ ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱟᱨ ᱮᱥᱤᱥᱴᱮᱱᱴ ᱯᱨᱚᱯᱷᱮᱥᱚᱨ ᱢᱚᱦᱮᱱᱫᱨᱚ ᱵᱮᱥᱨᱟ ᱛᱟᱹᱠᱤᱱᱮ ᱪᱟᱞᱟᱜ ᱠᱤᱱ ᱥᱟᱨᱴᱤᱯᱷᱤᱠᱮᱴ ᱚᱯᱷ ᱚᱱᱟᱨ᱾ ᱟᱨ ᱤᱱᱟᱹ ᱛᱟᱭᱚᱢ ᱛᱮ ᱩᱱᱤ ᱫᱚ ᱦᱩᱭᱩᱜ ᱠᱟᱱᱟ ᱟᱥᱤᱥᱴᱮᱱᱴ ᱯᱨᱚᱯᱷᱮᱥᱚᱨ ᱨᱟᱡᱽ ᱠᱤᱥᱳᱨ ᱢᱩᱨᱢᱩ, SMM college, ᱠᱩᱲᱩᱠᱛᱚᱯᱟ, ᱯᱩᱨᱩᱞᱤᱭᱟ᱾ ᱱᱩᱭ ᱦᱚᱸ ᱮᱠᱮᱱ ᱯᱨᱚᱯᱷᱮᱥᱚᱨ ᱫᱚ ᱵᱟᱝ, ᱱᱩᱭ ᱦᱚᱸ ᱢᱤᱫᱴᱮᱱ ᱢᱟᱨᱟᱝ ᱚᱱᱚᱞᱤᱭᱟᱹ ᱠᱟᱱ ᱜᱮᱭᱟᱭ᱾ ᱱᱩᱭᱟᱜ ᱦᱚᱸ ᱟᱭᱢᱟ ᱮᱱᱮᱢ ᱢᱮᱱᱟᱜᱼᱟ, ᱟᱭᱢᱟ ᱚᱞ ᱠᱚ ᱪᱷᱟᱯᱟ ᱥᱚᱫᱚᱨ ᱟᱠᱟᱱᱟ᱾ ᱟᱭᱢᱟ ᱥᱟᱶᱦᱮᱫ ᱥᱟᱠᱟᱢ ᱨᱮ᱾ ᱟᱨ ᱱᱩᱭ ᱫᱚ All India Santal Writers Association, ᱟᱭᱥᱣᱟ, ᱳᱭᱮᱥᱴ ᱵᱮᱝᱜᱚᱞ ᱵᱨᱟᱧᱪ ᱨᱮᱱ ᱢᱤᱫᱴᱮᱱ ᱧᱩᱛᱩᱢᱟᱱ ᱢᱮᱢᱵᱟᱨ ᱦᱚᱸ ᱠᱟᱱᱟᱭ᱾ ᱱᱚᱣᱟ ᱪᱷᱟᱰᱟ ᱱᱩᱭ ᱫᱚ ᱵᱤᱵᱮᱠ ᱵᱟᱹᱭᱥᱤ, ᱚᱱᱟ ᱨᱮᱱ ᱢᱮᱢᱵᱟᱨ ᱦᱚᱸ ᱠᱟᱱᱟᱭ᱾ ᱟᱨ ᱡᱤᱨᱤ ᱦᱤᱨᱤ ᱯᱚᱛᱨᱤᱠᱟ ᱨᱮᱱ ᱠᱚᱢᱤᱴᱤ ᱨᱮᱱ ᱢᱤᱫᱴᱮᱱ ᱢᱟᱹᱱᱟᱱ ᱦᱚᱲ ᱦᱚᱸ ᱠᱟᱱᱟᱭ᱾ ᱟᱫᱚ ᱛᱮᱦᱮᱧ ᱟᱨ ᱢᱤᱫ ᱫᱷᱚᱢ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱤᱧ ᱥᱚᱵᱷᱟ ᱢᱩᱠᱷᱤᱭᱟᱹᱧ ᱱᱮᱦᱚᱨᱟᱭ ᱠᱟᱱᱟ, ᱡᱟᱛᱮ ᱮᱥᱤᱥᱴᱮᱱᱴ ᱯᱨᱚᱯᱷᱮᱥᱚᱨ ᱨᱟᱡᱽᱠᱤᱥᱳᱨ ᱢᱩᱨᱢᱩ ᱱᱚᱣᱟ ᱥᱟᱨᱴᱤᱯᱷᱤᱠᱮᱴ ᱚᱯᱷ ᱚᱱᱟᱨ ᱡᱟᱛᱮ ᱪᱟᱞᱟᱭ, ᱚᱱᱟ ᱨᱮᱱᱟᱜ ᱮ ᱠᱩᱨᱩᱢᱩᱴᱩᱭ ᱢᱟ᱾ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ, ᱮᱥᱤᱥᱴᱮᱱᱴ ᱯᱨᱚᱯᱷᱮᱥᱚᱨ, ᱟᱞᱮᱭᱟᱜ ᱚᱱᱛᱚᱨ ᱛᱩᱞᱤ ᱠᱷᱚᱡ ᱱᱚᱣᱟ ᱥᱟᱨᱴᱤᱯᱷᱤᱠᱮᱴ ᱟᱢᱞᱮ ᱪᱟᱞᱟᱢ ᱠᱟᱱᱟ᱾ ᱫᱟᱭᱟ ᱠᱟᱛᱮ ᱟᱛᱟᱝ ᱛᱟᱞᱮ ᱢᱮ ᱟᱨ ᱟᱢ ᱥᱚᱸᱜᱮ ᱛᱟᱲᱟᱢ ᱞᱟᱦᱟᱭ ᱞᱟᱹᱜᱤᱫ ᱟᱞᱮ ᱫᱚ ᱡᱟᱣᱜᱮ ᱢᱮᱱᱟᱜ ᱞᱮᱭᱟ᱾ ᱟᱨ ᱟᱢᱟᱜ ᱛᱟᱭᱚᱢ ᱫᱟᱨᱟᱢ ᱡᱤᱝᱜᱤ ᱨᱮ ᱡᱚᱛᱚ ᱚᱠᱛᱮ ᱨᱮ ᱟᱞᱮ ᱫᱚ ᱟᱢᱟᱜ ᱩᱛᱱᱟᱹᱣ ᱞᱮ ᱠᱷᱚᱡᱚᱜᱼᱟ᱾ ᱚᱱᱟ ᱟᱸᱥ ᱫᱚᱦᱚ ᱠᱟᱛᱮ ᱫᱩᱞᱟᱹᱲ ᱥᱟᱞᱟᱜ ᱱᱚᱣᱟ ᱥᱟᱨᱴᱤᱯᱷᱤᱠᱮᱴ ᱟᱛᱟᱝ ᱛᱟᱞᱮ ᱢᱮ᱾ ᱟᱭᱢᱟ ᱥᱟᱨᱦᱟᱣ, ᱢᱟᱱᱚᱛ ᱡᱚᱦᱟᱨ᱾ ᱢᱩᱪᱟᱹᱫ ᱨᱮᱧ ᱢᱮᱱᱟ, ᱟᱹᱠᱤᱞᱮ ᱮᱢᱟ ᱵᱚᱱᱟ ᱫᱟᱲᱮ ᱟᱨ ᱫᱩᱞᱟᱹᱲᱮ ᱮᱢᱟ ᱵᱚᱱᱟ ᱫᱷᱤᱨᱯᱩᱨ᱾ ᱚᱱᱟ ᱮᱢᱟ ᱵᱚᱱ ᱞᱟᱹᱜᱤᱫ ᱟᱨ ᱚᱱᱟ ᱪᱟᱞᱟᱵᱚᱱ ᱟᱵᱚᱨᱮᱱ ᱢᱟᱱᱚᱛᱟᱱ ᱥᱟᱱᱛᱟᱲ ᱥᱚᱢᱟᱡᱽ ᱨᱮᱱ ᱦᱮᱞᱳ᱾ ᱦᱮᱞᱳ᱾ ᱦᱮᱸ᱾ ᱦᱮᱸ, ᱪᱚᱱᱫᱟ, ᱞᱟᱦᱟᱭ ᱛᱟᱵᱚᱱ ᱢᱮ᱾ ᱛᱚᱵᱮ ᱦᱮᱞᱳ᱾ ᱦᱮᱞᱳ᱾ ᱦᱮᱸ, ᱢᱮᱱᱫᱟᱹᱧ, ᱟᱸᱡᱚᱢᱚᱜ ᱠᱟᱱᱟ? ᱦᱮᱸ, ᱦᱮᱸ᱾ ᱦᱮᱞᱳ, ᱟᱸᱡᱚᱢᱚᱜ ᱠᱟᱱᱟ? ᱦᱮᱸ, ᱦᱮᱸ, ᱟᱸᱡᱚᱢᱚᱜ ᱠᱟᱱᱟ᱾ ᱞᱟᱹᱭ ᱢᱮ᱾ ᱦᱮᱸ, ᱢᱮᱱᱫᱟᱹᱧ, ᱟᱞᱮᱭᱟᱜ ᱱᱮᱦᱚᱨ ᱢᱤᱫ ᱠᱟᱛᱷᱟ ᱛᱮ ᱩᱱᱤ ᱫᱚᱭ ᱟᱸᱜᱚᱪ ᱠᱮᱫᱟ ᱟᱨ ᱟᱞᱮ ᱜᱚᱲᱚ ᱞᱟᱹᱜᱤᱫ ᱮ ᱛᱮᱭᱟᱨ ᱮᱱᱟ᱾ ᱚᱱᱟᱛᱮ ᱩᱱᱤ ᱫᱚ ᱟᱨ ᱢᱤᱫ ᱫᱷᱟᱣ ᱤᱧ ᱥᱟᱨᱦᱟᱣ ᱮᱫᱮᱭᱟ᱾ ᱟᱨ ᱱᱚᱣᱟ ᱦᱚᱸ ᱞᱟᱹᱭ ᱨᱮᱱᱟᱜ ᱠᱟᱛᱷᱟ ᱠᱟᱱᱟ ᱡᱮ ᱢᱟᱱᱚᱛᱟᱱ ᱡᱳᱥᱮᱯᱷ ᱥᱚᱨᱮᱱ, ᱱᱩᱭ ᱫᱚ ᱟᱭᱢᱟ ᱜᱚᱞᱯᱚ ᱥᱮ ᱯᱩᱛᱷᱤ ᱥᱮ ᱚᱱᱚᱬᱦᱮ ᱚᱞ ᱟᱠᱟᱫᱼᱟ᱾ ᱢᱮᱛᱟᱜ ᱢᱮ ᱡᱩᱜᱽ ᱥᱤᱨᱡᱚᱱ ᱨᱮ, ᱢᱟᱨᱥᱟᱞ ᱛᱟᱵᱚᱱ ᱨᱮ, ᱮᱵᱷᱮᱱ ᱥᱟᱠᱣᱟ ᱨᱮ, ᱱᱟᱣᱟ ᱤᱯᱤᱞ ᱨᱮ ᱟᱨ ᱥᱟᱸᱫᱮᱥ ᱯᱚᱛᱨᱤᱠᱟ ᱨᱮ᱾ ᱟᱨ ᱟᱡ ᱛᱮᱫ ᱦᱚᱸ ᱱᱤᱛᱚᱜ ᱚᱠᱟ ᱢᱤᱫᱴᱮᱱ ᱯᱚᱛᱨᱤᱠᱟᱭ ᱪᱟᱞᱟᱣᱮᱫ ᱠᱟᱱ, ᱚᱱᱟ ᱥᱟᱸᱫᱮᱥ ᱯᱚᱛᱨᱤᱠᱟ ᱨᱮᱱ ᱥᱟᱥᱟᱯᱲᱟᱣᱤᱡ ᱦᱚᱸ ᱠᱟᱱᱟᱭ᱾ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚᱣᱟᱜ ᱠᱟᱛᱷᱟ, ᱟᱵᱚᱣᱟᱜ ᱨᱟᱜ ᱦᱚᱢᱚᱨ, ᱟᱵᱚᱣᱟᱜ ᱨᱚᱲ ᱞᱟᱸᱫᱟ ᱚᱠᱟ ᱦᱚᱛᱮᱛᱮ ᱢᱤᱫᱴᱷᱮᱱ ᱠᱷᱚᱱ ᱟᱨ ᱢᱤᱫᱴᱮᱱ ᱡᱟᱭᱜᱟ ᱨᱮ ᱪᱟᱞᱟᱜ, ᱚᱱᱟ ᱯᱩᱛᱷᱤ ᱥᱟᱠᱟᱢ ᱩᱱᱤ ᱫᱚ ᱥᱤᱨᱡᱟᱹᱣ ᱨᱮ ᱢᱮᱱᱟᱭᱟ ᱥᱮ ᱚᱱᱟ ᱪᱟᱞᱟᱣ ᱵᱮᱱᱟᱣ ᱨᱮ ᱢᱮᱱᱟᱭᱟ᱾ ᱚᱱᱟ ᱞᱟᱹᱜᱤᱫ ᱛᱮ ᱤᱧ ᱥᱟᱨᱦᱟᱣ ᱫᱮᱭᱟ᱾ ᱟᱨ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱤᱧ ᱡᱚᱛᱚ ᱦᱚᱲᱤᱧ ᱱᱮᱦᱚᱨ, ᱥᱚᱵᱷᱟ ᱢᱩᱠᱷᱤᱭᱟᱹᱧ ᱱᱮᱦᱚᱨᱟᱭ ᱠᱟᱱᱟ, ᱡᱮᱢᱚᱱ ᱩᱱᱤ ᱫᱚ ᱱᱚᱣᱟ ᱥᱟᱨᱴᱤᱯᱷᱤᱠᱮᱴ ᱚᱯᱷ ᱚᱱᱟᱨ ᱛᱮᱦᱮᱧᱮ ᱪᱟᱞᱟᱭ, ᱚᱱᱟ ᱞᱟᱹᱜᱤᱫ ᱛᱮ ᱢᱟ ᱥᱚᱵᱷᱟ ᱢᱩᱠᱷᱤᱭᱟᱹ ᱢᱟᱱᱚᱛᱟᱱ ᱡᱳᱥᱮᱯᱷ ᱥᱚᱨᱮᱱ ᱢᱚᱦᱟᱥᱚᱭ, ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱚᱠᱟ ᱥᱟᱨᱴᱤᱯᱷᱤᱠᱮᱴ ᱚᱯᱷ ᱚᱱᱟᱨ ᱮ ᱧᱟᱢ, ᱚᱱᱟ ᱮᱢ ᱞᱟᱹᱜᱤᱫ ᱤᱧ ᱱᱮᱦᱚᱨᱟᱢ ᱠᱟᱱᱟ᱾ ᱢᱟᱱᱚᱛᱟᱱ ᱡᱳᱥᱮᱯᱷ ᱥᱚᱨᱮᱱ ᱢᱚᱦᱟᱥᱚᱭ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱮᱠᱡᱤᱠᱤᱭᱩᱴᱤᱵᱷ ᱵᱚᱰᱤ ᱢᱮᱢᱵᱟᱨ ᱟᱨ ᱯᱟᱹᱴᱷᱩᱣᱟᱹ ᱠᱚᱣᱟᱜ ᱚᱱᱛᱚᱨ ᱛᱚᱞᱤ ᱠᱷᱚᱡ ᱢᱟᱱ ᱢᱟᱱᱚᱛ ᱮᱢᱟᱢ ᱛᱮ ᱟᱞᱮᱭᱟᱜ ᱱᱚᱣᱟ ᱥᱟᱨᱴᱤᱯᱷᱤᱠᱮᱴ ᱟᱢ ᱞᱮ ᱪᱟᱞᱟᱢ ᱠᱟᱱᱟ, ᱢᱟ ᱟᱛᱟᱝ ᱠᱟᱛᱟᱞᱮᱢ᱾ ᱟᱞᱮ ᱫᱚ ᱟᱢ ᱥᱚᱸᱜᱮ ᱛᱟᱲᱟᱢ ᱞᱟᱦᱟᱭ ᱨᱮ ᱡᱟᱣᱜᱮ ᱞᱮ ᱛᱟᱦᱮᱱᱟ᱾ ᱚᱱᱟ ᱟᱸᱥ ᱫᱚᱦᱚ ᱠᱟᱛᱮ ᱫᱮᱞᱟ ᱟᱢ ᱞᱮ ᱢᱟᱱ ᱢᱟᱱᱚᱛᱮᱫ ᱢᱮᱭᱟ ᱟᱨ ᱱᱚᱣᱟ ᱥᱟᱨᱴᱤᱯᱷᱤᱠᱮᱴ ᱞᱮ ᱪᱟᱞᱟᱢ ᱠᱟᱱᱟ᱾ ᱱᱚᱣᱟ ᱫᱚ ᱟᱞᱮᱭᱟᱜ ᱟᱭ ᱚᱯᱷ ᱥᱟᱱᱛᱟᱞᱤ ᱫᱤᱥᱟᱹ ᱫᱚᱦᱚ ᱠᱟᱛᱮ ᱟᱢ ᱫᱚ ᱟᱞᱮ ᱥᱚᱸᱜᱮ ᱡᱟᱣᱜᱮᱢ ᱛᱟᱦᱮᱱᱟ, ᱚᱱᱟ ᱟᱸᱥ ᱞᱮ ᱫᱚᱦᱚᱭᱮᱫ ᱠᱟᱱᱟ᱾ ᱢᱟ ᱫᱮᱞᱟ ᱟᱛᱟᱝ ᱛᱟᱞᱮ ᱢᱮ᱾ ᱵᱟᱝ, ᱥᱚᱨᱠᱟᱨ ᱣᱟᱞᱟ᱾ ᱟᱭᱢᱟ ᱥᱟᱨᱦᱟᱣ ᱢᱟᱱᱚᱛᱟᱱ ᱥᱚᱵᱷᱟ ᱢᱩᱠᱷᱤᱭᱟᱹ᱾ ᱛᱮᱦᱮᱧ ᱱᱚᱣᱟ ᱢᱟᱹᱱ ᱢᱟᱹᱨᱡᱟᱹᱛᱤ ᱟᱠᱷᱲᱟ ᱨᱮ ᱥᱚᱦᱚᱨ ᱥᱮᱴᱮᱨ ᱠᱟᱛᱮ ᱡᱚᱛᱚ ᱠᱚᱛᱮ ᱟᱵᱚᱨᱮᱱ ᱜᱩᱨᱩ ᱠᱚ, ᱟᱵᱚᱨᱮᱱ ᱢᱟᱦᱟᱥᱚᱭ ᱠᱚ, ᱟᱵᱚ ᱥᱮᱫ ᱠᱷᱚᱱ ᱚᱠᱟ ᱢᱟᱱ ᱢᱟᱹᱨᱡᱟᱹᱛ ᱮᱢᱟ ᱠᱚ ᱨᱮᱱᱟᱜ ᱡᱟᱹᱨᱩᱲ ᱛᱟᱦᱮᱸ ᱠᱟᱱ ᱛᱟᱵᱚᱱᱟ, ᱚᱱᱟ ᱛᱮᱦᱮᱧ ᱟᱹᱰᱤ ᱱᱟᱭᱛᱮ ᱱᱟᱯᱟᱭ ᱛᱮᱵᱚᱱ ᱯᱩᱨᱟᱹᱣ ᱠᱮᱫᱟ᱾ ᱟᱨ ᱚᱱᱟ ᱵᱟᱠᱷᱨᱟ ᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱮᱠᱡᱤᱠᱤᱭᱩᱴᱤᱵᱷ ᱢᱮᱢᱵᱟᱨ ᱠᱚ, ᱰᱤᱥᱴᱨᱤᱠᱴ ᱠᱳᱚᱨᱰᱤᱱᱮᱴᱚᱨ ᱠᱚ ᱟᱨ ᱯᱟᱹᱴᱷᱩᱣᱟᱹ ᱠᱚ ᱡᱚᱛᱚ ᱦᱚᱲᱤᱧ ᱥᱟᱨᱦᱟᱣᱮᱫ ᱵᱚᱱᱟ᱾ ᱟᱨ ᱢᱤᱫ ᱫᱷᱚᱢ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱟᱵᱚᱨᱮᱱ ᱜᱩᱨᱩ ᱠᱚ, ᱯᱚᱱᱭᱟ ᱜᱩᱨᱩ ᱠᱚ ᱛᱮᱦᱮᱧ ᱚᱠᱚᱭ ᱠᱚᱫᱚ ᱟᱵᱚ ᱵᱚ ᱪᱮᱫ ᱟᱫ ᱵᱚᱱ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱢᱚᱦᱟᱥᱚᱭ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱢᱚᱦᱮᱱᱫᱨᱚ ᱵᱮᱥᱨᱟ ᱢᱚᱦᱟᱥᱚᱭ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱨᱟᱡᱽᱠᱤᱥᱳᱨ ᱢᱩᱨᱢᱩ ᱢᱚᱦᱟᱥᱚᱭ ᱟᱨ ᱢᱟᱱᱚᱛᱟᱱ ᱢᱚᱦᱟᱥᱚᱭ ᱡᱳᱥᱮᱯᱷ ᱥᱚᱨᱮᱱ, ᱡᱚᱛᱚ ᱦᱚᱲ ᱟᱨ ᱢᱤᱫ ᱫᱷᱚᱢ ᱡᱚᱛᱚ ᱦᱚᱲ ᱠᱚ ᱤᱧ ᱛᱚᱨᱚᱯ ᱠᱷᱚᱱ ᱥᱮ ᱟᱭ ᱚᱯᱷ ᱥᱟᱱᱛᱟᱞᱤ ᱮᱰᱩᱠᱮᱥᱚᱱ ᱛᱚᱨᱚᱯ ᱠᱷᱚᱱ ᱟᱹᱰᱤ ᱜᱩᱱ ᱢᱟᱱᱟᱣ, ᱡᱚᱦᱟᱨ ᱟᱨ ᱢᱟᱱ ᱢᱟᱱᱚᱛᱤᱧ ᱪᱟᱞ ᱟᱯᱮ ᱠᱟᱱᱟ᱾ ᱢᱟ ᱡᱚᱦᱟᱨ ᱡᱚᱛᱚ ᱠᱚ᱾ ᱟᱭᱢᱟ ᱥᱟᱨᱦᱟᱣ, ᱢᱟᱱᱚᱛᱟᱱ ᱰᱟᱠᱛᱟᱨ ᱰᱟᱵᱞᱩ ᱥᱚᱨᱮᱱ ᱢᱚᱦᱟᱥᱚᱭ, ᱟᱹᱰᱤ ᱢᱚᱡᱽ ᱱᱚᱣᱟᱴᱟᱜ ᱠᱟᱹᱢᱤ ᱦᱚᱨᱟ ᱯᱟᱨᱚᱢ ᱠᱮᱫ ᱛᱟᱵᱚᱱᱟ᱾ ᱮᱱᱛᱮ ᱱᱚᱣᱟ ᱠᱟᱱ ᱜᱮᱭᱟ ᱟᱥᱚᱞ ᱫᱚ, ᱟᱵᱚ ᱡᱩᱫᱤ ᱜᱩᱨᱩ ᱠᱚ ᱵᱟᱵᱚᱱ ᱢᱟᱱᱚᱛ ᱠᱚᱣᱟ, ᱛᱟᱦᱚᱞᱮ ᱛᱟᱭᱚᱢ ᱫᱟᱨᱟᱢ ᱫᱤᱱ ᱨᱮ ᱟᱵᱚ ᱦᱚᱸ ᱠᱳᱱᱳ ᱥᱚᱱᱢᱟᱱ ᱥᱮ ᱢᱟᱹᱱ ᱫᱚ ᱵᱟᱵᱚᱱ ᱧᱟᱢᱟ᱾ ᱟᱫᱚ ᱴᱷᱤᱠ ᱜᱮᱭᱟ, ᱥᱚᱢᱚᱭ ᱠᱚ ᱟᱭᱢᱟ ᱞᱟᱦᱟᱭᱮᱱᱟ, ᱟᱨ ᱤᱱᱟᱹ ᱠᱟᱛᱮ ᱟᱵᱚᱨᱮᱱ ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ, ᱩᱱᱤ ᱟᱨᱦᱚᱸ ᱮᱴᱟᱜ ᱨᱮ ᱢᱤᱴᱤᱝ ᱢᱮᱱᱟᱜ ᱛᱟᱭᱟ᱾ ᱟᱫᱚ ᱚᱱᱟ ᱞᱮᱠᱟᱛᱮ ᱱᱤᱛᱚᱜ ᱤᱧ ᱱᱮᱦᱚᱨᱟᱭ ᱠᱟᱱᱟ, ᱪᱟᱞᱟᱜ ᱞᱟᱦᱟᱨᱮ ᱢᱤᱫ ᱵᱟᱨ ᱠᱟᱛᱷᱟ, ᱢᱤᱫ ᱵᱟᱨ ᱥᱟᱸᱫᱮᱥ ᱮᱢ ᱦᱚᱴᱚ ᱟᱵᱚᱱ ᱢᱮ᱾ ᱪᱮᱫ ᱞᱮᱠᱟ 12 ᱜᱚᱴᱮᱡ ᱠᱞᱟᱥ ᱨᱮ ᱪᱮᱫ ᱞᱮᱠᱟᱢ ᱵᱩᱡᱷᱟᱹᱣ ᱠᱮᱫᱟ, ᱪᱮᱫ ᱠᱚ ᱜᱷᱟᱴᱛᱤ ᱟᱞᱮ ᱥᱮᱫ ᱠᱷᱚᱱ ᱛᱟᱦᱮᱸᱭᱮᱱᱟ ᱥᱮ ᱪᱮᱫ ᱠᱚ ᱪᱮᱫ ᱞᱮᱠᱟ ᱦᱩᱭᱱᱟ, ᱡᱮᱢᱚᱱ ᱛᱟᱭᱚᱢ ᱫᱟᱨᱟᱢ ᱦᱚᱨ ᱨᱮ ᱟᱨᱦᱚᱸ ᱱᱚᱣᱟ ᱠᱚ ᱵᱷᱩᱞ ᱥᱩᱫᱷᱨᱟᱹᱣ ᱠᱟᱛᱮ ᱞᱟᱦᱟ ᱥᱮᱫ ᱞᱮ ᱪᱟᱞᱟᱣ ᱫᱟᱲᱮᱭᱟᱜ᱾ ᱟᱫᱚ ᱟᱢ ᱴᱷᱮᱱ ᱠᱷᱚᱱ ᱢᱤᱫ ᱵᱟᱨ ᱠᱷᱟᱴᱚ ᱛᱮ ᱥᱟᱸᱫᱮᱥ ᱟᱸᱡᱚᱢ ᱢᱮ᱾ ᱥᱟᱱᱟᱢ ᱠᱚ ᱡᱚᱦᱟᱨ᱾ ᱡᱚᱦᱟᱨ᱾ ᱟᱨ ᱛᱮᱦᱮᱧᱟᱜ ᱱᱚᱝᱠᱟᱱ ᱢᱤᱫ ᱥᱟᱹᱜᱩᱱ ᱢᱟᱦᱟ ᱨᱮ ᱱᱚᱝᱠᱟᱱ ᱟᱠᱷᱲᱟ ᱥᱟᱯᱲᱟᱣ ᱠᱷᱟᱹᱛᱤᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱟᱱᱟᱢ ᱠᱟᱹᱢᱤᱭᱟᱹ ᱠᱚ ᱤᱧ ᱯᱟᱦᱴᱟ ᱠᱷᱚᱱ ᱜᱩᱱ ᱢᱟᱱ ᱡᱚᱦᱟᱨ᱾ ᱟᱨ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱥᱮ ᱡᱟᱦᱟᱸᱭ ᱠᱚᱯᱮ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ ᱟᱨ ᱛᱷᱩᱢ ᱛᱟᱦᱮᱱ ᱠᱟᱱᱟ᱾ ᱛᱮᱦᱮᱧᱟᱜ ᱡᱟᱦᱟᱸ ᱢᱟᱦᱟ ᱠᱟᱱᱟ, ᱱᱚᱣᱟ ᱫᱚ ᱟᱵᱚ ᱞᱮᱠᱟᱛᱮ ᱡᱩᱫᱤ ᱵᱚᱱ ᱧᱮᱞᱟ, ᱥᱟᱱᱛᱟᱲᱤ ᱥᱟᱶᱦᱮᱫ ᱨᱮᱱ ᱥᱮ ᱥᱟᱱᱛᱟᱲ ᱠᱚᱨᱮᱱ ᱟᱹᱫᱤ ᱠᱚᱵᱤ ᱢᱟᱹᱡᱷᱤ ᱨᱟᱢᱫᱟᱥ ᱴᱩᱰᱩ ᱨᱮᱥᱠᱟᱣᱟᱜ ᱡᱟᱱᱟᱢ ᱢᱟᱦᱟ ᱠᱟᱱᱟ᱾ ᱚᱱᱟᱛᱮ ᱛᱮᱦᱮᱧᱟᱜ ᱡᱟᱦᱟᱸ ᱟᱠᱷᱲᱟ ᱨᱮᱭᱟᱜ ᱜᱟᱞᱢᱟᱨᱟᱣ, ᱚᱱᱟ ᱢᱟᱲᱟᱝ ᱨᱮ ᱟᱵᱚᱨᱮᱱ ᱱᱩᱭ ᱟᱹᱫᱤ ᱠᱚᱵᱤ ᱢᱟᱹᱡᱷᱤ ᱨᱟᱢᱫᱟᱥ ᱴᱩᱰᱩ ᱨᱮᱥᱠᱟ ᱵᱟᱨᱮᱛᱮ ᱢᱤᱫ ᱵᱟᱨ ᱠᱟᱛᱷᱟᱧ ᱞᱟᱹᱭ ᱮᱫᱟ᱾ ᱢᱟᱹᱡᱷᱤ ᱨᱟᱢᱫᱟᱥ ᱴᱩᱰᱩ ᱨᱮᱥᱠᱟ ᱫᱚ ᱱᱚᱣᱟ ᱵᱷᱟᱨᱚᱛ ᱫᱤᱥᱚᱢ ᱨᱮᱱ ᱥᱟᱱᱛᱟᱲ ᱠᱚ ᱢᱩᱫᱽᱨᱮ ᱡᱷᱚᱛᱚ ᱠᱷᱚᱱ ᱯᱟᱹᱦᱤᱞ ᱛᱮ ᱱᱤᱡᱮ ᱞᱮᱠᱟ ᱠᱟᱛᱮ ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ ᱨᱮᱭᱟᱜ ᱠᱟᱛᱷᱟ ᱠᱚ ᱯᱩᱛᱷᱤ ᱞᱮᱠᱟᱛᱮ ᱚᱞ ᱠᱟᱛᱮ ᱪᱷᱟᱯᱟ ᱨᱮᱭᱟᱜ ᱮ ᱠᱩᱨᱩᱢᱩᱴᱩ ᱞᱮᱫᱟᱭ᱾ ᱟᱨ ᱚᱱᱠᱟ ᱞᱮᱠᱟ ᱛᱮᱜᱮ ᱠᱷᱮᱨᱣᱟᱞ ᱵᱚᱝᱥᱟ ᱫᱷᱚᱨᱚᱢ ᱯᱩᱛᱷᱤ ᱱᱚᱣᱟ ᱧᱩᱛᱩᱢ ᱛᱮ 1894 ᱥᱟᱞ ᱨᱮ ᱩᱪᱷᱟᱹᱱ ᱟᱠᱟᱫᱟᱭ᱾ ᱟᱨ ᱱᱩᱭ ᱢᱟᱹᱡᱷᱤ ᱨᱟᱢᱫᱟᱥ ᱴᱩᱰᱩ ᱨᱮᱥᱠᱟᱣᱟᱜ ᱡᱟᱱᱟᱢ ᱫᱚ ᱦᱩᱭ ᱞᱮᱱᱟ 1854 ᱥᱟᱞ ᱨᱮᱱᱟᱜ 2 ᱚᱠᱴᱳᱵᱚᱨ, ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱡᱮᱞᱟ ᱨᱮᱱᱟᱜ ᱠᱟᱹᱲᱩᱣᱟᱹᱠᱟᱴᱟ ᱟᱛᱳ ᱨᱮ᱾ ᱟᱯᱟᱛ ᱫᱚ ᱥᱤᱛᱟᱨᱟᱢ ᱴᱩᱰᱩ ᱟᱨ ᱟᱭᱳ ᱫᱚ ᱢᱚᱧᱡᱚᱫᱚᱨᱤ᱾ ᱛᱟᱭᱚᱢ ᱫᱟᱨᱟᱢ ᱩᱱᱤ ᱟᱭᱟᱜ ᱫᱤᱱᱟᱹᱢ ᱦᱤᱞᱳᱜ ᱨᱮᱭᱟᱜ ᱡᱤᱭᱚᱱ ᱠᱷᱚᱱ ᱡᱟᱦᱟᱸ ᱟᱹᱱᱟᱹᱭᱠᱟᱹᱣ, ᱡᱟᱦᱟᱸ ᱚᱵᱷᱤᱜᱽᱜᱚᱛᱟᱭ ᱟᱨᱡᱟᱣ ᱞᱮᱫᱟ, ᱚᱱᱠᱟ ᱞᱮᱠᱟᱛᱮ ᱚᱱᱟ ᱚᱠᱛᱚ ᱨᱮᱭᱟᱜ ᱡᱟᱦᱟᱸ ᱞᱚᱲᱟ ᱠᱟᱱᱟ, ᱡᱟᱦᱟᱸ ᱞᱟᱹᱠᱛᱤ ᱠᱟᱱᱟ, ᱚᱱᱟ ᱞᱮᱠᱟ ᱛᱮᱜᱮ ᱥᱟᱱᱛᱟᱲ ᱠᱚᱣᱟᱜ ᱱᱚᱣᱟ ᱫᱷᱚᱨᱚᱢ, ᱞᱟᱭᱼᱞᱟᱠᱪᱟᱨ ᱮᱢᱟᱱ ᱠᱚ ᱛᱩᱢᱟᱹᱞ ᱟᱨ ᱚᱱᱟ ᱠᱚ ᱯᱩᱛᱷᱤ ᱞᱮᱠᱟᱛᱮ ᱥᱟᱵ ᱨᱟᱠᱟᱵ ᱨᱮᱭᱟᱜ ᱮ ᱠᱩᱨᱩᱢᱩᱴᱩ ᱞᱮᱫᱟᱭ᱾ ᱟᱨ ᱱᱚᱝᱠᱟ ᱞᱮᱠᱟ ᱛᱮᱜᱮ ᱢᱤᱫ ᱫᱟᱢᱟᱱ ᱯᱩᱛᱷᱤ, ᱠᱷᱮᱨᱣᱟᱞ ᱵᱚᱝᱥᱟᱜ ᱫᱷᱚᱨᱚᱢ ᱯᱩᱛᱷᱤ, ᱱᱚᱣᱟ ᱚᱞ ᱠᱟᱛᱮ ᱩᱪᱷᱟᱹᱱ ᱟᱠᱟᱫᱟᱭ᱾ ᱟᱨ ᱩᱱᱤᱭᱟᱜ ᱱᱚᱝᱠᱟᱱ ᱠᱟᱹᱢᱤ ᱠᱷᱟᱹᱛᱤᱨ ᱠᱳᱞᱠᱟᱛᱟ ᱵᱤᱥᱥᱚᱵᱤᱫᱽᱫᱟᱞᱚᱭ ᱯᱟᱦᱴᱟ ᱠᱷᱚᱱ ᱩᱱᱤ ᱫᱚ ᱰᱤᱞᱤᱴ ᱥᱤᱨᱯᱟᱹ ᱦᱚᱸᱠᱚ ᱮᱢ ᱠᱟᱣᱫᱮᱭᱟ᱾ ᱟᱨ ᱱᱚᱣᱟ ᱡᱟᱦᱟᱸ ᱯᱩᱛᱷᱤ ᱥᱟᱯᱲᱟᱣ ᱞᱮᱫᱟᱭ, ᱱᱚᱣᱟ ᱯᱩᱛᱷᱤ ᱫᱚ 12 ᱥᱮᱨᱢᱟ ᱟᱠᱚᱣᱟᱜ ᱜᱟᱰᱟ ᱫᱷᱟᱨᱮ ᱨᱮ, ᱟᱠᱚ ᱟᱛᱳ ᱢᱩᱪᱟᱹᱫ ᱜᱟᱰᱟ ᱫᱷᱟᱨᱮ ᱨᱮ 12 ᱥᱮᱨᱢᱟ ᱚᱸᱰᱮ ᱛᱟᱦᱮᱸ ᱠᱟᱛᱮ, ᱫᱷᱮᱭᱟᱱ ᱨᱮ ᱛᱟᱦᱮᱸ ᱠᱟᱛᱮ ᱥᱟᱱᱛᱟᱲ ᱥᱟᱶᱛᱟ ᱨᱮᱭᱟᱜ ᱱᱚᱣᱟ ᱛᱮᱛᱮᱫ ᱠᱟᱛᱷᱟ ᱠᱚ, ᱟᱹᱨᱤᱪᱟᱹᱞᱤ ᱨᱮᱭᱟᱜ ᱠᱟᱛᱷᱟ ᱠᱚ, ᱱᱚᱣᱟ ᱠᱚ ᱵᱟᱵᱚᱛ ᱛᱮ ᱚᱞ ᱟᱠᱟᱫᱟᱭ᱾ ᱮᱠᱮᱱ ᱚᱱᱟ ᱥᱩᱢᱩᱝ ᱫᱚ ᱵᱟᱝ, ᱱᱚᱣᱟ ᱯᱩᱛᱷᱤ ᱨᱮ ᱡᱟᱦᱟᱸ ᱥᱟᱛᱟᱢ ᱵᱟᱵᱚᱛ ᱛᱮ ᱚᱞ ᱟᱠᱟᱫᱟᱭ, ᱚᱱᱟ ᱠᱚᱨᱮᱱᱟᱜ ᱛᱮᱛᱮᱫ ᱥᱮ ᱰᱚᱜᱚᱨ ᱠᱚ ᱛᱩᱢᱟᱹᱞ ᱞᱟᱹᱜᱤᱫ ᱛᱮ ᱟᱡᱚᱫᱤᱭᱟᱹ ᱵᱩᱨᱩ ᱨᱮᱦᱚᱸ ᱦᱮᱡ ᱟᱠᱟᱱᱟᱭ, ᱯᱩᱨᱩᱞᱤᱭᱟᱹ ᱨᱮᱱᱟᱜ ᱡᱟᱦᱟᱸ ᱟᱡᱚᱫᱤᱭᱟᱹ ᱵᱩᱨᱩ᱾ ᱟᱨ ᱱᱚᱣᱟ ᱟᱡᱚᱫᱤᱭᱟᱹ ᱵᱩᱨᱩ ᱨᱮᱦᱚᱸ 3-4 ᱥᱮᱨᱢᱟ ᱛᱟᱦᱮᱸ ᱠᱟᱛᱮ, ᱫᱷᱮᱭᱟᱱ ᱨᱮ ᱛᱟᱦᱮᱸ ᱠᱟᱛᱮ, ᱥᱮ ᱱᱚᱣᱟ ᱥᱩᱨ ᱥᱩᱯᱩᱨ ᱨᱮᱱ ᱦᱚᱲᱟᱜ ᱡᱤᱭᱚᱱ ᱦᱚᱨᱟ ᱠᱚ ᱧᱮᱞ ᱠᱟᱛᱮ, ᱩᱱᱠᱩᱣᱟᱜ ᱞᱟᱭᱼᱞᱟᱠᱪᱟᱨ ᱟᱹᱨᱤᱪᱟᱹᱞᱤ ᱠᱚ ᱧᱮᱞ ᱠᱟᱛᱮ, ᱚᱱᱟ ᱠᱚ ᱛᱩᱢᱟᱹᱞ ᱠᱟᱛᱮ ᱱᱚᱣᱟ ᱠᱷᱮᱨᱣᱟᱞ ᱵᱚᱝᱥᱟᱜ ᱫᱷᱚᱨᱚᱢ ᱯᱩᱛᱷᱤ ᱨᱮᱭ ᱥᱮᱞᱮᱫ ᱟᱠᱟᱫᱟ᱾ ᱱᱚᱣᱟ ᱠᱷᱮᱨᱣᱟᱞ ᱵᱚᱝᱥᱟᱜ ᱫᱷᱚᱨᱚᱢ ᱯᱩᱛᱷᱤ, ᱱᱚᱣᱟ ᱨᱮ ᱡᱟᱦᱟᱸ ᱥᱟᱛᱟᱢ ᱠᱚ ᱢᱮᱱᱟᱜ ᱟᱠᱟᱫᱟ, ᱡᱮ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱨᱮᱭᱟᱜ ᱠᱟᱛᱷᱟ ᱠᱷᱚᱱ ᱮᱦᱚᱵ ᱠᱟᱛᱮ ᱥᱟᱱᱛᱟᱲᱟᱜ ᱫᱤᱱᱟᱹᱢ ᱦᱤᱞᱳᱜ ᱨᱮᱭᱟᱜ ᱡᱟᱦᱟᱸ ᱟᱹᱨᱤᱪᱟᱹᱞᱤ ᱠᱚ ᱢᱮᱱᱟᱜ ᱟᱠᱟᱫᱟ, ᱡᱟᱱᱟᱢ ᱨᱮ, ᱵᱟᱯᱞᱟ ᱨᱮ, ᱜᱚᱡ ᱜᱩᱨ ᱨᱮ, ᱱᱚᱝᱠᱟᱱᱟᱜ ᱟᱭᱢᱟ ᱜᱟᱱ ᱠᱟᱛᱷᱟ ᱜᱮ ᱱᱚᱰᱮ ᱢᱮᱱᱟᱜ ᱟᱠᱟᱫᱟ᱾ ᱚᱱᱟ ᱥᱟᱶ ᱥᱟᱶᱛᱮ ᱱᱚᱣᱟ ᱨᱮ ᱵᱤᱱᱛᱤ ᱵᱟᱠᱷᱮᱬ ᱨᱮᱱᱟᱜ ᱠᱟᱛᱷᱟ ᱠᱚᱦᱚᱸ ᱢᱮᱱᱟᱜ ᱟᱠᱟᱫᱟ, ᱥᱚᱢᱟᱡᱽ ᱨᱮᱱ ᱵᱚᱸᱜᱟ ᱵᱩᱨᱩ ᱠᱚᱣᱟᱜ ᱠᱟᱛᱷᱟ ᱢᱮᱱᱟᱜ ᱟᱠᱟᱫᱟ, ᱱᱮᱭᱟᱢ ᱱᱮᱢᱟᱪᱟᱨ ᱨᱮᱱᱟᱜ ᱠᱟᱛᱷᱟ ᱢᱮᱱᱟᱜ ᱟᱠᱟᱫᱟ᱾ ᱛᱚ ᱱᱚᱝᱠᱟ ᱞᱮᱠᱟᱛᱮ ᱱᱚᱣᱟ ᱢᱤᱫ ᱧᱩᱛᱩᱢᱟᱱ ᱯᱩᱛᱷᱤ ᱫᱟᱨᱟᱭ ᱛᱮ ᱥᱟᱱᱛᱟᱲ ᱠᱚ ᱚᱱᱟ ᱚᱠᱛᱚ ᱨᱮ ᱦᱚᱨ ᱫᱤᱥᱟᱹᱭ ᱩᱫᱩᱜ ᱟᱠᱟᱫ ᱠᱚᱣᱟ᱾ ᱛᱚ ᱱᱚᱝᱠᱟᱱᱟᱜ ᱠᱩᱨᱩᱢᱩᱴᱩ ᱠᱷᱟᱹᱛᱤᱨ ᱜᱮ ᱩᱱᱤ ᱫᱚ ᱥᱟᱱᱛᱟᱲᱤ ᱥᱟᱶᱦᱮᱫ ᱨᱮᱱ ᱟᱹᱫᱤ ᱠᱚᱵᱤ ᱢᱮᱱᱛᱮ ᱢᱟᱱᱚᱛ ᱮ ᱧᱟᱢ ᱮᱫᱟᱭ᱾ ᱛᱟᱭᱚᱢ ᱫᱟᱨᱟᱢ 1951 ᱥᱟᱞ ᱨᱮᱱᱟᱜ 12 ᱢᱮ ᱦᱤᱞᱳᱜ ᱱᱩᱭ ᱢᱟᱹᱡᱷᱤ ᱨᱟᱢᱫᱟᱥ ᱴᱩᱰᱩ ᱨᱮᱥᱠᱟ ᱜᱚᱢᱠᱮ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱠᱟᱫᱟ᱾ ᱚᱱᱟ ᱯᱚᱨᱮ ᱯᱚᱨᱮᱛᱮ ᱟᱵᱚ ᱵᱚᱱ ᱧᱮᱞ ᱟᱠᱟᱫᱟ ᱡᱮ ᱵᱷᱟᱨᱚᱛ ᱫᱤᱥᱚᱢ ᱨᱮ ᱥᱟᱱᱛᱟᱲᱤ ᱥᱟᱶᱦᱮᱫ ᱵᱟᱹᱭ ᱵᱟᱹᱭ ᱛᱮ ᱞᱟᱦᱟ ᱟᱠᱟᱱᱟ, ᱡᱚᱫᱤᱭᱳ ᱱᱚᱣᱟ ᱫᱚ 1854 ᱥᱟᱞ ᱢᱟᱲᱟᱝ ᱨᱮᱜᱮ, 1845 ᱥᱟᱞ ᱨᱮ ᱨᱮᱵᱷᱟᱨᱮᱱᱰ ᱡᱮ ᱯᱷᱤᱞᱤᱯᱥ ᱯᱟᱹᱦᱤᱞ ᱫᱷᱟᱣ ᱥᱟᱱᱛᱟᱲᱤ ᱛᱮ ᱯᱩᱛᱷᱤ ᱚᱞ ᱞᱮᱫᱟᱭ᱾ ᱚᱱᱟ ᱯᱚᱨᱮ ᱞᱮᱛᱟᱲ ᱜᱮ ᱢᱤᱥᱚᱱᱟᱨᱤ ᱥᱟᱦᱮᱵ ᱠᱚ ᱥᱟᱱᱛᱟᱲᱤ ᱥᱟᱶᱦᱮᱫ ᱠᱚ ᱪᱟᱨᱪᱟᱣ ᱟᱹᱜᱩ ᱟᱠᱟᱫᱟ᱾ ᱛᱟᱭᱚᱢ ᱫᱟᱨᱟᱢ ᱱᱚᱣᱟ ᱵᱷᱟᱨᱚᱛ ᱫᱤᱥᱚᱢ ᱨᱮᱱ ᱥᱟᱱᱛᱟᱲ ᱚᱱᱚᱞᱤᱭᱟᱹ ᱠᱚᱦᱚᱸ ᱥᱟᱶᱦᱮᱫ ᱪᱟᱨᱪᱟᱣ ᱨᱮᱠᱚ ᱞᱟᱦᱟ ᱦᱮᱡ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱱᱚᱝᱠᱟᱱ ᱟᱹᱰᱤ ᱟᱭᱢᱟ ᱚᱱᱚᱞᱤᱭᱟᱹ ᱜᱮ ᱱᱤᱛᱚᱜ ᱟᱵᱚ ᱵᱚᱱ ᱵᱟᱲᱟᱭ ᱟᱠᱟᱫ ᱠᱚᱣᱟ᱾ ᱟᱨ ᱱᱩᱠᱩ ᱠᱚᱣᱟᱜ ᱠᱟᱡᱟᱠ ᱠᱩᱨᱩᱢᱩᱴᱩ ᱠᱷᱟᱹᱛᱤᱨ ᱜᱮ, ᱥᱟᱶᱦᱮᱫ ᱟᱸᱫᱳᱲ ᱠᱷᱟᱹᱛᱤᱨ ᱜᱮ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱥᱟᱱᱛᱟᱲᱤ ᱯᱟᱹᱨᱥᱤ ᱥᱮᱞᱮᱫ ᱟᱠᱟᱱᱟ 2003 ᱥᱟᱞ ᱨᱮᱱᱟᱜ 22 ᱰᱤᱥᱮᱢᱵᱚᱨ ᱨᱮ᱾ ᱟᱨ ᱚᱱᱟ ᱥᱟᱶ ᱥᱟᱶ ᱛᱮᱜᱮ 2003 ᱥᱟᱞ ᱠᱷᱚᱱᱟᱜ ᱜᱮ ᱱᱚᱣᱟ ᱯᱚᱪᱷᱤᱢ ᱵᱟᱝᱞᱟ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱥᱚᱨᱠᱟᱨᱤ ᱵᱷᱟᱵᱽᱛᱮ ᱮᱦᱚᱵ ᱟᱠᱟᱱᱟ᱾ ᱟᱨ ᱱᱤᱛᱚᱜ ᱱᱚᱣᱟ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱭᱟᱜ ᱡᱟᱦᱟᱸ ᱨᱟᱫᱟ, ᱱᱚᱣᱟ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱞᱮᱵᱮᱞ ᱨᱮᱦᱚᱸ ᱪᱟᱞᱟᱜ ᱠᱟᱱᱟ᱾ ᱮᱠᱮᱱ ᱚᱱᱟ ᱥᱩᱢᱩᱝ ᱫᱚ ᱵᱟᱝ, ᱱᱤᱛᱚᱜ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱢᱟᱫᱽᱫᱷᱚᱢ ᱛᱮ, ᱥᱟᱱᱛᱟᱲᱤ ᱛᱟᱱᱟᱞᱟ ᱛᱮ ᱥᱮ ᱥᱟᱱᱛᱟᱲᱤ ᱢᱤᱰᱤᱭᱟᱢ ᱛᱮ ᱯᱚᱪᱷᱤᱢ ᱵᱟᱝᱞᱟ ᱨᱮ ᱱᱚᱣᱟ ᱚᱞᱚᱜ ᱯᱟᱲᱦᱟᱣ ᱪᱟᱞᱟᱜ ᱠᱟᱱᱟ᱾ ᱛᱚ ᱱᱚᱝᱠᱟ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱡᱟᱦᱟᱸ ᱜᱩᱨᱩᱛᱛᱚ, ᱡᱟᱦᱟᱸ ᱮᱱᱮᱢ, ᱚᱱᱟ ᱫᱚ ᱵᱟᱹᱭ ᱵᱟᱹᱭ ᱛᱮ ᱵᱟᱹᱲᱛᱤ ᱤᱫᱤᱜ ᱠᱟᱱᱟ ᱥᱮ ᱯᱟᱥᱱᱟᱣ ᱤᱫᱤᱜ ᱠᱟᱱᱟ᱾ ᱚᱱᱟ ᱥᱟᱶ ᱥᱟᱶᱛᱮ ᱱᱚᱰᱮ ᱟᱨ ᱢᱤᱫᱴᱮᱱ ᱠᱟᱛᱷᱟ ᱞᱟᱹᱭ ᱨᱮᱭᱟᱜ, ᱡᱮ ᱥᱟᱱᱛᱟᱲᱤ ᱯᱟᱹᱨᱥᱤ ᱛᱮ ᱡᱟᱦᱟᱸ ᱥᱟᱶᱦᱮᱫ ᱪᱟᱨᱪᱟᱜ ᱠᱟᱱᱟ, ᱱᱚᱣᱟ ᱫᱚ ᱟᱭᱢᱟ ᱜᱟᱱ ᱴᱚᱴᱷᱟ ᱨᱮ ᱥᱟᱱᱛᱟᱲ ᱠᱚ ᱢᱮᱱᱟᱜ ᱠᱚ ᱠᱷᱟᱹᱛᱤᱨ ᱟᱭᱢᱟ ᱜᱟᱱ ᱪᱤᱠᱤ ᱛᱮ ᱱᱚᱣᱟ ᱫᱚ ᱪᱟᱨᱪᱟᱣ ᱦᱤᱡᱩᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜᱟᱜ ᱚᱠᱛᱚ ᱨᱮ ᱞᱟᱹᱠᱛᱤ ᱠᱟᱱ ᱛᱟᱵᱚᱱᱟ ᱥᱟᱱᱟᱢ ᱠᱚ ᱢᱤᱫ ᱡᱩᱜᱩᱫ ᱛᱮ, ᱢᱤᱫ ᱥᱟᱶᱛᱮ, ᱡᱟᱛᱮ ᱢᱤᱫ ᱞᱮᱠᱟ ᱠᱟᱛᱮ ᱢᱤᱫᱴᱮᱱ ᱪᱤᱠᱤ ᱛᱮ ᱟᱵᱚᱣᱟᱜ ᱥᱟᱶᱦᱮᱫ ᱵᱚᱱ ᱪᱟᱨᱪᱟᱣᱟ, ᱯᱟᱹᱨᱥᱤ ᱵᱚᱱ ᱞᱟᱦᱟᱭᱟ᱾ ᱛᱟᱦᱞᱮ ᱠᱷᱟᱱ ᱫᱟᱨᱟᱭ ᱠᱟᱱ ᱫᱤᱱ ᱨᱮ ᱱᱚᱜᱼᱚᱭ ᱡᱮ ᱥᱟᱱᱛᱟᱲᱤ ᱯᱟᱹᱨᱥᱤ ᱵᱮᱲᱦᱟᱭ ᱛᱮ ᱱᱩᱱᱟᱹᱜ ᱚᱞᱚᱜ ᱯᱟᱲᱦᱟᱣ ᱥᱮ ᱥᱠᱩᱞ, ᱠᱚᱞᱮᱡᱽ, ᱚᱯᱷᱤᱥ, ᱟᱫᱟᱞᱚᱛ ᱨᱮᱦᱚᱸ ᱢᱤᱫ ᱵᱟᱨ ᱵᱮᱣᱦᱟᱨᱚᱜ ᱠᱟᱱᱟ, ᱱᱚᱝᱠᱟ ᱞᱮᱠᱟᱛᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱵᱮᱣᱦᱟᱨ ᱥᱮ ᱥᱟᱱᱛᱟᱲᱤ ᱯᱟᱹᱨᱥᱤ ᱛᱮ ᱨᱚᱲ ᱠᱟᱛᱮ ᱦᱚᱸ ᱡᱮ ᱟᱵᱚ ᱵᱚᱱ ᱟᱹᱥᱩᱞ ᱫᱟᱲᱮᱭᱟᱜᱼᱟ, ᱱᱚᱣᱟ ᱨᱮᱱᱟᱜ ᱵᱮᱲᱦᱟᱭ ᱚᱥᱟᱨᱚᱜ ᱛᱟᱵᱚᱱᱟ᱾ ᱮᱱ ᱨᱮᱦᱚᱸ ᱡᱟᱦᱟᱸ ᱱᱤᱛᱚᱜ ᱞᱟᱹᱠᱛᱤ ᱠᱟᱱ ᱛᱟᱵᱚᱱᱟ ᱡᱮ ᱟᱭᱢᱟ ᱜᱟᱱ ᱪᱤᱠᱤᱛᱮ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱪᱟᱨᱪᱟᱣ ᱟᱠᱟᱱᱟ, ᱚᱱᱟ ᱠᱚ ᱥᱟᱱᱟᱢᱟᱜ ᱜᱮ ᱡᱟᱛᱮ ᱟᱵᱚ ᱵᱚᱱ ᱯᱟᱲᱦᱟᱣ ᱫᱟᱲᱮᱭᱟᱜ ᱢᱟ, ᱥᱮ ᱥᱟᱱᱟᱢ ᱴᱚᱴᱷᱟ ᱨᱮᱱ ᱦᱚᱲ ᱥᱟᱱᱟᱢ ᱠᱚᱣᱟᱜ ᱥᱟᱶᱦᱮᱫ ᱡᱟᱛᱮ ᱵᱚᱱ ᱯᱟᱲᱦᱟᱣ ᱫᱟᱲᱮᱭᱟᱜ ᱢᱟ, ᱚᱱᱟ ᱠᱷᱟᱹᱛᱤᱨ ᱛᱮᱜᱮ ᱱᱤᱛᱚᱜ ᱟᱭᱢᱟ ᱜᱟᱱ ᱪᱤᱠᱤ ᱠᱚ ᱪᱮᱢᱮᱫ ᱨᱮᱭᱟᱜ ᱞᱟᱹᱠᱛᱤ ᱢᱮᱱᱟᱜ ᱟᱠᱟᱫᱟ᱾ ᱟᱨ ᱛᱟᱭᱚᱢ ᱫᱟᱨᱟᱢ ᱨᱮ ᱵᱟᱹᱭ ᱵᱟᱹᱭ ᱛᱮ ᱡᱟᱦᱟᱸ ᱪᱤᱠᱤ ᱜᱚᱴᱟ ᱵᱷᱟᱨᱚᱛ ᱵᱚᱨᱥᱚ ᱨᱮᱱ ᱦᱚᱲ ᱠᱚ ᱢᱟᱱᱟᱣᱟ, ᱵᱷᱟᱨᱚᱛ ᱵᱚᱨᱥᱚ ᱨᱮᱱ ᱦᱚᱲ ᱠᱚ ᱦᱮᱸ ᱥᱟᱹᱨᱤᱭᱟᱜ ᱠᱟᱱᱟ, ᱥᱮ ᱡᱟᱦᱟᱸ ᱵᱮᱣᱦᱟᱨ ᱞᱮᱠᱷᱟᱱ ᱟᱵᱚᱣᱟᱜ ᱥᱟᱶᱦᱮᱫ ᱞᱟᱦᱟᱱᱛᱤ ᱦᱩᱭ ᱫᱟᱲᱮᱭᱟᱜᱼᱟ, ᱱᱚᱝᱠᱟᱱᱟᱜ ᱪᱤᱠᱤ ᱟᱯᱱᱟᱨ ᱠᱟᱛᱮ ᱢᱤᱫᱴᱮᱱ ᱯᱟᱹᱨᱥᱤ ᱞᱟᱹᱜᱤᱫ ᱢᱤᱫᱴᱮᱱ ᱥᱩᱢᱩᱝ ᱪᱤᱠᱤ ᱵᱮᱣᱦᱟᱨ ᱜᱮ ᱥᱚᱨᱮᱥ ᱦᱚᱨᱟ ᱢᱮᱱᱛᱮ ᱤᱧᱤᱧ ᱢᱚᱱᱮᱭᱟ᱾ ᱟᱨ ᱱᱚᱝᱠᱟ ᱞᱮᱠᱟᱛᱮ ᱡᱩᱫᱤ ᱵᱚᱱ ᱵᱮᱣᱦᱟᱨ ᱤᱫᱤᱭᱟ, ᱛᱟᱭᱚᱢ ᱫᱟᱨᱟᱢ ᱫᱤᱱ ᱨᱮ ᱟᱵᱚᱣᱟᱜ ᱥᱟᱶᱦᱮᱫ ᱡᱟᱦᱟᱸ ᱞᱮᱠᱟ ᱦᱟᱨᱟᱜᱼᱟ, ᱠᱤᱥᱟᱹᱲᱚᱜ ᱛᱟᱵᱚᱱᱟ, ᱟᱵᱚᱣᱟᱜ ᱯᱟᱹᱨᱥᱤ ᱦᱟᱨᱟ ᱵᱩᱨᱩᱜ ᱛᱟᱵᱚᱱᱟ, ᱚᱱᱠᱟ ᱞᱮᱠᱟ ᱛᱮᱜᱮ ᱟᱵᱚ ᱥᱟᱶᱛᱟ ᱨᱮᱱ ᱢᱟᱹᱱᱢᱤ ᱠᱚᱦᱚᱸ ᱱᱚᱣᱟ ᱯᱟᱹᱨᱥᱤ ᱨᱮᱱᱟᱜ ᱞᱟᱵᱷ ᱥᱮ ᱯᱟᱹᱨᱥᱤ ᱵᱮᱲᱦᱟᱭ ᱛᱮ ᱡᱮ ᱟᱹᱥᱩᱞᱚᱜ ᱯᱟᱱᱛᱷᱟ ᱵᱚᱱ ᱧᱟᱢᱟ, ᱱᱚᱣᱟ ᱦᱚᱸ ᱢᱤᱫᱴᱮᱱ ᱟᱵᱚ ᱠᱚ ᱛᱟᱞᱟᱨᱮ ᱫᱟᱣ ᱥᱮᱴᱮᱨᱚᱜᱼᱟ᱾ ᱱᱤᱛᱚᱜᱟᱜ ᱚᱠᱛᱚ ᱨᱮ ᱡᱩᱫᱤ ᱵᱚᱱ ᱧᱮᱞᱟ, ᱵᱷᱟᱨᱚᱛ ᱵᱚᱨᱥᱚ ᱨᱮᱱᱟᱜ 13 ᱜᱚᱴᱟᱝ ᱤᱭᱩᱱᱤᱵᱷᱟᱨᱥᱤᱴᱤ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱯᱨᱟᱭ 50ᱴᱤ ᱞᱮᱠᱟ ᱠᱚᱞᱮᱡᱽ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱚᱱᱟ ᱥᱟᱶ ᱥᱟᱶᱛᱮ ᱟᱭᱢᱟ ᱜᱟᱱ ᱥᱟᱱᱛᱟᱞᱤ ᱢᱤᱰᱤᱭᱟᱢ ᱥᱠᱩᱞ ᱠᱚᱦᱚᱸ ᱢᱮᱱᱟᱜ ᱟᱠᱟᱫᱟ᱾ ᱛᱚ, ᱱᱚᱝᱠᱟᱱᱟᱜ ᱡᱟᱦᱟᱸ ᱥᱮᱪᱮᱫ ᱦᱚᱨᱟ ᱥᱟᱱᱛᱟᱲᱤ ᱯᱟᱹᱨᱥᱤ ᱵᱮᱲᱦᱟᱭ ᱛᱮ ᱮᱦᱚᱵ ᱟᱠᱟᱱᱟ, ᱟᱜᱟᱢ ᱫᱤᱱ ᱨᱮ ᱱᱚᱣᱟ ᱫᱚ ᱟᱨᱦᱚᱸ ᱯᱟᱥᱱᱟᱜᱼᱟ ᱢᱮᱱᱛᱮ ᱟᱸᱥ ᱫᱚᱦᱚ ᱜᱟᱱᱚᱜᱼᱟ᱾ ᱮᱠᱮᱱ ᱤᱱᱟᱹ ᱥᱩᱢᱩᱝ ᱫᱚ ᱵᱟᱝ, ᱵᱷᱟᱨᱚᱛ ᱵᱚᱨᱥᱚ ᱨᱮᱭᱟᱜ ᱡᱩᱫᱤ ᱱᱟᱜᱟᱢ ᱵᱚᱱ ᱧᱮᱞᱟ, ᱡᱟᱦᱟᱸ ᱛᱤᱱᱟᱹᱜ ᱯᱚᱱᱚᱛ ᱦᱩᱭ ᱠᱟᱱᱟ, ᱢᱤᱢᱤᱫ ᱜᱚᱴᱮᱱ ᱯᱟᱹᱨᱥᱤ ᱞᱟᱹᱜᱤᱫ ᱢᱤᱢᱤᱫ ᱜᱚᱴᱮᱱ ᱯᱚᱱᱚᱛ᱾ ᱛᱚ, ᱚᱱᱠᱟ ᱞᱮᱠᱟ ᱛᱮᱜᱮ ᱥᱟᱱᱛᱟᱲ ᱥᱮ ᱟᱹᱫᱤᱵᱟᱹᱥᱤ ᱠᱚᱣᱟᱜ ᱢᱩᱞᱚᱛᱚ ᱥᱟᱱᱛᱟᱲᱤ ᱯᱟᱹᱨᱥᱤ ᱵᱮᱲᱦᱟᱭ ᱛᱮ ᱥᱮ ᱥᱟᱱᱛᱟᱲᱤ ᱯᱟᱹᱨᱥᱤ ᱞᱟᱹᱜᱤᱫ ᱛᱮᱜᱮ ᱞᱟᱹᱭ ᱜᱟᱱᱚᱜᱼᱟ, ᱡᱷᱟᱲᱠᱷᱚᱸᱰ ᱯᱚᱱᱚᱛ ᱨᱮᱭᱟᱜ ᱥᱤᱨᱡᱚᱱ ᱫᱚ ᱦᱩᱭ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱡᱷᱟᱲᱠᱷᱚᱸᱰ ᱯᱚᱱᱚᱛ ᱨᱮ ठीक है, रोटी खा ली। ᱞᱟᱹᱭ ᱤᱫᱤ ᱛᱟᱵᱚᱱ ᱢᱮ᱾ ᱱᱮᱴ ᱦᱟᱱᱛᱮ ᱱᱟᱛᱮ ᱡᱟᱹᱱᱤᱡ᱾ ᱯᱟᱥᱮᱡ ᱱᱮᱴᱣᱟᱨᱠ ᱨᱮᱭᱟᱜ ᱛᱷᱚᱲᱟ ᱥᱚᱢᱚᱥᱥᱟ ᱦᱩᱭ ᱠᱟᱱᱟ, ᱟᱞᱚᱵᱚᱱ ᱟᱹᱲᱤᱥᱚᱜ ᱢᱟ᱾ ᱢᱟᱱᱚᱛᱟᱱ ᱴᱩᱰᱩ ᱜᱚᱢᱠᱮ, ᱟᱸᱡᱚᱢ ᱧᱟᱢ ᱫᱟᱢ? ᱟᱪᱪᱷᱟ, ᱞᱮᱯᱷᱴ ᱱᱟᱭ᱾ ᱴᱷᱤᱠ ᱜᱮᱭᱟ, ᱟᱨ ᱦᱟᱸᱜ ᱥᱮ ᱵᱚᱞᱚ ᱫᱚᱦᱲᱟᱜᱼᱟ᱾ ᱱᱤᱛᱚᱜ ᱫᱚ ᱱᱤᱭᱟᱹ ᱯᱷᱟᱸᱠ ᱨᱮ ᱱᱮᱦᱚᱨᱟᱭ ᱠᱟᱹᱱᱟᱹᱧ, ᱟᱵᱚᱨᱮᱱ ᱢᱤᱫᱴᱮᱡ ᱠᱟᱹᱴᱤᱡ ᱵᱤᱴᱤ ᱢᱤᱫᱴᱮᱡ ᱮᱱᱮᱡ ᱮ ᱩᱫᱩᱜ ᱟᱵᱚᱱᱟ᱾ ᱩᱱᱤ ᱫᱚ ᱦᱩᱭᱩᱜ ᱠᱟᱱᱟ ᱚᱱᱟᱢᱤᱛᱟ ᱥᱚᱨᱮᱱ᱾ ᱚᱱᱟᱢᱤᱛᱟ ᱥᱚᱨᱮᱱ ᱢᱤᱫᱴᱮᱡ ᱮᱱᱮᱡ ᱮ ᱩᱫᱩᱜ ᱟᱵᱚᱱᱟ᱾ ᱟᱫᱚ ᱱᱤᱛᱚᱜ ᱚᱱᱟ ᱥᱮᱫ ᱵᱚᱱ ᱞᱟᱦᱟᱜᱼᱟ᱾ ᱨᱮᱰᱤ? ᱟᱪᱪᱷᱟ᱾ ᱤᱧᱟᱹᱜ ᱥᱟᱥᱟᱝ ᱞᱩᱢᱟᱹᱝ ᱥᱟᱹᱲᱤ, ᱱᱚᱣᱟ ᱥᱚᱱᱟ ᱨᱮᱭᱟᱜ ᱪᱩᱲᱤ, ᱞᱩᱛᱩᱨ ᱨᱮᱭᱟᱜ ᱡᱷᱩᱨᱤ ᱡᱷᱩᱨᱤ ᱟᱢ ᱞᱟᱹᱜᱤᱫ ᱜᱮ᱾ ᱤᱧᱟᱹᱜ ᱡᱟᱸᱜᱟ ᱯᱟᱭᱟᱞ ᱡᱷᱟᱢᱠᱟ, ᱤᱧᱟᱹᱜ ᱟᱨᱟᱜ ᱵᱤᱸᱫᱤ ᱡᱷᱟᱢᱠᱟ, ᱤᱧᱟᱹᱜ ᱱᱟᱱᱦᱟ ᱰᱟᱸᱰᱟ ᱢᱟᱴᱠᱟ ᱟᱢ ᱞᱟᱹᱜᱤᱫ ᱜᱮ᱾ ᱱᱚᱣᱟ ᱜᱳᱞᱟᱱᱰ ᱫᱷᱟᱹᱨᱛᱤ ᱪᱮᱛᱟᱱ ᱨᱮ ᱢᱟᱨᱟᱝ ᱥᱮᱨᱢᱟ ᱨᱤᱢᱤᱞ ᱛᱟᱞᱟᱛᱮ ᱩᱰᱟᱹᱣ ᱵᱟᱲᱟᱭᱟᱞᱟᱝ ᱡᱩᱨᱤ ᱨᱮ ᱯᱚᱛᱟᱢ ᱞᱮᱠᱟ ᱥᱚᱸᱜᱮ ᱥᱟᱶᱛᱮ᱾ ᱥᱤᱧ ᱪᱟᱸᱫᱚ ᱧᱤᱫᱟᱹ ᱪᱟᱸᱫᱚ ᱥᱮᱨᱢᱟ ᱤᱯᱤᱞ ᱵᱟᱠᱟ ᱡᱩᱱ ᱟᱞᱟᱝᱟᱜ ᱫᱩᱞᱟᱹᱲ ᱠᱚ ᱜᱚᱦᱟᱭᱟ᱾ ᱤᱧᱟᱹᱜ ᱥᱟᱥᱟᱝ ᱞᱩᱢᱟᱹᱝ ᱥᱟᱹᱲᱤ, ᱱᱚᱣᱟ ᱥᱚᱱᱟ ᱨᱮᱭᱟᱜ ᱪᱩᱲᱤ, ᱞᱩᱛᱩᱨ ᱨᱮᱭᱟᱜ ᱡᱷᱩᱨ ᱡᱷᱩᱨᱤ ᱟᱢ ᱞᱟᱹᱜᱤᱫ ᱜᱮ᱾ ᱤᱧᱟᱹᱜ ᱡᱟᱸᱜᱟ ᱯᱟᱭᱟᱞ ᱡᱷᱟᱢᱠᱟ, ᱤᱧᱟᱹᱜ ᱟᱨᱟᱜ ᱵᱤᱸᱰᱤ ᱡᱷᱟᱢᱠᱟ, ᱤᱧᱟᱹᱜ ᱱᱟᱱᱦᱟ ᱰᱟᱸᱰᱟ ᱢᱟᱴᱠᱟ ᱟᱢ ᱞᱟᱹᱜᱤᱫ ᱜᱮ᱾ ᱟᱫᱚ ᱛᱷᱚᱲᱟ ᱜᱟᱱ ᱱᱮᱴᱣᱟᱨᱠ ᱨᱮᱭᱟᱜ ᱮᱠᱴᱩ ᱤᱥᱩ ᱛᱟᱦᱮᱸ ᱠᱟᱱᱛᱮ ᱢᱚᱡᱽ ᱵᱟᱝ ᱮᱱᱮᱡ, ᱵᱟᱝ ᱥᱮᱨᱮᱧ ᱵᱟᱝ ᱟᱸᱡᱚᱢ ᱞᱮᱱ ᱨᱮᱦᱚᱸ, ᱮᱱᱨᱮᱦᱚᱸ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱟᱥᱚᱜ ᱟᱹᱧ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸᱭ ᱞᱟᱦᱟᱜᱼᱟ᱾ ᱱᱤᱛᱚᱜ ᱫᱚ ᱱᱮᱦᱚᱨᱟᱭ ᱠᱟᱹᱱᱟᱹᱧ ᱢᱟᱱᱚᱛᱟᱱ ᱢᱚᱦᱮᱱᱫᱨᱚ ᱵᱮᱥᱨᱟ ᱢᱚᱦᱟᱥᱚᱭ ᱢᱤᱫ ᱵᱟᱨ ᱠᱟᱛᱷᱟ ᱠᱷᱟᱴᱚ ᱛᱮ ᱡᱩᱫᱤ ᱞᱟᱹᱭ ᱟᱵᱚᱱ ᱠᱷᱟᱡ᱾ ᱳ, ᱥᱚᱨᱤ, ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ ᱦᱮᱡ ᱠᱟᱱᱟ, ᱱᱟᱥᱮ ᱤᱱᱠᱚᱢᱯᱞᱤᱴ ᱛᱮ, ᱟᱫᱚ ᱴᱩᱰᱩ ᱜᱚᱢᱠᱮ ᱢᱟ᱾ ᱫᱩᱠᱤᱧ ᱥᱚᱫᱚᱨ ᱮᱫᱟ, ᱱᱚᱰᱮ ᱤᱱᱴᱟᱨᱱᱮᱴ ᱠᱟᱹᱴᱤᱡ ᱛᱮᱦᱮᱧ ᱰᱤᱥᱴᱟᱨᱵ ᱮᱫᱟᱭ, ᱚᱱᱟ ᱠᱷᱟᱹᱛᱤᱨ ᱨᱚᱲ ᱨᱚᱲ ᱛᱮ ᱱᱟᱥᱮᱱᱟᱜ ᱤᱧ ᱵᱟᱦᱮᱨ ᱜᱚᱫ ᱞᱮᱱᱟ᱾ ᱟᱨ ᱡᱟᱦᱟᱸᱧ ᱞᱟᱹᱭᱮᱫ ᱛᱟᱦᱮᱱᱟ ᱡᱮ ᱵᱷᱟᱨᱚᱛ ᱵᱚᱨᱥᱚ ᱨᱮᱭᱟᱜ ᱡᱩᱫᱤ ᱵᱚᱱ ᱧᱮᱞᱟ ᱱᱟᱜᱟᱢ, ᱡᱮ ᱢᱤᱢᱤᱫ ᱜᱚᱴᱟᱝ ᱯᱟᱹᱨᱥᱤ ᱵᱮᱲᱦᱟᱭ ᱛᱮ ᱢᱤᱢᱤᱫ ᱜᱚᱴᱟᱝ ᱯᱚᱱᱚᱛ ᱥᱤᱨᱡᱟᱹᱣ ᱟᱠᱟᱱᱟ᱾ ᱛᱚ ᱚᱱᱠᱟ ᱞᱮᱠᱟ ᱛᱮᱜᱮ ᱵᱷᱟᱨᱚᱛ ᱵᱚᱨᱥᱚ ᱨᱮ ᱥᱟᱱᱛᱟᱲ ᱠᱚ ᱢᱤᱫ ᱟᱹᱰᱤ ᱢᱟᱨᱟᱝ ᱴᱚᱴᱷᱟ ᱨᱮ ᱢᱮᱱᱟᱜ ᱠᱚᱣᱟ, ᱥᱮ ᱟᱹᱫᱤᱵᱟᱹᱥᱤ ᱠᱚ ᱢᱩᱫᱽᱨᱮ ᱥᱟᱱᱛᱟᱲ ᱠᱚᱣᱟᱜ ᱴᱷᱟᱶ ᱫᱚ ᱟᱹᱰᱤ ᱪᱮᱛᱟᱱ ᱨᱮ ᱢᱮᱱᱟᱜ ᱟᱠᱟᱫᱟ᱾ ᱚᱱᱠᱟ ᱞᱮᱠᱟ ᱛᱮᱜᱮ ᱱᱚᱣᱟ ᱡᱷᱟᱲᱠᱷᱚᱸᱰ ᱯᱚᱱᱚᱛ ᱛᱮᱭᱟᱨ ᱨᱮ ᱟᱹᱰᱤ ᱥᱚᱞᱦᱮᱭ ᱠᱟᱱᱟ ᱥᱮ ᱡᱷᱟᱲᱠᱷᱚᱸᱰ ᱯᱚᱱᱚᱛ ᱛᱮᱭᱟᱨ ᱠᱟᱱᱟ᱾ ᱢᱮᱱᱠᱷᱟᱱ ᱟᱥ ᱵᱚᱱ ᱫᱚᱦᱚᱭᱟ ᱡᱮ ᱥᱟᱱᱛᱟᱲᱤ ᱯᱟᱹᱨᱥᱤ ᱵᱮᱲᱦᱟᱭ ᱛᱮ ᱡᱟᱦᱟᱸ ᱞᱮᱠᱟ ᱚᱞᱚᱜ ᱯᱟᱲᱦᱟᱣ ᱥᱮ ᱞᱟᱦᱟᱱᱛᱤ ᱦᱩᱭ ᱤᱫᱤᱜ ᱠᱟᱱᱟ, ᱱᱚᱣᱟ ᱫᱚ ᱛᱟᱭᱚᱢ ᱫᱟᱨᱟᱢ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱜᱮ ᱨᱟᱡᱽᱵᱷᱟᱥᱟ ᱨᱮᱱᱟᱜ ᱫᱟᱹᱵᱤ ᱫᱚᱦᱚᱭᱟᱭ᱾ ᱛᱚ ᱱᱚᱝᱠᱟ ᱞᱮᱠᱟᱛᱮ ᱟᱵᱚ ᱡᱩᱫᱤ ᱵᱚᱱ ᱠᱩᱨᱩᱢᱩᱴᱩᱭᱟ ᱡᱮ ᱥᱟᱱᱛᱟᱲᱤ ᱯᱟᱹᱨᱥᱤ ᱞᱟᱹᱜᱤᱫ ᱛᱮ ᱢᱤᱫᱴᱮᱱ ᱜᱮ ᱪᱤᱠᱤ ᱵᱮᱣᱦᱟᱨ ᱨᱮᱱᱟᱜ, ᱡᱟᱦᱟᱸ ᱫᱚ ᱡᱷᱚᱛᱚ ᱦᱚᱲ ᱵᱚᱱ ᱫᱟᱲᱮᱭᱟᱜᱼᱟ, ᱛᱟᱦᱚᱞᱮ ᱠᱷᱟᱱ ᱛᱟᱭᱚᱢ ᱫᱟᱨᱟᱢ ᱟᱵᱚᱣᱟᱜ ᱡᱟᱦᱟᱸ ᱠᱷᱚᱡᱽ ᱡᱮ ᱟᱵᱚᱣᱟᱜ ᱯᱟᱹᱨᱥᱤ ᱛᱮᱦᱚᱸ ᱢᱤᱫᱴᱮᱱ ᱫᱤᱥᱚᱢ ᱪᱟᱞᱟᱜ ᱢᱟ ᱥᱮ ᱯᱚᱱᱚᱛ ᱪᱟᱞᱟᱜ ᱢᱟ, ᱱᱚᱣᱟ ᱨᱮ ᱟᱹᱰᱤ ᱜᱮᱵᱚᱱ ᱯᱚᱨᱦᱚ ᱵᱚᱱ ᱧᱟᱢ ᱫᱟᱲᱮᱭᱟᱜᱼᱟ᱾ ᱛᱚ ᱱᱚᱝᱠᱟ ᱞᱮᱠᱟᱛᱮ ᱥᱟᱱᱛᱟᱲᱤ ᱯᱟᱹᱨᱥᱤ ᱥᱟᱶᱦᱮᱫ ᱞᱟᱦᱟᱱᱛᱤ ᱨᱮ ᱟᱵᱚᱣᱟᱜ ᱮᱱᱮᱢ ᱦᱚᱸᱵᱚᱱ ᱫᱚᱦᱚ ᱫᱟᱲᱮᱭᱟᱜᱼᱟ᱾ ᱟᱨ ᱱᱚᱣᱟ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱠᱷᱟᱴᱚ ᱢᱟᱪᱷᱟ ᱜᱟᱞᱢᱟᱨᱟᱣ ᱫᱚ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ, ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ᱾ ᱟᱹᱰᱤ ᱢᱚᱡᱽ ᱱᱚᱜᱼᱚᱭ ᱞᱟᱹᱭᱟᱫ ᱵᱚᱱᱟᱢ, ᱟᱨ ᱪᱮᱫ ᱞᱮᱠᱟ ᱱᱤᱛᱚᱜ ᱥᱤᱠᱷᱱᱟᱹᱛ ᱨᱮᱭᱟᱜ ᱦᱟᱞᱚᱛ ᱥᱮ ᱢᱟᱹᱱ ᱢᱟᱹᱡᱷᱤ ᱫᱟᱥ ᱴᱩᱰᱩ ᱵᱟᱵᱚᱫ ᱦᱚᱸᱢ ᱞᱟᱹᱭᱟᱫ ᱵᱚᱱᱟ᱾ ᱚᱱᱟᱛᱮ ᱟᱹᱰᱤ ᱟᱹᱰᱤ ᱥᱟᱨᱦᱟᱣᱤᱧ ᱪᱟᱞᱟᱢ ᱠᱟᱱᱟ᱾ ᱟᱨ ᱱᱤᱛᱚᱜ ᱤᱧ ᱱᱮᱦᱚᱨᱟᱭ ᱠᱟᱱᱟ ᱢᱟᱱᱚᱛᱟᱱ ᱯᱨᱚᱯᱷᱮᱥᱚᱨ ᱢᱚᱦᱮᱱᱫᱨᱚ ᱢᱤᱥᱨᱟ ᱢᱚᱦᱟᱥᱚᱭ ᱢᱤᱫ ᱵᱟᱨ ᱠᱟᱛᱷᱟ ᱠᱷᱟᱴᱚ ᱛᱮ ᱞᱟᱹᱭ ᱟᱵᱚᱱ ᱞᱟᱹᱜᱤᱫ, ᱪᱮᱫ ᱞᱮᱠᱟ ᱱᱚᱣᱟ 12 ᱜᱚᱴᱮᱡ ᱠᱞᱟᱥ ᱨᱮ ᱪᱮᱫ ᱞᱮᱠᱟ ᱟᱢᱟᱜ ᱚᱵᱷᱤᱜᱽᱜᱚᱛᱟ ᱦᱩᱭᱱᱟ, ᱚᱱᱟ ᱠᱚ ᱵᱟᱵᱚᱫ ᱱᱟᱥᱮᱭᱟᱜ ᱠᱷᱟᱴᱚ ᱛᱮ ᱞᱟᱹᱭ᱾ ᱟᱭᱢᱟ ᱥᱟᱨᱦᱟᱣ ᱟᱹᱰᱤ ᱢᱟᱱᱚᱛᱟᱱ ᱰᱚᱠᱴᱚᱨ ᱥᱴᱮᱯᱷᱟᱱ ᱥᱚᱨᱮᱱ, ᱛᱮᱦᱮᱧᱟᱜ ᱱᱚᱣᱟ ᱥᱚᱵᱷᱟ ᱪᱟᱞᱟᱣᱤᱡ᱾ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ ᱡᱮ ᱛᱮᱦᱮᱧ ᱫᱚ ᱟᱵᱚ ᱚᱠᱟ ᱮᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱠᱞᱟᱥ ᱮᱦᱚᱵ ᱪᱟᱞᱟᱣ ᱞᱮᱱ, 12ᱟᱜ ᱠᱞᱟᱥ ᱦᱟᱹᱵᱤᱡ ᱚᱠᱟ ᱥᱟᱱᱛᱟᱞᱤ ᱠᱞᱟᱥ ᱦᱩᱭ ᱠᱟᱱ, ᱨᱳᱢᱟᱱ ᱥᱟᱱᱛᱟᱞᱤ ᱥᱠᱨᱤᱯᱴ ᱟᱨ ᱚᱞ ᱪᱤᱠᱤ ᱥᱠᱨᱤᱯᱴ ᱛᱮ᱾ ᱟᱨ ᱛᱮᱦᱮᱧ ᱫᱚ ᱯᱟᱹᱴᱷᱩᱣᱟᱹ ᱠᱚ ᱟᱨ ᱛᱤᱱᱟᱹᱜ ᱪᱮᱪᱮᱫ ᱜᱩᱨᱩ ᱠᱚ, ᱱᱩᱠᱩ ᱠᱚ ᱢᱟᱹᱱ ᱮᱢᱟ ᱠᱚ ᱨᱮᱭᱟᱜ ᱛᱮᱦᱮᱧ ᱫᱚ ᱚᱠᱟ ᱟᱠᱷᱲᱟ ᱚᱨᱟᱢ ᱠᱟᱱ, ᱱᱚᱣᱟ ᱟᱠᱷᱲᱟ ᱨᱮ ᱥᱚᱦᱚᱨ ᱥᱮᱴᱮᱨ ᱠᱟᱱ ᱟᱯᱮ ᱡᱚᱛᱚ ᱢᱟᱱᱚᱛᱟᱱ ᱠᱚ, ᱤᱧ ᱥᱮᱫ ᱠᱷᱚᱱ ᱟᱯᱮ ᱡᱚᱛᱚ ᱠᱚ ᱟᱹᱰᱤ ᱟᱹᱰᱤ ᱡᱚᱦᱟᱨ᱾ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ ᱛᱮᱦᱮᱧᱟᱜ ᱫᱤᱱ ᱨᱮ, ᱡᱮ ᱮᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱠᱟᱹᱢᱤ ᱦᱚᱨᱟ, ᱟᱥᱚᱠᱟᱭᱛᱮ ᱥᱟᱱᱛᱟᱞᱤ ᱦᱚᱨᱚᱯ ᱪᱮᱫ ᱨᱮᱭᱟᱜ ᱚᱠᱟ ᱠᱟᱹᱢᱤ ᱦᱚᱨᱟ, ᱛᱮᱦᱮᱧᱟᱜ ᱱᱚᱣᱟ ᱢᱟᱹᱱ ᱮᱢ ᱪᱟᱯᱟᱞ ᱟᱠᱷᱲᱟ ᱨᱮ ᱛᱮᱦᱮᱧ ᱥᱚᱦᱚᱨ ᱥᱮᱴᱮᱨ ᱠᱟᱱ, ᱱᱚᱣᱟ ᱫᱚ ᱥᱟᱹᱨᱤᱜᱮ ᱤᱧ ᱞᱟᱹᱜᱤᱫ ᱢᱤᱫᱴᱮᱡ ᱟᱹᱰᱤ ᱨᱟᱹᱥᱠᱟᱹ ᱟᱱᱟᱜ ᱫᱤᱱ ᱠᱟᱱᱟ᱾ ᱟᱨ ᱱᱚᱣᱟ 12 ᱜᱚᱴᱮᱡ ᱚᱠᱟ ᱠᱞᱟᱥ ᱦᱩᱭᱮᱱ, ᱱᱚᱣᱟ ᱨᱮ ᱟᱯᱮ ᱡᱚᱛᱚ ᱯᱟᱹᱴᱷᱩᱣᱟᱹ ᱠᱚ, ᱚᱠᱚᱭ ᱫᱚ ᱡᱟᱣ ᱜᱮᱯᱮ ᱥᱮᱞᱮᱫ ᱤᱫᱤ ᱟᱠᱟᱱ, ᱟᱥᱤᱧ ᱫᱚᱦᱚᱭᱮᱫᱟ᱾ ᱟᱨ ᱥᱟᱱᱛᱟᱞᱤ ᱚᱞᱚᱜ ᱟᱨ ᱯᱟᱲᱦᱟᱜ ᱪᱮᱫ ᱞᱮᱠᱟᱛᱮ ᱦᱩᱭᱩᱜᱼᱟ, ᱱᱚᱣᱟ ᱵᱟᱵᱚᱫ ᱛᱮ ᱟᱭᱢᱟ ᱜᱮᱯᱮ ᱪᱮᱫ ᱟᱠᱟᱫᱟ᱾ ᱟᱨ ᱛᱟᱭᱚᱢ ᱫᱟᱨᱟᱢ ᱚᱠᱟ ᱯᱩᱛᱷᱤ ᱠᱚ ᱥᱮ ᱛᱤᱱᱟᱹᱜ ᱢᱮᱜᱟᱡᱤᱱ ᱠᱚ ᱪᱷᱟᱯᱟᱜ ᱠᱟᱱᱟ, ᱱᱚᱣᱟ ᱠᱚ ᱢᱚᱡᱽ ᱛᱮᱯᱮ ᱯᱟᱲᱦᱟᱣ ᱫᱟᱲᱮ ᱛᱟᱵᱚᱱᱟ᱾ ᱟᱨ ᱟᱭ ᱚᱯᱷ ᱥᱟᱱᱛᱟᱞᱤ ᱮᱡᱩᱠᱮᱥᱚᱱ ᱦᱚᱛᱮᱛᱮ ᱱᱚᱣᱟ ᱚᱠᱟ ᱟᱠᱷᱲᱟ ᱥᱮ ᱱᱚᱣᱟ ᱠᱟᱹᱢᱤ ᱦᱚᱨᱟ ᱚᱠᱟ ᱮᱦᱚᱵ ᱮᱱ, ᱱᱚᱣᱟ ᱫᱚ ᱱᱚᱝᱠᱟᱱᱟᱜ ᱢᱤᱫᱴᱮᱡ ᱯᱟᱹᱦᱤᱞ ᱠᱩᱨᱩᱢᱩᱴᱩ ᱜᱮ᱾ ᱟᱨ ᱱᱚᱣᱟ ᱯᱟᱹᱦᱤᱞ ᱠᱩᱨᱩᱢᱩᱴᱩ ᱨᱮ ᱟᱭ ᱚᱯᱷ ᱥᱟᱱᱛᱟᱞᱤ ᱮᱡᱩᱠᱮᱥᱚᱱ ᱫᱚᱭ ᱥᱟᱠᱥᱮᱥ ᱟᱠᱟᱱᱟ᱾ ᱱᱚᱣᱟ ᱞᱟᱹᱜᱤᱫ ᱛᱮ ᱩᱱᱠᱩ ᱦᱚᱸᱧ ᱜᱩᱱ ᱢᱟᱱᱟᱣ ᱡᱚᱦᱟᱨᱤᱧ ᱮᱢᱟ ᱠᱚ ᱠᱟᱱᱟ᱾ ᱮᱱᱛᱮ ᱱᱚᱝᱠᱟᱱᱟᱜ ᱠᱟᱹᱢᱤ ᱦᱚᱨᱟ ᱱᱩᱠᱩ ᱠᱚ ᱦᱩᱫᱤᱥ ᱠᱮᱫᱟ᱾ ᱟᱨ ᱱᱚᱣᱟ ᱦᱚᱛᱮᱛᱮ ᱵᱷᱟᱨᱚᱛ ᱨᱮᱱ ᱚᱠᱟ ᱴᱚᱴᱷᱟ ᱨᱮ ᱟᱵᱚ ᱦᱚᱲ ᱦᱚᱯᱚᱱ ᱠᱚ ᱢᱮᱱᱟᱜ ᱵᱚᱱᱟ, ᱤᱱᱟᱹ ᱪᱷᱟᱰᱟ ᱮᱴᱟᱜ ᱫᱤᱥᱚᱢ ᱨᱮᱱ ᱦᱚᱸ ᱢᱤᱫ ᱵᱟᱨ ᱠᱚ ᱥᱮᱞᱮᱫ ᱞᱮᱱᱟ᱾ ᱟᱨ ᱱᱚᱣᱟ ᱠᱞᱟᱥ ᱨᱮ ᱥᱮᱞᱮᱫ ᱠᱟᱛᱮᱫ ᱩᱱᱠᱩ ᱦᱚᱸ ᱥᱟᱱᱛᱟᱞᱤ ᱚᱞᱚᱜ ᱟᱨ ᱯᱟᱲᱦᱟᱜ ᱵᱟᱠᱷᱨᱟ ᱛᱮ ᱚᱠᱟ ᱦᱟᱨᱚᱯ ᱱᱤᱭᱟᱹ ᱦᱟᱹᱞᱤ ᱟᱵᱚ ᱵᱚᱱ ᱵᱮᱣᱦᱟᱨᱮᱫ ᱠᱟᱱ, ᱱᱚᱣᱟ ᱵᱟᱵᱚᱛ ᱠᱚ ᱪᱮᱫ ᱟᱠᱟᱫᱟ᱾ ᱟᱨ ᱟᱥᱚᱜ ᱟᱹᱧ ᱛᱟᱭᱚᱢ ᱫᱟᱨᱟᱢ ᱦᱚᱸ ᱟᱭ ᱚᱯᱷ ᱥᱟᱱᱛᱟᱞᱤ ᱮᱡᱩᱠᱮᱥᱚᱱ ᱥᱮᱫ ᱠᱷᱚᱱ ᱱᱚᱝᱠᱟᱱᱟᱜ ᱠᱟᱹᱢᱤ ᱦᱚᱨᱟ ᱞᱮᱛᱟᱲ ᱜᱮ ᱛᱟᱦᱮᱱᱟ᱾ ᱡᱮᱢᱚᱱ ᱱᱚᱣᱟ ᱠᱟᱹᱢᱤ ᱦᱚᱨᱟ ᱦᱚᱛᱮᱛᱮ ᱥᱮ ᱱᱚᱣᱟ ᱠᱞᱟᱥ ᱦᱚᱛᱮᱛᱮ ᱚᱠᱚᱭ ᱠᱚ ᱱᱤᱛᱚᱜ ᱵᱟᱠᱚ ᱯᱟᱲᱦᱟᱣ ᱫᱟᱲᱮᱭᱟᱜ ᱠᱟᱱ ᱥᱮ ᱚᱠᱚᱭ ᱠᱚᱫᱚ ᱱᱤᱛᱚᱜ ᱟᱯᱟᱱ ᱟᱹᱯᱤᱱᱟᱜ ᱡᱤᱵᱚᱱ ᱨᱮ ᱚᱠᱚᱭ ᱫᱚᱠᱚ ᱱᱩᱠᱨᱤ ᱠᱟᱱᱟ, ᱚᱠᱚᱭ ᱫᱚ ᱥᱟᱺᱜᱤᱧ ᱨᱮ ᱢᱮᱱᱟᱜ ᱠᱚᱣᱟ, ᱱᱚᱣᱟ ᱰᱤᱡᱤᱴᱟᱞ ᱢᱟᱫᱽᱫᱷᱚᱢ ᱦᱚᱛᱮᱛᱮ ᱥᱟᱱᱛᱟᱞᱤ ᱠᱚ ᱪᱮᱫ ᱫᱟᱲᱮᱭᱟᱜ ᱟᱨ ᱥᱟᱱᱛᱟᱞᱤ ᱠᱚ ᱯᱟᱲᱦᱟᱣ ᱫᱟᱲᱮᱭᱟᱜ᱾ ᱱᱚᱣᱟ ᱚᱠᱟ ᱠᱟᱹᱢᱤ ᱦᱚᱨᱟ ᱮᱦᱚᱵ ᱟᱠᱟᱱ, ᱱᱚᱣᱟ ᱫᱚ ᱥᱟᱹᱨᱤᱜᱮ ᱥᱟᱨᱦᱟᱣ ᱟᱱᱟᱜ ᱟᱨ ᱟᱵᱚ ᱡᱚᱛᱚ ᱠᱚ ᱞᱟᱹᱜᱤᱫ ᱟᱹᱰᱤ ᱜᱚᱨᱚᱵᱽ ᱟᱱᱟᱜ ᱠᱟᱹᱢᱤ ᱦᱚᱨᱟ ᱠᱟᱱ ᱜᱮᱭᱟ᱾ ᱟᱵᱚ ᱫᱚ ᱱᱚᱣᱟ ᱰᱤᱡᱤᱴᱟᱞ ᱦᱚᱛᱮᱛᱮ ᱥᱟᱱᱛᱟᱞᱤ ᱠᱞᱟᱥ ᱚᱠᱟ ᱵᱚᱱ ᱪᱟᱞᱟᱣ ᱠᱮᱫ, ᱟᱭᱢᱟ ᱦᱚᱲ ᱜᱮ ᱡᱩᱫᱤ ᱱᱚᱣᱟ ᱞᱚᱠᱰᱟᱣᱩᱱ ᱯᱟᱥᱮᱡ ᱞᱚᱠᱰᱟᱣᱩᱱ ᱵᱟᱝ ᱦᱩᱭ ᱞᱮᱱᱠᱷᱟᱱ ᱱᱚᱝᱠᱟᱱᱟᱜ ᱟᱹᱛ ᱟᱨ ᱚᱯᱥᱚᱨ ᱥᱟᱹᱨᱤᱜᱮ ᱵᱟᱵᱚᱱ ᱧᱟᱢ ᱠᱮᱭᱟ᱾ ᱟᱫᱚ ᱞᱚᱠᱰᱟᱣᱩᱱ ᱫᱚ ᱢᱤᱫᱴᱮᱡ ᱟᱹᱛ ᱟᱨ ᱚᱯᱥᱚᱨ ᱮ ᱮᱢ ᱠᱟᱜ ᱵᱚᱱᱟ, ᱱᱚᱣᱟ ᱰᱤᱡᱤᱴᱟᱞ ᱢᱟᱫᱽᱫᱷᱚᱢ ᱦᱚᱛᱮᱛᱮ ᱥᱟᱱᱛᱟᱞᱤ ᱠᱞᱟᱥ ᱦᱚᱛᱮᱛᱮ ᱥᱟᱱᱛᱟᱞᱤ ᱟᱠᱷᱚᱨ ᱩᱨᱩᱢ ᱟᱨ ᱚᱱᱟ ᱦᱚᱛᱮᱛᱮ ᱥᱟᱱᱛᱟᱞᱤ ᱯᱟᱲᱦᱟᱣ ᱨᱮᱭᱟᱜ ᱢᱤᱫᱴᱮᱡ ᱢᱚᱱᱮᱨᱮ ᱱᱟᱣᱟ ᱩᱥᱠᱩᱨ ᱟᱨ ᱱᱟᱣᱟ ᱢᱮᱱ ᱡᱚᱝᱟᱜ ᱢᱤᱫᱴᱮᱡ ᱮ ᱡᱟᱱᱟᱢ ᱦᱚᱪᱚ ᱟᱠᱟᱫ ᱛᱟᱵᱚᱱᱟ᱾ ᱟᱫᱚ ᱢᱩᱪᱟᱹᱫ ᱨᱮ ᱟᱯᱮ ᱟᱭ ᱚᱯᱷ ᱥᱟᱱᱛᱟᱞ ᱮᱡᱩᱠᱮᱥᱚᱱ ᱨᱮᱱ ᱛᱤᱱᱟᱹᱜ ᱪᱟᱞᱟᱣ ᱠᱚ ᱠᱟᱱᱟ ᱯᱮ, ᱟᱯᱮ ᱡᱚᱛᱚ ᱠᱚᱧ ᱥᱟᱨᱦᱟᱣ ᱯᱮᱭᱟ᱾ ᱟᱨ ᱱᱚᱣᱟ ᱠᱞᱟᱥ ᱨᱮ ᱛᱤᱱᱟᱹᱜ ᱢᱟᱦᱟᱥᱚᱭ ᱠᱚ ᱟᱯᱮ ᱯᱮ ᱠᱩᱨᱩᱢᱩᱴᱩ ᱟᱠᱟᱫ, ᱟᱯᱮᱭᱟᱜ ᱫᱟᱢᱟᱱ ᱥᱚᱢᱚᱭ ᱮᱢ ᱠᱟᱛᱮ ᱟᱯᱮᱭᱟᱜ ᱢᱤᱢᱤᱫ ᱵᱟᱰᱟᱭᱟᱜ ᱢᱤᱢᱤᱫ ᱯᱟᱹᱴᱷᱩᱣᱟᱹ ᱠᱚ ᱴᱷᱮᱱ ᱟᱯᱮ ᱯᱮ ᱥᱚᱫᱚᱨ ᱟᱠᱟᱫ, ᱟᱯᱮ ᱦᱚᱸ ᱟᱹᱰᱤ ᱟᱹᱰᱤᱧ ᱥᱟᱨᱦᱟᱣᱮᱫ ᱯᱮᱭᱟ᱾ ᱟᱥᱚᱜ ᱟᱹᱧ ᱛᱟᱭᱚᱢ ᱫᱟᱨᱟᱢ ᱱᱚᱝᱠᱟᱱᱟᱜ ᱠᱟᱹᱢᱤ ᱦᱚᱨᱟ ᱨᱮ ᱟᱯᱮ ᱡᱟᱣᱜᱮ ᱥᱮᱞᱮᱫ ᱯᱮ ᱛᱟᱦᱮᱱᱟ, ᱡᱮᱢᱚᱱ ᱟᱵᱚᱣᱟᱜ ᱚᱠᱟ ᱥᱟᱱᱛᱟᱞᱤ ᱯᱟᱹᱨᱥᱤ ᱠᱟᱱ ᱱᱚᱣᱟ ᱵᱚᱱ ᱦᱟᱨᱟ ᱵᱩᱨᱩ ᱫᱟᱲᱮᱭᱟᱜ᱾ ᱟᱨ ᱱᱚᱝᱠᱟ ᱞᱮᱠᱟᱛᱮ ᱟᱵᱚᱣᱟᱜ ᱚᱠᱟ ᱯᱟᱹᱨᱥᱤ ᱠᱟᱱ ᱱᱚᱣᱟ ᱫᱚ ᱮᱠᱮᱱ ᱵᱷᱟᱨᱚᱛ ᱢᱚᱛᱚ ᱫᱚ ᱵᱟᱝ, ᱜᱚᱴᱟ ᱫᱩᱱᱤᱭᱟᱹ ᱨᱮᱵᱚ ᱯᱟᱥᱱᱟᱣ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱜᱮ ᱤᱧᱟᱹᱜ ᱥᱟᱸᱫᱮᱥ ᱱᱚᱰᱮ ᱜᱮᱧ ᱢᱩᱪᱟᱹᱫᱮᱫ ᱠᱟᱱᱟ᱾ ᱟᱯᱮ ᱡᱚᱛᱚ ᱠᱚ ᱟᱭᱢᱟ ᱥᱟᱨᱦᱟᱣ, ᱡᱚᱦᱟᱨ᱾ ᱡᱚᱦᱟᱨ ᱟᱨ ᱟᱭᱢᱟ ᱥᱟᱨᱦᱟᱣ ᱢᱟᱱᱚᱛᱟᱱ ᱯᱨᱚᱯᱷᱮᱥᱚᱨ ᱢᱚᱦᱮᱱᱫᱨᱚ ᱢᱤᱥᱨᱟ ᱢᱚᱦᱟᱥᱚᱭ᱾ ᱥᱟᱹᱨᱤᱜᱮ ᱡᱟᱦᱟᱸ ᱛᱤᱱᱟᱹᱜ ᱫᱷᱟᱣ ᱜᱮ ᱤᱧ ᱯᱷᱳᱱ ᱟᱠᱟᱫ ᱢᱮ, ᱟᱢ ᱟᱹᱰᱤ ᱨᱟᱹᱥᱠᱟᱹ ᱥᱟᱞᱟᱜ ᱚᱱᱟᱢ ᱟᱛᱟᱝ ᱟᱠᱟᱫ ᱛᱤᱧᱟ ᱟᱨ ᱥᱟᱞᱦᱟ ᱠᱚ ᱟᱭᱢᱟᱢ ᱮᱢ ᱠᱟᱣᱫᱤᱧᱟ, ᱪᱮᱫ ᱞᱮᱠᱟᱛᱮ ᱱᱚᱣᱟ ᱟᱨᱦᱚᱸ ᱵᱷᱟᱹᱜᱤ ᱵᱚᱱ ᱠᱚᱨᱟᱣ ᱫᱟᱲᱮᱭᱟᱜᱼᱟ ᱥᱮ ᱪᱮᱠᱟᱛᱮ ᱵᱚᱱ ᱱᱚᱣᱟ ᱠᱞᱟᱥ ᱵᱚᱱ ᱞᱟᱦᱟ ᱫᱟᱲᱮᱭᱟᱜᱼᱟ᱾ ᱟᱹᱰᱤ ᱟᱭᱢᱟ ᱥᱟᱞᱦᱟ ᱟᱢ ᱴᱷᱮᱱ ᱠᱷᱚᱱ ᱤᱧ ᱧᱟᱢ ᱠᱟᱫᱟ᱾ ᱱᱚᱣᱟ ᱫᱚ ᱤᱧᱟᱹᱜ ᱥᱟᱨᱟ ᱡᱤᱵᱚᱱᱤᱧ ᱫᱤᱥᱟᱹ ᱫᱚᱦᱚᱭᱟ᱾ ᱟᱨ ᱛᱟᱭᱚᱢ ᱫᱟᱨᱟᱢ ᱚᱠᱟ ᱠᱟᱹᱢᱤ ᱦᱚᱨᱟ ᱠᱚ ᱥᱟᱵᱚᱜᱚᱜᱼᱟ, ᱚᱱᱟ ᱠᱚ ᱠᱟᱹᱢᱤ ᱪᱟᱞᱟᱣ ᱞᱟᱦᱟᱭ ᱞᱟᱹᱜᱤᱫ ᱟᱢᱟᱜ ᱚᱠᱟ ᱥᱟᱞᱦᱟ ᱠᱚ, ᱚᱱᱟ ᱫᱚ ᱡᱟᱣᱜᱤᱧ ᱫᱤᱥᱟᱹ ᱫᱚᱦᱚᱭᱟ᱾ ᱱᱤᱛᱚᱜ ᱫᱚ ᱱᱮᱦᱚᱨᱟᱭ ᱠᱟᱹᱱᱟᱹᱧ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ, ᱟᱭᱟᱜ ᱢᱤᱫ ᱵᱟᱨ ᱠᱟᱛᱷᱟ, ᱪᱮᱫ ᱞᱮᱠᱟ ᱱᱚᱣᱟ 12 ᱜᱚᱴᱮᱡ ᱠᱞᱟᱥ ᱨᱮᱭ ᱵᱩᱡᱷᱟᱹᱣ ᱠᱮᱫᱟ, ᱥᱮ ᱪᱮᱫ ᱞᱮᱠᱟ ᱠᱞᱟᱥ ᱪᱟᱞᱟᱣ ᱠᱚᱨᱛᱮ ᱜᱮ ᱪᱮᱫ ᱪᱮᱫ ᱚᱥᱩᱵᱤᱫᱷᱟ ᱠᱚᱦᱚᱸ ᱡᱩᱫᱤ ᱡᱟᱦᱟᱱᱟᱜ ᱮ ᱵᱩᱡᱷᱟᱹᱣ ᱠᱟᱜ ᱠᱷᱟᱱ, ᱚᱱᱟ ᱠᱚᱦᱚᱸ ᱞᱟᱹᱭ ᱥᱚᱫᱚᱨ ᱛᱟᱵᱚᱱ ᱢᱮ, ᱡᱮᱢᱚᱱ ᱛᱟᱭᱚᱢ ᱫᱟᱨᱟᱢ ᱫᱤᱱ ᱨᱮ ᱟᱞᱮ ᱚᱠᱟ ᱠᱚᱞᱮ ᱵᱷᱩᱞ ᱟᱠᱟᱫ, ᱚᱱᱟ ᱠᱚ ᱵᱷᱩᱞ ᱡᱮᱢᱚᱱ ᱵᱟᱝ ᱛᱟᱦᱮᱱ ᱛᱟᱞᱮ᱾ ᱟᱨ ᱱᱚᱝᱠᱟ ᱠᱟᱛᱮ ᱟᱞᱮ ᱞᱮ ᱞᱟᱦᱟᱜ ᱛᱮ, ᱟᱞᱮ ᱥᱟᱶ ᱥᱟᱶᱛᱮ ᱛᱟᱭᱚᱢ ᱫᱟᱨᱟᱢ ᱨᱮᱱ ᱯᱟᱹᱴᱷᱩᱣᱟᱹ ᱠᱚ, ᱩᱱᱠᱩ ᱦᱚᱸ ᱡᱮᱢᱚᱱ ᱱᱚᱣᱟ ᱠᱷᱚᱡ ᱞᱟᱵᱷ ᱦᱩᱭᱩᱜ ᱛᱟᱠᱚ, ᱚᱱᱟ ᱵᱟᱵᱚᱛ ᱢᱤᱫ ᱵᱟᱨ ᱥᱟᱸᱫᱮᱥ ᱟᱢ ᱴᱷᱮᱱ ᱠᱷᱚᱱ ᱞᱮ ᱟᱥᱚᱜ ᱠᱟᱱᱟ᱾ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ᱾ ᱛᱮᱦᱮᱧ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱡᱟᱦᱟᱸ ᱥᱟᱨᱦᱟᱣ ᱪᱟᱞ ᱟᱠᱷᱲᱟ ᱥᱟᱯᱲᱟᱣ ᱠᱟᱱᱟ, ᱱᱚᱣᱟ ᱟᱠᱷᱲᱟ ᱨᱮᱱ ᱥᱚᱵᱷᱟ ᱜᱚᱢᱠᱮ, ᱥᱟᱶᱛᱮ ᱱᱚᱣᱟ ᱟᱠᱷᱲᱟ ᱪᱟᱪᱟᱞᱟᱣᱤᱡ, ᱚᱱᱟ ᱥᱟᱶᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱪᱟᱪᱟᱞᱟᱣ ᱠᱚ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱛᱮᱦᱮᱧ ᱥᱮᱞᱮᱫ ᱟᱠᱟᱱ ᱡᱟᱦᱟᱸᱭ ᱢᱟᱱᱚᱛᱟᱱ ᱠᱚ, ᱡᱟᱦᱟᱸᱭ ᱠᱚ ᱛᱮᱦᱮᱧ ᱱᱚᱜᱼᱚᱭ ᱥᱟᱱᱛᱟᱲᱤ ᱚᱞ ᱯᱟᱲᱦᱟᱣ ᱞᱟᱹᱜᱤᱫ ᱡᱟᱦᱟᱸ ᱪᱤᱠᱤ ᱠᱚ ᱥᱮᱬᱟᱣᱟᱫ ᱵᱚᱱᱟ, ᱩᱱᱠᱩ ᱠᱚ ᱥᱟᱶᱛᱮ ᱡᱟᱦᱟᱸᱭ ᱠᱚᱫᱚ ᱯᱮ ᱪᱟᱸᱫᱚ ᱱᱚᱣᱟ ᱪᱤᱠᱤ ᱠᱚᱠᱚ ᱥᱮᱬᱟ ᱠᱮᱫ ᱯᱟᱹᱴᱷᱩᱣᱟᱹ ᱠᱚ, ᱥᱟᱶᱛᱮ ᱟᱨᱦᱚᱸ ᱟᱭᱢᱟ ᱡᱟᱦᱟᱸᱭ ᱠᱚ ᱟᱸᱡᱚᱢᱤᱭᱟᱹ ᱠᱚ ᱢᱮᱱᱟᱜ ᱵᱚᱱᱟ ᱥᱮ ᱧᱮᱧᱮᱞᱤᱭᱟᱹ ᱠᱚ ᱢᱮᱱᱟᱜ ᱵᱚᱱᱟ, ᱥᱟᱱᱟᱢ ᱠᱚᱜᱮ ᱜᱩᱱ ᱢᱟᱱᱟᱣ ᱥᱟᱨᱦᱟᱣ ᱡᱚᱦᱟᱨ ᱛᱷᱩᱢ ᱪᱟᱞ ᱟᱯᱮ ᱠᱟᱱᱟ᱾ ᱥᱟᱹᱨᱤᱜᱮ ᱛᱮᱦᱮᱧ ᱫᱚ ᱟᱹᱰᱤ ᱜᱚᱨᱚᱵᱟᱱ ᱫᱤᱱ ᱟᱨ ᱨᱟᱹᱥᱠᱟᱹ ᱨᱮᱭᱟᱜ ᱫᱤᱱ ᱦᱚᱸ ᱠᱟᱱᱟ᱾ ᱛᱮᱦᱮᱧ ᱜᱮ ᱟᱵᱚᱨᱮᱱ ᱟᱹᱫᱤ ᱠᱚᱵᱤ ᱡᱟᱱᱟᱢ ᱢᱟᱦᱟ ᱠᱟᱱᱟ᱾ ᱚᱱᱟ ᱥᱟᱶ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱠᱟᱱᱟ᱾ ᱟᱨ ᱛᱮᱦᱮᱧ ᱟᱭ ᱚᱯᱷ ᱥᱟᱱᱛᱟᱞᱤ ᱮᱰᱩᱠᱮᱥᱚᱱ ᱟᱜ ᱠᱩᱨᱩᱢᱩᱴᱩ ᱛᱮ ᱡᱟᱦᱟᱸ ᱯᱮ ᱪᱟᱸᱫᱚᱠᱤᱭᱟᱹ ᱥᱮ ᱯᱮ ᱪᱟᱸᱫᱚ ᱫᱷᱩᱨᱤᱭᱟᱹ ᱪᱤᱠᱤ ᱪᱮᱢᱮᱫ ᱨᱮᱭᱟᱜ ᱡᱟᱦᱟᱸ ᱠᱞᱟᱥ ᱠᱚ ᱦᱩᱭ ᱤᱫᱤᱭᱮᱱᱟ, ᱱᱚᱣᱟ ᱨᱮᱭᱟᱜ ᱛᱮᱦᱮᱧ ᱥᱟᱨᱦᱟᱣ ᱪᱟᱞ ᱟᱠᱷᱲᱟ ᱟᱹᱰᱤ ᱵᱷᱟᱜᱮ ᱵᱩᱡᱷᱟᱹᱜ ᱠᱟᱱᱟ, ᱱᱚᱝᱠᱟᱱᱟᱜ ᱢᱤᱫᱴᱟᱝ ᱠᱩᱨᱩᱢᱩᱴᱩ ᱠᱷᱟᱹᱛᱤᱨ᱾ ᱛᱚ, ᱛᱮᱦᱮᱧ ᱱᱚᱝᱠᱟᱱ ᱚᱠᱛᱚ ᱨᱮ ᱟᱵᱚ ᱥᱟᱱᱛᱟᱲᱤ ᱯᱟᱹᱨᱥᱤ ᱟᱨ ᱥᱟᱱᱛᱟᱲᱤ ᱥᱟᱶᱦᱮᱫ ᱞᱟᱹᱜᱤᱫ ᱛᱮᱫᱚ ᱟᱹᱰᱤ ᱜᱚᱨᱚᱵᱽ ᱨᱮᱭᱟᱜ ᱜᱮ ᱠᱟᱱᱟ᱾ ᱡᱟᱦᱟᱸ ᱵᱚᱱ ᱧᱮᱞ ᱟᱹᱜᱩᱭᱮᱫᱟ, ᱱᱤᱛ ᱦᱟᱹᱵᱤᱡ ᱥᱟᱱᱛᱟᱲᱤ ᱯᱟᱹᱨᱥᱤ ᱫᱚ ᱟᱭᱢᱟ ᱜᱚᱴᱟᱝ ᱪᱤᱠᱤ ᱠᱚᱛᱮ ᱚᱞ ᱦᱮᱡ ᱟᱠᱟᱱᱟ ᱥᱮ ᱯᱟᱲᱦᱟᱣ ᱦᱮᱡ ᱟᱠᱟᱱᱟ, ᱮᱱᱦᱚᱸ ᱥᱟᱱᱛᱟᱲᱤ ᱯᱟᱹᱨᱥᱤ ᱨᱮᱭᱟᱜ ᱢᱟᱹᱱ ᱥᱮ ᱥᱟᱱᱛᱟᱲᱤ ᱥᱟᱶᱦᱮᱫ ᱨᱮᱭᱟᱜ ᱢᱟᱹᱱ ᱫᱚ ᱟᱹᱰᱤ ᱜᱮ ᱦᱟᱨᱟ ᱨᱟᱠᱟᱵ ᱤᱫᱤ ᱟᱠᱟᱱᱟ᱾ ᱱᱚᱰᱮ ᱴᱚᱴᱷᱟᱠᱤᱭᱟᱹ ᱞᱮᱠᱟᱛᱮ ᱟᱭᱢᱟ ᱴᱚᱴᱷᱟ ᱨᱮ ᱥᱮ ᱟᱭᱢᱟ ᱯᱚᱱᱚᱛ ᱨᱮ ᱟᱭᱢᱟ ᱞᱮᱠᱟᱱ ᱪᱤᱠᱤ ᱠᱚ ᱵᱮᱣᱦᱟᱨ ᱠᱟᱱᱟ᱾ ᱛᱚ ᱥᱟᱶᱦᱮᱫ ᱦᱟᱨᱟ ᱵᱩᱨᱩ ᱟᱠᱟᱱᱟ᱾ ᱚᱱᱚᱞᱤᱭᱟᱹ ᱠᱚᱣᱟᱜ ᱚᱞ ᱫᱚ ᱱᱚᱝᱠᱟ ᱠᱟᱱᱟ, ᱚᱱᱚᱞᱤᱭᱟᱹᱣᱟᱜ ᱠᱚᱞᱚᱢ ᱱᱚᱝᱠᱟ ᱞᱟᱥᱮᱨᱟ, ᱡᱟᱦᱟᱸ ᱴᱷᱮᱱ ᱢᱮᱱᱟᱠᱚ, ᱡᱟᱦᱟᱸ ᱴᱷᱮᱱ ᱵᱮᱲᱟ ᱚᱱᱚᱞᱤᱭᱟᱹ ᱠᱚ ᱫᱚ ᱥᱮᱴᱮᱨᱚᱜᱼᱟ᱾ ᱱᱚᱝᱠᱟ ᱠᱟᱛᱮ ᱛᱮᱦᱮᱧ ᱥᱟᱱᱛᱟᱲᱤ ᱯᱟᱹᱨᱥᱤ ᱥᱮ ᱥᱟᱶᱦᱮᱫ ᱨᱮᱭᱟᱜ ᱞᱟᱦᱟᱱᱛᱤ ᱦᱩᱭ ᱟᱹᱜᱩ ᱠᱟᱱᱟ᱾ ᱱᱤᱛᱚᱜ ᱥᱟᱱᱟᱢ ᱠᱚᱜᱮ ᱵᱚᱱ ᱧᱮᱞ ᱧᱟᱢ ᱮᱫᱟ ᱡᱮ ᱥᱟᱱᱛᱟᱲᱤ ᱯᱟᱹᱨᱥᱤ ᱟᱸᱡᱚᱢ ᱵᱟᱲᱟᱭ ᱥᱮ ᱥᱟᱱᱛᱟᱲᱤ ᱥᱟᱶᱦᱮᱫ ᱨᱮᱭᱟᱜ ᱱᱟᱜᱟᱢ ᱵᱟᱲᱟᱭ ᱨᱮ ᱢᱟᱲᱟᱝ ᱚᱠᱟ ᱞᱮᱠᱟ ᱛᱟᱦᱮᱸ ᱠᱟᱱᱟ, ᱱᱤᱛᱚᱜ ᱚᱠᱟ ᱴᱷᱟᱶ ᱨᱮᱵᱚᱱ ᱥᱮᱴᱮᱨ ᱟᱠᱟᱱᱟ᱾ ᱥᱟᱱᱛᱟᱲᱤ ᱯᱟᱹᱨᱥᱤ ᱵᱚᱱ ᱧᱮᱞ ᱮᱫᱟ, ᱟᱭᱢᱟ ᱞᱮᱠᱟᱱ ᱪᱤᱠᱤ ᱠᱚᱛᱮ ᱚᱞ ᱦᱮᱡ ᱟᱠᱟᱱᱟ᱾ ᱚᱸᱰᱮ ᱚᱠᱟᱨᱮ ᱵᱟᱝᱞᱟ ᱪᱤᱠᱤᱛᱮ, ᱩᱲᱤᱥᱥᱟ ᱨᱮ ᱩᱲᱤᱭᱟᱹ ᱪᱤᱠᱤᱛᱮ, ᱵᱤᱦᱟᱨ, ᱡᱷᱟᱲᱠᱷᱚᱸᱰ ᱨᱮ ᱫᱮᱵᱽᱱᱟᱜᱚᱨᱤ ᱪᱤᱠᱤᱛᱮ, ᱟᱨᱦᱚᱸ ᱢᱤᱥᱚᱱᱟᱨᱤ ᱥᱟᱦᱮᱵ ᱠᱚᱫᱚ ᱨᱳᱢᱟᱱ ᱪᱤᱠᱤ ᱛᱮᱠᱚ ᱚᱞ ᱟᱹᱜᱩ ᱠᱟᱫᱟ᱾ ᱟᱨ ᱱᱚᱛᱮ ᱩᱲᱤᱥᱥᱟ ᱯᱚᱱᱚᱛ ᱨᱮᱱ ᱯᱚᱱᱰᱤᱛ ᱨᱚᱜᱷᱩᱱᱟᱛᱷ ᱢᱩᱨᱢᱩ ᱪᱤᱠᱤ ᱵᱮᱱᱟᱣ ᱠᱮᱫᱟ ᱥᱟᱱᱛᱟᱲᱤ ᱯᱟᱹᱨᱥᱤ ᱚᱞ ᱞᱟᱹᱜᱤᱫ ᱛᱮ, ᱡᱟᱦᱟᱸ ᱫᱚ ᱱᱚᱣᱟ ᱥᱟᱱᱛᱟᱲᱤ ᱯᱟᱹᱨᱥᱤ ᱛᱮ ᱱᱤᱛᱚᱜ ᱟᱭᱢᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱦᱚᱸ ᱚᱞ ᱯᱟᱲᱦᱟᱣ ᱦᱩᱭᱩᱜ ᱠᱟᱱᱟ᱾ ᱥᱮ ᱥᱟᱱᱛᱟᱲᱤ ᱯᱟᱹᱨᱥᱤ ᱛᱮ ᱡᱟᱦᱟᱸ ᱫᱚ ᱪᱟᱹᱠᱨᱤ ᱠᱚᱨᱮᱱᱟᱜ ᱯᱚᱨᱤᱠᱠᱷᱟ ᱨᱮᱦᱚᱸ ᱚᱞ ᱜᱟᱱᱚᱜ ᱠᱟᱱᱟ᱾ ᱯᱨᱟᱭᱢᱟᱨᱤ ᱠᱷᱚᱱ ᱮᱦᱚᱵ ᱠᱟᱛᱮ SSC, CSC, PSC, WBCS, UPSC, ICDS ᱮᱢᱟᱱ ᱟᱹᱰᱤ ᱮᱢᱟᱱ ᱯᱚᱨᱤᱠᱠᱷᱟ ᱠᱚᱨᱮ ᱚᱸᱰᱮ ᱵᱚᱱ ᱚᱞ ᱫᱟᱲᱮᱭᱟᱜ ᱠᱟᱱᱟ᱾ ᱥᱟᱱᱛᱟᱲᱤ ᱢᱤᱰᱤᱭᱟᱢ ᱛᱮᱦᱚᱸ ᱚᱞ ᱯᱟᱲᱦᱟᱣ ᱮᱛᱚᱦᱚᱵ ᱟᱠᱟᱱᱟ᱾ ᱱᱚᱛᱮ ᱱᱤᱛᱚᱜ ᱱᱚᱝᱠᱟᱱ ᱚᱠᱛᱚ ᱨᱮ ᱟᱭ ᱚᱯᱷ ᱥᱟᱱᱛᱟᱞᱤ ᱮᱰᱩᱠᱮᱥᱚᱱ ᱱᱚᱜᱼᱚᱭ ᱡᱮ ᱪᱤᱠᱤ ᱥᱮᱬᱟ ᱨᱮᱭᱟᱜ ᱡᱟᱦᱟᱸ ᱢᱤᱫᱴᱟᱝ ᱫᱩᱣᱟᱹᱨᱮ ᱡᱷᱤᱡ ᱟᱫ ᱵᱚᱱᱟ, ᱱᱚᱣᱟ ᱫᱚ ᱟᱹᱰᱤ ᱜᱚᱨᱚᱵᱟᱱ ᱥᱮ ᱥᱟᱹᱣᱠᱟᱹᱨᱤ ᱨᱮᱭᱟᱜ ᱠᱟᱛᱷᱟ ᱜᱮ ᱠᱟᱱᱟ᱾ ᱟᱵᱚ ᱥᱟᱱᱟᱢ ᱞᱮᱠᱟᱱ ᱪᱤᱠᱤ ᱜᱮ ᱵᱟᱲᱟᱭ ᱨᱮᱭᱟᱜ ᱞᱟᱹᱠᱛᱤ ᱢᱮᱱᱟᱜ ᱛᱟᱵᱚᱱᱟ᱾ ᱯᱟᱹᱦᱤᱞ ᱠᱷᱚᱱᱟᱜ ᱚᱱᱮ ᱡᱮ ᱟᱭᱢᱟ ᱞᱮᱠᱟᱱ ᱪᱤᱠᱤᱛᱮ ᱥᱟᱱᱛᱟᱲᱤ ᱯᱟᱹᱨᱥᱤ ᱚᱞ ᱦᱮᱡ ᱟᱠᱟᱱᱟ, ᱥᱟᱱᱟᱢ ᱞᱮᱠᱟᱱ ᱪᱤᱠᱤ ᱵᱚᱱ ᱵᱟᱲᱟᱭ ᱫᱟᱲᱮᱭᱟᱜ ᱠᱷᱟᱱ ᱚᱱᱟ ᱠᱚᱵᱚᱱ ᱯᱟᱲᱦᱟᱣ ᱫᱟᱲᱮᱭᱟᱜᱼᱟ ᱥᱮ ᱚᱱᱟ ᱨᱮᱭᱟᱜ ᱨᱟᱥᱟ ᱛᱮᱫ ᱵᱚᱱ ᱪᱮᱯᱮᱡ ᱦᱟᱹᱴᱤᱧ ᱫᱟᱲᱮᱭᱟᱜᱼᱟ᱾ ᱱᱚᱝᱠᱟ ᱠᱟᱛᱮ ᱱᱤᱛᱚᱜ ᱧᱮᱞᱚᱜ ᱠᱟᱱᱟ, ᱥᱟᱱᱛᱟᱲᱤ ᱯᱟᱹᱨᱥᱤ ᱞᱟᱹᱜᱤᱫ ᱟᱹᱠᱷᱤᱨ ᱨᱮ ᱡᱩᱫᱤ ᱵᱚᱱ ᱩᱭᱦᱟᱹᱨᱟ, ᱛᱟᱦᱚᱞᱮ ᱠᱷᱟᱱ ᱪᱤᱠᱤ ᱢᱟ ᱟᱭᱢᱟ ᱜᱟᱱ ᱛᱮᱵᱚᱱ ᱚᱞᱮᱫ, ᱮᱱᱠᱷᱟᱱ ᱡᱟᱦᱟᱸ ᱫᱚ ᱴᱩᱰᱩ ᱜᱚᱢᱠᱮᱭ ᱞᱟᱹᱭᱟᱫ ᱵᱚᱱᱟ ᱡᱮ ᱢᱤᱫ ᱪᱤᱠᱤ ᱵᱚᱱ ᱵᱮᱣᱦᱟᱨ ᱞᱮᱠᱷᱟᱱ ᱱᱚᱣᱟ ᱨᱮᱭᱟᱜ ᱵᱷᱚᱵᱤᱥᱥᱚᱛ ᱡᱟᱹᱱᱤᱡ ᱟᱨᱚ ᱱᱟᱯᱟᱭ ᱵᱚᱱ ᱧᱮᱞ ᱧᱟᱢᱟ ᱥᱮ ᱱᱟᱯᱟᱭ ᱦᱩᱭ ᱫᱟᱲᱮᱭᱟᱜᱼᱟ᱾ ᱱᱚᱝᱠᱟ ᱠᱟᱛᱮ ᱱᱤᱛᱚᱜ ᱟᱹᱰᱤ ᱜᱮ ᱪᱤᱠᱤ ᱨᱮᱭᱟᱜ ᱟᱸᱫᱳᱲ ᱪᱟᱞᱟᱣ ᱦᱤᱡᱩᱜ ᱠᱟᱱᱟ ᱥᱮ ᱪᱟᱞᱟᱜ ᱠᱟᱱ ᱜᱮᱭᱟ᱾ ᱱᱤᱛᱚᱜ ᱟᱭᱢᱟ ᱜᱟᱱ ᱟᱵᱚ ᱦᱚᱲ ᱜᱮ ᱚᱞᱪᱤᱠᱤ ᱨᱮᱭᱟᱜ ᱠᱟᱛᱷᱟ ᱵᱚᱱ ᱞᱟᱹᱭ ᱮᱫᱟ᱾ ᱱᱚᱰᱮ ᱡᱟᱦᱟᱸ ᱫᱚ ᱚᱞᱪᱤᱠᱤ ᱱᱤᱛᱚᱜ ᱧᱮᱞ ᱧᱮᱞᱛᱮ 100 ᱥᱮᱨᱢᱟ ᱯᱩᱨᱟᱹᱣ ᱦᱤᱡᱩᱜ ᱠᱟᱱᱟ, ᱡᱟᱦᱟᱸ ᱫᱚ ᱚᱞᱪᱤᱠᱤ ᱢᱤᱥᱚᱱ 2025, ᱱᱚᱣᱟ ᱦᱟᱹᱵᱤᱡ ᱛᱮ ᱚᱞᱪᱤᱠᱤ ᱟᱹᱰᱤᱜᱟᱱ ᱞᱟᱦᱟᱭ ᱨᱮᱭᱟᱜ ᱠᱚ ᱠᱩᱨᱩᱢᱩᱴᱩᱭᱮᱫᱟ᱾ ᱚᱱᱠᱟᱜᱮ ᱟᱭ ᱚᱯᱷ ᱥᱟᱱᱛᱟᱞᱤ ᱮᱰᱩᱠᱮᱥᱚᱱ ᱦᱚᱸ ᱱᱚᱣᱟ ᱪᱤᱠᱤ ᱠᱚ ᱵᱟᱠᱷᱨᱟᱛᱮ ᱟᱹᱰᱤᱜᱟᱱ ᱠᱩᱨᱩᱢᱩᱴᱩ ᱠᱟᱛᱮ ᱱᱚᱜᱼᱚᱭ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟᱭ ᱛᱤᱸᱜᱩ ᱠᱮᱫᱟ ᱡᱮ ᱱᱚᱰᱮ ᱪᱤᱠᱤ ᱵᱚᱱ ᱥᱮᱬᱟᱭᱟ, ᱤᱱᱟᱹᱠᱷᱟᱱ ᱟᱵᱚᱣᱟᱜ ᱯᱟᱹᱨᱥᱤ ᱥᱟᱶᱦᱮᱫ ᱟᱨᱚ ᱞᱟᱦᱟ ᱥᱮᱫ ᱞᱟᱦᱟ ᱪᱟᱞᱟᱜᱼᱟ᱾ ᱛᱚ ᱱᱚᱰᱮ ᱡᱟᱦᱟᱸ ᱠᱞᱟᱥ ᱠᱚ ᱦᱩᱭᱮᱱᱟ, 3 ᱪᱟᱸᱫᱚ ᱱᱚᱣᱟ ᱠᱞᱟᱥ ᱠᱚ ᱟᱹᱰᱤ ᱢᱚᱡᱽ ᱦᱩᱭᱮᱱᱟ᱾ ᱡᱟᱦᱟᱸᱭ ᱯᱟᱹᱴᱷᱩᱣᱟᱹ ᱠᱚ ᱱᱚᱣᱟ ᱠᱞᱟᱥ ᱨᱮᱠᱚ ᱥᱮᱞᱮᱫ ᱞᱮᱱᱟ, ᱟᱹᱰᱤ ᱱᱟᱯᱟᱭ ᱠᱚ ᱥᱮᱬᱟ ᱫᱟᱲᱮ ᱠᱟᱫᱟ᱾ ᱡᱟᱦᱟᱸ ᱫᱚ 3 ᱪᱟᱸᱫᱚ ᱛᱟᱭᱚᱢ, ᱠᱞᱟᱥ ᱢᱩᱪᱟᱹᱫ ᱛᱟᱭᱚᱢ ᱡᱟᱦᱟᱸ ᱵᱤᱱᱤᱰ ᱦᱩᱭᱮᱱᱟ, ᱱᱚᱣᱟ ᱨᱮᱦᱚᱸ ᱟᱹᱰᱤ ᱱᱟᱯᱟᱭ ᱚᱨᱡᱚ ᱠᱚ ᱦᱟᱢᱮᱴ ᱠᱟᱫᱟ᱾ ᱱᱚᱣᱟ ᱫᱚ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱭ ᱚᱯᱷ ᱥᱟᱱᱛᱟᱞᱤ ᱮᱰᱩᱠᱮᱥᱚᱱ ᱱᱚᱝᱠᱟᱱᱟᱜ ᱢᱤᱫᱴᱟᱝ ᱠᱩᱨᱩᱢᱩᱴᱩ, ᱡᱟᱦᱟᱸ ᱛᱮᱫᱚ ᱟᱭᱢᱟ ᱜᱟᱱ ᱡᱟᱦᱟᱸᱭ ᱫᱚ ᱡᱟᱦᱟᱸ ᱪᱤᱠᱤ ᱠᱚ ᱵᱟᱝ ᱵᱚᱱ ᱵᱟᱲᱟᱭ ᱠᱟᱱ ᱛᱟᱦᱮᱱ, ᱚᱱᱟ ᱪᱤᱠᱤ ᱠᱚ ᱟᱹᱰᱤ ᱜᱟᱱ ᱵᱚᱱ ᱥᱮᱬᱟ ᱜᱚᱫ ᱟᱠᱟᱫᱟ᱾ ᱟᱨᱦᱚᱸ ᱡᱩᱫᱤ ᱟᱭ ᱚᱯᱷ ᱥᱟᱱᱛᱟᱞᱤ ᱮᱰᱩᱠᱮᱥᱚᱱ ᱛᱟᱭᱚᱢ ᱫᱟᱨᱟᱢ ᱟᱨᱚ ᱱᱚᱝᱠᱟ ᱜᱮ ᱠᱟᱹᱢᱤ ᱦᱚᱨᱟᱭ ᱞᱟᱦᱟ ᱤᱫᱤᱭᱟᱵᱚᱱᱟ, ᱛᱟᱦᱚᱞᱮ ᱠᱷᱟᱱ ᱟᱨᱚ ᱨᱟᱹᱥᱠᱟᱹ ᱵᱚᱱ ᱵᱩᱡᱟ, ᱟᱨᱚ ᱪᱤᱠᱤ ᱠᱚᱵᱚᱱ ᱥᱮᱬᱟ ᱫᱟᱲᱮᱭᱟᱜᱼᱟ, ᱥᱮ ᱥᱟᱱᱛᱟᱲᱤ ᱯᱟᱹᱨᱥᱤ ᱥᱟᱶᱦᱮᱫ ᱦᱚᱸ ᱟᱨᱚ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱛᱚ ᱟᱥᱚᱜ ᱟᱹᱧ ᱟᱭ ᱚᱯᱷ ᱥᱟᱱᱛᱟᱞᱤ ᱮᱰᱩᱠᱮᱥᱚᱱ ᱱᱚᱝᱠᱟᱱᱟᱜ ᱩᱭᱦᱟᱹᱨ ᱵᱷᱟᱵᱽᱱᱟᱭ ᱫᱚᱦᱚᱭᱟ᱾ ᱟᱨ ᱱᱚᱣᱟ ᱠᱚ ᱢᱮᱱ ᱠᱟᱛᱮᱫ ᱜᱮ ᱛᱮᱦᱮᱧ ᱱᱚᱣᱟ ᱜᱚᱨᱚᱵᱟᱱ ᱫᱤᱱ ᱨᱮ, ᱱᱚᱣᱟ ᱨᱟᱹᱥᱠᱟᱹᱣᱟᱱ ᱢᱟᱦᱟ ᱨᱮ, ᱱᱚᱣᱟ ᱥᱟᱨᱦᱟᱣ ᱪᱟᱞ ᱟᱠᱷᱲᱟ ᱨᱮ ᱟᱨᱚ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱜᱩᱱ ᱢᱟᱱ ᱥᱟᱨᱦᱟᱣ, ᱡᱚᱦᱟᱨ ᱛᱷᱩᱢ ᱪᱟᱞ ᱠᱟᱛᱮᱫ ᱤᱧᱟᱹᱜ ᱞᱟᱹᱭ ᱛᱮᱭᱟᱜ ᱱᱚᱰᱮ ᱜᱤᱧ ᱢᱩᱪᱟᱹᱫ ᱮᱫᱟ᱾ ᱟᱭᱢᱟ ᱥᱟᱨᱦᱟᱣ, ᱢᱟᱱᱚᱛᱟᱱ ᱨᱟᱡᱽ ᱠᱤᱥᱳᱨ ᱢᱩᱨᱢᱩ ᱢᱚᱦᱟᱥᱚᱭ, ᱟᱹᱰᱤ ᱢᱚᱸᱡᱽ ᱠᱟᱛᱷᱟᱢ ᱞᱟᱹᱭᱮᱫ ᱵᱚᱱᱟ᱾ ᱥᱟᱹᱨᱤᱜᱮ ᱟᱭ ᱚᱯᱷ ᱥᱟᱱᱛᱟᱞᱤ ᱮᱰᱩᱠᱮᱥᱚᱱ ᱚᱱᱟ ᱟᱨᱦᱚᱸᱭ ᱠᱩᱨᱩᱢᱩᱴᱩᱭᱟ, ᱡᱮᱢᱚᱱ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱱᱚᱣᱟ ᱠᱟᱹᱢᱤ ᱦᱚᱨᱟ ᱞᱟᱦᱟ ᱤᱫᱤ ᱫᱟᱲᱮᱭᱟᱜ᱾ ᱟᱨ ᱤᱧ ᱟᱥᱚᱜᱼᱟ ᱟᱯᱮ ᱠᱚ, ᱟᱢ ᱥᱮ ᱟᱨᱦᱚᱸ ᱮᱴᱟᱜ ᱚᱠᱚᱭ ᱯᱮ ᱦᱚᱲ ᱢᱚᱦᱟᱥᱚᱭ ᱠᱚ ᱛᱟᱦᱮᱸ ᱠᱟᱱᱟ, ᱡᱚᱛᱚ ᱦᱚᱲ ᱜᱮ ᱟᱞᱮᱭᱟᱜ ᱱᱚᱣᱟ ᱠᱟᱹᱢᱤ ᱦᱚᱨᱟ ᱨᱮ ᱱᱚᱝᱠᱟ ᱜᱮᱯᱮ ᱜᱚᱲᱚᱜᱼᱟ᱾ ᱯᱮ ᱢᱟᱹᱱᱦᱟᱹ ᱥᱟᱹᱨᱤᱜᱮ ᱟᱹᱰᱤ ᱠᱚᱥᱴᱚ ᱯᱟᱥᱮᱡ ᱟᱯᱮ ᱦᱚᱸᱯᱮ ᱵᱩᱡᱷᱟᱹᱣ ᱠᱮᱫᱟ, ᱢᱮᱱᱠᱷᱟᱱ ᱡᱚᱛᱚ ᱦᱚᱲᱟᱜ ᱱᱚᱜᱼᱚᱭ ᱢᱤᱫᱴᱮᱡ ᱚᱵᱚᱫᱟᱱ ᱛᱟᱦᱮᱸ ᱠᱟᱱ ᱠᱷᱟᱹᱛᱤᱨ ᱛᱮᱜᱮ ᱱᱚᱣᱟ ᱠᱟᱹᱢᱤ ᱦᱚᱨᱟ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱪᱟᱞᱟᱣ ᱫᱟᱲᱮᱭᱟᱫᱟ᱾ ᱟᱨ ᱱᱚᱜᱼᱚᱭ ᱛᱤᱦᱤᱧ ᱢᱤᱫᱴᱮᱡ ᱜᱚᱨᱚᱵᱟᱱ ᱫᱤᱱ ᱨᱮᱵᱚᱱ ᱥᱮᱴᱮᱨ ᱟᱠᱟᱱᱟ᱾ ᱱᱤᱛᱚᱜ ᱫᱚ ᱱᱮᱦᱚᱨ ᱟᱠᱚ ᱠᱟᱹᱱᱟᱹᱧ ᱯᱩᱨᱩᱞᱤᱭᱟᱹ ᱡᱮᱞᱟ ᱠᱷᱚᱱ ᱜᱮ ᱢᱟᱱᱚᱛᱟᱱ ᱜᱳᱞᱟᱯᱤ ᱦᱮᱢᱵᱨᱚᱢ ᱟᱨ ᱩᱱᱤ ᱨᱮᱱ ᱫᱚᱞ ᱠᱚ ᱢᱤᱫᱴᱮᱡ ᱥᱮᱨᱮᱧ ᱟᱸᱡᱚᱢ ᱟᱵᱚᱱ ᱞᱟᱹᱜᱤᱫ᱾ ᱜᱳᱞᱟᱯᱤ ᱦᱮᱢᱵᱨᱚᱢ ᱟᱨ ᱩᱱᱤ ᱨᱮᱱ ᱫᱚᱞ ᱠᱚ᱾ ᱦᱮᱸ᱾ ᱦᱮᱸ, ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱨᱮ ᱥᱟᱯᱲᱟᱣ ᱟᱠᱟᱱ ᱥᱟᱱᱟᱢ ᱢᱟᱪᱮᱛᱟᱱ ᱠᱚ, ᱟᱞᱮ ᱯᱩᱨᱩᱞᱤᱭᱟᱹ ᱡᱮᱞᱟ ᱠᱷᱚᱱ ᱟᱞᱮ ᱠᱚ ᱯᱟᱦᱴᱟ ᱠᱷᱚᱱ ᱥᱟᱭ ᱥᱟᱭ ᱜᱚᱰ ᱡᱚᱦᱟᱨ ᱞᱮ ᱪᱟᱞ ᱟᱠᱚ ᱠᱟᱱᱟ᱾ ᱚᱱᱟ ᱥᱟᱶᱛᱮ ᱛᱮᱦᱮᱧᱟᱜ ᱡᱟᱦᱟᱸ ᱜᱩᱜᱩᱞ ᱢᱤᱴ ᱨᱮ ᱡᱚᱯᱲᱟᱣ ᱟᱠᱟᱱ ᱥᱟᱱᱟᱢ ᱧᱮᱧᱮᱞᱤᱭᱟᱹ ᱠᱚ, ᱟᱞᱮ ᱯᱩᱨᱩᱞᱤᱭᱟᱹ ᱡᱮᱞᱟ ᱠᱷᱚᱱ ᱥᱟᱱᱟᱢ ᱠᱚᱜᱮ ᱦᱚᱴᱚᱨ ᱴᱚᱜᱚᱨ ᱜᱚᱰ ᱡᱚᱦᱟᱨ ᱞᱮ ᱪᱟᱞ ᱟᱠᱚ ᱠᱟᱱᱟ᱾ ᱚᱱᱟ ᱥᱟᱶᱛᱮ ᱟᱞᱮ ᱢᱤᱫᱴᱮᱱ ᱞᱟᱜᱽᱲᱮ ᱥᱮᱨᱮᱧ ᱞᱮ ᱟᱬᱛᱤ ᱟᱯᱮ ᱠᱟᱱᱟ᱾ ᱟᱭᱢᱟ ᱥᱟᱨᱦᱟᱣ᱾ ᱡᱚᱦᱟᱨ᱾ ᱦᱮᱸ, ᱟᱭᱢᱟ ᱥᱟᱨᱦᱟᱣ᱾ ᱢᱟᱱᱚᱛᱤᱭᱟᱹ ᱜᱳᱞᱟᱯᱤ ᱦᱮᱢᱵᱨᱚᱢ ᱟᱨ ᱩᱱᱤ ᱨᱮᱱ ᱫᱚᱞ ᱠᱚ, ᱟᱹᱰᱤ ᱢᱚᱡᱽ ᱥᱮᱨᱮᱧ ᱯᱮ ᱟᱸᱡᱚᱢ ᱠᱟᱱᱟ ᱥᱤᱠᱷᱱᱟᱹᱛ ᱵᱟᱵᱚᱛ᱾ ᱛᱚ ᱱᱚᱣᱟ ᱫᱚ ᱥᱟᱹᱨᱤᱜᱮ, ᱱᱚᱣᱟ ᱥᱮᱨᱮᱧ ᱨᱮᱭᱟᱜ ᱠᱟᱛᱷᱟ ᱠᱚ ᱛᱟᱦᱮᱸ ᱠᱟᱱᱟ, ᱱᱚᱣᱟ ᱫᱚ ᱢᱚᱱᱮᱨᱮ ᱞᱟᱜᱟᱜ ᱞᱮᱠᱟᱱᱟᱜ ᱠᱟᱱ ᱜᱮᱭᱟ᱾ ᱟᱨ ᱱᱚᱣᱟ ᱠᱚ ᱠᱷᱚᱡ ᱜᱮ ᱟᱵᱚ ᱪᱮᱫ ᱫᱟᱲᱮᱭᱟᱜᱼᱟ ᱵᱚᱱ, ᱪᱮᱫ ᱞᱮᱠᱟ ᱚᱞᱚᱜ ᱯᱟᱲᱦᱟᱜ ᱦᱩᱭᱩᱜᱼᱟ, ᱚᱞᱚᱜ ᱯᱟᱲᱦᱟᱜ ᱥᱮᱬᱟ ᱞᱮᱠᱷᱟᱱ ᱪᱮᱫ ᱵᱚᱱ ᱪᱤᱠᱟ ᱫᱟᱲᱮᱭᱟᱜᱼᱟ, ᱪᱮᱫ ᱵᱟᱝ, ᱱᱚᱣᱟ ᱥᱮᱨᱮᱧ ᱠᱷᱚᱡ ᱟᱹᱰᱤ ᱢᱚᱡᱽ ᱛᱮᱵᱚᱱ ᱵᱩᱡᱷᱟᱹᱣ ᱠᱮᱫᱟ᱾ ᱟᱫᱚ ᱱᱤᱛᱚᱜ ᱤᱧ ᱱᱮᱦᱚᱨᱟᱭ ᱠᱟᱱᱟ ᱢᱟᱱᱚᱛᱤᱭᱟᱹ ᱞᱩᱭᱥᱟ ᱦᱮᱢᱵᱨᱚᱢ ᱢᱤᱫᱴᱮᱡ ᱚᱱᱚᱬᱦᱮ ᱞᱟᱹᱭ ᱞᱟᱹᱜᱤᱫ᱾ ᱞᱩᱭᱥᱟ ᱦᱮᱢᱵᱨᱚᱢ ᱢᱤᱫᱴᱮᱡ ᱚᱱᱚᱬᱦᱮ ᱟᱸᱡᱚᱢ᱾ ᱱᱚᱣᱟ ᱯᱨᱳᱜᱨᱟᱢ ᱨᱮ ᱥᱮᱴᱮᱨ ᱟᱠᱟᱱ ᱟᱨ ᱥᱮᱞᱮᱫ ᱟᱠᱟᱱ ᱡᱚᱛᱚ ᱠᱚᱜᱮ ᱡᱚᱦᱟᱨ᱾ ᱱᱟᱦᱟᱜ ᱨᱮᱱ ᱚᱱᱚᱞᱤᱭᱟᱹ ᱢᱟᱱᱚᱛᱟᱱ ᱞᱚᱨᱮᱱᱥ ᱦᱮᱢᱵᱨᱚᱢ ᱫᱟᱫᱟᱣᱟᱜ ᱢᱤᱫᱴᱮᱱ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱜᱚᱨᱚᱵᱟᱱ ᱜᱚᱜᱚ ᱟᱲᱟᱝ ᱛᱤᱧ᱾ ᱛᱤᱱᱟᱹᱜ ᱢᱚᱡᱽ ᱚᱞ ᱵᱤᱞ ᱠᱟᱛᱮᱫ ᱜᱚᱜᱚ ᱟᱲᱟᱝ ᱛᱮ ᱜᱟᱛᱷᱟᱣ ᱢᱮᱱᱟᱜ ᱛᱤᱧ᱾ ᱯᱟᱹᱨᱥᱤ ᱥᱟᱶᱦᱮᱫ ᱟᱨ ᱟᱹᱨᱤᱪᱟᱹᱞᱤ ᱥᱚᱱᱟ ᱚᱠᱠᱷᱚᱨ ᱛᱮ ᱥᱟᱡᱟᱣ ᱢᱮᱱᱟᱜ ᱛᱤᱧ᱾ ᱜᱚᱨᱚᱵ ᱟᱛᱮᱧ ᱯᱟᱲᱦᱟᱣ ᱛᱤᱧ ᱟᱨ ᱡᱚᱛᱚᱱ ᱟᱛᱮᱧ ᱞᱟᱲᱪᱟᱲ ᱛᱤᱧ᱾ ᱥᱚᱱᱚᱛ ᱚᱱᱚᱞ ᱟᱹᱠᱤᱞ ᱵᱤᱫᱤᱭᱟᱹ ᱨᱟᱹᱥᱠᱟᱹ ᱟᱛᱮᱧ ᱦᱟᱢᱮᱴ ᱛᱤᱧ᱾ ᱯᱤᱭᱳ ᱵᱳᱨᱰᱤᱝ ᱟᱨ ᱥᱟᱱᱛᱟᱞᱤ ᱚᱱᱚᱞᱤᱭᱟᱹ ᱫᱚᱨᱚᱫᱤᱭᱟᱹ ᱠᱚᱧ ᱡᱚᱦᱟᱨ ᱟᱠᱚ ᱛᱤᱧ᱾ ᱦᱟᱯᱲᱟᱢ ᱠᱚ ᱛᱤᱧ, ᱡᱟᱹᱛ ᱫᱤᱞᱜᱟᱹᱨᱤᱭᱟᱹ ᱥᱤᱫᱚ ᱠᱟᱹᱱᱦᱩ, ᱪᱟᱸᱫᱽ ᱵᱷᱟᱭᱨᱳ ᱠᱚ ᱛᱤᱧ᱾ ᱫᱤᱱᱟᱹᱢ ᱜᱮ ᱪᱟᱸᱫᱚ ᱵᱟᱵᱟ ᱥᱟᱢᱟᱝ ᱨᱮ ᱤᱠᱷᱲᱩᱢ ᱠᱟᱛᱮ ᱢᱚᱱ ᱠᱷᱟᱹᱱᱫᱽᱨᱤ ᱠᱷᱚᱱ ᱫᱩᱞᱟᱹᱲ ᱢᱟᱱᱚᱛ ᱥᱟᱨᱦᱟᱣ ᱤᱧ ᱮᱢᱟᱣᱟᱠᱚ ᱛᱤᱧ᱾ ᱥᱚᱱᱮᱨ ᱟᱹᱨᱤᱪᱟᱹᱞᱤᱧ ᱢᱟᱱᱟᱣ ᱛᱤᱧ᱾ ᱠᱟᱨᱟᱢ, ᱰᱟᱱᱰᱟ, ᱫᱚᱝ, ᱞᱟᱜᱽᱲᱮ, ᱵᱟᱦᱟ, ᱥᱚᱦᱨᱟᱭ ᱟᱨ ᱮᱱᱮᱡ ᱥᱮᱨᱮᱧ ᱠᱚ ᱫᱩᱞᱟᱹᱲ ᱛᱮᱧ ᱟᱨ ᱞᱟᱲᱪᱟᱲ ᱛᱤᱧ᱾ ᱢᱟᱨᱟᱜ ᱯᱤᱧᱪᱟᱹᱨ ᱫᱟᱹᱲᱦᱤ ᱠᱟᱛᱮ ᱯᱟᱹᱭᱜᱟᱹᱢ ᱞᱤᱯᱩᱨᱤᱧ ᱡᱷᱟᱱ ᱡᱷᱟᱱᱟᱣ ᱛᱤᱧ᱾ ᱥᱟᱫᱷᱮᱨ ᱨᱮᱭᱟᱜ ᱛᱤᱨᱭᱳ ᱵᱟᱱᱟᱢ, ᱴᱟᱢᱟᱠ, ᱛᱩᱢᱫᱟᱜ ᱛᱮ ᱥᱤᱨᱡᱚᱱ ᱵᱟᱵᱟᱣᱟᱜ ᱦᱚᱨᱚ ᱫᱤᱯᱤᱞ ᱫᱷᱟᱹᱨᱛᱤᱧ ᱫᱟᱞ ᱫᱟᱞᱟᱣ ᱛᱤᱧ᱾ ᱦᱚᱲ ᱦᱚᱯᱚᱱᱟᱜ ᱩᱯᱨᱩᱢ ᱥᱟᱱᱛᱟᱞᱤ ᱛᱮ ᱨᱚᱲ ᱞᱟᱸᱫᱟ, ᱥᱟᱱᱛᱟᱞᱤ ᱛᱮ ᱚᱞ ᱵᱤᱞ ᱟᱨ ᱯᱟᱲᱦᱟᱣ ᱛᱤᱥ ᱜᱮ ᱵᱟᱹᱧ ᱯᱟᱹᱪᱟᱹᱜ᱾ ᱯᱟᱹᱧᱪᱤ ᱟᱨ ᱯᱟᱹᱧᱪᱤ ᱯᱟᱲᱦᱟᱴ ᱵᱮᱣᱦᱟᱨ ᱛᱤᱥ ᱜᱮ ᱵᱟᱹᱧ ᱞᱟᱡᱟᱜ᱾ ᱵᱤᱪᱠᱚᱢ ᱜᱚᱨᱚᱵ ᱟᱛᱮᱧ ᱵᱮᱣᱦᱟᱨ ᱛᱤᱧ᱾ ᱵᱟᱵᱟ ᱦᱟᱯᱲᱟᱢ ᱠᱚᱣᱟᱜ ᱠᱤᱥᱟᱹ, ᱠᱟᱹᱦᱱᱤ, ᱜᱟᱢ, ᱠᱩᱫᱩᱢ ᱠᱚᱫᱚ ᱛᱤᱥ ᱜᱮ ᱵᱟᱹᱧ ᱦᱤᱲᱤᱧ ᱛᱤᱧ᱾ ᱠᱤᱫᱩᱜ ᱞᱟᱦᱟᱨᱮ ᱫᱤᱱᱟᱹᱢ ᱜᱮ ᱵᱟᱹᱵᱩ ᱵᱤᱴᱤ ᱛᱟᱠᱚᱧ ᱠᱩᱞᱤ ᱠᱚᱛᱤᱧ ᱟᱨᱤᱧ ᱪᱮᱫ ᱟᱠᱚ ᱛᱤᱧ᱾ ᱮᱱᱛᱮ ᱱᱚᱣᱟ ᱠᱚᱜᱮ ᱛᱚ ᱩᱥᱠᱩᱨᱟᱜ ᱛᱤᱧ, ᱱᱚᱣᱟ ᱠᱚᱜᱮ ᱛᱚ ᱟᱨᱥᱟᱞ ᱛᱤᱧ᱾ ᱦᱚᱲ ᱦᱚᱯᱚᱱᱟᱜ ᱜᱚᱨᱚᱵᱟᱱ 12 ᱯᱟᱹᱨᱤᱥ ᱟᱨ ᱠᱷᱩᱸᱴ ᱠᱚᱫᱚ ᱛᱤᱥ ᱜᱮ ᱵᱟᱹᱧ ᱢᱟᱨᱟᱣ ᱛᱤᱧ ᱟᱨ ᱢᱟᱨᱟᱣ ᱚᱪᱚᱭ ᱛᱤᱧ᱾ ᱵᱤᱪᱠᱚᱢ ᱫᱷᱟᱹᱨᱛᱤ ᱨᱮᱭᱟᱜ ᱫᱤᱥᱚᱢ ᱫᱤᱥᱚᱢ ᱨᱮ ᱜᱚᱨᱚᱵ ᱟᱛᱮᱧ ᱡᱟᱹᱦᱤᱨ ᱛᱤᱧ᱾ ᱚᱱᱟᱛᱮ ᱨᱟᱹᱥᱠᱟᱹ ᱟᱛᱮᱧ ᱚᱞ, ᱟᱨᱦᱚᱸᱧ ᱚᱞ ᱛᱚᱸᱜᱮᱭ ᱛᱤᱧ᱾ ᱫᱩᱞᱟᱹᱲ ᱥᱟᱶᱦᱮᱫ ᱢᱩᱨᱟᱹᱭ ᱛᱤᱧ ᱫᱚ ᱵᱩᱨᱩ ᱞᱮᱠᱟ ᱦᱟᱨᱟᱭ ᱛᱮᱦᱚᱸᱧ ᱦᱟᱨᱟᱭ ᱛᱤᱧ᱾ ᱚᱞ ᱥᱟᱶᱦᱮᱫ ᱡᱷᱟᱞᱠᱟᱣ ᱛᱤᱧ ᱜᱚᱴᱟ ᱫᱷᱟᱹᱨᱛᱤ, ᱥᱟᱫᱷᱮᱨ ᱟᱹᱨᱤᱪᱟᱹᱞᱤ ᱢᱟᱞᱠᱟᱣ ᱛᱤᱧ᱾ ᱡᱚᱱᱚᱢ ᱡᱚᱱᱚᱢ ᱜᱮ ᱛᱟᱦᱮᱱ ᱛᱤᱧ, ᱛᱤᱨᱮ ᱡᱩᱜᱮ ᱵᱚᱸᱥ ᱵᱩᱫᱟᱹ ᱠᱚ ᱢᱟᱨᱥᱟᱞᱚᱜ ᱛᱤᱧ᱾ ᱡᱚᱱᱚᱢ ᱡᱚᱱᱚᱢ ᱜᱮ ᱛᱟᱦᱮᱱ ᱛᱤᱧ, ᱛᱤᱨᱮ ᱡᱩᱜᱮ ᱵᱚᱸᱥ ᱵᱩᱫᱟᱹ ᱠᱚ ᱢᱟᱨᱥᱟᱞᱚᱜ ᱛᱤᱧ᱾ ᱡᱚᱦᱟᱨ, ᱟᱭᱢᱟ ᱥᱟᱨᱦᱟᱣ᱾ ᱟᱭᱢᱟ ᱥᱟᱨᱦᱟᱣ, ᱢᱟᱱᱚᱛᱤᱭᱟᱹ ᱞᱩᱭᱥᱟ ᱦᱮᱢᱵᱨᱚᱢ᱾ ᱜᱚᱨᱚᱵᱟᱱ ᱜᱚᱜᱚ ᱟᱲᱟᱝ, ᱟᱹᱰᱤ ᱢᱚᱡᱽ ᱮᱢ ᱟᱸᱡᱚᱢᱟᱫ ᱵᱚᱱᱟ᱾ ᱟᱵᱚᱣᱟᱜ ᱥᱟᱱᱛᱟᱲ ᱥᱚᱢᱟᱡᱽ ᱨᱮ ᱯᱟᱥᱮᱡ ᱱᱚᱣᱟ ᱚᱱᱚᱬᱦᱮ ᱛᱮᱜᱮ ᱡᱚᱛᱚ ᱛᱩᱞᱟᱹ ᱨᱟᱠᱟᱵ ᱟᱠᱟᱱᱟ, ᱪᱮᱫ ᱞᱮᱠᱟᱛᱮ ᱟᱵᱚᱣᱟᱜ, ᱪᱮᱫ ᱞᱮᱠᱟᱛᱮ ᱟᱵᱚ ᱥᱚᱢᱟᱡᱽ ᱨᱮ ᱪᱮᱫ ᱞᱮᱠᱟᱛᱮ ᱵᱚᱱ ᱞᱟᱦᱟᱜᱼᱟ, ᱪᱮᱫ ᱞᱮᱠᱟᱛᱮ ᱵᱚᱱ ᱪᱟᱞᱟᱜᱼᱟ, ᱚᱱᱟ ᱵᱟᱵᱚᱛ ᱟᱹᱰᱤ ᱢᱚᱡᱽ ᱜᱚᱜᱚᱣᱟᱜ ᱟᱲᱟᱝ ᱟᱹᱰᱤ ᱢᱚᱡᱽ ᱮ ᱞᱟᱹᱭᱟᱫ ᱵᱚᱱᱟ᱾ ᱱᱤᱛᱚᱜ ᱫᱚ ᱞᱟᱦᱟ ᱥᱮᱫ ᱠᱟᱹᱢᱤ ᱵᱚᱱ ᱞᱟᱦᱟᱭᱟ᱾ ᱟᱨᱦᱚᱸ ᱱᱚᱝᱠᱟ ᱜᱮ ᱮᱱᱮᱡ ᱥᱮᱨᱮᱧ ᱱᱚᱣᱟ ᱠᱚᱫᱚ ᱟᱨᱦᱚᱸ ᱛᱟᱭᱚᱢ ᱥᱮᱫ ᱵᱚᱱ ᱧᱮᱞ ᱤᱫᱤᱭᱟ᱾ ᱱᱤᱛᱚᱜ ᱤᱧ ᱱᱮᱦᱚᱨᱟᱭ ᱠᱟᱱᱟ ᱢᱟᱱᱚᱛᱟᱱ ᱡᱳᱥᱮᱯ ᱥᱚᱨᱮᱱ ᱢᱚᱦᱟᱥᱚᱭ, ᱢᱤᱫ ᱵᱟᱨ ᱠᱟᱛᱷᱟ ᱠᱷᱟᱴᱚ ᱛᱮ ᱞᱟᱹᱭ ᱟᱵᱚᱱ ᱞᱟᱹᱜᱤᱫ᱾ ᱯᱟᱹᱦᱤᱞ ᱨᱮ ᱛᱮᱦᱮᱧᱟᱜ ᱥᱚᱵᱷᱟ ᱨᱮᱱ ᱥᱚᱵᱷᱟ ᱢᱩᱠᱷᱤᱭᱟᱹ ᱥᱟᱶᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱠᱚ, ᱢᱟᱦᱟᱥᱚᱭ ᱠᱚ, ᱯᱟᱹᱴᱷᱩᱣᱟᱹ ᱠᱚ, ᱡᱚᱛᱚ ᱥᱮᱨᱮᱧ ᱫᱚᱞ ᱨᱮᱱ ᱠᱚ ᱟᱨ ᱯᱮᱲᱟ ᱠᱚ, ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱠᱷᱟᱴᱚ ᱛᱮ ᱮᱠᱮᱱ ᱢᱤᱫ ᱵᱟᱨ ᱠᱟᱛᱷᱟᱧ ᱨᱚᱲ ᱮᱫᱟ᱾ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱪᱟᱞᱟᱣ ᱵᱟᱱᱟᱣ ᱠᱚ, ᱥᱟᱨᱦᱟᱣᱮᱫ ᱯᱮᱭᱟᱹᱧ᱾ ᱮᱱᱛᱮ ᱱᱚᱣᱟ ᱜᱷᱟᱨᱚᱸᱡᱽ ᱨᱮᱯᱮ ᱥᱮᱞᱮᱫ ᱠᱤᱫᱤᱧᱟ ᱟᱨ ᱚᱞ ᱯᱟᱲᱦᱟᱣ ᱯᱟᱹᱴᱷᱩᱣᱟᱹ ᱠᱚ ᱪᱮᱫ ᱟᱠᱚ ᱞᱟᱹᱜᱤᱫ ᱟᱹᱛ ᱚᱯᱥᱚᱨ ᱯᱮ ᱮᱢᱟᱫᱤᱧᱟ᱾ ᱥᱟᱹᱨᱤᱜᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱠᱚ ᱟᱹᱰᱤ ᱥᱟᱨᱦᱟᱣ ᱧᱟᱢ ᱞᱮᱠ ᱠᱟᱱᱟ ᱯᱮ᱾ ᱮᱱᱛᱮ ᱟᱯᱮᱭᱟᱜ ᱠᱩᱨᱩᱢᱩᱴᱩ ᱛᱮ ᱟᱨ ᱥᱟᱯᱲᱟᱣ ᱛᱮ ᱚᱠᱚᱭ ᱠᱚ ᱚᱞ ᱪᱤᱠᱤ ᱵᱟᱠᱚ ᱵᱟᱰᱟᱭ ᱠᱟᱱ ᱛᱟᱦᱮᱸ ᱠᱟᱱᱟ, ᱩᱱᱠᱩ ᱫᱚ ᱚᱞ ᱪᱤᱠᱤ ᱜᱮᱠᱚ ᱪᱮᱫ ᱠᱮᱫᱟ᱾ ᱚᱱᱠᱟᱜᱮ ᱟᱵᱟᱨ ᱚᱠᱚᱭ ᱠᱚᱫᱚ ᱥᱟᱱᱛᱟᱞᱤ ᱨᱳᱢᱟᱱ ᱦᱟᱨᱚᱯ ᱵᱟᱠᱚ ᱵᱟᱰᱟᱭ ᱠᱟᱱ ᱛᱟᱦᱮᱸ ᱠᱟᱱᱟ, ᱥᱮᱠᱚ ᱵᱟᱰᱟᱭ ᱠᱟᱱ ᱛᱟᱦᱮᱸ ᱠᱟᱱ ᱨᱮᱦᱚᱸ ᱡᱟᱦᱟᱱ ᱰᱟᱣᱩᱴ ᱠᱚ ᱛᱟᱦᱮᱸ ᱠᱟᱱᱟ, ᱚᱱᱟ ᱫᱚ ᱱᱚᱣᱟ ᱠᱞᱟᱥ ᱠᱚ ᱦᱚᱛᱮᱛᱮ ᱥᱟᱯᱷᱟᱭᱮᱱ ᱛᱟᱠᱚᱣᱟ᱾ ᱟᱨ ᱯᱟᱹᱴᱷᱩᱣᱟᱹ ᱠᱚ ᱟᱹᱰᱤ ᱢᱚᱡᱽ ᱵᱟᱱᱟᱨ ᱪᱤᱠᱤ, ᱢᱮᱛᱟᱜ ᱢᱮ ᱚᱞ ᱪᱤᱠᱤ ᱟᱨ ᱥᱟᱱᱛᱟᱞᱤ ᱨᱳᱢᱟᱱ ᱥᱠᱨᱤᱯᱴ ᱥᱮ ᱨᱳᱢᱟᱱ ᱦᱟᱨᱚᱯ, ᱱᱚᱣᱟ ᱠᱚ ᱪᱮᱫ ᱠᱮᱫᱟ᱾ ᱟᱨ ᱱᱚᱝᱠᱟ ᱞᱮᱠᱟᱛᱮ ᱟᱥ ᱵᱚᱱ ᱫᱚᱦᱚᱭᱟ ᱡᱮ ᱵᱟᱱᱟᱨ ᱪᱤᱠᱤ ᱛᱮᱭᱟᱜ ᱯᱩᱛᱷᱤ ᱠᱚ ᱥᱮ ᱢᱮᱜᱟᱡᱤᱱ ᱠᱚ ᱟᱹᱰᱤ ᱢᱚᱡᱽ ᱠᱚ ᱯᱟᱲᱦᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱠᱚ ᱟᱭᱢᱟ ᱟᱭᱢᱟ ᱜᱩᱱ ᱢᱟᱱᱟᱣ ᱡᱚᱦᱟᱨ ᱟᱨᱤᱧ ᱥᱟᱨᱦᱟᱣ ᱟᱯᱮ ᱠᱟᱱᱟ᱾ ᱥᱟᱶ ᱥᱟᱶᱛᱮᱧ ᱥᱟᱨᱦᱟᱣᱮᱫ ᱯᱮᱭᱟ ᱡᱚᱛᱚ ᱢᱟᱦᱟᱥᱚᱭ ᱠᱚ ᱛᱮᱦᱮᱧᱟᱜ ᱱᱚᱣᱟ ᱟᱠᱷᱲᱟ ᱨᱮ᱾ ᱮᱱᱛᱮ ᱟᱯᱮ ᱫᱚ ᱟᱯᱮᱭᱟᱜ ᱱᱤᱡᱟᱜ ᱠᱟᱹᱢᱤ ᱵᱟᱹᱜᱤ ᱠᱟᱛᱮ ᱡᱟᱦᱟᱸ ᱛᱤᱨᱜᱮ ᱟᱭ ᱚᱯᱷ ᱥᱟᱱᱛᱟᱞᱤ ᱮᱰᱩᱠᱮᱥᱚᱱ ᱠᱚ ᱫᱮᱞᱟᱣᱟᱫ ᱯᱮ, ᱟᱹᱰᱤ ᱨᱟᱹᱥᱠᱟᱹ ᱥᱟᱞᱟᱜ ᱯᱟᱹᱴᱷᱩᱣᱟᱹ ᱠᱚᱯᱮ ᱪᱮᱫ ᱟᱫ ᱠᱚᱣᱟ᱾ ᱚᱱᱟ ᱤᱭᱟᱹᱛᱮ ᱟᱯᱮ ᱦᱚᱸ ᱱᱤᱛᱚᱜ ᱛᱮᱦᱮᱧᱟᱜ ᱱᱚᱣᱟ ᱥᱚᱵᱷᱟ ᱨᱮᱧ ᱥᱟᱨᱦᱟᱣᱮᱫ ᱯᱮᱭᱟ᱾ ᱥᱟᱶ ᱥᱟᱶᱛᱮᱧ ᱥᱟᱨᱦᱟᱣᱮᱫ ᱯᱮᱭᱟ ᱟᱯᱮ ᱡᱚᱛᱚ ᱯᱟᱹᱴᱷᱩᱣᱟᱹ ᱠᱚ, ᱟᱯᱮ ᱫᱚ ᱟᱹᱰᱤ ᱠᱩᱨᱩᱢᱩᱴᱩ ᱛᱮ ᱱᱚᱣᱟ ᱚᱞᱪᱤᱠᱤ ᱠᱞᱟᱥ ᱟᱨ ᱥᱟᱱᱛᱟᱞᱤ ᱨᱳᱢᱟᱱ ᱥᱠᱨᱤᱯᱴ ᱥᱮ ᱨᱳᱢᱟᱱ ᱦᱟᱨᱚᱯ ᱠᱞᱟᱥ ᱩᱨᱩᱢ, ᱚᱠᱟ ᱠᱞᱟᱥ ᱠᱤᱱ ᱦᱩᱭᱱᱟ, ᱚᱱᱟᱨᱮ ᱟᱹᱰᱤ ᱨᱟᱹᱥᱠᱟᱹ ᱥᱟᱞᱟᱜ ᱟᱨ ᱟᱹᱰᱤ ᱢᱚᱱ ᱞᱟᱜᱟᱣ ᱠᱟᱛᱮ ᱯᱮ ᱠᱞᱟᱥ ᱨᱮᱯᱮ ᱛᱟᱦᱮᱸᱭᱮᱱᱟ ᱥᱮᱯᱮ ᱪᱮᱫ ᱠᱮᱫᱟ᱾ ᱚᱠᱟ ᱠᱚ ᱟᱯᱮᱭᱟᱜ ᱠᱩᱞᱤ ᱛᱮᱭᱟᱜ ᱛᱟᱦᱮᱸ ᱠᱟᱱᱟ, ᱚᱱᱟ ᱦᱚᱸᱯᱮ, ᱠᱩᱠᱞᱤ ᱠᱚᱦᱚᱸ ᱯᱮ ᱫᱚᱦᱚ ᱞᱮᱫᱟ, ᱟᱨ ᱱᱚᱝᱠᱟ ᱞᱮᱠᱟᱛᱮ ᱚᱠᱟ ᱠᱚ ᱟᱯᱮᱭᱟᱜ ᱰᱟᱣᱩᱴ ᱠᱚ ᱛᱟᱦᱮᱸ ᱠᱟᱱᱟ, ᱚᱱᱟ ᱠᱚᱯᱮ ᱪᱮᱫ ᱠᱮᱫᱟ᱾ ᱟᱨ ᱟᱥᱤᱧ ᱫᱚᱦᱚᱭᱮᱫᱟ ᱟᱹᱰᱤ ᱱᱟᱯᱟᱭ ᱛᱮᱜᱮ ᱯᱮ ᱪᱮᱫ ᱠᱮᱫᱟ᱾ ᱮᱱᱛᱮ 12 ᱜᱚᱴᱮᱱ ᱠᱞᱟᱥ ᱛᱟᱭᱚᱢ ᱚᱠᱟ ᱵᱤᱰᱟᱹᱣ ᱦᱩᱭᱱᱟ, ᱚᱱᱟ ᱵᱤᱰᱟᱹᱣ ᱨᱮ ᱟᱹᱰᱤ ᱢᱚᱡᱽ ᱨᱮᱡᱟᱞᱴ ᱫᱚ ᱦᱩᱭ ᱟᱠᱟᱱᱟ᱾ ᱚᱱᱟ ᱤᱭᱟᱹᱛᱮ ᱟᱯᱮ ᱦᱚᱸ ᱟᱭᱢᱟ ᱟᱭᱢᱟᱧ ᱥᱟᱨᱦᱟᱣᱮᱫ ᱯᱮᱭᱟ᱾ ᱮᱱᱛᱮ ᱡᱚᱛᱚ ᱠᱚᱣᱟᱜ ᱠᱩᱨᱩᱢᱩᱴᱩ ᱛᱮᱜᱮ ᱟᱭ ᱚᱯᱷ ᱥᱟᱱᱛᱟᱞᱤ ᱮᱰᱩᱠᱮᱥᱚᱱ ᱚᱠᱟ ᱠᱟᱹᱢᱤ ᱦᱚᱨᱟᱭ ᱪᱮᱫ ᱞᱮᱫ, ᱮᱱᱛᱮ ᱠᱟᱹᱢᱤ ᱦᱚᱨᱟᱭ ᱮᱦᱚᱵ ᱞᱮᱫ, ᱥᱟᱱᱛᱟᱞᱤ ᱨᱳᱢᱟᱱ ᱦᱟᱨᱚᱯ ᱩᱨᱩᱢ ᱥᱮ ᱚᱞᱪᱤᱠᱤ ᱩᱨᱩᱢ, ᱡᱮᱢᱚᱱ ᱱᱚᱣᱟ ᱪᱮᱫ ᱠᱟᱛᱮ ᱵᱟᱱᱟᱨ ᱦᱟᱨᱚᱯ ᱛᱮ ᱚᱞ ᱟᱠᱟᱱ ᱯᱩᱛᱷᱤ ᱠᱚ ᱥᱮ ᱢᱮᱜᱟᱡᱤᱱ ᱠᱚᱵᱚᱱ ᱯᱟᱲᱦᱟᱣ ᱫᱟᱲᱮᱭᱟᱜ, ᱥᱮ ᱚᱱᱟ ᱠᱷᱚᱱ ᱵᱚᱱ ᱪᱮᱫ ᱫᱟᱲᱮᱭᱟᱜ, ᱚᱱᱟ ᱨᱮᱭᱟᱜ ᱦᱮᱲᱮᱢ ᱨᱟᱥᱟ ᱵᱚᱱ ᱪᱮᱯᱮᱡ ᱫᱟᱲᱮᱭᱟᱜ, ᱱᱚᱣᱟ ᱠᱟᱹᱢᱤ ᱦᱚᱨᱟ ᱚᱠᱟ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱨᱟᱢ ᱞᱮᱱ, ᱚᱱᱟ ᱫᱚ ᱟᱹᱰᱤ ᱢᱚᱡᱽ ᱟᱨ ᱱᱟᱯᱟᱭ ᱛᱮ ᱦᱩᱭ ᱯᱩᱨᱟᱹᱣ ᱮᱱᱟ᱾ ᱚᱱᱟ ᱤᱭᱟᱹᱛᱮ ᱡᱚᱛᱚ ᱠᱚ ᱟᱭᱢᱟ ᱟᱭᱢᱟᱧ ᱥᱟᱨᱦᱟᱣᱮᱫ ᱯᱮᱭᱟ᱾ ᱥᱟᱶᱛᱮ ᱟᱥᱤᱧ ᱫᱚᱦᱚᱭᱟ, ᱟᱭ ᱚᱯᱷ ᱥᱟᱱᱛᱟᱞᱤ ᱮᱰᱩᱠᱮᱥᱚᱱ ᱫᱚ ᱟᱨᱦᱚᱸ ᱱᱚᱝᱠᱟ ᱜᱮ ᱠᱟᱹᱢᱤ ᱦᱚᱨᱟ ᱠᱚ ᱞᱟᱦᱟ ᱤᱫᱤ ᱛᱟᱵᱚᱱᱟ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾ ᱟᱭᱢᱟ ᱥᱟᱨᱦᱟᱣ᱾ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ᱾ ᱥᱟᱹᱨᱤᱜᱮ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱡᱚᱥ ᱛᱮᱫ ᱦᱚᱸ ᱚᱱᱟᱜᱮ ᱛᱟᱦᱮᱸ ᱠᱟᱱᱟ ᱡᱮ ᱵᱟᱱᱟᱨ ᱥᱠᱨᱤᱯᱴ ᱢᱚᱡᱽ ᱛᱮᱵᱚᱱ ᱪᱮᱫᱟ, ᱛᱚᱵᱮ ᱥᱮ ᱵᱟᱱᱟᱨ ᱥᱠᱨᱤᱯᱴ ᱛᱮ ᱚᱞ ᱟᱠᱟᱱ ᱯᱩᱛᱷᱤ ᱠᱚ ᱥᱮ ᱢᱮᱜᱟᱡᱤᱱ ᱠᱚᱵᱚᱱ ᱯᱟᱲᱦᱟᱣ ᱫᱟᱲᱮᱭᱟᱜᱼᱟ ᱟᱨ ᱚᱱᱟ ᱠᱷᱚᱡ ᱟᱹᱠᱤᱞ ᱠᱚᱵᱚᱱ ᱦᱟᱢᱮᱴ ᱫᱟᱲᱮᱭᱟᱜᱼᱟ᱾ ᱛᱚ ᱱᱚᱣᱟ ᱜᱮ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱡᱚᱥ ᱛᱮᱫ ᱫᱚ ᱛᱟᱦᱮᱸ ᱠᱟᱱᱟ ᱡᱮ ᱵᱟᱱᱟᱨ ᱥᱠᱨᱤᱯᱴ ᱵᱚᱱ ᱪᱮᱫᱟ ᱟᱨ ᱱᱚᱝᱠᱟᱛᱮ ᱟᱵᱚᱣᱟᱜ ᱟᱹᱠᱤᱞ ᱵᱟᱹᱛᱤ ᱵᱚᱱ ᱯᱮᱨᱮᱡ ᱯᱩᱨᱩᱱ ᱛᱟᱵᱚᱱᱟ᱾ ᱛᱚᱵᱮ ᱱᱤᱛᱚᱜ ᱤᱧ ᱱᱮᱦᱚᱨ ᱟᱠᱚ ᱠᱟᱱᱟ ᱱᱚᱫᱤᱭᱟ ᱡᱮᱞᱟ ᱨᱮᱭᱟᱜ ᱱᱚᱵᱚᱫᱤᱯ ᱠᱷᱚᱱ ᱢᱟᱱᱚᱛᱤᱭᱟᱹ ᱯᱨᱚᱵᱷᱟᱛᱤ ᱦᱮᱢᱵᱨᱚᱢ ᱟᱨ ᱩᱱᱤ ᱨᱮᱱ ᱵᱤᱴᱤ ᱥᱤᱞᱤ ᱢᱟᱱᱰᱤ, ᱩᱱᱠᱤᱱ ᱢᱤᱫᱴᱮᱡ ᱮᱱᱮᱡ ᱠᱤᱱ ᱩᱫᱩᱜ ᱟᱵᱚᱱᱟ᱾ ᱢᱟᱱᱚᱛᱤᱭᱟᱹ ᱯᱨᱚᱵᱷᱟᱛᱤ ᱦᱮᱢᱵᱨᱚᱢ ᱫᱚ ᱱᱤᱭᱟᱹ ᱦᱟᱹᱞᱤ ᱱᱚᱵᱚᱫᱤᱯ ᱨᱮ ᱢᱮᱱᱟᱜ ᱛᱟᱨᱟ ᱥᱩᱱᱫᱚᱨᱤ ᱵᱟᱞᱤᱠᱟ ᱵᱤᱫᱽᱫᱟᱞᱚᱭ, ᱚᱸᱰᱮ ᱫᱤᱫᱤᱢᱩᱱᱤ ᱠᱟᱱᱟᱭ᱾ ᱟᱨ ᱵᱤᱴᱤ ᱥᱤᱞᱤ ᱢᱟᱱᱰᱤ, ᱩᱱᱤ ᱫᱚ ᱚᱸᱰᱮ ᱜᱮ ᱱᱤᱛᱚᱜ ᱫᱚ ᱚᱱᱟ ᱥᱠᱩᱞ ᱨᱮᱜᱮ ᱯᱟᱲᱦᱟᱜ ᱠᱟᱱᱟ᱾ ᱛᱚ ᱫᱮᱞᱟ ᱱᱩᱠᱤᱱᱟᱜ ᱢᱤᱫᱴᱮᱡ ᱮᱱᱮᱡ ᱵᱚᱱ ᱧᱮᱞ ᱞᱮᱜᱮ᱾ ᱡᱚᱦᱟᱨ᱾ ᱡᱚᱦᱟᱨ᱾ ᱛᱤᱦᱤᱧ ᱫᱚ ᱟᱹᱰᱤ ᱨᱟᱹᱥᱠᱟᱹ ᱫᱤᱱ᱾ ᱛᱤᱦᱤᱧ ᱫᱚ ᱟᱹᱰᱤ ᱜᱚᱨᱚᱵᱽ ᱫᱤᱱ᱾ ᱛᱤᱦᱤᱧ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱱᱟᱜ ᱯᱷᱮᱞᱤᱥᱤᱴᱮᱥᱚᱱ ᱥᱮᱨᱮᱢᱚᱱᱤ᱾ ᱱᱚᱣᱟ ᱫᱷᱟᱹᱨᱛᱤ ᱯᱩᱨᱤ ᱨᱮ ᱦᱟᱡᱟᱨ ᱦᱟᱡᱟᱨ ᱯᱟᱹᱨᱥᱤ ᱢᱮᱱᱟᱜᱼᱟ᱾ ᱤᱱᱟᱹ ᱠᱚ ᱢᱚᱫᱽᱫᱷᱮ ᱥᱟᱱᱛᱟᱞᱤ ᱯᱟᱹᱨᱥᱤ ᱟᱵᱚᱣᱟᱜ ᱡᱟᱱᱟᱢ ᱟᱲᱟᱝ ᱨᱮᱱᱟᱜ ᱚᱞᱪᱤᱠᱤ ᱟᱠᱷᱚᱨ ᱛᱮ ᱨᱳᱢᱟᱱ ᱦᱚᱨᱚᱯ ᱛᱮ ᱚᱞ ᱞᱮᱠᱷᱟᱡ, ᱢᱮᱱᱠᱷᱟᱱ ᱢᱚᱱ ᱵᱟᱜᱟᱱ ᱨᱮᱱᱟᱜ ᱜᱳᱞᱟᱯ ᱵᱟᱦᱟᱭ ᱫᱟᱭᱟ᱾ ᱟᱵᱚᱣᱟᱜ ᱚᱞᱪᱤᱠᱤ ᱛᱮ ᱨᱳᱢᱟᱱ ᱦᱚᱨᱚᱯ ᱛᱮ ᱚᱞ ᱞᱮᱠᱷᱟᱡ, ᱡᱟᱹᱱᱤᱡ ᱪᱚ ᱧᱤᱫᱟᱹ ᱥᱮᱨᱢᱟ ᱨᱮ ᱨᱤᱢᱤᱞ ᱛᱟᱞᱟᱛᱮ ᱤᱯᱤᱞ ᱠᱚ ᱮᱱᱮᱡ ᱞᱮᱠᱟ ᱵᱩᱡᱷᱟᱹᱜᱼᱟ᱾ ᱱᱚᱣᱟ ᱚᱞᱪᱤᱠᱤ ᱨᱳᱢᱟᱱ ᱦᱚᱨᱚᱯ ᱨᱮᱱᱟᱜ ᱜᱚᱨᱚᱵ ᱡᱟᱛᱮ ᱜᱚᱴᱟ ᱫᱷᱟᱹᱨᱛᱤ ᱯᱩᱨᱤ ᱨᱮ ᱯᱟᱥᱱᱟᱣᱟ, ᱚᱱᱟ ᱛᱮᱜᱮ ᱟᱭ ᱚᱯᱷ ᱥᱟᱱᱛᱟᱞᱤ ᱮᱰᱩᱠᱮᱥᱚᱱ ᱛᱟᱞᱟᱛᱮ ᱢᱟᱱᱚᱛᱟᱱ ᱥᱮᱠᱨᱮᱴᱟᱨᱤ ᱚᱨᱜᱟᱱᱟᱭᱡᱟᱨ ᱥᱴᱤᱯᱷᱮᱱ ᱥᱚᱨᱮᱱ ᱜᱚᱢᱠᱮ, ᱮᱰᱤᱴᱚᱨ ᱢᱟᱱᱚᱛᱟᱱ ᱥᱳᱢᱱᱟᱛᱷ ᱵᱮᱥᱨᱟ ᱜᱚᱢᱠᱮ, ᱮᱠᱥᱤᱠᱤᱭᱩᱴᱤᱵᱷ ᱵᱚᱰᱤ ᱨᱮᱱ ᱡᱚᱛᱚ ᱜᱚᱢᱠᱮ ᱛᱟᱠᱚᱣᱟᱜ ᱠᱩᱨᱩᱢᱩᱴᱩ ᱛᱮ ᱟᱹᱰᱤ ᱱᱟᱯᱟᱭ ᱛᱮ ᱠᱞᱟᱥ ᱠᱚ ᱦᱩᱭᱱᱟ᱾ ᱟᱨ ᱢᱟᱪᱮᱫ ᱠᱚ ᱟᱹᱰᱤ ᱡᱚᱛᱚᱱ ᱛᱮ ᱜᱮᱱ ᱰᱟᱦᱟᱨ ᱠᱚ ᱩᱫᱩᱜ ᱠᱮᱫᱟ᱾ ᱡᱚᱛᱚ ᱠᱷᱚᱡ ᱢᱟᱨᱟᱝ ᱠᱟᱛᱷᱟ, ᱨᱟᱡᱽᱡᱚ ᱨᱮᱱ ᱡᱚᱛᱚ ᱡᱮᱞᱟ ᱨᱮᱱ ᱯᱟᱹᱴᱷᱩᱣᱟᱹ ᱠᱚ, ᱨᱟᱡᱽᱡᱚ ᱵᱟᱨᱦᱮ ᱟᱥᱟᱢ, ᱱᱮᱯᱟᱞ ᱨᱮᱱ ᱯᱟᱹᱴᱷᱩᱣᱟᱹ ᱠᱚ ᱯᱟᱲᱦᱟᱣ ᱨᱮᱱᱟᱜ ᱨᱮᱸᱜᱮᱡ, ᱪᱮᱫ ᱨᱮᱱᱟᱜ ᱤᱪᱪᱷᱟᱹ, ᱡᱚᱛᱚ ᱠᱚᱛᱮ ᱟᱭ ᱚᱯᱷ ᱥᱟᱱᱛᱟᱞᱤ ᱮᱰᱩᱠᱮᱥᱚᱱ ᱛᱟᱞᱟᱛᱮ ᱜᱚᱴᱟ ᱫᱷᱟᱹᱨᱛᱤ ᱯᱩᱨᱤ ᱨᱮ ᱚᱱᱞᱟᱭᱤᱱ ᱛᱮ ᱚᱞᱪᱤᱠᱤ ᱟᱨ ᱨᱳᱢᱟᱱ ᱥᱠᱨᱤᱯᱴ ᱯᱟᱥᱱᱟᱣ ᱮᱱᱟ᱾ ᱚᱱᱟ ᱞᱟᱹᱜᱤᱫ ᱛᱮ ᱟᱹᱞᱤᱧ ᱯᱨᱚᱵᱷᱟᱛᱤ ᱦᱮᱢᱵᱨᱚᱢ ᱟᱨ ᱤᱧ ᱨᱮᱱ ᱫᱩᱞᱟᱹᱲ ᱢᱟᱹᱭ ᱵᱤᱴᱤ ᱥᱤᱞᱤ ᱢᱤᱫᱴᱮᱱ ᱮᱱᱮᱡ ᱞᱤᱧ ᱥᱟᱯᱲᱟᱣ ᱟᱠᱟᱫᱟ᱾ ᱟᱵᱚ ᱥᱟᱱᱛᱟᱲ ᱦᱚᱸᱛᱚ ᱦᱚᱯᱚᱱ ᱫᱚ ᱡᱟᱱᱟᱢ ᱠᱷᱚᱡ ᱜᱩᱡᱩᱜ ᱫᱷᱟᱹᱵᱤᱡ ᱡᱟᱦᱟᱱ ᱯᱨᱳᱜᱨᱟᱢ ᱨᱮᱜᱮ ᱛᱩᱢᱫᱟᱜ ᱵᱟᱝ ᱥᱟᱰᱮ ᱞᱮᱱᱠᱷᱟᱡ, ᱴᱟᱢᱟᱠ ᱵᱟᱝ ᱥᱟᱰᱮ ᱞᱮᱱᱠᱷᱟᱡ ᱟᱨ ᱮᱱᱮᱡ ᱥᱮᱨᱮᱧ ᱵᱟᱝ ᱦᱩᱭ ᱞᱮᱱᱠᱷᱟᱡ ᱦᱚᱲ ᱜᱮ ᱵᱟᱵᱚ ᱞᱮᱠᱷᱟᱜᱼᱟ᱾ ᱚᱱᱟ ᱛᱮᱜᱮ ᱟᱭ ᱚᱯᱷ ᱥᱟᱱᱛᱟᱞᱤ ᱮᱰᱩᱠᱮᱥᱚᱱ ᱜᱷᱟᱨᱚᱸᱡᱽ ᱨᱮᱱ ᱡᱚᱛᱚ ᱦᱚᱲ ᱞᱟᱹᱜᱤᱫ ᱢᱤᱫᱴᱮᱱ ᱮᱱᱮᱡ ᱞᱤᱧ ᱥᱟᱯᱲᱟᱣ ᱟᱠᱟᱫᱟ᱾ ᱢᱟ ᱛᱚᱵᱮ, ᱮᱱᱠᱷᱟᱱ ᱟᱠᱷᱲᱟ ᱨᱮᱵᱚ ᱵᱚᱞᱚ ᱞᱮᱱ ᱜᱮ, ᱟᱨ ᱡᱟᱦᱟᱸ ᱞᱮᱠᱟ ᱵᱷᱩᱞ ᱪᱩᱠ ᱦᱩᱭ ᱞᱮᱱ ᱠᱷᱟᱡ ᱤᱠᱟᱹ ᱠᱟᱹᱞᱤᱧ ᱯᱮ᱾ ᱤᱧᱟᱹᱜ ᱡᱤᱵᱚᱱ ᱨᱤᱱᱤᱡ ᱡᱤᱣᱤ ᱡᱩᱨᱤ, ᱤᱧᱟᱹᱜ ᱡᱤᱵᱚᱱ ᱟᱹᱰᱤ ᱥᱟᱨᱦᱟᱣ, ᱟᱹᱰᱤ ᱥᱟᱨᱦᱟᱣ᱾ ᱩᱱ ᱜᱷᱟᱹᱲᱤᱡ ᱜᱟᱞᱢᱟᱨᱟᱣ ᱠᱚ ᱟᱸᱡᱚᱢ ᱠᱟᱛᱮ ᱛᱷᱚᱲᱟ ᱜᱟᱱ ᱦᱟᱢᱟᱞ ᱞᱮᱱ ᱛᱟᱵᱚᱱᱟ᱾ ᱛᱚᱵᱮ ᱱᱚᱣᱟ ᱟᱹᱰᱤ ᱢᱚᱡᱽ ᱮᱱᱮᱡ ᱵᱚᱱ ᱧᱮᱞ ᱠᱮᱫᱟ᱾ ᱱᱩᱠᱤᱱ ᱢᱮᱰᱟᱢ ᱯᱨᱚᱵᱷᱟᱛᱤ ᱟᱨ ᱵᱤᱴᱤ ᱥᱤᱞᱤ ᱱᱩᱠᱤᱱ ᱟᱹᱰᱤ ᱢᱚᱡᱽ ᱠᱤᱱ ᱮᱱᱮᱡ ᱠᱤᱱ ᱩᱫᱩᱜ ᱟᱫ ᱵᱚᱱᱟ᱾ ᱵᱟᱝ ᱵᱩᱡᱷᱟᱹᱣ ᱞᱮᱱᱟ ᱱᱩᱠᱤᱱ ᱫᱚ ᱮᱸᱜᱟ ᱦᱚᱲ ᱠᱟᱱᱟ ᱠᱤᱱ ᱢᱮᱱᱛᱮ, ᱱᱩᱠᱤᱱᱟᱜ ᱮᱱᱮᱡ ᱨᱮᱭᱟᱜ ᱟᱨ ᱢᱟᱱᱮ ᱮᱱᱮᱡ ᱧᱮᱞᱛᱮ ᱢᱚᱱᱮ ᱦᱩᱭᱩᱜ ᱠᱟᱱ ᱛᱟᱦᱮᱸ ᱯᱟᱥᱮᱡ ᱜᱟᱛᱮ ᱠᱩᱲᱤ ᱠᱟᱱᱟ ᱠᱤᱱ᱾ ᱟᱫᱚ ᱥᱟᱹᱨᱤᱜᱮ ᱱᱚᱣᱟ ᱠᱷᱚᱱ ᱵᱚᱱ ᱵᱩᱡᱷᱟᱹᱣ ᱫᱟᱲᱮᱭᱟᱜ ᱠᱟᱱᱟ ᱵᱚᱭᱚᱥ ᱫᱚ ᱡᱟᱦᱟᱱ ᱯᱷᱮᱠᱴᱚᱨ ᱫᱚ ᱵᱟᱝ ᱠᱟᱱᱟ᱾ ᱢᱚᱱᱮ ᱨᱮ ᱡᱩᱫᱤ ᱨᱟᱹᱥᱠᱟᱹ ᱛᱟᱦᱮᱱ ᱠᱷᱟᱡ ᱚᱥᱚᱢᱵᱷᱚᱵ ᱡᱟᱦᱟᱱ ᱠᱟᱹᱢᱤ ᱫᱚ ᱵᱟᱹᱱᱩᱜ ᱠᱟᱫᱟ᱾ ᱛᱚ ᱚᱱᱟ ᱤᱭᱟᱹᱛᱮ ᱢᱮᱰᱟᱢ ᱟᱹᱰᱤ ᱟᱹᱰᱤ ᱥᱟᱨᱦᱟᱣ᱾ ᱟᱨ ᱟᱥᱚᱜ ᱟᱹᱧ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸ ᱟᱞᱮᱭᱟᱜ ᱡᱟᱦᱟᱱᱟᱜ ᱠᱟᱹᱢᱤ ᱠᱚ ᱱᱚᱝᱠᱟ ᱜᱮ ᱯᱨᱳᱜᱨᱟᱢ ᱠᱚ ᱦᱩᱭᱩᱜ ᱠᱷᱟᱡ ᱱᱚᱣᱟ ᱠᱚ ᱥᱮᱞᱮᱫᱚᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱟᱨ ᱡᱟᱹᱨᱩᱲ ᱜᱮ ᱱᱚᱣᱟ ᱠᱚᱨᱮ ᱥᱮᱞᱮᱫ ᱢᱮ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱦᱩᱭᱱᱟ᱾ ᱟᱫᱚ ᱱᱤᱛᱚᱜ ᱠᱟᱹᱢᱤ ᱵᱚᱱ ᱞᱟᱦᱟ ᱤᱫᱤᱭᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱹᱰᱤ ᱥᱟᱨᱦᱟᱣ᱾ ᱟᱪᱪᱷᱟ, ᱟᱫᱚ ᱱᱤᱛᱚᱜ ᱠᱟᱹᱢᱤ ᱵᱚᱱ ᱞᱟᱦᱟ ᱤᱫᱤᱭᱟ, ᱤᱱᱟᱹ ᱛᱟᱭᱚᱢ ᱨᱮᱭᱟᱜ, ᱱᱤᱛᱚᱜ ᱫᱚ ᱢᱟᱱᱚᱛᱟᱱ ᱡᱚᱱ ᱢᱟᱨᱰᱤ ᱢᱚᱦᱟᱥᱚᱭ ᱤᱧ ᱱᱮᱦᱚᱨᱟᱭ ᱠᱟᱱᱟ, ᱢᱟ ᱱᱚᱣᱟ ᱛᱟᱭᱚᱢ ᱨᱮᱭᱟᱜ ᱠᱟᱹᱢᱤ ᱫᱚ ᱞᱟᱦᱟᱭ ᱛᱟᱵᱚᱱ ᱢᱮ᱾ ᱢᱟᱱᱚᱛᱟᱱ ᱡᱚᱱ ᱢᱟᱨᱰᱤ᱾ ᱛᱚᱵᱮ ᱱᱤᱭᱟᱹ 2 ᱵᱚᱪᱷᱚᱨ ᱫᱷᱚᱨᱮ ᱟᱵᱚ ᱵᱚᱱ ᱵᱩᱡᱷᱟᱹᱣ ᱠᱮᱫᱟ, ᱠᱚᱨᱳᱱᱟ ᱥᱮ ᱞᱚᱠᱰᱟᱣᱩᱱ ᱦᱚᱛᱮᱛᱮ ᱟᱭᱢᱟ ᱵᱚᱱ ᱪᱮᱫ ᱠᱮᱫᱟ᱾ ᱵᱤᱥᱮᱥ ᱠᱟᱭᱛᱮ ᱟᱵᱚᱨᱮᱱ ᱚᱠᱚᱭ ᱠᱚ ᱠᱟᱱᱟ ᱵᱚᱱ ᱜᱤᱫᱽᱨᱟᱹ ᱨᱮᱱ ᱜᱟᱨᱡᱮᱱ, ᱚᱠᱚᱭ ᱠᱚᱨᱮᱱ ᱜᱤᱫᱽᱨᱟᱹ ᱠᱚᱫᱚ ᱥᱠᱩᱞ ᱠᱚᱨᱮ ᱠᱚ ᱯᱟᱲᱦᱟᱜ ᱠᱟᱱᱟ, ᱠᱚᱞᱮᱡᱽ ᱠᱚᱨᱮ ᱠᱚ ᱯᱟᱲᱦᱟᱜ ᱠᱟᱱᱟ, ᱟᱵᱚ ᱵᱚᱱ ᱵᱩᱡᱷᱟᱹᱣ ᱧᱟᱢ ᱫᱟᱲᱮᱭᱟᱫᱟ ᱡᱮ ᱱᱚᱣᱟ ᱞᱚᱠᱰᱟᱣᱩᱱ ᱫᱚ ᱪᱮᱫ ᱠᱟᱱᱟ᱾ ᱪᱮᱫᱟᱜ ᱮᱱᱛᱮᱫ ᱟᱵᱚ ᱡᱚᱛᱚ ᱜᱷᱟᱨᱚᱸᱡᱽ ᱨᱮᱱ ᱜᱚᱜᱚ ᱵᱟᱵᱟ ᱜᱮ ᱪᱤᱱᱛᱟᱹ ᱨᱮᱭ ᱯᱟᱲᱟᱣ ᱦᱚᱪᱚ ᱠᱮᱫ ᱵᱚᱱᱟ ᱡᱮ ᱱᱮᱛᱟᱨᱟᱜ ᱚᱠᱟ ᱴᱮᱠᱱᱳᱞᱚᱡᱤ ᱥᱮ ᱢᱤᱫᱴᱮᱡ ᱩᱛᱱᱟᱹᱣ ᱨᱮᱭᱟᱜ ᱪᱮᱛᱟᱱ ᱫᱚᱨᱡᱟ ᱨᱮᱵᱚᱱ ᱥᱮᱴᱮᱨ ᱟᱠᱟᱱ, ᱟᱨ ᱚᱱᱟ ᱞᱮᱠᱟᱛᱮ ᱟᱭᱢᱟ ᱠᱤᱪᱷᱩ ᱪᱮᱫ ᱛᱮᱵᱚᱱ ᱵᱟᱫᱽᱫᱷᱚᱜ ᱠᱟᱱ᱾ ᱟᱫᱚ ᱚᱱᱠᱟᱜᱮ ᱟᱭ ᱚᱯᱷ ᱥᱟᱱᱛᱟᱞᱤ ᱮᱰᱩᱠᱮᱥᱚᱱ ᱦᱚᱸᱭ ᱦᱩᱫᱤᱥ ᱠᱮᱫᱟ ᱡᱮ ᱥᱟᱹᱨᱤᱜᱮ ᱱᱮᱛᱟᱨ ᱚᱠᱟ ᱵᱚᱱ ᱢᱮᱱ ᱯᱷᱤᱡᱤᱠᱮᱞ ᱢᱤᱫ ᱡᱟᱭᱜᱟ ᱨᱮ ᱜᱮᱫᱟᱨᱤᱝ ᱦᱩᱭ ᱠᱟᱛᱮ ᱚᱱᱠᱟᱱᱟᱜ ᱫᱚ ᱵᱟᱝ ᱥᱚᱢᱵᱷᱚᱵ ᱠᱟᱱᱟ᱾ ᱟᱨ ᱚᱱᱟ ᱞᱮᱠᱟᱛᱮ ᱟᱵᱚᱨᱮᱱ ᱫᱤᱥᱚᱢ ᱨᱮᱱ ᱟᱭᱢᱟ ᱥᱟᱱᱛᱟᱞ ᱵᱚᱭᱦᱟ ᱠᱚ ᱢᱮᱱᱟᱜ ᱠᱚᱣᱟ, ᱚᱠᱚᱭ ᱠᱚ ᱥᱚᱸᱜᱮ ᱡᱚᱯᱲᱟᱣ ᱵᱟᱝ ᱦᱩᱭ ᱫᱟᱲᱮᱭᱟᱜ ᱠᱟᱱᱟ᱾ ᱟᱨ ᱚᱱᱠᱟᱛᱮ ᱱᱚᱣᱟ ᱟᱭ ᱚᱯᱷ ᱥᱟᱱᱛᱟᱞᱤ ᱢᱤᱫᱴᱮᱡ ᱪᱤᱱᱛᱟᱹ ᱫᱷᱟᱨᱟᱭ ᱵᱚᱫᱚᱞ ᱠᱮᱫᱟ ᱡᱮ ᱪᱮᱫᱟᱜ ᱵᱟᱝ ᱱᱮᱛᱟᱨᱟᱜ ᱡᱩᱜᱽ ᱨᱮ ᱟᱫᱷᱩᱱᱤᱠᱛᱚᱢᱚ ᱥᱤᱥᱴᱮᱢ ᱛᱮ ᱟᱵᱚ ᱦᱚᱸ ᱦᱚᱲ ᱦᱚᱯᱚᱱ ᱵᱚᱱ ᱪᱮᱫ ᱟᱠᱚᱣᱟ᱾ ᱟᱨ ᱚᱱᱟ ᱞᱮᱠᱟᱛᱮ ᱢᱤᱢᱤᱫ ᱦᱚᱲ ᱴᱷᱮᱡ ᱵᱚᱱ ᱥᱮᱴᱮᱨ ᱫᱟᱲᱮᱭᱟᱜᱼᱟ᱾ ᱚᱱᱟᱛᱮ ᱱᱤᱛ ᱟᱫᱷᱩᱱᱤᱠ ᱴᱮᱠᱱᱳᱞᱚᱡᱤ ᱟᱭ ᱚᱯᱷ ᱥᱟᱱᱛᱟᱞᱤ ᱮᱰᱩᱠᱮᱥᱚᱱ ᱫᱚ ᱟᱨᱦᱚᱸᱭ ᱵᱮᱵᱚᱦᱟᱨ ᱤᱫᱤᱭᱟ᱾ ᱟᱨ ᱚᱱᱟ ᱞᱮᱠᱟᱛᱮ ᱱᱤᱛ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱪᱟᱞᱟᱣᱮᱱ 12 ᱜᱚᱴᱮᱡ ᱠᱞᱟᱥ, ᱚᱠᱚᱭ ᱠᱤᱱ ᱴᱮᱠᱱᱤᱥᱤᱭᱟᱱ, ᱢᱮᱛᱟᱜ ᱢᱮ, ᱰᱤᱡᱤᱴᱟᱞ ᱣᱟᱨᱠᱟᱨᱥ ᱦᱤᱥᱟᱹᱵ ᱛᱮᱠᱤᱱ ᱠᱟᱹᱢᱤ ᱠᱮᱫᱟ ᱟᱨ ᱚᱱᱟ ᱨᱮᱱ ᱮᱠᱥᱯᱟᱨᱴ ᱞᱮᱠᱟ ᱛᱮᱠᱤᱱ ᱠᱟᱹᱢᱤ ᱠᱮᱫᱟ, ᱩᱱᱠᱩ ᱫᱚ ᱥᱟᱹᱨᱤᱜᱮ ᱢᱟᱱᱚᱛ ᱧᱟᱢ ᱞᱮᱠ ᱠᱟᱱᱟ ᱠᱤᱱ᱾ ᱟᱫᱚ ᱚᱱᱟ ᱢᱟᱱᱚᱛ ᱡᱚᱦᱟᱨ ᱮᱢ ᱞᱟᱹᱜᱤᱫ ᱱᱮᱦᱚᱨᱟᱭ ᱠᱟᱹᱱᱟᱹᱧ, ᱵᱳᱢᱵᱮ ᱨᱮ ᱢᱮᱱᱟᱭ ᱟᱵᱚᱨᱮᱱ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ, ᱚᱠᱚᱭ ᱫᱚ ᱨᱤᱡᱟᱨᱵᱷ ᱵᱮᱝᱠ ᱚᱯᱷ ᱤᱱᱰᱤᱭᱟ ᱨᱮᱱ ᱢᱮᱱᱮᱡᱟᱨ ᱠᱟᱱᱟᱭ᱾ ᱟᱫᱚ ᱩᱱᱤ ᱦᱚᱛᱮᱛᱮ ᱚᱱᱟ ᱢᱟᱱᱚᱛ ᱡᱚᱦᱟᱨ ᱮᱢᱟᱠᱤᱱ ᱞᱟᱹᱜᱤᱫ ᱤᱧ ᱥᱚᱫᱚᱨᱟᱭ ᱠᱟᱱᱟ, ᱱᱮᱦᱚᱨᱟᱭ ᱠᱟᱱᱟ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ᱾ ᱢᱟ, ᱢᱟᱭᱤᱠ ᱟᱢ ᱴᱷᱮᱱ ᱤᱧ ᱡᱤᱢᱟᱹᱭᱮᱫ ᱠᱟᱱᱟ᱾ ᱟᱭᱢᱟ ᱥᱟᱨᱦᱟᱣ ᱯᱨᱮᱥᱤᱰᱮᱱᱴ ᱥᱟᱦᱮᱵᱽ ᱢᱟᱱᱚᱛᱟᱱ ᱡᱚᱱ ᱢᱟᱨᱰᱤ᱾ ᱥᱟᱹᱨᱤᱜᱮ ᱛᱮᱦᱮᱧ ᱱᱚᱣᱟ ᱦᱩᱥᱱᱟᱹᱜ ᱫᱤᱱ ᱨᱮ ᱟᱹᱰᱤ ᱢᱚᱡᱽ ᱟᱹᱭᱠᱟᱹᱜ ᱠᱟᱱᱟ, ᱦᱟᱱᱛᱮ ᱱᱟᱛᱮ ᱠᱷᱚᱱ ᱵᱚᱱ ᱡᱟᱣᱨᱟ ᱟᱠᱟᱱᱟ᱾ ᱛᱮᱦᱮᱧ ᱱᱚᱣᱟ ᱦᱩᱥᱱᱟᱹᱜ ᱫᱤᱱ ᱨᱮ ᱦᱟᱹᱡᱤᱨ ᱟᱠᱟᱱ ᱢᱟᱱᱚᱛᱟᱱ ᱯᱨᱚᱯᱷᱮᱥᱚᱨ ᱠᱚ, ᱪᱮᱪᱮᱫ ᱢᱟᱦᱟᱥᱚᱭ ᱠᱚ, ᱯᱟᱹᱴᱷᱩᱣᱟᱹ ᱠᱚ ᱟᱨ ᱯᱮᱲᱟ ᱜᱟᱛᱮ ᱠᱚ, ᱥᱟᱱᱟᱢ ᱠᱚᱜᱮ ᱢᱟᱱᱚᱛ ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱨᱟᱢ ᱞᱮᱱ ᱚᱱᱞᱟᱭᱤᱱ ᱥᱟᱱᱛᱟᱞᱤ ᱠᱞᱟᱥ ᱨᱮᱭᱟᱜ ᱛᱮᱦᱮᱧ ᱠᱩᱲᱟᱹᱭ ᱧᱟᱢᱚᱜ ᱫᱤᱱ, ᱯᱷᱮᱞᱤᱥᱤᱴᱮᱥᱚᱱ ᱯᱨᱳᱜᱨᱟᱢ, ᱢᱟᱱ ᱢᱟᱹᱨᱡᱟᱹᱫ ᱪᱟᱪᱟᱞᱟᱣ ᱫᱤᱱ ᱚᱨᱟᱢ ᱟᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ᱾ ᱞᱟᱜᱟᱛᱟᱨ 3 ᱢᱟᱹᱦᱱᱟᱹ 12 ᱜᱚᱴᱮᱡ online Santali class Eye of Santali Education ᱦᱚᱛᱮᱛᱮ ᱯᱩᱨᱟᱹᱣ ᱮᱱᱟ᱾ ᱱᱚᱣᱟ ᱢᱟᱨᱟᱝ ᱠᱟᱹᱢᱤ ᱦᱚᱨᱟ ᱞᱟᱜᱟ ᱞᱟᱦᱟᱭ ᱨᱮ ᱟᱹᱰᱤ ᱟᱭᱢᱟ ᱦᱚᱲᱟᱜ ᱮᱱᱮᱢ ᱢᱮᱱᱟᱜᱼᱟ ᱥᱮ ᱛᱟᱦᱮᱸ ᱠᱟᱱᱟ, ᱡᱟᱦᱟᱸ ᱟᱵᱚ ᱢᱮᱫ ᱥᱟᱢᱟᱝ ᱨᱮ ᱵᱟᱵᱚᱱ ᱧᱮᱞ ᱧᱟᱢ ᱠᱟᱫᱟ᱾ ᱩᱱᱠᱩ ᱫᱚ ᱟᱥᱚᱞ ᱠᱟᱹᱨᱤᱜᱚᱞ ᱠᱟᱱᱟ ᱠᱚ, ᱩᱱᱠᱩ ᱫᱚ ᱵᱤᱦᱟᱭᱤᱱᱰ ᱫᱟ ᱥᱤᱱ, ᱯᱚᱨᱫᱟ ᱛᱟᱭᱚᱢ ᱨᱮᱠᱚ ᱛᱟᱦᱮᱱᱟ᱾ ᱚᱱᱠᱟᱜᱮ ᱵᱚᱱ ᱧᱟᱢ ᱞᱮᱫᱮᱭᱟ ᱢᱟᱱᱚᱛᱟᱱ ᱥᱳᱢᱱᱟᱛᱷ ᱵᱮᱥᱨᱟ, ᱟᱹᱰᱤ ᱭᱟᱝ ᱮᱱᱟᱨᱡᱮᱴᱤᱠ ᱡᱩᱣᱟᱹᱱ ᱰᱤᱡᱤᱴᱟᱞ ᱮᱠᱥᱯᱟᱨᱴᱟᱭᱤᱡᱽ ᱠᱚᱲᱟ ᱠᱟᱱᱟᱭ᱾ ᱫᱤᱥᱟᱹᱭ ᱢᱟᱵᱚᱱ ᱢᱟᱱᱚᱛᱟᱱ ᱠᱚ, ᱡᱟᱦᱟᱸ ᱛᱤᱱᱟᱹᱜ ᱠᱞᱟᱥ ᱟᱨ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱯᱨᱳᱜᱨᱟᱢ ᱠᱚ ᱩᱨᱟᱢ ᱟᱠᱟᱱ, ᱱᱚᱣᱟ ᱨᱮᱭᱟᱜ ᱯᱳᱥᱴᱟᱨ ᱫᱚ ᱱᱩᱭ ᱟᱵᱚᱨᱮᱱ ᱵᱟᱹᱵᱩ ᱠᱚᱲᱟ ᱜᱮᱭ ᱠᱟᱹᱢᱤ ᱟᱠᱟᱫᱟ, ᱥᱮ ᱱᱩᱭ ᱵᱟᱹᱵᱩ ᱠᱚᱲᱟ ᱥᱳᱢᱱᱟᱛᱷ ᱵᱮᱥᱨᱟ ᱜᱮᱭ ᱛᱮᱭᱟᱨ ᱟᱠᱟᱫᱟ᱾ ᱟᱭᱟᱜ ᱴᱮᱞᱮᱱᱴ ᱮ ᱩᱫᱩᱜ ᱟᱠᱟᱫᱟ᱾ ᱡᱟᱵᱚᱱ ᱧᱮᱞ ᱠᱟᱫᱟ ᱛᱤᱱᱟᱹᱜ ᱢᱚᱡᱽ ᱟᱨ ᱟᱹᱰᱤ ᱮᱴᱨᱟᱠᱴᱤᱵᱷ᱾ ᱚᱱᱟ ᱫᱚ ᱥᱟᱹᱨᱤᱜᱮ ᱜᱩᱱ ᱢᱟᱱᱟᱣ ᱟᱨ ᱥᱟᱨᱦᱟᱣ ᱨᱮᱭᱟᱜ ᱠᱟᱱ ᱜᱮᱭᱟ᱾ ᱟᱹᱰᱤ ᱟᱸᱴ ᱟᱭᱟᱜ ᱥᱚᱢᱚᱭ ᱟᱨ ᱴᱮᱞᱮᱱᱴ ᱛᱮ ᱟᱹᱰᱤ ᱢᱚᱡᱽ ᱢᱚᱡᱽ ᱵᱷᱤᱰᱤᱭᱳ ᱠᱚᱭ ᱮᱰᱤᱴᱤᱝ ᱠᱟᱫᱟ᱾ ᱞᱟᱦᱟ ᱯᱩᱱᱭᱟ ᱠᱞᱟᱥ ᱨᱮᱭᱟᱜ ᱮᱰᱤᱴᱤᱝ ᱟᱨ ᱯᱳᱥᱴᱟᱨ ᱠᱚᱫᱚ ᱟᱵᱚ ᱢᱟᱱᱚᱛᱟᱱ ᱥᱮᱠᱨᱮᱴᱟᱨᱤ ᱥᱟᱦᱮᱵᱽ ᱰᱚᱠᱴᱚᱨ ᱥᱴᱤᱯᱷᱟᱱ ᱥᱚᱨᱮᱱᱮ ᱪᱟᱞᱟᱣ ᱤᱫᱤᱭᱮᱫ ᱛᱟᱦᱮᱸᱫ᱾ ᱢᱮᱱᱠᱷᱟᱱ ᱩᱱᱤᱭᱟᱜ ᱵᱤᱰᱟᱹᱣ ᱦᱟᱱᱟ ᱠᱟᱹᱢᱤ ᱠᱟᱨᱚᱱ ᱛᱮ ᱟᱹᱰᱤ ᱢᱚᱡᱽ ᱱᱩᱭ ᱵᱟᱹᱵᱩ ᱠᱚᱲᱟᱭ ᱧᱟᱢ ᱞᱮᱫᱮᱭᱟ᱾ ᱩᱱᱤ ᱫᱚ ᱥᱳᱢᱱᱟᱛᱷ ᱵᱮᱥᱨᱟ᱾ ᱱᱩᱭ ᱫᱩᱞᱟᱹᱲᱤᱭᱟᱹ ᱵᱟᱹᱵᱩᱣᱟᱜ ᱵᱩᱠᱟᱹ ᱛᱚᱯᱟ ᱛᱟᱭ ᱫᱚ ᱥᱚᱛᱞᱟ, ᱢᱮᱢᱟᱨᱤ ᱛᱷᱟᱱᱟ, ᱜᱨᱟᱢ ᱯᱚᱧᱪᱟᱭᱮᱛ ᱵᱳᱦᱟᱨ 1, ᱰᱤᱥᱴᱨᱤᱠᱴ ᱯᱩᱨᱵᱚ ᱵᱚᱨᱫᱷᱚᱢᱟᱱ᱾ ᱟᱡ ᱨᱮᱱ ᱪᱷᱟᱛᱟᱨ ᱩᱢᱩᱞ ᱵᱟᱵᱟᱣᱟᱜ ᱧᱩᱛᱩᱢ ᱫᱚ ᱥᱩᱱᱤᱨᱟᱢ ᱵᱮᱥᱨᱟ ᱟᱨ ᱫᱩᱞᱟᱹᱲᱤᱭᱟᱹ ᱛᱚᱣᱟ ᱫᱟᱨᱮ ᱜᱚᱜᱚ ᱛᱟᱭ ᱫᱚ ᱢᱟᱹᱠᱞᱩ ᱵᱮᱥᱨᱟ᱾ ᱱᱩᱭ ᱵᱟᱹᱵᱩ ᱠᱚᱲᱟ ᱫᱚ ᱥᱮᱱᱴ ᱡᱮᱵᱤᱭᱟᱨᱥ ᱠᱚᱞᱮᱡᱽ ᱵᱚᱨᱫᱷᱚᱢᱟᱱ ᱠᱷᱚᱱ ᱥᱳᱥᱤᱭᱳᱞᱚᱡᱤ ᱚᱱᱟᱨᱥ ᱛᱮᱭ ᱰᱤᱜᱽᱨᱤ ᱟᱠᱟᱫ ᱛᱟᱵᱚᱱᱟ ᱟᱨ ᱦᱟᱭᱟᱨ ᱥᱴᱟᱰᱤᱡ ᱪᱮᱛᱟᱱ ᱥᱮᱫ ᱯᱟᱲᱦᱟᱣ ᱞᱟᱹᱜᱤᱫ ᱩᱱᱤᱭᱟᱜ ᱢᱚᱱ ᱥᱩᱵᱟᱹ ᱢᱮᱱᱟᱜ ᱛᱟᱭᱟ, MSW ᱠᱚᱨᱟᱣᱟ᱾ ᱚᱛ ᱟᱨ ᱥᱮᱨᱢᱟ ᱨᱮᱱ ᱥᱤᱨᱡᱚᱱ ᱵᱟᱵᱟ, ᱪᱟᱸᱫᱚ ᱵᱟᱵᱟ ᱴᱷᱮᱱ ᱱᱮᱦᱚᱨ ᱵᱤᱱᱛᱤ ᱫᱚ ᱱᱚᱣᱟ ᱜᱮ, ᱡᱮᱢᱚᱱ ᱱᱩᱭ ᱵᱟᱹᱵᱩ ᱠᱚᱲᱟ ᱫᱚ ᱡᱤᱱᱫᱮᱜᱤ ᱨᱮ ᱟᱹᱰᱤ ᱞᱟᱹᱴᱩ ᱦᱩᱫᱤᱥᱟᱱᱮ ᱦᱩᱭᱩᱜ ᱟᱨ ᱵᱷᱟᱹᱜᱤ ᱪᱟᱹᱠᱨᱤ ᱧᱟᱢ ᱠᱟᱛᱮ ᱡᱤᱵᱚᱱ ᱨᱮ ᱛᱤᱸᱜᱩ ᱠᱮᱴᱮᱡᱚᱜ ᱟᱨ ᱥᱟᱱᱛᱟᱞ ᱥᱚᱢᱟᱡᱽ ᱞᱟᱦᱟᱱᱛᱤ ᱞᱟᱹᱜᱤᱫ ᱱᱚᱝᱠᱟ ᱜᱮ ᱟᱭᱟᱜ ᱮᱱᱮᱢ ᱥᱚᱢᱚᱭᱮ ᱮᱢ ᱫᱩᱞᱟᱹᱲ ᱛᱮ ᱱᱤᱛᱚᱜ ᱢᱟᱱᱚᱛᱟᱱ ᱯᱨᱮᱥᱤᱰᱮᱱᱴ ᱥᱟᱦᱮᱵᱽ ᱡᱚᱱ ᱢᱟᱨᱰᱤᱧ ᱱᱮᱦᱚᱨᱟᱭᱟ, ᱢᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱱᱚᱣᱟ ᱥᱟᱨᱴᱤᱯᱷᱤᱠᱮᱴ ᱚᱯᱷ ᱮᱯᱨᱤᱥᱤᱭᱮᱥᱚᱱ ᱢᱟ ᱪᱟᱞᱟᱭ ᱛᱟᱵᱚᱱ ᱢᱮ᱾ ᱢᱟ ᱢᱟᱱᱚᱛᱟᱱ ᱯᱨᱮᱥᱤᱰᱮᱱᱴ ᱥᱟᱦᱮᱵᱽ᱾ ᱛᱚᱵᱮ ᱵᱟᱹᱵᱩ ᱥᱳᱢᱱᱟᱛᱷ ᱵᱮᱥᱨᱟ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱮᱠᱡᱤᱠᱤᱭᱩᱴᱤᱵᱷ ᱢᱮᱢᱵᱟᱨ ᱟᱨ ᱯᱟᱹᱴᱷᱩᱣᱟᱹ ᱠᱚ ᱟᱢᱟᱜ ᱠᱟᱹᱢᱤ ᱦᱚᱨᱟ ᱠᱚᱞᱮ ᱧᱮᱞ ᱠᱮᱫᱟ, ᱟᱹᱰᱤ ᱱᱟᱭ ᱱᱟᱯᱟᱭ ᱟᱨ ᱟᱹᱰᱤ ᱡᱚᱛᱷᱟᱛ ᱟᱨ ᱟᱹᱰᱤ ᱠᱩᱭᱤᱠ, ᱟᱹᱰᱤ ᱟᱞᱜᱟ ᱟᱨ ᱟᱹᱰᱤ ᱠᱚᱢ ᱥᱚᱢᱚᱭ ᱨᱮ ᱟᱢᱟᱜ ᱛᱤᱱᱟᱹᱜ ᱮᱰᱤᱴᱤᱝ ᱠᱚ ᱫᱤᱥᱚᱢ ᱦᱚᱲ ᱴᱷᱮᱱ ᱮᱢ ᱥᱚᱫᱚᱨ ᱠᱮᱫᱟ, ᱚᱱᱟ ᱫᱚ ᱥᱟᱹᱨᱤᱜᱮ ᱟᱹᱰᱤ ᱜᱚᱨᱚᱵᱽ ᱟᱨ ᱥᱟᱨᱦᱟᱣ ᱟᱱᱟᱜ ᱠᱟᱱ ᱜᱮᱭᱟ᱾ ᱟᱫᱚ ᱟᱞᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱠᱚ ᱟᱢᱟᱜ ᱛᱟᱭᱚᱢ ᱫᱟᱨᱟᱢ ᱡᱤᱝᱜᱤ ᱞᱟᱹᱜᱤᱫ ᱟᱹᱰᱤ ᱢᱚᱡᱽ ᱟᱸᱥ ᱞᱮ ᱫᱚᱦᱚᱭᱟ᱾ ᱟᱢᱟᱜ ᱡᱤᱝᱜᱤ ᱨᱮ ᱟᱢ ᱫᱚ ᱞᱟᱦᱟ ᱪᱟᱞᱟᱜ ᱢᱮ ᱟᱨ ᱡᱟᱦᱟᱱᱟᱜ ᱥᱚᱞᱦᱟ ᱥᱮ ᱜᱚᱲᱚ ᱠᱚ ᱡᱟᱹᱨᱩᱲ ᱮᱢᱟᱱ ᱠᱷᱟᱡ ᱟᱞᱮ ᱦᱚᱸ ᱟᱢ ᱥᱚᱸᱜᱮ ᱢᱮᱱᱟᱜ ᱞᱮᱭᱟ᱾ ᱚᱱᱟ ᱟᱸᱥ ᱠᱟᱛᱮ ᱡᱤᱝᱜᱤ ᱨᱮ ᱞᱟᱦᱟ ᱪᱟᱞᱟᱣ ᱠᱟᱛᱮ ᱥᱚᱢᱟᱡᱽ ᱨᱮᱭᱟᱜ ᱵᱷᱟᱹᱞᱟᱹᱭ ᱠᱟᱹᱢᱤ ᱨᱮ ᱟᱢᱟᱜ ᱟᱯᱟᱱ ᱟᱹᱯᱤᱱᱟᱜ ᱚᱠᱟ ᱠᱟᱹᱢᱤ ᱛᱟᱦᱮᱱ, ᱚᱱᱟ ᱥᱟᱶ ᱦᱚᱸ ᱥᱚᱢᱟᱡᱽ ᱨᱮᱱ ᱦᱚᱲ ᱠᱚᱣᱟᱜ ᱠᱟᱹᱢᱤ ᱡᱮᱢᱚᱱᱮᱢ ᱫᱤᱥᱟᱹᱭ, ᱚᱱᱟ ᱟᱸᱥ ᱫᱚᱦᱚ ᱠᱟᱛᱮ ᱟᱞᱮ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ ᱱᱚᱣᱟ ᱥᱟᱨᱴᱤᱯᱷᱤᱠᱮᱴ ᱟᱢ ᱞᱮ ᱪᱟᱞᱟᱢ ᱠᱟᱱᱟ᱾ ᱢᱟ ᱟᱛᱟᱝ ᱛᱟᱵᱚᱱ ᱢᱮ᱾ ᱟᱭᱢᱟ ᱥᱟᱨᱦᱟᱣ᱾ ᱱᱤᱛᱚᱜ ᱚᱱᱠᱟᱜᱮ ᱚᱠᱟ ᱥᱮᱫ ᱪᱚᱭ ᱠᱷᱚᱱ ᱪᱚᱝ ᱪᱟᱸᱫᱚᱭ ᱢᱩᱞᱩᱜ ᱞᱮᱱ, ᱱᱩᱭ ᱰᱟᱠᱛᱟᱨ ᱥᱴᱮᱯᱷᱟᱱ ᱥᱚᱨᱮᱱ, ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱟᱥᱚᱞ ᱥᱨᱚᱥᱴᱟ ᱥᱮ ᱯᱷᱟᱣᱩᱱᱰᱟᱨ, ᱡᱟᱦᱟᱸᱭᱟᱜ ᱦᱟᱛᱟᱝ ᱠᱷᱚᱡ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱢᱚᱱ ᱚᱱᱛᱚᱨ ᱠᱷᱚᱡ ᱥᱟᱱᱟ ᱟᱨ ᱵᱚᱨᱫᱟᱱ ᱧᱟᱢᱛᱮ ᱚᱱᱟ ᱤᱪᱪᱷᱟᱹ ᱡᱟᱱᱟᱢ ᱞᱮᱱ ᱛᱟᱦᱮᱸᱫ, ᱩᱱᱤ ᱫᱚ ᱵᱟᱵᱚᱱ ᱦᱤᱲᱤᱧ ᱫᱟᱲᱮᱭᱟᱭᱟ᱾ ᱩᱱᱤ ᱫᱚᱭ ᱦᱩᱭᱩᱜ ᱠᱟᱱᱟ ᱰᱟᱠᱛᱟᱨ ᱥᱴᱮᱯᱷᱟᱱ ᱥᱚᱨᱮᱱ᱾ ᱪᱷᱟᱛᱟᱨ ᱩᱢᱩᱞ ᱵᱟᱵᱟᱣᱟᱜ ᱧᱩᱛᱩᱢ ᱛᱟᱭ ᱫᱚ ᱥᱨᱤ ᱨᱚᱥᱮᱱ ᱥᱚᱨᱮᱱ᱾ ᱛᱚᱣᱟ ᱫᱟᱨᱮ ᱫᱩᱞᱟᱹᱲᱤᱭᱟᱹ ᱜᱚᱜᱚᱣᱟᱜ ᱧᱩᱛᱩᱢ ᱫᱚ ᱪᱟᱸᱫᱳᱣᱟᱜ ᱦᱤᱨᱞᱟᱹ ᱨᱮ ᱥᱮᱱ ᱞᱟᱦᱟ ᱟᱠᱟᱱ ᱞᱮᱴ ᱨᱚᱥᱟ ᱠᱤᱥᱠᱩ᱾ ᱟᱡᱨᱮᱱ ᱚᱲᱟᱜ ᱵᱚᱸᱜᱟ ᱫᱩᱞᱟᱹᱲᱤᱭᱟᱹ ᱡᱤᱵᱚᱱ ᱡᱩᱨᱤ ᱛᱟᱭ ᱫᱚ ᱢᱤᱥᱮᱥ ᱢᱤᱱᱚᱛᱟ ᱦᱟᱸᱥᱫᱟ᱾ ᱱᱩᱠᱤᱱ ᱡᱩᱨᱤᱯᱟᱹᱨᱤ ᱨᱮᱱ ᱫᱩᱞᱟᱹᱲᱤᱭᱟᱹ ᱡᱚ ᱫᱚ ᱵᱤᱴᱤ ᱚᱱᱟᱢᱤᱛᱟ ᱥᱚᱨᱮᱱ ᱟᱨ ᱵᱤᱴᱤ ᱟᱥᱢᱤᱛᱟ ᱥᱚᱨᱮᱱ᱾ ᱱᱩᱭ ᱢᱟᱱᱚᱛᱟᱱ ᱰᱚᱠᱴᱚᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱮᱠᱨᱮᱴᱟᱨᱤᱣᱟᱜ ᱵᱩᱠᱟᱹ ᱛᱚᱯᱟ ᱛᱟᱭ ᱫᱚ ᱥᱚᱦᱚᱨᱯᱩᱨ, ᱯᱳᱥᱴ ᱪᱤᱞᱤᱢᱯᱩᱨ, ᱛᱷᱟᱱᱟ ᱱᱚᱫᱤᱭᱟ, ᱰᱤᱥᱴᱨᱤᱠᱴ ᱵᱤᱨᱵᱷᱩᱢ, ᱳᱭᱮᱥᱴ ᱵᱮᱝᱜᱚᱞ᱾ ᱟᱨ ᱱᱤᱛᱚᱜ ᱯᱨᱮᱡᱮᱱᱴ ᱮᱰᱨᱮᱥ ᱫᱚ ᱠᱟᱱ ᱛᱟᱭᱟ ᱚᱠᱟ ᱠᱷᱚᱡ ᱚᱱᱮ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱢᱤᱢᱤᱫ ᱠᱞᱟᱥ ᱨᱮ ᱯᱚᱨᱤᱪᱟᱞᱚᱱᱟᱭᱮ ᱪᱟᱞᱟᱣᱮ, ᱚᱱᱟ ᱫᱚ ᱚᱱᱟ ᱵᱮᱱᱰᱮᱞ, ᱦᱩᱜᱽᱞᱤ᱾ ᱱᱩᱭ ᱢᱟᱱᱚᱛᱟᱱᱟᱜ ᱮᱰᱩᱠᱮᱥᱚᱱᱟᱞ ᱠᱣᱟᱞᱤᱯᱷᱤᱠᱮᱥᱚᱱ ᱛᱟᱭ ᱫᱚ ᱢᱟᱫᱽᱫᱷᱚᱢᱤᱠ ᱫᱚ ᱟᱡᱤᱢᱜᱚᱸᱡᱽ ᱰᱚᱱ ᱵᱚᱥᱠᱳ ᱥᱠᱩᱞ ᱢᱩᱨᱥᱤᱫᱟᱵᱟᱫᱽ ᱠᱷᱚᱱ 1998 ᱥᱟᱞ ᱨᱮᱭ ᱯᱟᱥ ᱠᱟᱫᱟ᱾ ᱩᱪᱪᱚ ᱢᱟᱫᱽᱫᱷᱚᱢᱤᱠ ᱫᱚ ᱢᱩᱜᱽᱵᱮᱨᱤᱭᱟ ᱜᱚᱝᱜᱟᱫᱷᱚᱨ ᱦᱟᱭ ᱥᱠᱩᱞ, ᱯᱩᱨᱵᱚ ᱢᱮᱫᱽᱱᱤᱯᱩᱨ ᱨᱮ ᱠᱷᱚᱱ 2000 ᱥᱟᱞ ᱨᱮᱭ ᱯᱟᱥ ᱠᱟᱫᱟ᱾ ᱚᱱᱟ ᱛᱟᱭᱚᱢ ᱰᱟᱠᱛᱟᱨ ᱞᱟᱭᱤᱱ ᱛᱮ ᱯᱟᱲᱦᱟᱣ ᱮᱱᱟ, Bachelor of Veterinary Sciences and ᱚᱱᱟ ᱫᱚ 2005 ᱥᱟᱞ ᱨᱮ᱾ ᱚᱱᱟ ᱛᱟᱭᱚᱢ ᱢᱟᱥᱴᱟᱨ ᱤᱱ ᱵᱷᱮᱴᱮᱨᱤᱱᱟᱨᱤ 2007 ᱥᱟᱞ ᱨᱮᱭ ᱯᱟᱥ ᱠᱮᱫᱟ᱾ ᱚᱱᱟ ᱛᱟᱭᱚᱢ PhD ᱞᱟᱹᱜᱤᱫ 2007 ᱠᱷᱚᱱ 2010 ᱯᱩᱱᱭᱟ ᱥᱮᱢᱤᱥᱴᱟᱨ ᱨᱮ ᱠᱳᱨᱥ ᱮ ᱠᱚᱨᱟᱣ ᱠᱮᱫᱟ, ᱢᱮᱱᱠᱷᱟᱱ ᱚᱱᱟ ᱛᱟᱠ ᱨᱮᱜᱮ ᱵᱷᱟᱹᱜᱟᱹᱣ ᱮᱱᱛᱮ ᱜᱚᱵᱷᱚᱨᱱᱢᱮᱱᱴ ᱨᱮ ᱵᱷᱮᱴᱮᱨᱤᱱᱟᱨᱤ ᱚᱯᱷᱤᱥᱟᱨ ᱮ ᱵᱮᱱᱟᱣ ᱮᱱᱟ᱾ ᱚᱱᱟᱛᱮ ᱚᱱᱟ PhD ᱫᱚᱭ ᱰᱤᱥᱠᱚᱱᱴᱤᱱᱤᱭᱩ ᱠᱮᱫᱟ᱾ ᱟᱨ ᱚᱱᱟ ᱚᱯᱷᱤᱥᱟᱨ ᱢᱚᱝᱜᱚᱞᱠᱳᱴ ᱯᱩᱨᱵᱚ ᱵᱚᱨᱫᱷᱚᱢᱟᱱ ᱨᱮ ᱯᱳᱥᱴᱤᱝ ᱮ ᱛᱟᱦᱮᱸ ᱠᱟᱱᱟ 25th February 2010 ᱠᱷᱚᱱ 14th November 2016 ᱫᱷᱟᱹᱵᱤᱡ᱾ ᱚᱱᱟ ᱛᱟᱭᱚᱢᱮ ᱴᱨᱟᱱᱥᱯᱷᱟᱨ ᱮᱱᱟ ᱵᱷᱮᱴᱮᱨᱤᱱᱟᱨᱤ ᱚᱯᱷᱤᱥᱟᱨ ᱦᱤᱥᱟᱹᱵ ᱛᱮᱜᱮ ᱵᱷᱚᱜᱚᱵᱟᱱ ᱜᱳᱞᱟ 1 ᱢᱩᱨᱥᱤᱫᱟᱵᱟᱫᱽ 15 ᱱᱚᱵᱷᱮᱢᱵᱚᱨ 2016 ᱠᱷᱚᱱ 17 ᱡᱟᱱᱩᱣᱟᱨᱤ 2018᱾ ᱚᱯᱷᱤᱥᱟᱨ ᱨᱮᱭᱟᱜ ᱪᱟᱹᱠᱨᱤ ᱚᱠᱛᱮ ᱚᱠᱛᱮ ᱨᱮᱜᱮ ᱱᱩᱭ ᱢᱟᱱᱚᱛᱟᱱ ᱫᱚ ᱱᱤᱛᱚᱜ 18 ᱡᱟᱱᱩᱣᱟᱨᱤ 2018 ᱠᱷᱚᱱ ᱮᱥᱤᱥᱴᱮᱱᱴ ᱯᱨᱚᱯᱷᱮᱥᱚᱨ ᱦᱤᱥᱟᱹᱵ ᱛᱮᱭ ᱵᱟᱦᱟᱞ ᱮᱱᱟ᱾ ᱯᱳᱥᱴᱤᱝ ᱫᱚ West Bengal University of Animal and Fisheries Sciences᱾ ᱟᱨ ᱱᱤᱛᱚᱜ PhD ᱦᱟᱢᱮᱴ ᱞᱟᱹᱜᱤᱫ ᱞᱟᱹᱜᱤᱫ ᱯᱟᱲᱟᱣ ᱢᱮᱱᱟᱭᱟ᱾ ᱱᱩᱭᱟᱜ ᱵᱟᱭᱳᱰᱟᱴᱟ ᱫᱚ ᱥᱟᱹᱨᱤᱜᱮ ᱚᱱᱟ ᱫᱤᱥᱛᱟ ᱠᱟᱛᱷᱟ ᱨᱮᱭᱟᱜ ᱢᱤᱫ ᱥᱟᱠᱟᱢ ᱨᱮ ᱵᱟᱝ ᱪᱟᱵᱟᱜ ᱠᱟᱱᱟ᱾ ᱫᱮᱞᱟ ᱵᱟᱵᱚᱱ ᱟᱹᱲᱤᱥᱚᱜᱼᱟ, ᱩᱱᱤᱭᱟᱜ ᱟᱨᱦᱚᱸ ᱟᱭᱢᱟ ᱩᱛᱟᱹᱨ ᱮᱱᱮᱢ ᱢᱮᱱᱟᱜ ᱛᱟᱭᱟ, ᱚᱱᱟ ᱵᱚᱱ ᱟᱸᱡᱚᱢ ᱞᱮᱜᱮ᱾ ᱛᱮᱦᱮᱧ ᱱᱩᱭ ᱢᱟᱱᱚᱛᱟᱱ ᱵᱟᱵᱚᱫ ᱛᱮ, ᱥᱳᱥᱟᱞ ᱮᱠᱴᱤᱵᱷᱤᱴᱤᱥ ᱠᱚ ᱵᱟᱵᱚᱫ ᱛᱮ ᱞᱟᱹᱞᱟᱹᱭ ᱛᱮᱜᱮ ᱦᱩᱭᱩᱜ ᱛᱤᱧᱟᱹ᱾ ᱱᱩᱭ ᱫᱚ ᱵᱮᱱᱰᱮᱞ ᱥᱟᱱᱛᱟᱞ ᱰᱮᱵᱷᱞᱚᱯᱢᱮᱱᱴ ᱥᱳᱥᱟᱭᱴᱤ ᱨᱮᱱ ᱚᱱᱟᱨᱮᱵᱚᱞ ᱥᱮᱠᱨᱮᱴᱟᱨᱤ ᱠᱟᱱᱟᱭ, ᱵᱷᱮᱴᱮᱨᱤᱱᱟᱨᱤ ᱥᱟᱱᱛᱟᱞ ᱮᱥᱳᱥᱤᱭᱮᱥᱚᱱ ᱨᱮᱱ ᱚᱯᱷᱤᱥ ᱥᱮᱠᱨᱮᱴᱟᱨᱤ ᱠᱟᱱᱟᱭ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱟᱥᱚᱞ ᱠᱟᱹᱨᱤᱜᱚᱞ ᱦᱤᱥᱟᱹᱵ ᱛᱮ ᱥᱮᱠᱨᱮᱴᱟᱨᱤ ᱠᱟᱱᱟᱭ, ᱣᱮᱥᱴ ᱵᱮᱝᱜᱚᱞ ᱯᱨᱚᱯᱷᱮᱥᱚᱨᱥ ᱮᱥᱳᱥᱤᱭᱮᱥᱚᱱ ᱨᱮᱱ ᱢᱮᱢᱵᱟᱨ ᱠᱟᱱᱟᱭ᱾ ᱞᱤᱴᱟᱨᱮᱪᱟᱨ ᱮᱠᱴᱤᱵᱷᱤᱴᱤᱥ, ᱥᱟᱦᱤᱛᱛᱚ ᱥᱟᱶᱦᱮᱫ ᱪᱮᱛᱟᱱ ᱩᱱᱤᱭᱟᱜ ᱮᱱᱮᱢ, ᱥᱟᱸᱫᱮᱥ ᱥᱟᱱᱛᱟᱞᱤ ᱢᱮᱜᱟᱡᱤᱱ ᱨᱮᱱ ᱯᱷᱟᱣᱩᱱᱰᱟᱨ ᱢᱮᱢᱵᱟᱨ ᱠᱟᱱ ᱛᱟᱵᱚᱱᱟᱭ᱾ ᱟᱨᱴᱤᱠᱮᱞᱥ, ᱩᱱᱤᱭᱟᱜ ᱚᱱᱚᱞ ᱠᱚᱫᱚ Livelihood Development of Tribal through Livestock Rearing᱾ ᱚᱱᱟ ᱛᱟᱭᱚᱢ ᱨᱮᱜᱩᱞᱟᱨ ᱨᱟᱭᱴᱟᱨ ᱦᱤᱥᱟᱹᱵ ᱛᱮ ᱱᱩᱭ ᱫᱚᱭ ᱚᱞ ᱵᱟᱲᱟᱭᱟ ᱥᱟᱸᱫᱮᱥ ᱯᱚᱛᱨᱤᱠᱟ ᱨᱮ, ᱪᱤᱛᱨᱚᱠᱩᱴ ᱮᱠᱥᱯᱨᱮᱥ ᱨᱮ, ᱟᱹᱫᱤᱵᱟᱹᱥᱤ ᱯᱟᱛᱷᱤᱭᱳ ᱩᱛᱛᱚᱨ ᱫᱤᱱᱟᱡᱽᱯᱩᱨ ᱠᱷᱚᱱ ᱩᱪᱷᱟᱹᱱᱚᱜ ᱠᱟᱱ ᱚᱱᱟᱨᱮ, ᱯᱩᱨᱩᱞᱤᱭᱟᱹ ᱠᱷᱚᱱ ᱩᱪᱷᱟᱹᱱᱚᱜ ᱠᱟᱱ ᱨᱟᱭᱵᱟᱨ ᱯᱚᱛᱨᱤᱠᱟ ᱨᱮ, ᱟᱨ ᱚᱱᱟ ᱞᱟᱦᱟᱛᱮ ᱩᱪᱷᱟᱹᱱᱚᱜ ᱠᱟᱱ ᱛᱟᱦᱮᱸᱫ ᱱᱟᱣᱟ ᱤᱯᱤᱞ ᱨᱮᱦᱚᱸ ᱩᱱᱤᱭᱟᱜ ᱚᱱᱚᱞ ᱫᱚ ᱪᱷᱟᱯᱟ ᱥᱚᱫᱚᱨ ᱞᱮᱱᱟ᱾ ᱱᱩᱭ ᱢᱟᱱᱚᱛᱟᱱ ᱰᱟᱠᱛᱟᱨ ᱥᱴᱮᱯᱷᱟᱱ ᱥᱚᱨᱮᱱ ᱛᱤᱦᱤᱧ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱟᱭᱟᱜ ᱡᱚᱢ ᱧᱩ ᱵᱟᱹᱜᱤ ᱠᱟᱛᱮ, ᱟᱭᱟᱜ ᱠᱚᱞᱮᱡᱽ ᱨᱮᱭᱟᱜ ᱚᱯᱷᱤᱥ ᱨᱮᱭᱟᱜ ᱠᱟᱹᱢᱤ ᱵᱟᱹᱜᱤ ᱠᱟᱛᱮ ᱟᱹᱰᱤ ᱫᱟᱭᱤᱠ ᱥᱟᱞᱟᱜ ᱯᱮ ᱢᱟᱹᱦᱱᱟᱹ 12 ᱜᱚᱴᱮᱱ ᱠᱞᱟᱥ ᱮ ᱯᱚᱨᱤᱪᱟᱞᱚᱱᱟ ᱠᱮᱫᱟ᱾ ᱚᱱᱟ ᱥᱟᱶᱛᱮ ᱟᱭᱢᱟ ᱥᱟᱱᱛᱟᱲ ᱦᱩᱞ ᱯᱨᱳᱜᱨᱟᱢ ᱮ ᱯᱚᱨᱤᱪᱟᱞᱚᱱᱟ ᱟᱠᱟᱫᱟ᱾ ᱟᱨ ᱛᱤᱦᱤᱧ ᱱᱚᱣᱟ ᱯᱷᱮᱞᱤᱥᱤᱴᱮᱥᱚᱱ ᱯᱨᱳᱜᱨᱟᱢ ᱩᱱᱤᱜᱮ ᱟᱥᱚᱞ ᱠᱟᱹᱨᱤᱜᱚᱞ ᱠᱟᱱ ᱛᱟᱵᱚᱱᱟᱭ᱾ ᱱᱤᱛᱚᱜ ᱚᱱᱟᱛᱮ ᱟᱹᱰᱤ ᱢᱟᱱᱚᱛ ᱥᱟᱞᱟᱜ ᱢᱟᱱᱚᱛᱟᱱ ᱯᱨᱮᱥᱤᱰᱮᱱᱴ ᱡᱚᱱ ᱢᱟᱨᱰᱤᱧ ᱱᱮᱦᱚᱨᱟᱭ ᱠᱟᱱᱟ, ᱡᱮᱢᱚᱱ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱥᱟᱨᱴᱤᱯᱷᱤᱠᱮᱴ ᱚᱯᱷ ᱮᱯᱨᱤᱥᱤᱭᱮᱥᱚᱱ, ᱡᱮᱢᱚᱱ ᱩᱱᱤ ᱥᱟᱨᱴᱤᱯᱷᱤᱠᱮᱴ ᱚᱯᱷ ᱚᱱᱟᱨ, ᱡᱮᱢᱚᱱ ᱱᱩᱭ ᱰᱟᱠᱛᱟᱨ ᱥᱴᱤᱯᱷᱟᱱ ᱥᱚᱨᱮᱱᱮ ᱪᱟᱞᱟᱭ᱾ ᱢᱟ ᱫᱟᱭᱟ ᱠᱟᱛᱮ ᱪᱟᱞᱟᱭ ᱛᱟᱵᱚᱱ ᱢᱮ᱾ ᱟᱹᱰᱤ ᱥᱟᱨᱦᱟᱣ, ᱞᱚᱨᱮᱱᱥ ᱢᱚᱦᱟᱥᱚᱭ᱾ ᱛᱚᱵᱮ ᱛᱷᱚᱲᱟᱧ ᱟᱹᱲᱛᱤᱭᱟᱜ ᱠᱟᱱᱟ᱾ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱮᱠᱨᱮᱴᱟᱨᱤ, ᱟᱹᱰᱤ ᱥᱩᱨ ᱠᱷᱚᱡ ᱤᱧ ᱧᱮᱞ ᱠᱟᱫᱮᱭᱟ᱾ ᱟᱸᱡᱚᱢ ᱠᱮᱫᱟ ᱵᱚᱱ, ᱟᱹᱰᱤ ᱵᱮᱥᱛᱚᱛᱚᱢ ᱞᱟᱭᱤᱯᱷ ᱠᱟᱱ ᱛᱟᱭᱟ, ᱢᱮᱱᱠᱷᱟᱡ ᱟᱹᱰᱤ ᱠᱟᱹᱴᱤᱡ ᱠᱷᱚᱡ ᱜᱮ ᱥᱟᱱᱛᱟᱲ ᱞᱟᱹᱜᱤᱫ ᱫᱚᱭ, ᱥᱚᱢᱟᱡᱽ ᱞᱟᱹᱜᱤᱫ ᱫᱚᱭ ᱪᱤᱱᱛᱟᱹ ᱵᱷᱟᱵᱽᱱᱟᱭᱟ᱾ ᱟᱭᱟᱜ ᱢᱤᱫᱴᱮᱡ ᱥᱴᱮᱴᱟᱥ ᱥᱮ ᱯᱳᱥᱴ ᱢᱮᱱᱟᱜᱼᱟ, ᱢᱮᱱᱠᱷᱟᱡ ᱟᱹᱰᱤ ᱜᱨᱟᱥᱨᱩᱴ ᱞᱮᱵᱮᱞ ᱨᱮᱱ, ᱢᱮᱛᱟᱜ ᱢᱮ, ᱟᱹᱛᱩ ᱰᱤᱦᱟᱹᱛ ᱦᱚᱲ ᱦᱚᱸ ᱡᱮᱢᱚᱱ ᱟᱡ ᱦᱚᱛᱮ ᱛᱮᱠᱚ ᱩᱯᱚᱠᱟᱨᱚᱜ ᱥᱮ ᱛᱷᱚᱲᱟ ᱵᱷᱟᱹᱞᱟᱹᱭ ᱠᱚ ᱧᱟᱢ, ᱚᱱᱠᱟᱱᱟᱜ ᱟᱭᱢᱟ ᱠᱟᱹᱢᱤ ᱦᱚᱨᱟ ᱜᱮ ᱢᱮᱱᱟᱜ ᱛᱟᱭᱟ᱾ ᱞᱟᱹᱭ ᱨᱮᱭᱟᱜ ᱠᱟᱛᱷᱟ ᱫᱚ ᱱᱚᱣᱟ ᱜᱮ, ᱱᱩᱭ ᱫᱚ ᱯᱨᱚᱯᱷᱮᱥᱚᱱᱟᱞᱤ ᱢᱤᱫᱴᱮᱡ ᱰᱟᱠᱛᱟᱨ ᱠᱟᱱᱟᱭ᱾ ᱟᱨ ᱚᱱᱟ ᱞᱮᱠᱟᱛᱮ ᱟᱵᱚ ᱥᱟᱱᱛᱟᱞ ᱥᱚᱢᱟᱡᱽ ᱨᱮᱱ ᱦᱚᱲ ᱠᱚᱣᱟᱜ ᱠᱟᱹᱣᱰᱤ ᱦᱚᱨᱟ ᱪᱤᱠᱟᱹᱛᱮ ᱩᱛᱱᱟᱹᱣ ᱦᱩᱭᱩᱜᱼᱟ, ᱚᱱᱟ ᱨᱮᱭᱟᱜ ᱦᱚᱸ ᱟᱹᱰᱤ ᱟᱸᱴᱮ ᱪᱤᱱᱛᱟᱹᱭᱟ᱾ ᱵᱟᱰᱟᱭ ᱜᱮᱭᱟᱵᱚᱱ, ᱟᱛᱳ ᱰᱤᱦᱟᱹᱛ ᱠᱚᱨᱮ ᱫᱚ ᱥᱤᱢ, ᱥᱩᱠᱨᱤ, ᱢᱮᱨᱚᱢ, ᱵᱷᱤᱰᱤ, ᱰᱟᱝᱨᱟ ᱮᱢᱟᱱ ᱛᱮᱭᱟᱜ ᱟᱹᱥᱩᱞ ᱨᱮᱭᱟᱜ ᱯᱚᱱᱛᱷᱟ ᱠᱚ ᱢᱮᱱᱟᱜᱼᱟ, ᱦᱚᱨᱟ ᱠᱚ ᱢᱮᱱᱟᱜᱼᱟ᱾ ᱟᱫᱚ ᱱᱩᱭ ᱫᱚ ᱱᱚᱣᱟ ᱨᱮᱱ ᱮᱠᱥᱯᱟᱨᱴ ᱠᱟᱱᱟᱭ, ᱵᱷᱮᱴᱮᱱᱟᱨᱤ ᱰᱟᱠᱛᱟᱨ ᱠᱟᱱᱟᱭ᱾ ᱟᱨ ᱚᱱᱟ ᱞᱮᱠᱟᱛᱮ ᱪᱮᱫ ᱞᱮᱠᱟᱛᱮ ᱟᱵᱚ ᱥᱚᱢᱟᱡᱽ ᱨᱮᱱ ᱦᱚᱲ ᱩᱱᱤ ᱦᱚᱛᱮ ᱛᱮᱠᱚ ᱩᱛᱱᱟᱹᱣ ᱫᱟᱲᱮᱭᱟᱜᱼᱟ ᱠᱟᱹᱣᱰᱤ ᱦᱚᱨᱟ ᱞᱮᱠᱟᱛᱮ, ᱚᱱᱠᱟᱱᱟᱜ ᱟᱭᱢᱟ ᱵᱷᱤᱰᱤᱭᱳ ᱠᱚ, ᱢᱮᱨᱚᱢ ᱟᱹᱥᱩᱞ, ᱥᱤᱢ ᱟᱹᱥᱩᱞ, ᱥᱩᱠᱨᱤ ᱟᱹᱥᱩᱞ, ᱰᱟᱝᱨᱟ ᱟᱹᱥᱩᱞ, ᱵᱷᱤᱰᱤ ᱟᱹᱥᱩᱞ, ᱮᱢᱟᱱᱟᱜ ᱟᱭᱢᱟ ᱛᱮᱭᱟᱜ ᱵᱷᱤᱰᱤᱭᱳ ᱠᱚᱭ ᱩᱰᱩᱝ ᱟᱠᱟᱫᱟ, ᱚᱠᱟ ᱧᱮᱞ ᱠᱟᱛᱮ ᱟᱭᱢᱟ ᱦᱚᱲ ᱠᱚ ᱩᱯᱚᱠᱟᱨ ᱫᱟᱲᱮᱭᱟᱜ ᱠᱟᱱᱟ ᱟᱨ ᱠᱟᱹᱣᱰᱤ ᱦᱚᱨᱟ ᱨᱮᱠᱚ ᱛᱤᱸᱜᱩ ᱠᱮᱴᱮᱡ ᱫᱟᱲᱮᱭᱟᱜ ᱠᱟᱱᱟ᱾ ᱟᱫᱚ ᱱᱚᱣᱟ ᱠᱚᱫᱚ ᱱᱚᱣᱟ ᱵᱷᱤᱛᱨᱤ ᱨᱮᱭᱟᱜ ᱠᱟᱹᱢᱤ ᱠᱟᱱ ᱛᱟᱭᱟ᱾ ᱟᱨᱦᱚᱸ ᱱᱚᱝᱠᱟ ᱜᱮ ᱥᱤᱠᱷᱱᱟᱹᱛ ᱡᱮᱢᱚᱱ ᱟᱵᱚ ᱥᱚᱢᱟᱡᱽ ᱨᱮᱱ ᱦᱚᱲ ᱠᱚ ᱟᱛᱳ ᱰᱤᱦᱟᱹᱛ ᱦᱟᱹᱵᱤᱡ ᱯᱟᱥᱱᱟᱣ ᱦᱩᱭ ᱫᱟᱲᱮᱭᱟᱜ, ᱚᱱᱟ ᱞᱟᱹᱜᱤᱫ ᱱᱩᱭ ᱫᱚ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮ ᱴᱮᱠᱱᱤᱠᱮᱞ ᱮᱠᱥᱯᱟᱨᱴ ᱞᱮᱠᱟᱛᱮ ᱠᱟᱹᱢᱤ ᱤᱫᱤᱭᱮᱫ ᱠᱟᱱᱟ᱾ ᱟᱫᱚ ᱚᱱᱟ ᱤᱭᱟᱹᱛᱮ ᱛᱤᱦᱤᱧ ᱥᱟᱹᱨᱤᱜᱮ ᱟᱵᱚ ᱮᱠᱡᱤᱠᱤᱭᱩᱴᱤᱵᱷ ᱵᱚᱰᱤ ᱢᱮᱢᱵᱟᱨ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱥᱟᱹᱨᱤᱜᱮ ᱱᱩᱭ ᱟᱹᱰᱤ ᱟᱸᱴ ᱵᱚᱱ ᱢᱟᱱᱚᱛᱮᱭᱟ᱾ ᱟᱫᱚ ᱚᱱᱟ ᱤᱭᱟᱹᱛᱮ ᱛᱤᱦᱤᱧ ᱩᱱᱤ ᱫᱩᱞᱟᱹᱲᱮ ᱞᱟᱹᱜᱤᱫ, ᱩᱱᱤ ᱢᱟᱱᱚᱛᱮ ᱞᱟᱹᱜᱤᱫ ᱚᱠᱟ ᱥᱟᱨᱴᱤᱯᱷᱤᱠᱮᱴ ᱥᱟᱯᱲᱟᱣ ᱟᱠᱟᱱ, ᱚᱱᱟ ᱫᱚ ᱫᱮᱞᱟ ᱡᱚᱛᱚ ᱦᱚᱲ ᱛᱮᱵᱚᱱ ᱪᱟᱞᱟᱭᱟ᱾ ᱟᱨ ᱚᱱᱠᱟᱜᱮ ᱟᱵᱚ ᱡᱮᱢᱚᱱ ᱥᱚᱢᱟᱡᱽ ᱨᱮᱭᱟᱜ ᱵᱷᱟᱹᱞᱟᱹᱭ ᱠᱟᱹᱢᱤ ᱨᱮ ᱟᱹᱭᱩᱨ ᱞᱟᱦᱟ ᱤᱫᱤ ᱵᱚᱱ, ᱚᱱᱟ ᱟᱸᱥ ᱫᱚᱦᱚ ᱠᱟᱛᱮ ᱡᱚᱛᱚ ᱦᱚᱲ ᱧᱩᱛᱩᱢ ᱛᱮ ᱱᱚᱣᱟ ᱥᱟᱨᱴᱤᱯᱷᱤᱠᱮᱴ ᱤᱧ ᱪᱟᱞᱟᱭ ᱠᱟᱱ ᱛᱟᱵᱚᱱᱟ᱾ ᱛᱷᱟᱭᱚᱭ ᱛᱟᱵᱚᱱ ᱯᱮ᱾ ᱛᱚᱵᱮ ᱟᱨᱦᱚᱸ ᱢᱟᱭᱤᱠ ᱫᱚ ᱰᱟᱠᱛᱟᱨ ᱥᱮᱫ ᱜᱤᱧ ᱡᱤᱢᱟᱹ ᱠᱮᱫ ᱛᱟᱵᱚᱱᱟ᱾ ᱢᱟ ᱛᱚᱵᱮ᱾ ᱟᱭᱢᱟ ᱥᱟᱨᱦᱟᱣ᱾ ᱢᱟᱱᱚᱛᱟᱱ ᱞᱚᱨᱮᱱᱥ ᱦᱮᱢᱵᱨᱚᱢ ᱢᱚᱦᱟᱥᱚᱭ, ᱟᱹᱰᱤ ᱯᱟᱥᱮᱡ ᱛᱤᱱᱟᱹᱜ ᱜᱟᱱ ᱠᱟᱱᱟ, ᱛᱤᱱᱟᱹᱜ ᱵᱟᱝ, ᱚᱱᱟ ᱠᱷᱚᱡ ᱯᱟᱥᱮᱡ ᱰᱷᱮᱨ ᱜᱮᱢ ᱞᱟᱹᱭ ᱠᱮᱫᱟ ᱥᱮ ᱵᱟᱹᱧ ᱵᱩᱡᱽ ᱫᱟ᱾ ᱥᱮ ᱡᱚᱱ ᱢᱟᱨᱰᱤ ᱢᱚᱦᱟᱥᱚᱭ ᱦᱚᱸ ᱚᱱᱠᱟᱭ ᱞᱟᱹᱭ ᱠᱮᱫᱟ᱾ ᱛᱚᱵᱮ ᱴᱷᱤᱠ ᱜᱮᱭᱟ, ᱡᱚᱛᱚ ᱦᱚᱲᱤᱧ ᱥᱟᱨᱦᱟᱣᱮᱫ ᱯᱮ ᱠᱟᱱᱟ᱾ ᱟᱨᱤᱧ ᱟᱥᱚᱜᱼᱟ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱢᱤᱫ ᱛᱮᱵᱚᱱ ᱠᱟᱹᱢᱤ ᱫᱟᱲᱮᱭᱟᱜᱼᱟ᱾ ᱟᱨ ᱡᱟᱹᱨᱩᱲ ᱜᱮ ᱱᱚᱝᱠᱟ ᱡᱩᱫᱤ ᱵᱚᱱ ᱠᱟᱹᱢᱤ ᱫᱟᱲᱮᱭᱟᱜᱼᱟ ᱢᱤᱫ ᱛᱮ, ᱥᱚᱢᱟᱡᱽ ᱨᱮᱭᱟᱜ ᱯᱟᱥᱮᱡ ᱡᱚᱛᱚ ᱫᱚ ᱵᱟᱵᱚᱱ ᱫᱟᱲᱮᱭᱟᱜᱼᱟ, ᱛᱚᱵᱮ ᱛᱷᱚᱲᱟ ᱜᱟᱱ ᱡᱩᱫᱤ ᱵᱚᱱ ᱠᱟᱹᱢᱤ ᱫᱟᱲᱮᱭᱟᱜ ᱠᱷᱟᱡ ᱤᱱᱟᱹ ᱦᱚᱸ ᱟᱭᱢᱟ ᱠᱟᱱᱟ᱾ ᱛᱚᱵᱮ ᱠᱟᱹᱢᱤ ᱵᱚᱱ ᱞᱟᱦᱟ ᱤᱫᱤᱭᱟ᱾ ᱱᱤᱛᱚᱜ ᱫᱚ ᱱᱮᱦᱚᱨᱟᱭ ᱠᱟᱹᱱᱟᱹᱧ ᱢᱟᱱᱚᱛᱟᱱ ᱨᱟᱠᱮᱥ ᱦᱮᱢᱵᱨᱚᱢ ᱢᱚᱦᱟᱥᱚᱭ ᱢᱤᱫᱴᱮᱡ ᱥᱮᱨᱮᱧ ᱟᱸᱡᱚᱢ᱾ ᱢᱟᱱᱚᱛᱟᱱ ᱨᱟᱠᱮᱥ ᱦᱮᱢᱵᱨᱚᱢ ᱢᱚᱦᱟᱥᱚᱭ᱾ ᱢᱤᱭᱩᱴ ᱜᱮ ᱛᱟᱵᱚᱱᱟᱢ᱾ ᱦᱮᱸ, ᱛᱮᱦᱮᱧᱟᱜ ᱯᱨᱳᱜᱨᱟᱢ ᱨᱮ ᱥᱚᱦᱚᱨ ᱥᱮᱴᱮᱨ ᱟᱠᱟᱱ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱨᱮᱱ ᱡᱚᱛᱚ ᱮᱠᱡᱤᱠᱤᱭᱩᱴᱤᱵᱷ ᱢᱮᱢᱵᱟᱨᱥ ᱟᱨ ᱡᱚᱛᱚ ᱯᱟᱹᱴᱷᱩᱣᱟᱹ ᱠᱚ ᱟᱨ ᱪᱮᱪᱮᱫ ᱢᱟᱦᱟᱥᱚᱭ ᱠᱚ ᱟᱨ ᱛᱮᱦᱮᱧᱟᱜ ᱯᱨᱳᱜᱨᱟᱢ ᱨᱮ ᱥᱚᱦᱚᱨ ᱥᱮᱴᱮᱨ ᱟᱠᱟᱱ ᱟᱹᱰᱤ ᱢᱟᱱᱚᱛᱟᱱ ᱢᱟᱱᱚᱛᱤᱱᱤ ᱡᱚᱛᱚ ᱥᱤᱞᱯᱤ ᱠᱚ, ᱤᱧ ᱨᱟᱠᱮᱥ ᱦᱮᱢᱵᱨᱚᱢ ᱯᱟᱦᱴᱟ ᱥᱮᱱ ᱠᱷᱚᱱ ᱟᱭᱢᱟ ᱟᱭᱢᱟ ᱡᱚᱦᱟᱨ᱾ ᱤᱧ ᱢᱤᱫᱴᱮᱡ ᱥᱮᱨᱮᱧ ᱟᱸᱡᱚᱢ ᱟᱵᱚᱱ ᱠᱟᱱᱟ᱾ ᱤᱧ ᱥᱚᱸᱜᱮ ᱜᱤᱴᱟᱨ ᱨᱮ ᱢᱮᱱᱟᱭ ᱠᱟᱫᱮᱭᱟ ᱵᱟᱹᱵᱩ ᱩᱫᱚᱭ ᱴᱩᱰᱩ᱾ ᱟᱫᱚ ᱨᱟᱹᱥᱠᱟᱹ ᱛᱮᱧ ᱥᱮᱨᱮᱧ ᱟᱸᱡᱚᱢ ᱟᱵᱚᱱ ᱠᱟᱱᱟ, ᱟᱫᱚ ᱢᱟ ᱟᱸᱡᱚᱢ ᱛᱟᱵᱚᱱ ᱯᱮ᱾ ᱥᱤᱝᱜᱟᱨ ᱫᱚᱧ ᱵᱟᱝ ᱠᱟᱱᱟ, ᱢᱮᱱᱠᱷᱟᱱ ᱥᱮᱨᱮᱧ ᱫᱚᱧ ᱠᱩᱥᱤᱭᱟᱜᱼᱟ ᱟᱹᱰᱤ ᱠᱟᱡᱟᱠ᱾ ᱟᱫᱚ ᱢᱤᱭᱩᱡᱤᱥᱤᱭᱟᱱ ᱠᱚ ᱵᱟᱹᱧ ᱠᱟᱞᱮᱠᱥᱚᱱ ᱫᱟᱲᱮ ᱟᱠᱟᱫ ᱠᱚᱣᱟ, ᱟᱫᱚ ᱤᱧᱟᱹᱜ ᱱᱚᱣᱟ ᱛᱚᱵᱞᱟ ᱟᱨ ᱜᱤᱴᱟᱨ ᱛᱮᱜᱮ ᱛᱷᱚᱲᱟ ᱜᱟᱱ ᱟᱠᱷᱲᱟ ᱞᱤᱧ ᱡᱚᱢᱟᱣᱟ᱾ ᱟᱫᱚ ᱢᱟ ᱡᱚᱛᱚ ᱦᱚᱲ ᱟᱸᱡᱚᱢ ᱛᱟᱵᱚᱱ ᱯᱮ᱾ ᱵᱟᱱᱟᱢᱤᱡ ᱵᱟᱭ ᱧᱮᱞᱚᱜ ᱠᱟᱱᱟ, ᱛᱷᱚᱲᱟᱢ ᱧᱮᱞ ᱦᱚᱪᱚ ᱠᱷᱟᱡ᱾ ᱵᱟᱱᱟᱢ᱾ ᱫᱮᱞᱟ ᱵᱟᱹᱵᱩ ᱤᱥᱠᱩᱞ ᱛᱮ ᱚᱞᱚᱜ ᱯᱟᱲᱦᱟᱜ ᱪᱮᱫ ᱢᱮ᱾ ᱫᱮᱞᱟ ᱵᱟᱹᱵᱩ ᱤᱥᱠᱩᱞ ᱛᱮ ᱚᱞᱚᱜ ᱯᱟᱲᱦᱟᱜ ᱪᱮᱫ ᱢᱮ᱾ ᱡᱚᱛᱚ ᱠᱚᱠᱚ ᱞᱟᱦᱟᱭᱮᱱ ᱟᱢ ᱫᱚᱢ ᱛᱟᱭᱱᱚᱢᱮᱱ, ᱟᱢ ᱫᱚᱢ ᱛᱟᱭᱱᱚᱢᱮᱱ᱾ ᱡᱚᱛᱚ ᱠᱚᱠᱚ ᱞᱟᱦᱟᱭᱮᱱ ᱟᱢ ᱫᱚᱢ ᱛᱟᱭᱱᱚᱢᱮᱱ᱾ ᱫᱮᱞᱟ ᱵᱤᱴᱤ ᱤᱥᱠᱩᱞ ᱛᱮ ᱚᱞᱚᱜ ᱯᱟᱲᱦᱟᱜ ᱪᱮᱫ ᱢᱮ᱾ ᱫᱮᱞᱟ ᱵᱤᱴᱤ ᱤᱥᱠᱩᱞ ᱛᱮ ᱚᱞᱚᱜ ᱯᱟᱲᱦᱟᱜ ᱪᱮᱫ ᱢᱮ᱾ ᱡᱚᱛᱚ ᱠᱚᱠᱚ ᱞᱟᱦᱟᱭᱮᱱ ᱟᱢ ᱫᱚᱢ ᱛᱟᱭᱱᱚᱢᱮᱱ, ᱟᱢ ᱫᱚᱢ ᱛᱟᱭᱱᱚᱢᱮᱱ᱾ ᱡᱚᱛᱚ ᱠᱚᱠᱚ ᱞᱟᱦᱟᱭᱮᱱ ᱟᱢ ᱫᱚᱢ ᱛᱟᱭᱱᱚᱢᱮᱱ᱾ ᱦᱟᱴ ᱴᱟᱺᱰᱤ ᱯᱟᱛᱟ ᱴᱟᱺᱰᱤ ᱛᱟᱞᱟ ᱵᱟᱹᱵᱩ ᱵᱟᱹᱜᱤ ᱢᱮ᱾ ᱠᱚᱞᱚᱢ ᱠᱚᱯᱤ ᱥᱟᱵ ᱠᱟᱛᱮ ᱯᱟᱲᱦᱟᱜ ᱪᱟᱞᱟᱜ ᱢᱮ, ᱯᱟᱲᱦᱟᱜ ᱪᱟᱞᱟᱜ ᱢᱮ᱾ ᱠᱚᱞᱚᱢ ᱠᱚᱯᱤ ᱥᱟᱵ ᱠᱟᱛᱮ ᱯᱟᱲᱦᱟᱜ ᱪᱟᱞᱟᱜ ᱢᱮ᱾ ᱦᱟᱴ ᱴᱟᱺᱰᱤ ᱯᱟᱛᱟ ᱴᱟᱺᱰᱤ ᱛᱟᱞᱟ ᱵᱤᱴᱤ ᱵᱟᱹᱜᱤ ᱢᱮ᱾ ᱠᱚᱞᱚᱢ ᱠᱚᱯᱤ ᱥᱟᱵ ᱠᱟᱛᱮ ᱯᱟᱲᱦᱟᱜ ᱪᱟᱞᱟᱜ ᱢᱮ, ᱯᱟᱲᱦᱟᱜ ᱪᱟᱞᱟᱜ ᱢᱮ᱾ ᱠᱚᱞᱚᱢ ᱠᱚᱯᱤ ᱥᱟᱵ ᱠᱟᱛᱮ ᱢᱟ ᱡᱚᱛᱚ ᱠᱚ ᱟᱭᱢᱟ ᱟᱭᱢᱟ ᱡᱚᱦᱟᱨ᱾ ᱦᱮᱸ, ᱟᱭᱢᱟ ᱥᱟᱨᱦᱟᱣ᱾ ᱟᱹᱰᱤ ᱢᱚᱡᱽ ᱥᱮᱨᱮᱧ, ᱟᱹᱰᱤ ᱢᱚᱡᱽ ᱵᱩᱡᱷᱟᱹᱣ ᱮᱱᱟ᱾ ᱢᱤᱫ ᱛᱚᱵᱞᱟ ᱟᱨ ᱥᱮᱨᱮᱧ ᱢᱤᱫ ᱦᱚᱲ ᱛᱮ ᱟᱹᱰᱤ ᱴᱮᱞᱮᱱᱴ ᱨᱮᱭᱟᱜ ᱠᱟᱹᱢᱤ ᱠᱟᱱᱟ᱾ ᱵᱟᱠᱷᱟᱡ ᱫᱚ ᱪᱮᱫ ᱞᱮᱠᱟ ᱯᱮ ᱧᱮᱞ ᱟᱠᱟᱫ ᱯᱮ ᱥᱮᱨᱮᱧ ᱠᱚᱫᱚ ᱠᱟᱹᱴᱤᱡ ᱠᱚ ᱥᱮᱨᱮᱧ ᱜᱮᱭᱟ, ᱢᱮᱱᱠᱷᱟᱱ ᱢᱤᱫ ᱥᱟᱶᱛᱮ ᱱᱚᱣᱟᱢ ᱠᱚᱨᱟᱣ ᱠᱮᱫᱟ, ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱢᱚᱡᱽ ᱦᱩᱭᱱᱟ᱾ ᱟᱥᱚᱞ ᱫᱚ ᱛᱷᱚᱲᱟ ᱠᱚᱴᱷᱤᱱ ᱠᱟᱹᱢᱤ ᱠᱟᱱᱟ ᱛᱚ, ᱢᱤᱫ ᱥᱚᱢᱚᱭ ᱨᱮ ᱛᱚᱵᱞᱟ ᱟᱨ ᱥᱮᱨᱮᱧ ᱵᱟᱡᱟᱣ᱾ ᱦᱮᱸ, ᱟᱫᱚ ᱚᱱᱟᱜᱤᱧ ᱢᱮᱱᱠᱷᱟᱱ ᱠᱚᱴᱷᱤᱱ ᱠᱟᱹᱢᱤ ᱠᱟᱱ ᱨᱮᱦᱚᱸ ᱱᱚᱣᱟ ᱠᱟᱹᱢᱤ ᱦᱚᱸ ᱟᱹᱰᱤ ᱦᱟᱞᱠᱟ ᱛᱮᱜᱮᱢ ᱯᱟᱨᱚᱢ ᱠᱮᱫᱟ, ᱚᱱᱟᱜᱮ ᱢᱤᱫᱴᱮᱡ ᱞᱟᱹᱭ ᱦᱮᱸ, ᱟᱫᱚ ᱢᱚᱱ ᱨᱮ ᱨᱟᱹᱥᱠᱟᱹ ᱛᱟᱦᱮᱸ ᱠᱟᱱᱛᱮ ᱟᱨᱠᱤ ᱛᱮᱦᱮᱧ ᱵᱚᱱ ᱡᱟᱣᱨᱟ ᱟᱠᱟᱱᱟ᱾ ᱟᱫᱚ ᱚᱱᱟ ᱤᱭᱟᱹᱛᱮ ᱦᱚᱭᱛᱳ ᱟᱯᱮ ᱠᱚᱣᱟᱜ ᱫᱩᱞᱟᱹᱲ ᱛᱮ ᱟᱨᱠᱤ, ᱦᱮᱸ, ᱚᱱᱟ ᱠᱚᱴᱷᱤᱱ ᱠᱟᱹᱢᱤ ᱦᱚᱸ ᱦᱩᱭᱱᱟ ᱟᱨᱠᱤ᱾ ᱦᱮᱸ, ᱚᱱᱟᱛᱮ ᱟᱨ ᱢᱤᱫ ᱫᱷᱟᱣ ᱟᱭᱢᱟ ᱟᱭᱢᱟ ᱥᱟᱨᱦᱟᱣ᱾ ᱟᱢ ᱦᱚᱸ ᱟᱭᱢᱟ ᱟᱭᱢᱟ ᱥᱟᱨᱦᱟᱣ᱾ ᱟᱨ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱟᱨᱦᱚᱸ ᱥᱮᱨᱮᱧ ᱠᱚ ᱟᱸᱡᱚᱢ ᱤᱫᱤᱭᱟᱵᱚᱱ ᱢᱮ᱾ ᱱᱚᱣᱟ ᱜᱮ ᱟᱥᱤᱧ ᱫᱚᱦᱚᱭᱮᱫᱟ᱾ ᱟᱪᱪᱷᱟ, ᱴᱷᱤᱠ ᱜᱮᱭᱟ᱾ ᱟᱨ ᱚᱱᱠᱟ ᱟᱵᱚ ᱵᱚᱱ ᱵᱟᱲᱟᱭᱟ ᱛᱮᱦᱮᱧ ᱞᱟᱛᱤᱛᱤ ᱥᱮᱨᱮᱧ ᱨᱮᱭᱟᱜ, ᱩᱱᱤ ᱫᱚ ᱦᱟᱸᱜ ᱢᱤᱫ ᱜᱷᱟᱹᱲᱤᱡ ᱯᱚᱨᱮ ᱵᱚᱞᱚᱜᱼᱟ, ᱪᱮᱫᱟᱜ ᱡᱮ ᱛᱮᱦᱮᱧ ᱵᱟᱨᱭᱟ ᱚᱯᱷᱞᱟᱭᱤᱱ ᱯᱨᱳᱜᱨᱟᱢ ᱢᱮᱱᱟᱜ ᱟᱠᱟᱫ ᱛᱟᱭᱟ, ᱟᱫᱚ ᱚᱱᱟ ᱯᱨᱳᱜᱨᱟᱢ ᱠᱚᱫᱚ ᱠᱚᱢᱯᱞᱤᱴ ᱠᱟᱱᱟ, ᱱᱤᱛᱚᱜ ᱜᱤᱧ ᱯᱷᱳᱱ ᱞᱮᱫᱟ᱾ ᱟᱫᱚ ᱟᱞᱚᱵᱚᱱ ᱟᱥᱠᱮᱛᱚᱜ ᱢᱟ᱾ ᱩᱱᱤ ᱦᱟᱸᱜ ᱢᱤᱫ ᱜᱷᱟᱹᱲᱤᱡ ᱯᱚᱨ ᱜᱮᱭ ᱵᱚᱞᱚᱜᱼᱟ᱾ ᱟᱫᱚ ᱚᱱᱟ ᱞᱟᱦᱟ ᱟᱵᱚᱣᱟᱜ ᱱᱚᱣᱟ ᱠᱚ ᱠᱟᱹᱢᱤ ᱠᱚᱵᱚᱱ ᱞᱟᱦᱟ ᱠᱟᱜ ᱞᱟᱹᱜᱤᱫ᱾ ᱟᱫᱚ ᱚᱠᱟ ᱵᱚᱱ ᱛᱟᱺᱜᱤ ᱟᱠᱟᱫ, ᱡᱮ ᱟᱵᱚ ᱚᱠᱚᱭ ᱠᱚ ᱯᱟᱹᱴᱷᱩᱣᱟᱹ ᱠᱚ 12 ᱜᱚᱴᱮᱡ ᱠᱞᱟᱥ ᱠᱟᱛᱮ, ᱠᱞᱟᱥ ᱵᱚᱱ ᱠᱚᱨᱟᱣ ᱠᱮᱫᱟ, ᱟᱨ ᱚᱠᱟ ᱚᱨᱡᱚ ᱧᱟᱢ ᱨᱮᱭᱟᱜ ᱚᱱᱟ ᱱᱤᱛᱚᱜ ᱚᱱᱟ ᱨᱮᱭᱟᱜ ᱥᱚᱢᱚᱭ ᱦᱩᱭ ᱠᱟᱱᱟ᱾ ᱟᱫᱚ ᱟᱭᱢᱟ ᱜᱮ ᱯᱚᱨᱤᱠᱠᱷᱟ ᱫᱚ ᱯᱮ ᱮᱢ ᱞᱮᱫᱟ, ᱟᱨ ᱟᱨᱦᱚᱸ ᱟᱭᱢᱟ ᱠᱚ ᱛᱟᱦᱮᱸ ᱠᱟᱱᱟ ᱚᱠᱚᱭ ᱠᱚᱫᱚ ᱯᱟᱥᱮᱡ ᱵᱟᱠᱚ ᱮᱢ ᱪᱟᱵᱟ ᱞᱮᱫᱟ ᱡᱚᱛᱚ ᱦᱚᱲ ᱫᱚ, ᱵᱤᱵᱷᱤᱱᱱᱚ ᱠᱟᱨᱚᱱ ᱛᱮ᱾ ᱛᱚᱵᱮ ᱴᱷᱤᱠ ᱜᱮᱭᱟ, ᱡᱮ ᱚᱠᱚᱭ ᱠᱚ ᱧᱟᱢ ᱟᱠᱟᱫᱟ ᱩᱱᱠᱩ ᱢᱩᱫᱽᱨᱮ ᱚᱠᱚᱭ ᱠᱚᱣᱟᱜ ᱢᱤᱱᱤᱢᱟᱢ 50% ᱛᱟᱦᱮᱸ ᱠᱟᱱᱟ, ᱩᱱᱠᱩ ᱠᱚᱜᱮ ᱮᱠᱷᱮᱱ ᱥᱟᱨᱴᱤᱯᱷᱤᱠᱮᱴ ᱫᱚ ᱮᱢᱚᱜ ᱠᱟᱱᱟ᱾ ᱟᱫᱚ ᱡᱟᱦᱟᱸᱭ ᱠᱚ 50% ᱠᱚᱢ ᱯᱮ ᱧᱟᱢ ᱞᱮᱫᱟ, ᱟᱨ ᱢᱟᱱᱮ ᱮᱠᱡᱟᱢ ᱯᱮ ᱮᱢ ᱞᱮᱫᱟ ᱟᱨ ᱥᱟᱨᱴᱤᱯᱷᱤᱠᱮᱴ ᱵᱟᱯᱮ ᱧᱟᱢ ᱮᱫᱟ, ᱛᱟᱦᱞᱮ ᱵᱩᱡᱷᱟᱹᱣ ᱠᱟᱯᱮ ᱛᱷᱚᱲᱟ ᱜᱟᱱ ᱡᱟᱦᱟᱱᱟᱜ ᱜᱷᱟᱴᱛᱤ ᱛᱟᱦᱮᱸ ᱠᱟᱱᱟ᱾ ᱟᱫᱚ ᱩᱱᱠᱩ ᱠᱚᱫᱚ ᱯᱟᱨᱥᱚᱱᱟᱞᱤ ᱡᱳᱜᱟᱡᱳᱜᱽ ᱯᱮ, ᱟᱨ ᱢᱤᱫᱴᱮᱱ ᱟᱞᱟᱫᱟ ᱠᱚᱨᱮ ᱦᱟᱸᱜ ᱢᱤᱫ ᱫᱤᱱ ᱵᱮᱵᱚᱥᱛᱷᱟ ᱦᱩᱭᱩᱜᱼᱟ, ᱚᱱᱟ ᱟᱨ ᱢᱤᱫ ᱫᱷᱟᱣ ᱯᱚᱨᱤᱠᱠᱷᱟ ᱮᱢ ᱫᱚᱦᱲᱟᱭ ᱯᱮ᱾ ᱟᱫᱚ ᱩᱱᱠᱩ ᱠᱚᱦᱚᱸ ᱥᱟᱨᱴᱤᱯᱷᱤᱠᱮᱴ ᱯᱮ ᱧᱟᱢᱟ᱾ ᱪᱮᱫᱟᱜ ᱡᱮ ᱢᱤᱫᱴᱮᱱ ᱥᱟᱨᱴᱤᱯᱷᱤᱠᱮᱴ ᱨᱮᱭᱟᱜ ᱵᱷᱮᱞᱩ ᱦᱚᱸ ᱡᱮᱱᱚ ᱛᱟᱦᱮᱱ ᱢᱟ, ᱚᱱᱟ ᱥᱴᱮᱱᱰᱟᱨᱰ ᱵᱚᱱ ᱫᱚᱦᱚᱭᱟ᱾ ᱵᱟᱠᱷᱟᱡ ᱡᱟᱦᱟᱸᱭ ᱯᱟᱥᱮᱡ 20%, 30% ᱮ ᱧᱟᱢ ᱮᱫᱟ, ᱩᱱᱤ ᱡᱩᱫᱤ ᱥᱟᱨᱴᱤᱯᱷᱤᱠᱮᱴ ᱵᱚᱱ ᱮᱢ ᱫᱟᱲᱮᱣᱟᱭ ᱠᱷᱟᱡ, ᱛᱟᱦᱞᱮ ᱯᱟᱥᱮᱡ ᱚᱱᱟ ᱨᱮᱭᱟᱜ ᱵᱷᱮᱞᱩ ᱫᱚ ᱵᱟᱝ ᱛᱟᱦᱮᱱᱟ᱾ ᱚᱱᱟ ᱞᱮᱠᱟᱛᱮ ᱡᱟᱦᱟᱸ ᱛᱤᱱᱟᱹᱜ ᱜᱮ ᱯᱚᱨᱤᱠᱠᱷᱟ ᱠᱚᱯᱮ ᱮᱢ ᱞᱮᱫ, ᱡᱚᱛᱚ ᱦᱚᱲ ᱞᱟᱹᱜᱤᱫ ᱥᱟᱨᱴᱤᱯᱷᱤᱠᱮᱴ ᱫᱚ ᱵᱟᱝ ᱮᱢᱚᱜᱚᱜ ᱠᱟᱱᱟ᱾ ᱟᱫᱚ ᱚᱠᱚᱭ ᱠᱚᱯᱮ ᱮᱢ ᱟᱠᱟᱫᱟ, ᱟᱯᱮ ᱯᱮ ᱵᱟᱲᱟᱭ ᱜᱮᱭᱟ, ᱟᱨ ᱛᱮᱦᱮᱧ ᱵᱟᱯᱮ ᱧᱟᱢ ᱮᱫᱟ, ᱛᱟᱨ ᱢᱟᱱᱮ ᱵᱩᱡᱷᱟᱹᱣ ᱯᱮ ᱡᱮ ᱛᱷᱚᱲᱟ ᱜᱟᱱ ᱯᱟᱥᱮᱡ ᱠᱚᱢ ᱵᱮᱥᱤ ᱢᱮᱱᱟᱜ ᱟᱠᱟᱫᱟ, ᱜᱷᱟᱴᱛᱤ ᱢᱮᱱᱟᱜ ᱟᱠᱟᱫᱟ᱾ ᱟᱫᱚ ᱚᱱᱟ ᱠᱚ ᱯᱮᱨᱮᱡ ᱛᱟᱵᱚᱱ ᱯᱮ, ᱟᱵᱚᱣᱟᱜ ᱤᱭᱩᱴᱤᱭᱩᱵ ᱪᱮᱱᱮᱞ ᱨᱮ ᱵᱷᱤᱰᱤᱭᱳ ᱠᱚ ᱢᱮᱱᱟᱜ ᱟᱠᱟᱫᱟ, ᱚᱱᱟ ᱠᱚ ᱧᱮᱞ ᱛᱟᱵᱚᱱ ᱯᱮ, ᱟᱨ ᱱᱚᱝᱠᱟ ᱠᱟᱛᱮ ᱟᱯᱮᱭᱟᱜ ᱟᱨ ᱢᱤᱫ ᱫᱷᱟᱣ ᱚᱱᱟ ᱠᱚ ᱠᱚᱥᱪᱮᱱ ᱜᱮ ᱥᱮ ᱢᱤᱫ ᱫᱷᱟᱣ ᱟᱵᱚᱨᱮᱱ ᱢᱟᱦᱟᱥᱚᱭ ᱠᱚ ᱴᱷᱮᱱ ᱞᱟᱹᱭ ᱠᱟᱛᱮ ᱠᱚᱥᱪᱮᱱ ᱵᱮᱱᱟᱜᱼᱟ, ᱚᱱᱟ ᱟᱯᱮᱭᱟᱜ ᱡᱚᱛᱚ ᱦᱚᱲᱟᱜ ᱯᱮ ᱨᱮᱰᱤ ᱞᱮᱱᱠᱷᱟᱱ ᱚᱱᱟ ᱢᱤᱫ ᱫᱤᱱ ᱵᱚᱱ ᱦᱟᱛᱟᱣᱟ, ᱟᱨ ᱚᱱᱠᱟ ᱠᱟᱛᱮ ᱟᱯᱮ ᱦᱚᱸ ᱥᱟᱨᱴᱤᱯᱷᱤᱠᱮᱴ ᱟᱯᱮ ᱞᱟᱹᱜᱤᱫ ᱦᱚᱸ ᱵᱮᱵᱚᱥᱛᱷᱟ ᱦᱩᱭᱩᱜᱼᱟ᱾ ᱛᱚᱵᱮ ᱱᱤᱛᱚᱜ ᱤᱧ ᱱᱮᱦᱚᱨᱟᱭᱟ, ᱯᱟᱹᱦᱤᱞ ᱨᱮᱫᱚ ᱚᱞᱪᱤᱠᱤ ᱥᱠᱨᱤᱯᱴ ᱚᱠᱚᱭ ᱠᱚ ᱟᱵᱚᱨᱮᱱ ᱥᱴᱩᱰᱮᱱᱴ ᱠᱚ ᱛᱟᱦᱮᱸ ᱠᱟᱱᱟ, ᱩᱱᱠᱩ ᱚᱠᱚᱭ ᱠᱚ ᱮᱠᱡᱟᱢ ᱠᱚ ᱮᱢ ᱞᱮᱫᱟ, ᱟᱫᱚ ᱮᱠᱡᱟᱢ ᱡᱟᱦᱟᱸᱭ ᱠᱚ ᱮᱢ ᱞᱮᱫᱟ ᱚᱱᱟ ᱢᱩᱫᱽᱨᱮ ᱥᱟᱨᱴᱤᱯᱷᱤᱠᱮᱴ ᱫᱚ ᱧᱟᱢᱮᱫ ᱠᱟᱱᱟ ᱠᱚ 41 ᱦᱚᱲ, ᱢᱟᱱᱮ 41᱾ ᱟᱨ ᱵᱟᱹᱠᱤ ᱟᱨᱦᱚᱸ ᱠᱚ ᱛᱟᱦᱮᱸ ᱠᱟᱱᱟ, ᱟᱫᱚ ᱩᱱᱠᱩ ᱫᱚ ᱛᱮᱦᱮᱧ ᱫᱚ ᱵᱟᱝ ᱦᱟᱹᱴᱤᱧᱚᱜ ᱠᱟᱱᱟ, ᱠᱟᱨᱚᱱ ᱧᱮᱞᱚᱜ ᱠᱟᱱᱟ 50% ᱠᱷᱚᱱ ᱱᱚᱢᱵᱚᱨ ᱫᱚ ᱠᱚᱢ ᱜᱮᱭᱟ᱾ ᱟᱫᱚ ᱱᱚᱣᱟ ᱞᱟᱹᱜᱤᱫ ᱤᱧ ᱱᱮᱦᱚᱨᱟᱭ ᱠᱟᱱᱟ ᱟᱭ ᱚᱯᱷ ᱥᱟᱱᱛᱟᱲᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱢᱟᱱᱚᱛᱤᱭᱟᱹ ᱞᱚᱞᱤᱛᱟ ᱦᱮᱢᱵᱨᱚᱢ, ᱩᱱᱤ ᱱᱚᱣᱟ ᱠᱟᱹᱢᱤ ᱞᱟᱦᱟᱭ ᱛᱟᱵᱚᱱᱟ᱾ ᱥᱟᱱᱟᱢ ᱠᱚ ᱡᱚᱦᱟᱨ᱾ ᱛᱮᱦᱮᱧ ᱱᱚᱰᱮ ᱡᱚᱛᱚ ᱵᱚᱱ ᱡᱟᱨᱣᱟ ᱟᱠᱟᱱ, ᱡᱚᱛᱚ ᱱᱚᱣᱟ ᱨᱮᱱ ᱟᱵᱚ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱪᱟᱞᱟᱣ ᱠᱟᱱᱟ ᱠᱚ, ᱟᱨ ᱡᱚᱛᱚ ᱟᱵᱚᱨᱮᱱ ᱥᱮᱪᱮᱫ ᱢᱟᱦᱟᱥᱚᱭ ᱠᱚ ᱥᱮ ᱱᱚᱰᱮ ᱱᱚᱣᱟ ᱮᱱᱮᱡ ᱥᱮᱨᱮᱧ ᱵᱚᱱ ᱩᱫᱩᱜ ᱠᱮᱫ, ᱱᱚᱣᱟ ᱡᱚᱛᱚ ᱵᱚᱱ ᱡᱟᱨᱣᱟ ᱟᱠᱟᱱ ᱡᱚᱛᱚ ᱠᱚ ᱟᱹᱰᱤ ᱟᱭᱢᱟ ᱥᱟᱨᱦᱟᱣ ᱟᱨ ᱡᱚᱦᱟᱨ᱾ ᱢᱟ, ᱦᱮᱸ᱾ ᱢᱟ ᱟᱫᱚ ᱱᱤᱛᱚᱜ ᱫᱚ ᱧᱩᱛᱩᱢᱤᱧ ᱞᱟᱹᱭᱫᱟ, ᱯᱚᱨᱮᱥ ᱦᱟᱸᱥᱫᱟ᱾ ᱟᱪᱪᱷᱟ᱾ ᱦᱮᱸ, ᱢᱟ ᱞᱟᱹᱭ ᱤᱫᱤ ᱛᱟᱵᱚᱱ ᱢᱮ᱾ ᱦᱮᱸ᱾ ᱫᱚᱥᱟᱨᱟᱜ ᱡᱚᱱ ᱢᱟᱨᱰᱤ᱾ ᱚᱠᱟ ᱨᱮᱱ ᱠᱟᱱᱟ ᱠᱚ, ᱚᱱᱟ ᱦᱚᱸᱢ ᱞᱟᱹᱭ ᱞᱮᱠᱷᱟᱱ ᱯᱟᱥᱮᱡ ᱵᱷᱟᱜᱤᱜᱼᱟ᱾ ᱚ, ᱦᱮᱸ, ᱯᱚᱨᱮᱥ ᱦᱟᱸᱥᱫᱟ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱡᱚᱱ ᱢᱟᱨᱰᱤ, ᱦᱩᱜᱽᱞᱤ, ᱳᱭᱮᱥᱴ ᱵᱮᱝᱜᱚᱞ᱾ ᱞᱚᱞᱤᱛᱟ ᱦᱮᱢᱵᱨᱚᱢ, ᱦᱟᱣᱲᱟ, ᱳᱭᱮᱥᱴ ᱵᱮᱝᱜᱚᱞ᱾ ᱥᱟᱹᱜᱩᱱ ᱦᱮᱢᱵᱨᱚᱢ, ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ᱾ ᱢᱚᱢᱤᱛᱟ ᱥᱚᱨᱮᱱ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱯᱚᱞᱚᱥ ᱦᱟᱸᱥᱫᱟ, ᱦᱩᱜᱽᱞᱤ, ᱳᱭᱮᱥᱴ ᱵᱮᱝᱜᱚᱞ᱾ ᱯᱨᱤᱭᱟᱝᱠᱟ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱡᱚᱭᱚᱱᱛᱤ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱵᱤᱱᱳᱫ ᱢᱟᱱᱰᱤ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱱᱤᱵᱮᱫᱤᱛᱟ ᱢᱟᱨᱰᱤ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱡᱟᱢᱤᱱ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱡᱟᱜᱟᱨᱟᱱ ᱦᱟᱸᱥᱫᱟ, ᱯᱩᱨᱩᱞᱤᱭᱟ, ᱳᱭᱮᱥᱴ ᱵᱮᱝᱜᱚᱞ᱾ ᱵᱮᱱᱮᱰᱤᱠ ᱢᱟᱨᱰᱤ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱱᱤᱨᱩᱯᱚᱢᱟ ᱥᱚᱨᱮᱱ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱥᱚᱱᱟᱛᱚᱱ ᱦᱮᱢᱵᱨᱚᱢ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱛᱟᱯᱚᱥᱤ ᱵᱟᱥᱠᱮ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱢᱤᱱᱚᱛᱟ ᱦᱟᱸᱥᱫᱟ, ᱦᱩᱜᱽᱞᱤ, ᱳᱭᱮᱥᱴ ᱵᱮᱝᱜᱚᱞ᱾ ᱞᱟᱵᱚᱱᱤ ᱢᱩᱨᱢᱩ, ᱡᱷᱟᱲᱜᱨᱟᱢ, ᱳᱭᱮᱥᱴ ᱵᱮᱝᱜᱚᱞ᱾ ᱵᱟᱨᱱᱟᱵᱟᱥ ᱠᱤᱥᱠᱩ, ᱯᱟᱠᱩᱲ, ᱡᱷᱟᱲᱠᱷᱚᱸᱰ᱾ ᱚᱱᱤᱢᱮᱥ ᱠᱤᱥᱠᱩ, ᱵᱤᱨᱵᱷᱩᱢ, ᱳᱭᱮᱥᱴ ᱵᱮᱝᱜᱚᱞ᱾ ᱥᱚᱧᱡᱤᱛ ᱦᱮᱢᱵᱨᱚᱢ, ᱯᱩᱨᱩᱞᱤᱭᱟ, ᱳᱭᱮᱥᱴ ᱵᱮᱝᱜᱚᱞ᱾ ᱚᱱᱤᱛᱟ ᱦᱟᱸᱥᱫᱟ, ᱯᱚᱥᱪᱤᱢ ᱵᱚᱨᱫᱷᱚᱢᱟᱱ, ᱳᱭᱮᱥᱴ ᱵᱮᱝᱜᱚᱞ᱾ ᱯᱷᱨᱟᱱᱥᱤᱥ ᱢᱩᱨᱢᱩ, ᱦᱩᱜᱽᱞᱤ, ᱳᱭᱮᱥᱴ ᱵᱮᱝᱜᱚᱞ᱾ ᱡᱚᱭᱮᱞ ᱪᱚᱬᱮ, ᱩᱛᱛᱚᱨ ᱫᱤᱱᱟᱡᱽᱯᱩᱨ, ᱳᱭᱮᱥᱴ ᱵᱮᱝᱜᱚᱞ᱾ ᱢᱳᱦᱚᱱ ᱢᱟᱨᱰᱤ, ᱟᱥᱟᱢ᱾ ᱯᱤᱝᱠᱤ ᱦᱟᱸᱥᱫᱟ, ᱦᱩᱜᱽᱞᱤ, ᱳᱭᱮᱥᱴ ᱵᱮᱝᱜᱚᱞ᱾ ᱥᱟᱢᱩᱭᱮᱞ ᱥᱚᱨᱮᱱ, ᱠᱳᱪᱵᱤᱦᱟᱨ, ᱳᱭᱮᱥᱴ ᱵᱮᱝᱜᱚᱞ᱾ ᱨᱚᱵᱤᱞᱟᱞ ᱦᱟᱸᱥᱫᱟ, ᱦᱩᱜᱽᱞᱤ, ᱳᱭᱮᱥᱴ ᱵᱮᱝᱜᱚᱞ᱾ ᱥᱚᱱᱮᱢ ᱢᱩᱨᱢᱩ, ᱪᱤᱨᱟᱝ, ᱟᱥᱟᱢ᱾ ᱪᱟᱨᱞᱮᱥ ᱦᱮᱢᱵᱨᱚᱢ, ᱯᱟᱠᱩᱲ, ᱡᱷᱟᱲᱠᱷᱚᱸᱰ᱾ ᱥᱚᱵᱤᱛᱟ ᱠᱤᱥᱠᱩ, ᱯᱟᱠᱩᱲ, ᱡᱷᱟᱲᱠᱷᱚᱸᱰ᱾ ᱞᱩᱭᱥᱟ ᱥᱚᱨᱮᱱ, ᱵᱤᱨᱵᱷᱩᱢ, ᱳᱭᱮᱥᱴ ᱵᱮᱝᱜᱚᱞ᱾ ᱡᱤᱛᱮᱱᱫᱨᱚᱱᱟᱛᱷ ᱢᱩᱨᱢᱩ, ᱯᱚᱥᱪᱤᱢ ᱵᱚᱨᱫᱷᱚᱢᱟᱱ, ᱳᱭᱮᱥᱴ ᱵᱮᱝᱜᱚᱞ᱾ ᱠᱚᱝᱜᱨᱮᱥ ᱢᱟᱨᱰᱤ, ᱪᱤᱨᱟᱝ, ᱟᱥᱟᱢ᱾ ᱤᱞᱤᱭᱟᱥ ᱴᱩᱰᱩ, ᱪᱷᱟᱯᱨᱤ ᱵᱟᱛᱷᱟᱱ, ᱳᱭᱮᱥᱴ ᱵᱮᱝᱜᱚᱞ᱾ ᱡᱳᱟᱠᱤᱢ ᱦᱮᱢᱵᱨᱚᱢ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱯᱨᱚᱫᱤᱯ ᱢᱩᱨᱢᱩ, ᱟᱥᱟᱢ᱾ ᱢᱟᱭᱱᱚ ᱦᱮᱢᱵᱨᱚᱢ, ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ᱾ ᱯᱷᱩᱞᱥᱟᱭ ᱦᱟᱸᱥᱫᱟ, ᱯᱩᱨᱩᱞᱤᱭᱟ, ᱳᱭᱮᱥᱴ ᱵᱮᱝᱜᱚᱞ᱾ ᱥᱴᱮᱯᱷᱟᱱ ᱴᱩᱰᱩ, ᱥᱟᱦᱮᱵᱽᱜᱚᱸᱡᱽ, ᱡᱷᱟᱲᱠᱷᱚᱸᱰ᱾ ᱨᱟᱡᱽᱠᱩᱢᱟᱨ ᱴᱩᱰᱩ, ᱢᱩᱨᱥᱤᱫᱟᱵᱟᱫᱽ, ᱳᱭᱮᱥᱴ ᱵᱮᱝᱜᱚᱞ᱾ ᱟᱭᱢᱟ ᱥᱟᱨᱦᱟᱣ᱾ ᱟᱫᱚ ᱡᱟᱦᱟᱸᱭ ᱠᱚ ᱧᱩᱛᱩᱢ ᱞᱟᱹᱭᱱᱟ, ᱟᱯᱮᱭᱟᱜ ᱦᱳᱣᱟᱴᱥᱮᱯ ᱨᱮ ᱥᱮ ᱢᱮᱞ ᱨᱮ ᱴᱷᱤᱠ ᱥᱚᱢᱚᱭ ᱨᱮ ᱦᱟᱸᱜ ᱯᱮ ᱧᱟᱢᱟ ᱛᱮᱦᱮᱧ ᱵᱷᱤᱛᱨᱤ ᱨᱮᱜᱮ᱾ ᱟᱫᱚ ᱛᱟᱺᱜᱤ ᱛᱟᱵᱚᱱ ᱯᱮ ᱟᱨ ᱢᱚᱡᱽ ᱛᱮ ᱵᱷᱟᱹᱜᱤ ᱢᱤᱫᱴᱮᱡ ᱠᱚᱢᱯᱤᱭᱩᱴᱟᱨ ᱞᱮᱵ ᱨᱮ ᱪᱟᱞᱟᱣ ᱠᱟᱛᱮ ᱯᱨᱤᱱᱴ ᱛᱟᱵᱚᱱ ᱯᱮ ᱟᱨ ᱫᱚᱦᱚ ᱠᱟᱛᱟᱵᱚᱱ ᱯᱮ, ᱡᱟᱦᱟᱸ ᱨᱮ ᱡᱮᱢᱚᱱ ᱢᱚᱡᱽ ᱛᱮ ᱱᱚᱣᱟ ᱯᱮ ᱵᱮᱵᱚᱦᱟᱨ᱾ ᱟᱥᱚᱜ ᱟᱹᱧ ᱱᱚᱣᱟ ᱠᱚ ᱵᱮᱵᱚᱦᱟᱨ ᱠᱟᱛᱮ ᱠᱟᱹᱢᱤ ᱨᱮ ᱞᱟᱜᱟᱜ ᱛᱟᱯᱮᱭᱟ ᱟᱨ ᱚᱱᱟ ᱞᱮᱠᱟᱛᱮ ᱢᱚᱡᱽ ᱛᱮ ᱚᱱᱟ ᱠᱚ ᱯᱨᱤᱱᱴ ᱟᱣᱩᱴ ᱦᱟᱛᱟᱣ ᱛᱟᱵᱚᱱ ᱯᱮ᱾ ᱱᱤᱛᱚᱜ ᱫᱚ ᱨᱳᱢᱟᱱ ᱥᱠᱨᱤᱯᱴ ᱛᱮ ᱚᱠᱟ ᱠᱞᱟᱥ ᱦᱩᱭ ᱞᱮᱱ, ᱚᱱᱟᱨᱮ ᱚᱠᱚᱭ ᱠᱚ ᱟᱵᱚᱨᱮᱱ ᱥᱴᱩᱰᱮᱱᱴ ᱠᱚ ᱮᱠᱡᱟᱢ ᱠᱚ ᱮᱢ ᱞᱮᱫᱟ, ᱟᱫᱚ ᱩᱱᱠᱩ ᱦᱚᱸ ᱚᱱᱠᱟ ᱜᱮ ᱚᱠᱚᱭ ᱠᱚ 50% ᱢᱤᱱᱤᱢᱟᱢ ᱠᱚ ᱧᱟᱢ ᱟᱠᱟᱫᱟ ᱮᱠᱡᱟᱢ ᱨᱮ, ᱩᱱᱠᱩ ᱜᱮ ᱮᱠᱢᱟᱛᱨᱚ ᱥᱟᱨᱴᱤᱯᱷᱤᱠᱮᱴ ᱫᱚ ᱩᱱᱠᱩ ᱞᱟᱹᱜᱤᱫ ᱜᱮ ᱵᱮᱱᱟᱣ ᱟᱠᱟᱱᱟ᱾ ᱟᱨ ᱡᱟᱦᱟᱸᱭ ᱠᱚ ᱠᱚᱢ ᱮᱠᱡᱟᱢ ᱯᱮ ᱮᱢ ᱞᱮᱫᱟ ᱟᱨ ᱥᱟᱨᱴᱤᱯᱷᱤᱠᱮᱴ ᱵᱟᱯᱮ ᱧᱟᱢᱟ ᱥᱮ ᱵᱟᱝ ᱞᱟᱹᱭᱟᱹᱜᱼᱟ ᱟᱯᱮᱭᱟᱜ ᱧᱩᱛᱩᱢ, ᱛᱟᱦᱞᱮ ᱵᱩᱡᱷᱟᱹᱣ ᱠᱟᱯᱮ ᱟᱯᱮ ᱞᱟᱹᱜᱤᱫ ᱦᱚᱸ ᱥᱟᱨᱴᱤᱯᱷᱤᱠᱮᱴ ᱫᱚ ᱵᱮᱱᱟᱜᱼᱟ, ᱢᱮᱱᱠᱷᱟᱱ ᱚᱱᱟ ᱞᱟᱦᱟᱨᱮ ᱚᱱᱟ ᱟᱨ ᱢᱤᱫ ᱫᱷᱟᱣ ᱮᱠᱡᱟᱢ ᱮᱢ ᱫᱚᱦᱲᱟᱭ ᱛᱟᱵᱚᱱ ᱯᱮ ᱟᱨ ᱚᱱᱟ ᱞᱮᱠᱟᱛᱮ ᱫᱚᱥᱟᱨ ᱫᱷᱟᱣ ᱟᱯᱮ ᱦᱚᱸᱯᱮ ᱧᱟᱢ ᱛᱟᱵᱚᱱᱟ᱾ ᱛᱚᱵᱮ ᱱᱚᱣᱟ ᱞᱟᱹᱜᱤᱫ ᱱᱮᱦᱚᱨᱟᱭ ᱠᱟᱹᱱᱟᱹᱧ ᱟᱭ ᱚᱯᱷ ᱥᱟᱱᱛᱟᱲᱤ ᱮᱰᱩᱠᱮᱥᱚᱱ ᱨᱮᱱ ᱴᱨᱮᱡᱟᱨᱟᱨ ᱢᱟᱱᱚᱛᱟᱱ ᱯᱷᱨᱟᱱᱥᱤᱥ ᱢᱩᱨᱢᱩ᱾ ᱢᱟᱱᱚᱛᱟᱱ ᱯᱷᱨᱟᱱᱥᱤᱥ ᱢᱩᱨᱢᱩ᱾ ᱦᱮᱸ, ᱥᱟᱱᱟᱢ ᱛᱮᱦᱮᱧ ᱞᱮᱠᱟᱱ ᱥᱟᱱᱟᱢ ᱥᱟᱹᱜᱩᱱ ᱫᱤᱱ ᱨᱮ ᱦᱮᱡ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ ᱵᱚᱭᱦᱟ ᱢᱤᱥᱨᱟ ᱠᱚ ᱡᱚᱦᱟᱨᱤᱧ ᱪᱟᱞ ᱠᱟᱛᱮ, ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱯᱟᱹᱴᱷᱩᱣᱟᱹ ᱠᱚ ᱠᱚᱝᱜᱨᱟᱪᱩᱞᱮᱥᱚᱱ᱾ ᱟᱪᱪᱷᱟ, ᱛᱚᱵᱮ ᱨᱳᱢᱟᱱ ᱥᱠᱨᱤᱯᱴ ᱨᱮ ᱡᱟᱦᱟᱸᱭ ᱯᱟᱹᱴᱷᱩᱣᱟᱹ ᱠᱚ ᱛᱟᱦᱮᱸ ᱞᱮᱱᱟ, ᱩᱱᱠᱩᱣᱟᱜ ᱧᱩᱛᱩᱢᱤᱧ ᱞᱟᱹᱭ ᱥᱚᱫᱚᱨ ᱫᱟ᱾ ᱡᱟᱢᱤᱱ ᱦᱟᱸᱥᱫᱟ᱾ ᱦᱟᱯᱮ, ᱯᱷᱨᱟᱱᱥᱤᱥ, ᱱᱟᱥᱮᱭᱟᱜ ᱥᱟᱨᱴᱤᱯᱷᱤᱠᱮᱴ ᱢᱮᱱᱟᱜᱼᱟ᱾ ᱟᱸᱡᱚᱢ ᱧᱟᱢᱚᱜ ᱠᱟᱱᱟ? ᱦᱮᱸ, ᱦᱟᱯᱮ, 1 ᱢᱤᱱᱤᱴ, ᱚᱱᱟ ᱥᱟᱨᱴᱤᱯᱷᱤᱠᱮᱴ ᱤᱧ ᱤᱥᱩ ᱠᱟᱜ ᱞᱮᱜᱮ᱾ ᱴᱷᱤᱠ᱾ ᱥᱠᱨᱤᱱ ᱧᱮᱞᱚᱜ ᱠᱟᱱᱟ? ᱯᱷᱨᱟᱱᱥᱤᱥ, ᱧᱮᱞᱚᱜ ᱠᱟᱱᱟ? ᱦᱮᱸ, ᱦᱮᱸ, ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱴᱷᱤᱠ᱾ ᱥᱟᱨᱴᱤᱯᱷᱤᱠᱮᱴ, ᱦᱮᱸ᱾ ᱡᱟᱢᱤᱱ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱯᱨᱤᱭᱟᱝᱠᱟ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱯᱚᱨᱤᱢᱚᱞ ᱠᱤᱥᱠᱩ, ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ᱾ ᱡᱚᱭᱚᱱᱛᱤ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱯᱨᱚᱫᱤᱯ ᱢᱩᱨᱢᱩ, ᱠᱟᱸᱴᱷᱟᱞᱢᱟᱲᱤ, ᱳᱭᱮᱥᱴ ᱵᱮᱝᱜᱚᱞ᱾ ᱡᱳᱭᱮᱞ ᱪᱚᱬᱮ, ᱩᱛᱛᱚᱨ ᱫᱤᱱᱟᱡᱽᱯᱩᱨ, ᱳᱭᱮᱥᱴ ᱵᱮᱝᱜᱚᱞ᱾ ᱫᱮᱵᱟᱥᱤᱥ ᱢᱩᱨᱢᱩ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱠᱚᱝᱜᱨᱮᱥ ᱢᱟᱨᱰᱤ, ᱪᱤᱨᱟᱝ, ᱟᱥᱟᱢ᱾ ᱨᱟᱢᱡᱤᱛ ᱢᱩᱨᱢᱩ, ᱪᱤᱨᱟᱝ, ᱟᱥᱟᱢ᱾ ᱥᱟᱹᱜᱩᱱ ᱦᱮᱢᱵᱨᱚᱢ, ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ᱾ ᱵᱟᱨᱱᱟᱵᱟᱥ ᱠᱤᱥᱠᱩ, ᱯᱟᱠᱩᱲ, ᱡᱷᱟᱲᱠᱷᱚᱸᱰ᱾ ᱵᱚᱱᱤᱯᱷᱟᱥ ᱴᱩᱰᱩ, ᱪᱤᱨᱟᱝ, ᱟᱥᱟᱢ᱾ ᱯᱚᱨᱮᱥ ᱦᱟᱸᱥᱫᱟ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱞᱚᱞᱤᱛᱟ ᱦᱮᱢᱵᱨᱚᱢ, ᱦᱟᱣᱲᱟ, ᱳᱭᱮᱥᱴ ᱵᱮᱝᱜᱚᱞ᱾ ᱥᱤᱞᱟ ᱦᱮᱢᱵᱨᱚᱢ, ᱥᱟᱦᱮᱵᱽᱜᱚᱸᱡᱽ, ᱡᱷᱟᱲᱠᱷᱚᱸᱰ᱾ ᱢᱳᱦᱚᱱ ᱢᱟᱨᱰᱤ, ᱟᱛᱷᱤᱭᱟᱵᱟᱲᱤ, ᱟᱥᱟᱢ᱾ ᱡᱟᱥᱴᱤᱱᱟ ᱠᱤᱥᱠᱩ, ᱠᱷᱳᱠᱲᱟᱡᱷᱟᱲ, ᱟᱥᱟᱢ᱾ ᱰᱩᱞᱩ ᱦᱮᱢᱵᱨᱚᱢ, ᱩᱛᱛᱚᱨ ᱫᱤᱱᱟᱡᱽᱯᱩᱨ, ᱳᱭᱮᱥᱴ ᱵᱮᱝᱜᱚᱞ᱾ ᱚᱱᱤᱢᱮᱥ ᱠᱤᱥᱠᱩ, ᱵᱤᱨᱵᱷᱩᱢ, ᱳᱭᱮᱥᱴ ᱵᱮᱝᱜᱚᱞ᱾ ᱥᱳᱱᱮᱱ ᱢᱩᱨᱢᱩ, ᱫᱚᱛᱛᱚᱯᱩᱨ, ᱳᱭᱮᱥᱴ ᱵᱮᱝᱜᱚᱞ᱾ ᱠᱨᱤᱥᱴᱤᱱᱟ ᱦᱟᱸᱥᱫᱟ, ᱵᱤᱨᱵᱷᱩᱢ, ᱳᱭᱮᱥᱴ ᱵᱮᱝᱜᱚᱞ᱾ ᱠᱟᱥᱤᱱᱟᱛᱷ ᱥᱚᱨᱮᱱ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱚᱢᱤᱛ ᱦᱟᱸᱥᱫᱟ, ᱠᱳᱠᱨᱟᱡᱷᱚᱲ, ᱟᱥᱟᱢ᱾ ᱡᱚᱱ ᱢᱟᱨᱰᱤ, ᱦᱩᱜᱽᱞᱤ, ᱳᱭᱮᱥᱴ ᱵᱮᱝᱜᱚᱞ᱾ ᱵᱮᱱᱮᱰᱤᱠ ᱢᱟᱨᱰᱤ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱠᱚᱨᱱᱮᱞᱤᱭᱩᱥ ᱢᱟᱨᱟᱱᱰᱤ, ᱜᱳᱰᱰᱟ, ᱡᱷᱟᱲᱠᱷᱚᱸᱰ᱾ ᱱᱤᱨᱩᱯᱚᱢᱟ ᱥᱚᱨᱮᱱ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱞᱟᱞᱴᱩ ᱦᱟᱸᱥᱫᱟ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱨᱩᱯᱟᱞᱤ ᱴᱩᱰᱩ, ᱜᱳᱞᱟᱜᱷᱟᱴ, ᱟᱥᱟᱢ᱾ ᱱᱤᱵᱮᱫᱤᱛᱟ ᱢᱟᱨᱰᱤ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱢᱟᱭᱠᱮᱞ ᱥᱚᱨᱮᱱ, ᱫᱩᱢᱠᱟ, ᱡᱷᱟᱲᱠᱷᱚᱸᱰ᱾ ᱪᱟᱨᱞᱥ ᱦᱮᱢᱵᱨᱚᱢ, ᱯᱟᱠᱩᱲ, ᱡᱷᱟᱲᱠᱷᱚᱸᱰ᱾ ᱥᱚᱵᱤᱛᱟ ᱠᱤᱥᱠᱩ, ᱯᱟᱠᱩᱲ, ᱡᱷᱟᱲᱠᱷᱚᱸᱰ᱾ ᱞᱚᱨᱮᱱᱥ ᱦᱮᱢᱵᱨᱚᱢ, ᱢᱩᱢᱵᱟᱭ, ᱢᱚᱦᱟᱨᱟᱥᱴᱨᱟ᱾ ᱨᱚᱵᱤᱞᱟᱞ ᱦᱟᱸᱥᱫᱟ, ᱦᱩᱜᱽᱞᱤ, ᱳᱭᱮᱥᱴ ᱵᱮᱝᱜᱚᱞ᱾ ᱡᱳᱟᱠᱤᱢ ᱦᱮᱢᱵᱨᱚᱢ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱮᱞᱤᱭᱟᱥ ᱴᱩᱰᱩ, ᱪᱟᱯᱲᱤ ᱵᱟᱛᱟᱱ᱾ ᱥᱚᱱᱟᱛᱚᱱ ᱢᱩᱨᱢᱩ, ᱢᱩᱨᱥᱤᱫᱟᱵᱟᱫᱽ, ᱳᱭᱮᱥᱴ ᱵᱮᱝᱜᱚᱞ᱾ ᱢᱮᱨᱤ ᱵᱮᱱᱮᱰᱤᱠᱴᱟ ᱵᱟᱥᱠᱮ, ᱢᱩᱨᱥᱤᱫᱟᱵᱟᱫᱽ, ᱳᱭᱮᱥᱴ ᱵᱮᱝᱜᱚᱞ᱾ ᱯᱨᱤᱛᱤᱞᱚᱛᱟ ᱦᱮᱢᱵᱨᱚᱢ, ᱢᱟᱞᱫᱟ, ᱳᱭᱮᱥᱴ ᱵᱮᱝᱜᱚᱞ᱾ ᱥᱩᱥᱤᱞ ᱢᱟᱨᱰᱤ, ᱩᱫᱟᱞᱜᱩᱲᱤ, ᱟᱥᱟᱢ᱾ ᱟᱞᱠᱟ ᱭᱟᱥᱢᱤᱱ, ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ᱾ ᱥᱚᱨᱚᱥᱚᱛᱤ ᱴᱩᱰᱩ ᱟᱨ ᱯᱤᱝᱠᱤ ᱢᱩᱨᱢᱩ, ᱢᱟᱞᱫᱟ, ᱳᱭᱮᱥᱴ ᱵᱮᱝᱜᱚᱞ᱾ ᱥᱴᱤᱯᱷᱟᱱ ᱴᱩᱰᱩ, ᱥᱟᱦᱤᱵᱜᱚᱸᱡᱽ, ᱡᱷᱟᱲᱠᱷᱚᱸᱰ᱾ ᱟᱭᱢᱟ ᱥᱟᱨᱦᱟᱣ᱾ ᱧᱮᱞ ᱟᱸᱡᱚᱢ ᱠᱮᱫᱟ ᱵᱚᱱ, ᱥᱮ ᱵᱚᱱ ᱧᱮᱞ ᱠᱮᱫᱟ, ᱨᱳᱢᱟᱱ ᱦᱚᱨᱚᱯ ᱛᱮ ᱡᱟᱦᱟᱸᱭ ᱯᱚᱨᱤᱠᱠᱷᱟ ᱠᱚ ᱮᱢ ᱞᱮᱫᱟ, ᱩᱱᱠᱩ ᱢᱩᱫᱽᱨᱮ ᱮᱠᱮᱱ 45 ᱥᱴᱩᱰᱮᱱᱴ ᱜᱮ ᱥᱟᱨᱴᱤᱯᱷᱤᱠᱮᱴ ᱩᱱᱠᱩ ᱞᱟᱹᱜᱤᱫ ᱵᱮᱱᱟᱣ ᱠᱟᱱᱟ᱾ ᱟᱨ ᱵᱟᱹᱠᱤ ᱟᱨᱦᱚᱸ ᱢᱮᱱᱟᱜ ᱠᱚᱣᱟ᱾ ᱟᱫᱚ ᱩᱱᱠᱩ ᱫᱚ ᱫᱚᱥᱟᱨ ᱟᱨ ᱢᱤᱫ ᱫᱷᱟᱣ ᱮᱢ ᱫᱚᱦᱲᱟᱭ ᱛᱟᱵᱚᱱ ᱯᱮ᱾ ᱟᱯᱮ ᱞᱟᱹᱜᱤᱫ ᱦᱚᱸ ᱢᱤᱱᱤᱢᱟᱢ ᱚᱱᱟ 50% ᱧᱟᱢ ᱛᱟᱵᱚᱱ ᱯᱮ, ᱛᱟᱦᱚᱞᱮ ᱟᱯᱮ ᱞᱟᱹᱜᱤᱫ ᱦᱚᱸ ᱥᱟᱨᱴᱤᱯᱷᱤᱠᱮᱴ ᱨᱮᱭᱟᱜ ᱵᱮᱵᱚᱥᱛᱷᱟᱜᱼᱟ᱾ ᱟᱫᱚ ᱟᱯᱮ ᱡᱚᱛᱚ ᱦᱚᱲ ᱴᱷᱮᱱ ᱜᱮ ᱱᱤᱭᱟᱹ ᱜᱤᱧ ᱞᱟᱹᱭᱫᱟ ᱡᱮ ᱟᱯᱮᱭᱟᱜ ᱦᱳᱣᱟᱴᱥᱮᱯ ᱨᱮ ᱥᱮ ᱤᱢᱮᱞ ᱨᱮ ᱱᱚᱣᱟ ᱠᱚ ᱥᱟᱨᱴᱤᱯᱷᱤᱠᱮᱴ ᱡᱚᱛᱚ ᱪᱟᱞᱟᱜᱼᱟ᱾ ᱟᱨ ᱟᱯᱮ ᱟᱯᱱᱟᱨ ᱛᱮᱜᱮ ᱱᱚᱣᱟ ᱫᱚ ᱯᱨᱤᱱᱴ ᱟᱣᱩᱴ ᱦᱟᱛᱟᱣ ᱛᱟᱵᱚᱱ ᱯᱮ᱾ ᱠᱟᱹᱢᱤ ᱫᱚ ᱚᱱᱮᱠᱴᱟ ᱜᱮᱵᱚᱱ ᱞᱟᱦᱟ ᱟᱹᱜᱩ ᱠᱮᱫᱟ᱾ ᱟᱫᱚ ᱱᱤᱛᱚᱜ ᱤᱧ ᱱᱮᱦᱚᱨᱟᱭ ᱠᱟᱱᱟ ᱢᱟᱱᱚᱛᱟᱱ ᱰᱟᱠᱛᱟᱨ ᱰᱟᱵᱞᱩ ᱥᱚᱨᱮᱱ ᱢᱤᱫᱴᱮᱡ ᱥᱮᱨᱮᱧ ᱞᱟᱹᱜᱤᱫ᱾ ᱡᱚᱦᱟᱨ ᱡᱚᱛᱚ ᱠᱚ᱾ ᱥᱚᱢᱚᱭ ᱦᱚᱸ ᱟᱭᱢᱟ ᱯᱟᱨᱚᱢ ᱪᱟᱞᱟᱣ ᱮᱱᱟ ᱟᱨ ᱟᱭᱢᱟ ᱦᱚᱲ ᱯᱟᱥᱮᱡ ᱵᱚᱱ ᱟᱥᱚᱜ ᱠᱟᱱᱟ ᱪᱟᱞᱟᱜ ᱞᱟᱹᱜᱤᱫ᱾ ᱟᱫᱚ ᱚᱱᱟ ᱤᱭᱟᱹᱛᱮ ᱢᱤᱫᱴᱮᱱ ᱥᱮᱨᱮᱧ ᱤᱧ ᱟᱸᱡᱚᱢ ᱟᱵᱚᱱ ᱠᱟᱱᱟ᱾ ᱚᱠᱟ ᱥᱮᱨᱮᱧ ᱫᱚ ᱛᱮᱦᱮᱧ ᱞᱟᱹᱜᱤᱫ ᱟᱹᱰᱤ ᱡᱚᱛᱷᱟᱛᱟᱜ ᱠᱟᱱᱟ᱾ ᱪᱮᱫᱟᱜ ᱡᱮ ᱛᱮᱦᱮᱧ ᱟᱵᱚ ᱫᱚ ᱟᱵᱚᱨᱮᱱ ᱜᱩᱨᱩ ᱠᱚ, ᱥᱤᱠᱷᱱᱟᱹᱛ ᱠᱚ ᱵᱚᱱ ᱢᱟᱱ ᱢᱚᱨᱡᱤᱛ ᱠᱮᱫ ᱠᱚᱣᱟ᱾ ᱚᱱᱠᱟ ᱞᱮᱠᱟᱜᱮ ᱟᱵᱚᱨᱮᱱ ᱡᱚᱛᱚ ᱠᱷᱚᱱ ᱥᱚᱨᱚᱥ ᱩᱛᱟᱹᱨ ᱫᱷᱟᱹᱨᱛᱤ ᱨᱮᱱ ᱜᱩᱨᱩ, ᱟᱵᱚᱨᱮᱱ ᱜᱚᱜᱚ ᱟᱨ ᱵᱟᱵᱟ, ᱱᱩᱠᱤᱱ ᱫᱤᱥᱟᱹ ᱠᱤᱱ ᱞᱟᱹᱜᱤᱫ ᱟᱨ ᱱᱩᱠᱤᱱ ᱩᱭᱦᱟᱹᱨ ᱠᱤᱱ ᱞᱟᱹᱜᱤᱫ ᱤᱧ ᱢᱤᱫᱴᱮᱱ ᱥᱮᱨᱮᱧ ᱤᱧ ᱟᱸᱡᱚᱢ ᱟᱵᱚᱱ ᱠᱟᱱᱟ᱾ ᱵᱟᱲᱟᱭ ᱜᱮᱭᱟᱵᱚᱱ ᱟᱭᱢᱟ ᱦᱚᱲ ᱯᱟᱥᱮᱡ, ᱮᱱᱦᱚᱸ ᱥᱮᱨᱮᱧ ᱠᱟᱛᱮᱧ ᱟᱸᱡᱚᱢ ᱟᱵᱚᱱ ᱠᱟᱱᱟ, ᱟᱸᱡᱚᱢ ᱛᱟᱵᱚᱱ ᱯᱮ᱾ ᱵᱤᱸᱫᱤ ᱨᱮ ᱥᱩᱛᱟᱹᱢ ᱛᱮᱵᱮᱱ ᱴᱩᱸᱰᱟᱹᱝ ᱠᱟᱱ, ᱛᱚᱲᱮ ᱛᱮᱵᱮᱱ ᱜᱮᱢᱮᱧ ᱠᱟᱱ ᱫᱚ᱾ ᱵᱤᱸᱫᱤ ᱨᱮ ᱥᱩᱛᱟᱹᱢ ᱛᱮᱵᱮᱱ ᱴᱩᱸᱰᱟᱹᱝ ᱠᱟᱱ, ᱛᱚᱲᱮ ᱛᱮᱵᱮᱱ ᱜᱮᱢᱮᱧ ᱠᱟᱱ ᱫᱚ᱾ ᱮ ᱵᱤᱸᱫᱤ ᱵᱤᱨ ᱵᱤᱸᱫᱤ ᱥᱩᱛᱟᱹᱢ ᱵᱤᱸᱫᱤ ᱨᱟᱹᱞᱤ ᱵᱮᱱ, ᱱᱮᱸᱜᱟ ᱱᱟᱯᱟ ᱡᱤᱣᱤ ᱵᱤᱸᱫᱤ ᱛᱚᱞ ᱫᱚᱦᱚᱭ ᱵᱮᱱ, ᱛᱚᱞ ᱫᱚᱦᱚᱭ ᱵᱮᱱ᱾ ᱱᱮᱸᱜᱟ ᱱᱟᱯᱟ ᱡᱤᱣᱤ ᱵᱤᱸᱫᱤ ᱛᱚᱞ ᱫᱚᱦᱚᱭ ᱵᱮᱱ᱾ ᱵᱤᱸᱫᱤ ᱨᱮ ᱥᱩᱛᱟᱹᱢ ᱛᱮᱵᱮᱱ ᱴᱩᱸᱰᱟᱹᱝ ᱠᱟᱱ, ᱛᱚᱲᱮ ᱛᱮᱵᱮᱱ ᱠᱮᱢᱮᱧ ᱠᱟᱱ ᱫᱚ᱾ ᱵᱤᱸᱫᱤ ᱨᱮ ᱥᱩᱛᱟᱹᱢ ᱛᱮᱵᱮᱱ ᱴᱩᱸᱰᱟᱹᱝ ᱠᱟᱱ, ᱛᱚᱲᱮ ᱛᱮᱵᱮᱱ ᱠᱮᱢᱮᱧ ᱠᱟᱱ ᱫᱚ᱾ ᱱᱮᱸᱜᱟ ᱱᱟᱯᱟ ᱱᱩᱢᱩᱞ ᱵᱤᱸᱫᱤ ᱡᱤᱣᱤ ᱨᱮ ᱡᱩᱰᱟᱹᱥᱤ, ᱱᱮᱸᱜᱟ ᱱᱟᱯᱟ ᱱᱩᱢᱩᱞ ᱵᱤᱸᱫᱤ ᱡᱤᱣᱤ ᱨᱮ ᱡᱩᱰᱟᱹᱥᱤ, ᱡᱩᱨᱤ ᱯᱟᱹᱨᱤ ᱱᱩᱢᱩᱞ ᱵᱤᱸᱫᱤ ᱢᱟᱹᱦᱤ ᱨᱮ ᱢᱚᱱᱮ, ᱢᱟᱹᱦᱤ ᱨᱮ ᱢᱚᱱᱮ᱾ ᱡᱩᱨᱤ ᱯᱟᱹᱨᱤ ᱱᱩᱢᱩᱞ ᱵᱤᱸᱫᱤ ᱢᱟᱹᱦᱤ ᱨᱮ ᱢᱚᱱᱮ᱾ ᱡᱚᱦᱟᱨ᱾ ᱟᱭᱢᱟ ᱥᱟᱨᱦᱟᱣ, ᱟᱹᱰᱤ ᱢᱚᱡᱽ, ᱟᱹᱰᱤ ᱢᱚᱡᱽ ᱥᱮᱨᱮᱧ ᱟᱸᱡᱚᱢ ᱵᱚᱱᱟ᱾ ᱟᱫᱚ ᱱᱤᱛᱚᱜ ᱫᱚ ᱚᱠᱚᱭ ᱞᱟᱹᱜᱤᱫ ᱵᱚᱱ ᱛᱟᱺᱜᱤᱭᱮᱫ ᱛᱟᱦᱮᱸᱫ, ᱵᱤᱴᱤ ᱞᱟᱢᱛᱤᱛᱤ ᱠᱤᱥᱠᱩᱧ ᱱᱮᱦᱚᱨᱟᱭ ᱠᱟᱱᱟ, ᱢᱤᱫᱴᱮᱡ ᱥᱮᱨᱮᱧ ᱡᱩᱫᱤ ᱟᱸᱡᱚᱢ ᱫᱟᱲᱮᱭᱟᱵᱚᱱᱟ ᱱᱤᱛᱚᱜ, ᱟᱨ ᱦᱟᱸᱜ ᱵᱟᱹᱠᱤ ᱵᱟᱨᱭᱟ ᱜᱟᱱ ᱯᱨᱳᱜᱨᱟᱢ ᱢᱮᱱᱟᱜ ᱛᱟᱵᱚᱱᱟ, ᱤᱱᱟᱹ ᱥᱟᱹᱛ ᱠᱟᱛᱮ ᱢᱩᱪᱟᱹᱫ ᱨᱮ ᱦᱟᱸᱜ ᱢᱤᱫ ᱫᱷᱟᱣ ᱵᱚᱱ ᱟᱸᱡᱚᱢᱟ᱾ ᱦᱮᱸ, ᱦᱮᱞᱳ᱾ ᱦᱮᱸ᱾ ᱢᱤᱭᱩᱴ ᱜᱮᱭᱟ᱾ ᱛᱮᱦᱮᱧ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ ᱱᱚᱣᱟ ᱟᱠᱷᱲᱟ ᱨᱮ ᱥᱟᱱᱟᱢ ᱠᱚᱜᱮ ᱤᱧᱟᱹᱜ ᱜᱩᱱᱢᱟᱱ ᱡᱚᱦᱟᱨ᱾ ᱵᱤᱥᱮᱥ ᱠᱟᱭᱛᱮ ᱱᱚᱣᱟ ᱯᱨᱳᱜᱨᱟᱢ ᱡᱟᱦᱟᱸ ᱞᱟᱹᱜᱤᱫ ᱥᱟᱯᱲᱟᱣ ᱟᱠᱟᱱ, ᱢᱟᱱᱮ ᱨᱳᱢᱟᱱ ᱪᱤᱠᱤ ᱟᱨ ᱥᱟᱱᱛᱟᱲᱤ ᱚᱞ ᱪᱤᱠᱤ ᱥᱮᱬᱟᱣᱮᱫ ᱢᱟᱪᱮᱫ ᱠᱚ, ᱯᱟᱹᱴᱷᱩᱣᱟᱹ ᱠᱚ, ᱥᱟᱱᱟᱢ ᱠᱚ ᱢᱟᱱᱚᱛ ᱡᱚᱦᱟᱨ᱾ ᱟᱨ ᱵᱤᱥᱮᱥ ᱠᱟᱭᱛᱮ ᱢᱟᱱᱚᱛᱟᱱ ᱰᱚᱠᱴᱚᱨ ᱥᱴᱮᱯᱷᱟᱱ ᱥᱚᱨᱮᱱ, ᱡᱟᱦᱟᱸᱭᱟᱜ ᱦᱚᱛᱮᱛᱮ ᱱᱚᱣᱟ ᱯᱨᱳᱜᱨᱟᱢ ᱨᱮ ᱤᱧᱤᱧ ᱥᱮᱞᱮᱫ ᱟᱠᱟᱱᱟ, ᱩᱱᱤ ᱦᱚᱸ ᱟᱭᱢᱟ ᱡᱚᱦᱟᱨ, ᱟᱭᱢᱟ ᱥᱟᱨᱦᱟᱣ ᱤᱧ ᱪᱟᱞᱟᱭ ᱠᱟᱱᱟ᱾ ᱱᱤᱭᱟᱹ ᱥᱮᱨᱮᱧ ᱫᱚ ᱚᱞᱪᱤᱠᱤ ᱥᱮᱬᱟ ᱥᱮᱨᱮᱧ, ᱢᱟᱱᱚᱛᱟᱱ ᱫᱤᱞᱤᱯ ᱠᱤᱥᱠᱩᱣᱟᱜ ᱚᱞ᱾ ᱚ, ᱛ, ᱚ, ᱝ, ᱚᱞ ᱫᱮᱵᱚᱱ, ᱨᱚᱲ ᱫᱮᱵᱚᱱ ᱚᱞ, ᱟ, ᱟ, ᱟᱭ, ᱟᱢ, ᱟᱹ, ᱨᱟᱹᱲ ᱵᱚᱱ ᱢᱤᱞᱟᱹᱣ᱾ ᱚ, ᱛ, ᱚ, ᱝ, ᱚᱞ ᱫᱮᱵᱚᱱ, ᱨᱚᱲ ᱫᱮᱵᱚᱱ ᱚᱞ, ᱟ, ᱟ, ᱟᱭ, ᱟᱢ, ᱟᱹ, ᱨᱟᱹᱲ ᱵᱚᱱ ᱢᱤᱞᱟᱹᱣ᱾ ᱤ, ᱤᱥ, ᱤᱦ, ᱤᱧ, ᱤᱨ, ᱵᱟᱵᱚᱱ ᱛᱟᱦᱮᱱᱟ ᱛᱷᱤᱨ᱾ ᱩ, ᱩᱫ, ᱩᱫ, ᱩᱲ, ᱩᱭ, ᱯᱟᱹᱨᱥᱤ ᱵᱚᱱ ᱦᱟᱨᱟ ᱵᱩᱨᱩᱭ᱾ ᱮ, ᱮᱯ, ᱮᱫ, ᱮᱱ, ᱮᱲ, ᱡᱩᱢᱤᱫ ᱤᱛᱟᱹ ᱵᱚᱱ ᱮᱨ᱾ ᱚᱞ ᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱤ, ᱤᱥ, ᱤᱦ, ᱤᱧ, ᱤᱨ, ᱵᱟᱵᱚᱱ ᱛᱟᱦᱮᱱᱟ ᱛᱷᱤᱨ, ᱩ ᱩᱫ ᱩᱫ ᱩᱲ ᱩᱭ ᱯᱟᱹᱨᱥᱤ ᱵᱚᱱ ᱦᱟᱨᱟ ᱵᱩᱨᱩᱭ᱾ ᱮ ᱮᱯ ᱮᱫ ᱮᱱ ᱮᱲ ᱡᱩᱢᱤᱫ ᱤᱛᱟᱹ ᱵᱚᱱ ᱮᱨ, ᱚᱞᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱚ ᱚᱛ ᱚ ᱚᱝ ᱚᱞ ᱫᱮᱵᱚᱱ ᱨᱚᱲ ᱫᱮᱵᱚᱱ ᱚᱞ, ᱟ ᱟ ᱟᱭ ᱟᱢ ᱟᱹᱣ ᱨᱟᱹᱲ ᱵᱚᱱ ᱢᱤᱞᱟᱹᱣ᱾ ᱚ ᱚᱛ ᱚ ᱚᱝ ᱚᱞ ᱫᱮᱵᱚᱱ ᱨᱚᱲ ᱫᱮᱵᱚᱱ ᱚᱞ, ᱟ ᱟ ᱟᱭ ᱟᱢ ᱟᱹᱣ ᱨᱟᱹᱲ ᱵᱚᱱ ᱢᱤᱞᱟᱹᱣ᱾ ᱤ ᱤᱥ ᱤᱦ ᱤᱧ ᱤᱨ ᱵᱟᱵᱚᱱ ᱛᱟᱦᱮᱱᱟ ᱛᱷᱤᱨ, ᱩ ᱩᱫ ᱩᱫ ᱩᱲ ᱩᱭ ᱯᱟᱹᱨᱥᱤ ᱵᱚᱱ ᱦᱟᱨᱟ ᱵᱩᱨᱩᱭ᱾ ᱮ ᱮᱯ ᱮᱫ ᱮᱱ ᱮᱲ ᱡᱩᱢᱤᱫ ᱤᱛᱟᱹ ᱵᱚᱱ ᱮᱨ, ᱚᱞᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱤ ᱤᱥ ᱤᱦ ᱤᱧ ᱤᱨ ᱵᱟᱵᱚᱱ ᱛᱟᱦᱮᱱᱟ ᱛᱷᱤᱨ, ᱩ ᱩᱫ ᱩᱫ ᱩᱲ ᱩᱭ ᱯᱟᱹᱨᱥᱤ ᱵᱚᱱ ᱦᱟᱨᱟ ᱵᱩᱨᱩᱭ᱾ ᱮ ᱮᱯ ᱮᱫ ᱮᱱ ᱮᱲ ᱡᱩᱢᱤᱫ ᱤᱛᱟᱹ ᱵᱚᱱ ᱮᱨ, ᱚᱞᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱤ ᱤᱥ ᱤᱦ ᱤᱧ ᱤᱨ ᱵᱟᱵᱚᱱ ᱛᱟᱦᱮᱱᱟ ᱛᱷᱤᱨ, ᱩ ᱩᱭ ᱩᱫ ᱩᱲ ᱩᱭ ᱯᱟᱹᱨᱥᱤ ᱵᱚᱱ ᱦᱟᱨᱟ ᱵᱩᱨᱩᱭ᱾ ᱮ ᱮᱯ ᱮᱫ ᱮᱱ ᱮᱲ ᱡᱩᱢᱤᱫ ᱤᱛᱟᱹ ᱵᱚᱱ ᱮᱨ, ᱚᱞᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱚᱞ ᱚᱞ ᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ, ᱚᱞ ᱪᱤᱠᱤ ᱯᱟᱹᱨᱥᱤ ᱵᱟᱹᱛᱤ ᱢᱟᱨᱥᱟᱞ ᱡᱟᱹᱛᱤ᱾ ᱟᱹᱰᱤ ᱥᱟᱨᱦᱟᱣ, ᱟᱹᱰᱤ ᱢᱚᱡᱽ᱾ ᱡᱚᱦᱟᱨ᱾ ᱦᱮᱸ᱾ ᱪᱮᱫ ᱟᱫ ᱵᱚᱱᱟᱢ ᱟᱢᱟᱜ ᱥᱮᱨᱮᱧ ᱛᱮᱜᱮ ᱚᱞᱪᱤᱠᱤ, ᱚᱠᱟ ᱫᱚ ᱯᱟᱥᱮᱡ ᱟᱞᱮ ᱡᱟᱦᱟᱸ ᱛᱤᱥ ᱞᱮ ᱦᱤᱲᱤᱧ ᱨᱮᱦᱚᱸ, ᱱᱚᱣᱟ ᱥᱮᱨᱮᱧ ᱞᱮ ᱫᱤᱥᱟᱹ ᱞᱮᱠᱷᱟᱡ ᱚᱠᱟ ᱠᱚ ᱦᱤᱲᱤᱧᱚᱜᱼᱟ, ᱚᱱᱟ ᱠᱚ ᱡᱟᱹᱨᱩᱲ ᱜᱮᱞᱮ ᱫᱤᱥᱟᱹᱭᱟ᱾ ᱟᱫᱚ ᱟᱨᱦᱚᱸ ᱟᱨ ᱢᱤᱫ ᱫᱷᱟᱣ ᱤᱧ ᱥᱮᱨᱮᱧ ᱦᱚᱪᱚ ᱢᱮᱭᱟ᱾ ᱟᱫᱚ ᱱᱤᱛᱚᱜ ᱟᱨ ᱵᱟᱨ ᱦᱚᱲ ᱢᱮᱱᱟᱜ ᱠᱤᱱᱟ, ᱩᱱᱠᱤᱱᱟᱜ ᱥᱟᱹᱛ ᱞᱮᱱ ᱜᱮ, ᱟᱫᱚ ᱱᱤᱛᱚᱜ ᱤᱧ ᱱᱮᱦᱚᱨᱟᱭ ᱠᱟᱱᱟ, ᱟᱵᱚᱨᱮᱱ ᱥᱴᱩᱰᱮᱱᱴ ᱠᱚ ᱢᱩᱫᱽᱨᱮ ᱚᱠᱚᱭ ᱠᱚᱫᱚ ᱠᱞᱟᱥ ᱠᱚ ᱮᱴᱮᱱᱰ ᱠᱮᱫᱟ ᱥᱮ ᱱᱚᱣᱟ ᱮᱠᱡᱟᱢ ᱠᱚ ᱮᱢ ᱠᱮᱫᱟ, ᱩᱱᱠᱩ ᱪᱮᱫ ᱞᱮᱠᱟ ᱠᱚ ᱵᱩᱡᱷᱟᱹᱣ ᱠᱮᱫᱟ, ᱚᱱᱟ ᱦᱚᱸ ᱵᱟᱲᱟᱭ ᱨᱮᱭᱟᱜ ᱟᱹᱰᱤ ᱡᱟᱹᱨᱩᱲ ᱠᱟᱱᱟ᱾ ᱮᱱᱛᱮᱫ ᱱᱩᱠᱩᱣᱟᱜ ᱯᱷᱤᱰᱵᱮᱠ ᱛᱮᱜᱮ ᱟᱵᱚ ᱚᱠᱚᱭ ᱠᱚ ᱪᱟᱞᱟᱣ ᱵᱟᱱᱟᱣ ᱠᱚ ᱟᱞᱮ ᱢᱮᱱᱟᱜ ᱟᱠᱟᱫ ᱞᱮ, ᱟᱞᱮ ᱦᱚᱸ ᱛᱟᱭᱚᱢ ᱫᱟᱨᱟᱢ ᱚᱠᱟ ᱠᱚ ᱵᱷᱩᱞ ᱵᱷᱨᱟᱱᱛᱤ ᱡᱩᱫᱤ ᱡᱟᱦᱟᱱᱟᱜ ᱦᱩᱭᱩᱜ ᱠᱟᱱ ᱠᱷᱟᱡ, ᱚᱱᱟ ᱠᱚ ᱥᱩᱫᱷᱨᱟᱹᱣ ᱨᱮᱭᱟᱜ ᱢᱤᱫᱴᱮᱡ ᱫᱟᱲᱮ ᱞᱮ ᱧᱟᱢᱟ᱾ ᱟᱫᱚ ᱚᱱᱟ ᱤᱭᱟᱹᱛᱮ ᱱᱮᱦᱚᱨᱟᱭ ᱠᱟᱹᱱᱟᱹᱧ ᱯᱟᱹᱦᱤᱞ ᱨᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱟᱵᱚᱨᱮᱱ ᱚᱠᱚᱭ ᱢᱤᱫᱴᱮᱡ ᱯᱟᱹᱴᱷᱩᱣᱟᱹ, ᱢᱚᱢᱤᱛᱟ ᱥᱚᱨᱮᱱ, ᱢᱚᱢᱤᱛᱟ ᱥᱚᱨᱮᱱ ᱤᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱱᱚᱣᱟ ᱨᱮ ᱠᱞᱟᱥ ᱠᱟᱛᱮ ᱪᱮᱫ ᱞᱮᱠᱟᱢ ᱵᱩᱡᱷᱟᱹᱣ ᱠᱮᱫᱟ, ᱥᱮ ᱪᱮᱫ ᱪᱮᱫ ᱜᱷᱟᱴᱛᱤ ᱠᱚ ᱛᱟᱦᱮᱸ ᱠᱟᱱᱟ, ᱥᱮ ᱪᱮᱫ ᱪᱮᱫ ᱵᱷᱟᱜᱮᱭᱟᱜ ᱠᱚ ᱛᱟᱦᱮᱸ ᱠᱟᱱᱟ, ᱚᱱᱟ ᱠᱚ ᱠᱷᱟᱴᱚ ᱛᱮ ᱡᱩᱫᱤᱢ ᱞᱟᱹᱭ ᱞᱮᱠᱷᱟᱡ, ᱥᱮ ᱟᱞᱮ ᱪᱟᱞᱟᱣ ᱵᱟᱱᱟᱣ ᱠᱚ ᱞᱟᱹᱜᱤᱫ ᱵᱷᱟᱜᱮ ᱦᱩᱭᱩᱜᱼᱟ᱾ ᱵᱟᱝ ᱧᱮᱞ ᱧᱟᱢᱚᱜ ᱠᱟᱱᱟ? ᱦᱮᱸ, ᱟᱸᱡᱚᱢᱚᱜ ᱠᱟᱱᱟ᱾ ᱠᱮᱢᱮᱨᱟ ᱟᱪᱷᱮ᱾ ᱢᱤᱭᱩᱴ ᱠᱟᱫᱟᱢ᱾ ᱡᱚᱦᱟᱨ᱾ ᱤᱧ ᱢᱚᱢᱤᱛᱟ ᱥᱚᱨᱮᱱ᱾ ᱥᱟᱱᱟᱢ ᱠᱷᱚᱱ ᱯᱟᱹᱦᱤᱞ ᱨᱮ ᱢᱟᱱᱚᱛ ᱡᱚᱦᱟᱨᱤᱧ ᱮᱢᱟ ᱠᱚ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱥᱟᱶ ᱡᱚᱲᱟᱣ ᱡᱚᱛᱚ ᱢᱟᱱᱚᱛᱟᱱ ᱢᱟᱱᱚᱛᱤᱭᱟᱹ ᱠᱚ᱾ ᱟᱨ ᱤᱧ ᱨᱮᱱ ᱯᱟᱹᱴᱷᱩᱣᱟᱹ ᱜᱟᱛᱮ ᱠᱚ, ᱤᱧᱟᱹᱜ ᱫᱩᱞᱟᱹᱲᱤᱧ ᱪᱟᱞ ᱟᱯᱮ ᱠᱟᱱᱟ᱾ ᱤᱧᱟᱹᱜ ᱵᱷᱤᱛᱨᱤ ᱢᱚᱱ ᱚᱱᱛᱚᱨ ᱠᱷᱚᱱᱤᱧ ᱥᱟᱨᱦᱟᱣᱮᱫ ᱠᱚᱣᱟ ᱟᱹᱰᱤ ᱢᱟᱱᱚᱛᱟᱱ ᱜᱚᱢᱠᱮ ᱥᱨᱤᱢᱟᱱ ᱢᱚᱦᱮᱱᱫᱨᱚ ᱵᱮᱥᱨᱟ, ᱚᱠᱚᱭ ᱫᱚ ᱯᱟᱹᱠᱩᱲ ᱢᱚᱦᱤᱞᱟ ᱠᱚᱞᱮᱡᱽ ᱨᱮᱱ ᱮᱥᱤᱥᱴᱮᱱᱴ ᱯᱨᱚᱯᱷᱮᱥᱟᱨ ᱠᱟᱱᱟᱭ, ᱥᱨᱤᱢᱟᱱ ᱨᱟᱡᱽᱠᱤᱥᱳᱨ ᱢᱩᱨᱢᱩ, ᱚᱠᱚᱭ ᱫᱚ ᱠᱩᱲᱩᱠ ᱛᱚᱯᱟ SMM college ᱨᱮᱱ ᱮᱥᱤᱥᱴᱮᱱᱴ ᱯᱨᱚᱯᱷᱮᱥᱟᱨ, ᱥᱨᱤᱢᱟᱱ ᱥᱨᱤᱯᱚᱛᱤ ᱴᱩᱰᱩ, ᱚᱠᱚᱭ ᱫᱚ ᱥᱤᱫᱷᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱥᱟᱱᱛᱟᱲᱤ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱟᱨ, ᱟᱨ ᱥᱨᱤᱢᱟᱱ ᱡᱳᱥᱮᱯ ᱥᱚᱨᱮᱱ, ᱚᱠᱚᱭ ᱫᱚ ᱱᱚᱞᱦᱟᱴᱤ ᱵᱤᱵᱮᱠᱟᱱᱚᱱᱫᱚ ᱵᱤᱫᱽᱫᱟᱯᱤᱴ ᱨᱮᱱ ᱮᱥᱤᱥᱴᱮᱱᱴ ᱴᱤᱪᱟᱨ᱾ ᱤᱱᱟᱹ ᱥᱟᱶᱛᱮ ᱥᱟᱶᱛᱮ ᱱᱩᱭ ᱫᱚ ᱥᱟᱸᱫᱮᱥ ᱯᱚᱛᱨᱤᱠᱟ ᱨᱮᱱ ᱮᱰᱤᱴᱟᱨ ᱦᱚᱸ ᱠᱟᱱᱟᱭ᱾ ᱟᱯᱮ ᱫᱚ ᱟᱯᱮᱭᱟᱜ ᱟᱹᱰᱤ ᱫᱟᱢᱟᱱ ᱚᱠᱛᱚ ᱮᱢ ᱠᱟᱛᱮ 12 ᱜᱚᱴᱟᱝ ᱚᱱᱞᱟᱭᱤᱱ ᱠᱞᱟᱥ ᱦᱚᱛᱮᱛᱮ ᱟᱞᱮ ᱢᱮᱫ ᱢᱟᱨᱥᱟᱞ ᱠᱮᱫ ᱞᱮᱭᱟ ᱚᱞᱪᱤᱠᱤ ᱟᱨ ᱨᱳᱢᱟᱱ ᱪᱤᱠᱤ ᱪᱮᱫ ᱠᱟᱛᱮ᱾ ᱟᱞᱮᱭᱟᱜ ᱟᱹᱠᱤᱞ ᱵᱟᱹᱛᱤ ᱫᱚ ᱟᱫᱚ ᱟᱹᱰᱤ ᱜᱮ ᱵᱟᱢᱵᱮᱲ ᱮᱱᱟ᱾ ᱚᱱᱟᱛᱮ ᱠᱷᱟᱨ ᱥᱟᱞᱟᱜ ᱟᱨ ᱵᱤᱱ ᱢᱩᱪᱟᱹᱫ ᱟᱜ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱟᱯᱮ ᱫᱚ ᱜᱚᱢᱠᱮ ᱟᱭᱢᱟ ᱟᱭᱢᱟ ᱥᱟᱨᱦᱟᱣ᱾ ᱠᱟᱛᱷᱟ ᱠᱟᱛᱷᱟ ᱛᱮᱵᱚᱱ ᱟᱸᱡᱚᱢ ᱟᱠᱟᱫ ᱜᱮᱭᱟ ᱡᱮ ᱥᱤᱠᱷᱱᱟᱹᱣ ᱦᱟᱢᱮᱴ ᱡᱚᱝ ᱨᱮᱱᱟᱜ ᱡᱟᱦᱟᱱ ᱩᱢᱮᱨ ᱫᱚ ᱵᱟᱝ ᱦᱩᱭᱩᱜᱼᱟ ᱥᱮ ᱵᱟᱹᱱᱩᱜᱼᱟ᱾ ᱟᱨ ᱱᱤᱭᱟᱹ ᱫᱚ ᱵᱟᱰᱟᱭᱮᱱᱟ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱥᱟᱡᱟᱣ ᱟᱠᱟᱱ ᱠᱞᱟᱥ ᱨᱮ ᱵᱚᱱ ᱵᱟᱰᱟᱭ ᱧᱟᱢ ᱠᱮᱫᱟ ᱡᱮ ᱠᱟᱹᱴᱤᱡ ᱠᱷᱚᱱᱟᱜ ᱞᱟᱹᱴᱩ ᱡᱚᱛᱚ ᱠᱚᱜᱮ ᱢᱤᱫ ᱡᱚᱢᱚᱠ ᱵᱚᱱ ᱛᱟᱦᱮᱸ ᱠᱟᱱᱟ᱾ ᱟᱨ ᱪᱟᱞᱟᱣᱮᱱ ᱯᱮ ᱪᱟᱸᱫᱚ ᱠᱷᱚᱱ ᱵᱚᱱ ᱧᱮᱞ ᱠᱮᱫᱟ ᱡᱮ ᱪᱮᱫ ᱞᱮᱠᱟᱛᱮ ᱟᱵᱚ ᱡᱚᱛᱚ ᱦᱚᱲᱟᱜ ᱢᱩᱫᱽ ᱨᱮ ᱥᱮ ᱟᱵᱚ ᱡᱚᱛᱚ ᱦᱚᱲᱟᱜ ᱛᱟᱞᱟᱨᱮ ᱛᱤᱱᱟᱹᱜ ᱟᱸᱴ ᱮᱠᱚᱛᱟ ᱵᱳᱫᱷ ᱛᱟᱦᱮᱸ ᱠᱟᱱᱟ, ᱚᱱᱟ ᱫᱚ ᱟᱹᱰᱤ ᱢᱚᱡᱽ ᱛᱮᱜᱮ ᱵᱩᱡᱷᱟᱹᱣ ᱧᱟᱢ ᱮᱱᱟ ᱡᱮ ᱟᱵᱚ ᱥᱟᱱᱛᱟᱲ ᱥᱚᱢᱟᱡᱽ ᱨᱮ ᱮᱢᱚᱱ ᱦᱚᱲ ᱢᱮᱱᱟᱜ ᱵᱚᱱᱟ ᱡᱮ ᱚᱠᱚᱭ ᱠᱚᱫᱚ ᱠᱚ ᱢᱮᱱᱟ ᱡᱮ ᱜᱚᱜᱚ ᱟᱲᱟᱝ ᱥᱮ ᱥᱟᱱᱛᱟᱞᱤ ᱟᱲᱟᱝ ᱫᱚ ᱵᱟᱹᱧ ᱵᱟᱰᱟᱭᱟ, ᱥᱮ ᱵᱟᱰᱟᱭ ᱠᱟᱛᱮ ᱦᱚᱸ ᱠᱚ ᱢᱮᱱᱟ ᱡᱮ ᱤᱧ ᱫᱚ ᱥᱟᱱᱛᱟᱞᱤ ᱵᱟᱝ ᱠᱟᱹᱱᱟᱹᱧ, ᱥᱮ ᱟᱞᱮ ᱱᱚᱛᱮ ᱫᱚ ᱡᱟᱹᱥᱛᱤ ᱠᱟᱛᱮ ᱜᱮ ᱦᱚᱪᱪᱷᱮ ᱵᱮᱝᱜᱚᱞᱤ ᱛᱮᱠᱚ ᱨᱚᱲ ᱵᱟᱲᱟᱭᱟ᱾ ᱛᱚ ᱨᱚᱲ ᱞᱟᱸᱫᱟ ᱵᱚᱱ ᱦᱚᱸ ᱢᱟᱱᱮ ᱪᱷᱤ ᱵᱟᱝᱟᱜ ᱠᱟᱱᱟ ᱠᱚ ᱟᱨᱠᱤ᱾ ᱡᱮᱢᱚᱱ ᱦᱚᱪᱪᱷᱮ ᱡᱮ ᱤᱧ ᱥᱟᱱᱛᱟᱞᱤ ᱠᱟᱹᱱᱟᱹᱧ, ᱵᱤᱥᱮᱥ ᱠᱟᱭᱛᱮ ᱚᱱᱟ ᱡᱤᱱᱤᱥ ᱦᱚᱪᱪᱷᱮ ᱡᱚᱛᱚ ᱦᱚᱲ ᱢᱚᱫᱽᱫᱷᱮ ᱨᱮ ᱢᱮᱱᱚᱜᱼᱟ ᱡᱮ, ᱡᱚᱛᱚ ᱦᱚᱲ ᱠᱚ ᱜᱩᱱᱟᱹᱱᱚᱜᱼᱟ ᱡᱮ ᱤᱧ ᱥᱟᱱᱛᱟᱞᱤ ᱠᱟᱹᱱᱟᱹᱧ, ᱪᱮᱫᱟᱜ ᱤᱧ ᱢᱮᱱᱚᱜᱼᱟ ᱡᱮ ᱤᱧ ᱥᱟᱱᱛᱟᱞᱤ ᱠᱟᱹᱱᱟᱹᱧ, ᱢᱟᱱᱮ ᱵᱤᱥᱮᱥ ᱠᱟᱭᱛᱮ ᱚᱱᱟ ᱵᱷᱟᱥᱟ ᱫᱚ ᱡᱚᱛᱚ ᱦᱚᱲ ᱠᱚ ᱢᱮᱱᱫᱟ ᱡᱮ ᱟᱨᱠᱤ ᱪᱷᱤ ᱵᱟᱝ, ᱚᱱᱟ ᱵᱤᱥᱮᱥ ᱠᱟᱛᱮ ᱚᱱᱟ ᱢᱟᱱᱮ ᱟᱵᱚ ᱢᱚᱫᱽᱫᱷᱮ ᱨᱮ ᱧᱮᱞᱚᱜ ᱠᱟᱱᱟ᱾ ᱟᱫᱚ ᱦᱚᱭᱛᱚ ᱱᱤᱭᱟᱹ ᱠᱚ ᱠᱟᱹᱴᱤᱡ ᱠᱟᱹᱴᱤᱡ ᱵᱤᱥᱚᱭ ᱠᱟᱛᱷᱟᱱᱟᱜ ᱛᱮᱜᱮ ᱟᱵᱚᱣᱟᱜ ᱥᱟᱱᱛᱟᱞᱤ ᱯᱟᱹᱨᱥᱤ ᱫᱚ ᱞᱟᱦᱟᱱᱛᱤ ᱨᱮᱱᱟᱜ ᱚᱱᱟ ᱡᱮᱴᱟ ᱢᱟᱱᱮ ᱠᱚᱢ ᱧᱚᱜ ᱜᱮᱭᱟ᱾ ᱠᱤᱱᱛᱩ ᱡᱩᱫᱤ ᱟᱵᱚ ᱱᱚᱝᱠᱟᱱᱟᱜ ᱦᱩᱫᱤᱥ ᱟᱨ ᱜᱩᱱᱟᱹᱱ ᱠᱚ ᱡᱩᱫᱤ ᱵᱟᱹᱜᱤ ᱠᱟᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱᱟᱜ ᱞᱟᱦᱟᱱᱛᱤᱭᱟᱱᱟᱜ ᱠᱟᱹᱢᱤ ᱦᱚᱨᱟ ᱞᱮᱠᱟᱜᱮ ᱟᱭᱢᱟ ᱯᱞᱟᱴᱯᱷᱚᱨᱢ ᱛᱮᱜᱮ ᱟᱵᱚ ᱥᱟᱱᱛᱟᱞ ᱥᱚᱢᱟᱡᱽ ᱨᱮᱭᱟᱜ ᱞᱟᱦᱟᱱᱛᱤ ᱦᱩᱭᱩᱜᱼᱟ᱾ ᱟᱨ ᱫᱚ ᱠᱟᱛᱷᱟ ᱫᱚ ᱟᱨ ᱡᱟᱹᱥᱛᱤ ᱫᱚ ᱪᱮᱫ ᱦᱚᱸ ᱵᱟᱹᱧ ᱢᱮᱱᱟ᱾ ᱢᱩᱪᱟᱹᱫ ᱨᱮ ᱱᱤᱭᱟᱹᱜᱤᱧ ᱢᱮᱱᱟ ᱡᱮ ᱜᱚᱜᱚ ᱟᱲᱟᱝ, ᱢᱮᱛᱟᱜ ᱢᱮ ᱥᱟᱱᱛᱟᱞᱤ ᱯᱟᱹᱨᱥᱤ, ᱟᱹᱰᱤᱜᱮ ᱞᱟᱦᱟ ᱤᱫᱤ ᱟᱠᱟᱱᱟ ᱟᱨ ᱫᱟᱨᱟᱭ ᱠᱟᱱ ᱫᱤᱱ ᱨᱮᱦᱚᱸ ᱞᱟᱦᱟ ᱤᱫᱤᱜ ᱨᱮᱭᱟᱜ ᱡᱚᱛᱚ ᱦᱚᱲ ᱛᱮᱵᱚᱱ ᱮᱠᱨᱟᱨ ᱞᱮᱠᱷᱟᱡ ᱟᱹᱰᱤ ᱱᱟᱯᱟᱭ ᱦᱩᱭᱩᱜᱼᱟ᱾ ᱛᱚ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱡᱚᱦᱟᱨ᱾ ᱟᱹᱰᱤ ᱢᱚᱡᱽ ᱢᱚᱢᱤᱛᱟ ᱥᱚᱨᱮᱱᱮ ᱞᱟᱹᱭ ᱠᱮᱫᱟ᱾ ᱥᱟᱹᱨᱤᱜᱮ ᱡᱚᱛᱚ ᱦᱚᱲ ᱛᱮ ᱡᱩᱫᱤ ᱵᱚᱱ ᱮᱠᱨᱟᱨᱟ, ᱛᱟᱦᱞᱮ ᱵᱟᱝ ᱦᱩᱭᱩᱜᱼᱟ ᱚᱱᱠᱟ ᱫᱚ ᱵᱟᱝ ᱠᱟᱱᱟ, ᱚᱥᱚᱢᱵᱷᱚᱵ ᱫᱚ ᱡᱟᱦᱟᱱᱟᱜ ᱫᱚ ᱵᱟᱝ ᱠᱟᱱᱟ, ᱡᱚᱛᱚ ᱜᱮ ᱥᱚᱢᱵᱷᱚᱵᱚᱜᱼᱟ᱾ ᱟᱨ ᱥᱟᱹᱨᱤᱜᱮ ᱠᱩᱨᱩᱢᱩᱴᱩᱭᱟᱵᱚᱱ᱾ ᱨᱚᱲ ᱛᱮ ᱞᱟᱡᱟᱜ ᱨᱮᱭᱟᱜ ᱫᱚ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱟᱵᱚ ᱫᱚ ᱡᱟᱱᱟᱢ ᱟᱲᱟᱝ ᱠᱟᱱ ᱛᱟᱵᱚᱱᱟ᱾ ᱪᱮᱫᱟᱜ ᱫᱤᱠᱩ ᱢᱮᱱᱟᱜ ᱠᱚᱛᱮ ᱥᱮ ᱫᱤᱠᱩ ᱥᱟᱢᱱᱮ ᱨᱮ ᱵᱟᱵᱚᱱ ᱨᱚᱲᱟ, ᱚᱱᱠᱟ ᱫᱚ ᱵᱟᱝ᱾ ᱨᱚᱲ ᱞᱮᱠᱷᱟᱱ ᱡᱟᱦᱟᱱ ᱢᱟᱱ ᱫᱚ ᱵᱟᱝ ᱠᱚᱢᱚᱜ ᱛᱟᱵᱚᱱᱟ, ᱵᱚᱨᱚᱝ ᱢᱟᱱ ᱫᱚ ᱵᱟᱲᱦᱟᱜᱼᱟ᱾ ᱮᱱᱛᱮ ᱡᱩᱫᱤ ᱩᱱᱠᱩ ᱡᱚᱛᱚ ᱠᱚ ᱵᱟᱲᱟᱭ ᱵᱚᱱᱟ, ᱡᱮ ᱟᱢ ᱫᱚᱢ ᱦᱚᱲ ᱠᱟᱱᱟ ᱢᱮᱱᱛᱮ᱾ ᱮᱵᱟᱨ ᱡᱩᱫᱤ ᱦᱚᱲ ᱛᱮ ᱵᱟᱢ ᱨᱚᱲᱟ ᱥᱮᱢ ᱞᱟᱡᱟᱜᱼᱟ, ᱛᱟᱦᱞᱮ ᱟᱵᱚ ᱵᱚᱱ ᱦᱩᱫᱤᱥ ᱫᱟ ᱯᱟᱥᱮᱡ ᱤᱧ ᱫᱚ ᱵᱟᱹᱧ ᱨᱚᱲ ᱮᱫᱟ, ᱢᱟᱱᱮ ᱤᱧᱟᱹᱜ ᱥᱴᱮᱱᱰᱟᱨᱰ ᱵᱟᱲᱦᱟᱜ ᱠᱟᱱᱟ, ᱢᱮᱱᱠᱷᱟᱱ ᱥᱴᱮᱱᱰᱟᱨᱰ ᱫᱚ ᱠᱤᱱᱛᱩ ᱛᱟᱭᱚᱢᱚᱜ ᱠᱟᱱ ᱛᱟᱵᱚᱱᱟ ᱥᱮ ᱞᱟᱛᱟᱨᱚᱜ ᱠᱟᱱ ᱛᱟᱵᱚᱱᱟ᱾ ᱛᱚ ᱚᱱᱟ ᱤᱭᱟᱹᱛᱮ ᱚᱠᱟ ᱢᱚᱢᱤᱛᱟᱭ ᱢᱮᱱ ᱠᱮᱫ ᱞᱮᱠᱟ ᱡᱮ ᱵᱟᱵᱚᱱ ᱞᱟᱡᱟᱜᱼᱟ ᱥᱮ ᱨᱚᱲ ᱵᱚᱱ ᱠᱩᱨᱩᱢᱩᱴᱩᱭᱟ ᱜᱚᱴᱟ ᱜᱮ᱾ ᱛᱮ ᱵᱚᱱ ᱨᱚᱲ ᱞᱮᱠᱷᱟᱡ ᱫᱚ ᱡᱟᱦᱟᱱ ᱢᱩᱥᱠᱤᱞᱟᱜ ᱫᱚ ᱵᱟᱝ ᱠᱟᱱᱟ᱾ ᱟᱨ ᱚᱱᱟ ᱪᱷᱟᱲᱟ ᱠᱟᱛᱮ ᱛᱤᱱᱟᱹᱜ ᱯᱟᱹᱨᱥᱤ ᱵᱚᱱ ᱪᱮᱫ ᱫᱟᱲᱮᱭᱟᱜᱼᱟ, ᱟᱯᱱᱟᱨ ᱯᱟᱹᱨᱥᱤ ᱵᱟᱹᱜᱤ ᱠᱟᱛᱮ ᱚᱱᱟ ᱫᱚᱵᱚᱱ ᱪᱮᱫᱟ, ᱢᱮᱱᱠᱷᱟᱱ ᱟᱯᱱᱟᱨ ᱯᱟᱹᱨᱥᱤ ᱫᱚ ᱵᱟᱵᱚᱱ ᱦᱤᱲᱤᱧᱟ᱾ ᱟᱨ ᱢᱤᱫ ᱦᱚᱲᱤᱧ ᱱᱮᱦᱚᱨᱟᱭ ᱠᱟᱱᱟ, ᱱᱚᱰᱮᱧ ᱧᱮᱞᱮᱫ ᱠᱚᱣᱟ ᱚᱠᱚᱭ ᱟᱵᱚ ᱥᱴᱩᱰᱮᱱᱴ ᱠᱚ ᱢᱮᱱᱟᱜ ᱠᱚᱣᱟ, ᱩᱱᱠᱩ ᱢᱩᱫᱽᱨᱮ ᱢᱤᱫ ᱦᱚᱲ ᱨᱚᱲ ᱞᱟᱹᱜᱤᱫ᱾ ᱟᱫᱚ ᱱᱚᱰᱮᱧ ᱧᱮᱞ ᱮᱫᱟ, ᱢᱟᱱᱚᱛᱟᱱ ᱢᱤᱫᱴᱮᱡ ᱯᱟᱹᱴᱷᱩᱣᱟᱹ ᱢᱮᱱᱟᱭ ᱠᱟᱫᱮᱭᱟ, ᱥᱚᱱᱟᱛᱚᱱ ᱢᱩᱨᱢᱩ᱾ ᱟᱫᱚ ᱥᱚᱱᱟᱛᱚᱱ ᱢᱩᱨᱢᱩᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱦᱮᱸ, ᱟᱭᱢᱟ ᱥᱟᱨᱦᱟᱣ ᱥᱮᱠᱨᱮᱴᱟᱨᱤ ᱥᱟᱦᱮᱵᱽ᱾ ᱟᱭᱢᱟ ᱥᱟᱨᱦᱟᱣ᱾ ᱛᱮᱦᱮᱧᱟᱜ ᱱᱚᱣᱟ ᱚᱱᱞᱟᱭᱤᱱ ᱛᱮ ᱥᱟᱯᱲᱟᱣ ᱟᱠᱟᱱ ᱟᱠᱷᱲᱟ ᱨᱮ ᱥᱮᱞᱮᱫ ᱟᱠᱟᱱ ᱥᱟᱱᱟᱢ ᱥᱩᱨ ᱥᱟᱺᱜᱤᱧ ᱠᱷᱚᱱ ᱥᱮᱞᱮᱫ ᱟᱠᱟᱱ ᱢᱚᱦᱟᱥᱚᱭ ᱟᱨ ᱯᱟᱹᱴᱷᱩᱣᱟᱹ ᱠᱚ ᱢᱟᱱ ᱢᱟᱱᱚᱛ ᱟᱨ ᱫᱩᱞᱟᱹᱲ ᱡᱚᱦᱟᱨᱤᱧ ᱪᱟᱞ ᱟᱯᱮ ᱠᱟᱱᱟ᱾ ᱤᱧ ᱫᱚ ᱥᱚᱱᱟᱛᱚᱱ ᱢᱩᱨᱢᱩ, ᱢᱩᱨᱥᱤᱫᱟᱵᱟᱫᱽ ᱰᱤᱥᱴᱨᱤᱠᱴ ᱨᱮᱱ ᱠᱳᱚᱨᱰᱤᱱᱮᱴᱚᱨ, ᱳᱭᱮᱥᱴ ᱵᱮᱝᱜᱚᱞ᱾ ᱛᱮᱦᱮᱧᱟᱜ ᱱᱚᱣᱟ ᱟᱠᱷᱲᱟ ᱨᱮ ᱢᱤᱫ ᱵᱟᱨ ᱥᱟᱨᱦᱟᱣ ᱠᱟᱛᱷᱟ ᱞᱟᱹᱭ ᱥᱚᱫᱚᱨ ᱞᱟᱹᱜᱤᱫ ᱤᱧ ᱮᱢ ᱦᱚᱪᱚ ᱟᱠᱟᱱᱟ ᱱᱚᱣᱟ ᱛᱮᱦᱮᱧᱟᱜ ᱚᱯᱥᱚᱨ᱾ Thank U ᱥᱮ ᱟᱭᱢᱟ ᱥᱟᱨᱦᱟᱣ ᱫᱚ ᱢᱤᱫᱴᱮᱱ ᱟᱹᱰᱤ ᱠᱷᱟᱴᱚ ᱠᱟᱛᱷᱟ ᱠᱟᱱᱟ, ᱢᱮᱱᱠᱷᱟᱱ ᱤᱱᱟᱹ ᱠᱷᱟᱴᱚ ᱠᱟᱛᱷᱟ ᱛᱮᱜᱮ ᱟᱯᱮ ᱥᱟᱱᱟᱢ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱚᱦᱟᱥᱚᱭ ᱠᱚ ᱟᱨ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱠᱚᱞᱮ ᱥᱟᱨᱦᱟᱣᱮᱫ ᱯᱮᱭᱟ᱾ ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ, ᱢᱟᱱᱚᱛᱟᱱ ᱢᱚᱦᱮᱱᱫᱨᱟ ᱵᱮᱥᱨᱟ ᱢᱚᱦᱟᱥᱚᱭ, ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ ᱟᱨ ᱡᱳᱥᱮᱯ ᱥᱚᱨᱮᱱ ᱢᱚᱦᱟᱥᱚᱭ, ᱟᱯᱮ ᱥᱟᱱᱟᱢ ᱠᱚᱜᱮ ᱪᱟᱞᱟᱣᱮᱱ ᱯᱮ ᱢᱟᱦᱟ ᱦᱟᱹᱵᱤᱡ ᱟᱯᱮᱭᱟᱜ ᱫᱟᱢᱟᱱ ᱥᱚᱢᱚᱭ ᱮᱢ ᱠᱟᱛᱮ ᱯᱮ ᱠᱞᱟᱥ ᱠᱮᱫ ᱞᱮᱭᱟ ᱟᱨ ᱚᱞᱪᱤᱠᱤ ᱟᱨ ᱨᱳᱢᱟᱱ ᱦᱚᱨᱚᱯ ᱛᱮ ᱚᱞᱚᱜ ᱯᱟᱲᱦᱟᱜ ᱯᱮ ᱪᱮᱫ ᱟᱫ ᱞᱮᱭᱟ᱾ ᱟᱯᱮᱭᱟᱜ ᱱᱚᱣᱟ ᱜᱚᱲᱚ ᱦᱚᱛᱮᱛᱮ ᱟᱞᱮ ᱫᱚ ᱵᱟᱝ ᱧᱮᱞ ᱴᱷᱤᱠᱚᱜ ᱠᱟᱱ ᱛᱟᱦᱮᱱ ᱞᱮᱠᱟᱱ ᱚᱠᱠᱷᱚᱨ ᱠᱚᱞᱮ ᱯᱟᱲᱦᱟᱣ ᱞᱮ ᱪᱮᱫ ᱠᱮᱫᱟ᱾ ᱟᱞᱮ ᱫᱚ ᱦᱚᱲ ᱦᱚᱯᱚᱱ ᱦᱩᱭ ᱠᱟᱛᱮ ᱦᱚᱸ, ᱦᱚᱲᱛᱮ ᱨᱚᱲ ᱵᱟᱲᱟᱭ ᱠᱟᱛᱮ ᱦᱚᱸ, ᱚᱞ ᱪᱤᱠᱤ ᱫᱚ ᱟᱞᱮ ᱴᱷᱮᱱ ᱫᱚ ᱜᱨᱤᱠ ᱞᱮᱠᱟ ᱵᱷᱟᱥᱟ ᱜᱮ ᱛᱟᱦᱮᱸ ᱠᱟᱱᱟ᱾ ᱢᱮᱱᱠᱷᱟᱱ ᱛᱮᱦᱮᱧ ᱠᱷᱚᱱ ᱚᱱᱟ ᱫᱚ ᱟᱞᱮ ᱞᱟᱹᱜᱤᱫ ᱧᱮᱞ ᱴᱷᱤᱠ ᱠᱟᱱ ᱵᱷᱟᱥᱟ ᱜᱮ ᱦᱩᱭ ᱟᱠᱟᱱᱟ᱾ ᱚᱱᱟᱛᱮ ᱟᱯᱮ ᱥᱟᱱᱟᱢ ᱠᱚᱞᱮ ᱥᱟᱨᱦᱟᱣᱮᱫ ᱯᱮᱭᱟ᱾ ᱵᱤᱡᱽᱞᱤ, ᱦᱩᱰᱩᱨ, ᱱᱮᱴᱣᱟᱨᱠ ᱯᱨᱚᱵᱞᱮᱢ, ᱟᱯᱱᱟᱨ ᱠᱟᱹᱢᱤ ᱦᱤᱲᱤᱧ ᱟᱨ ᱵᱟᱹᱜᱤ ᱠᱟᱛᱮ ᱟᱯᱮ ᱫᱚ 12 ᱠᱞᱟᱥ ᱨᱮ ᱯᱮ ᱛᱟᱦᱮᱸ, ᱥᱟᱱᱟᱢ ᱠᱚᱯᱮ ᱟᱯᱮ ᱚᱞᱪᱤᱠᱤ ᱦᱚᱨᱚᱯ ᱵᱟᱝ ᱛᱟᱦᱮᱱᱟ᱾ ᱢᱮᱱᱠᱷᱟᱱ ᱟᱨ ᱱᱟᱭᱛᱮ ᱟᱯᱱᱟᱨ ᱨᱮᱱ ᱤᱫᱤᱭᱟ᱾ ᱟᱥᱚᱜ ᱠᱟᱱᱟᱞᱮ ᱟᱯᱮ ᱟᱨ ᱟᱞᱮᱭᱟᱜ ᱡᱤᱣᱤ ᱱᱮᱴᱣᱟᱨᱠ ᱦᱩᱭᱩᱜᱼᱟ᱾ ᱟᱫᱚ ᱟᱯᱮ ᱯᱩᱱᱭᱟ ᱢᱟᱦᱟᱥᱚᱭ ᱠᱚᱜᱮ ᱟᱞᱮᱭᱟᱜ ᱫᱩᱞᱟᱹᱲ ᱡᱚᱦᱟᱨ ᱟᱨ ᱢᱟᱱ ᱢᱟᱱᱚᱛ ᱟᱛᱟᱝ ᱛᱟᱞᱮ ᱯᱮ᱾ ᱟᱭᱢᱟ ᱥᱟᱨᱦᱟᱣ ᱢᱟᱦᱟᱥᱚᱭ ᱠᱚ᱾ ᱥᱟᱶ ᱥᱟᱶᱛᱮ ᱤᱧ ᱫᱚ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱢᱤᱢᱤᱫ ᱢᱮᱢᱵᱟᱨ ᱠᱚᱧ ᱥᱟᱨᱦᱟᱣᱮᱫ ᱠᱚᱣᱟ᱾ ᱯᱨᱮᱥᱤᱰᱮᱱᱴ ᱡᱚᱱ ᱢᱟᱨᱰᱤ, ᱵᱷᱟᱭᱤᱥ ᱯᱨᱮᱥᱤᱰᱮᱱᱴ ᱰᱚᱠᱴᱚᱨ ᱰᱟᱵᱞᱩ ᱥᱚᱨᱮᱱ, ᱥᱮᱠᱨᱮᱴᱟᱨᱤ ᱰᱚᱠᱴᱚᱨ ᱥᱴᱤᱯᱷᱟᱱ ᱥᱚᱨᱮᱱ, ᱟᱨ ᱮᱥᱤᱥᱴᱮᱱᱴ ᱥᱮᱠᱨᱮᱴᱟᱨᱤ ᱥᱚᱱᱟᱛᱚᱱ ᱦᱮᱢᱵᱨᱚᱢ, ᱟᱯᱮ ᱢᱤᱢᱤᱫ ᱦᱚᱲᱟᱜ ᱠᱩᱨᱩᱢᱩᱴᱩ ᱦᱚᱛᱮ ᱛᱮᱜᱮ ᱱᱚᱣᱟ ᱟᱠᱷᱲᱟ ᱨᱮᱭᱟᱜ ᱢᱤᱢᱤᱫ ᱠᱞᱟᱥ ᱫᱚ ᱥᱟᱡᱽ ᱥᱟᱯᱲᱟᱣ ᱠᱟᱛᱮ ᱦᱟᱯᱛᱟ ᱨᱮᱭᱟᱜ ᱥᱚᱱᱤᱪᱟᱨ ᱦᱤᱞᱳᱜ ᱨᱮ ᱦᱩᱭ ᱞᱮᱱᱟ᱾ ᱟᱨ ᱚᱱᱟ ᱦᱚᱛᱮ ᱛᱮ ᱱᱚᱣᱟ ᱟᱠᱷᱲᱟ ᱨᱮ ᱛᱚᱞ ᱡᱚᱲᱟᱣ ᱟᱠᱟᱱ ᱢᱤᱢᱤᱫ ᱯᱟᱹᱴᱷᱩᱣᱟᱹ ᱠᱚᱫᱚ ᱱᱚᱣᱟ ᱚᱞᱪᱤᱠᱤ ᱟᱨ ᱨᱳᱢᱟᱱ ᱦᱚᱨᱚᱯ ᱞᱮ ᱥᱮᱬᱟ ᱠᱮᱫ ᱛᱮ ᱛᱤᱦᱤᱧ ᱫᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ ᱱᱚᱣᱟ ᱯᱷᱮᱞᱤᱥᱤᱴᱮᱥᱚᱱ ᱰᱮ ᱨᱮ᱾ ᱟᱥᱚᱠᱟᱭᱛᱮ ᱛᱤᱦᱤᱧᱟᱜ ᱱᱚᱣᱟ ᱟᱠᱷᱲᱟ ᱨᱮ Doctor Stephen Soren, Secretary of Eye of Education, Santali Education ᱨᱮᱱ ᱥᱮᱠᱨᱮᱴᱟᱨᱤ, ᱥᱟᱨᱦᱟᱣ ᱤᱫᱤ ᱠᱟᱱᱟ᱾ ᱮᱱᱛᱮ ᱩᱱᱤ ᱫᱚ ᱥᱟᱱᱤᱪᱟᱨ ᱨᱮᱭᱟᱜ ᱠᱟᱹᱢᱤ ᱥᱚᱢ ᱦᱤᱞᱳᱜ ᱠᱷᱚᱱᱮ ᱮᱦᱚᱵ ᱮᱫ ᱠᱟᱱ ᱛᱟᱦᱮᱱ ᱛᱮ ᱟᱞᱮ ᱠᱚ ᱥᱟᱱᱟᱢ ᱠᱚᱭ ᱤᱱᱯᱷᱚᱨᱢ ᱮᱫ ᱞᱮ ᱛᱟᱦᱮᱱᱟ ᱠᱞᱟᱥ ᱞᱟᱹᱜᱤᱫ᱾ ᱟᱨ ᱟᱞᱮ ᱟᱨ ᱟᱯᱱᱟᱨ ᱰᱤᱥᱴᱨᱤᱠᱴ ᱨᱮᱱ ᱢᱤᱢᱤᱫ ᱯᱟᱹᱴᱷᱩᱣᱟᱹ ᱠᱚ ᱟᱹᱭᱩᱨ ᱠᱚ ᱞᱟᱹᱜᱤᱫ ᱮ ᱜᱚᱲᱚ ᱟᱞᱮ ᱠᱟᱱ ᱛᱟᱦᱮᱱᱟ᱾ ᱟᱨ ᱚᱱᱟ ᱦᱚᱛᱮ ᱛᱮ ᱟᱞᱮ ᱦᱚᱸ ᱱᱚᱣᱟ ᱨᱮᱭᱟᱜ ᱡᱚ ᱛᱮᱦᱮᱧ ᱞᱮ ᱧᱮᱞ ᱧᱟᱢᱮᱫ ᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨ ᱚᱱᱟ ᱛᱮᱞᱮ ᱥᱟᱨᱦᱟᱣᱮᱫ ᱢᱮᱭᱟ, ᱰᱚᱠᱴᱚᱨ ᱥᱴᱤᱯᱷᱮᱱ ᱥᱚᱨᱮᱱ, ᱥᱮᱠᱨᱮᱴᱟᱨᱤ ᱢᱚᱦᱟᱥᱚᱭ᱾ ᱢᱟ ᱟᱫᱚ ᱟᱯᱮ ᱥᱟᱱᱟᱢ ᱢᱚᱦᱟᱥᱚᱭ ᱠᱚᱜᱮ ᱟᱨ ᱮᱠᱡᱤᱠᱤᱭᱩᱴᱤᱵᱷ ᱢᱮᱢᱵᱟᱨ ᱠᱚ ᱟᱞᱮᱭᱟᱜ ᱢᱟᱱ ᱢᱟᱱᱚᱛ ᱟᱨ ᱥᱟᱭ ᱥᱟᱭ ᱥᱟᱨᱦᱟᱣ ᱟᱛᱟᱝ ᱛᱟᱞᱮ ᱯᱮ᱾ ᱟᱭᱢᱟ ᱥᱟᱨᱦᱟᱣ᱾ ᱥᱚᱱᱟᱛᱚᱱ ᱢᱩᱨᱢᱩ ᱢᱚᱦᱟᱥᱚᱭ, ᱟᱢ ᱦᱚᱸ ᱟᱭᱢᱟ ᱟᱭᱢᱟ ᱥᱟᱨᱦᱟᱣ, ᱟᱹᱰᱤ ᱢᱚᱡᱽ ᱢᱚᱡᱽ ᱠᱟᱛᱷᱟᱢ ᱞᱟᱹᱭ ᱠᱮᱫᱟ᱾ ᱥᱟᱹᱨᱤᱜᱮ, ᱟᱥᱚᱠᱟᱭᱛᱮ ᱱᱚᱨᱫᱟᱨᱱ ᱯᱟᱨᱴ ᱨᱮ, ᱢᱮᱛᱟᱜ ᱢᱮ, ᱵᱚᱨᱫᱷᱚᱢᱟᱱ ᱠᱷᱚᱱ ᱪᱮᱛᱟᱱ ᱡᱩᱫᱤ ᱵᱚᱱ ᱪᱤᱱᱛᱟᱹᱭᱟ, ᱚᱱᱟ ᱱᱟᱠᱷᱟ ᱫᱚ ᱚᱱᱛᱮ ᱵᱚᱱ ᱢᱮᱱ ᱫᱟᱲᱮ ᱠᱮᱭᱟ ᱵᱤᱨᱵᱷᱩᱢ, ᱢᱩᱨᱥᱤᱫᱟᱵᱟᱫᱽ ᱥᱮ ᱢᱟᱞᱫᱟ, ᱫᱤᱱᱟᱡᱽᱯᱩᱨ, ᱮᱢᱚᱱᱠᱤ ᱚᱱᱛᱮ ᱯᱟᱠᱩᱲ ᱨᱮᱭᱟᱜ ᱫᱩᱢᱠᱟ, ᱜᱳᱰᱰᱟ ᱥᱮ ᱥᱟᱦᱮᱵᱽᱜᱚᱸᱡᱽ, ᱱᱚᱣᱟ ᱴᱚᱴᱷᱟ ᱥᱮ ᱟᱥᱟᱢ ᱨᱮᱭᱟᱜ ᱴᱚᱴᱷᱟ ᱱᱟᱠᱷᱟ ᱨᱮᱫᱚ ᱰᱷᱮᱨ ᱠᱟᱭᱛᱮ ᱱᱚᱣᱟ ᱚᱞᱪᱤᱠᱤ ᱦᱚᱨᱚᱯ ᱫᱚ ᱟᱹᱰᱤ ᱠᱚᱢ ᱦᱚᱲ ᱜᱮᱵᱚᱱ ᱵᱟᱲᱟᱭ ᱠᱟᱱ ᱛᱟᱦᱮᱸᱫ᱾ ᱯᱟᱨᱥᱚᱱᱟᱞᱤ ᱤᱧ ᱦᱚᱸ ᱟᱹᱰᱤ ᱠᱚᱢ ᱜᱤᱧ ᱵᱟᱲᱟᱭ ᱠᱟᱱ ᱛᱟᱦᱮᱸᱜᱼᱟ᱾ ᱤᱧᱟᱹᱜ ᱦᱚᱸ ᱱᱚᱣᱟ ᱪᱮᱫ ᱨᱮᱭᱟᱜ ᱟᱹᱰᱤ ᱡᱟᱹᱥᱛᱤ ᱥᱟᱱᱟ ᱛᱟᱦᱮᱸ ᱠᱟᱱᱟ᱾ ᱟᱨ ᱱᱚᱣᱟ ᱠᱞᱟᱥ ᱠᱟᱛᱮ ᱤᱧ ᱱᱤᱡᱮ ᱜᱤᱧ ᱵᱩᱡᱷᱟᱹᱣ ᱮᱫᱟ ᱟᱭᱢᱟ ᱤᱧᱟᱹᱜ ᱤᱢᱯᱨᱩᱵᱷᱢᱮᱱᱴ ᱦᱩᱭ ᱠᱟᱱᱟ᱾ ᱟᱫᱚᱧ ᱟᱥᱚᱜ ᱠᱟᱱᱟ ᱟᱯᱮ ᱠᱚᱣᱟᱜ ᱦᱚᱸ ᱤᱧ ᱞᱮᱠᱟᱜᱮ ᱯᱟᱥᱮᱡ ᱤᱢᱯᱨᱩᱵᱷᱢᱮᱱᱴ ᱦᱩᱭ ᱠᱟᱱ ᱛᱟᱯᱮᱭᱟ᱾ ᱛᱚ ᱚᱱᱟ ᱫᱚ ᱥᱟᱹᱨᱤᱜᱮ ᱢᱤᱫᱴᱮᱡ ᱯᱞᱟᱴᱯᱷᱚᱨᱢ ᱵᱮᱱᱟᱣ ᱞᱮᱱᱟ, ᱱᱚᱣᱟ ᱫᱚ ᱚᱱᱠᱟᱜᱮ ᱪᱤᱱᱛᱟᱹ ᱞᱮᱱᱟ ᱡᱮ ᱪᱮᱫᱟᱜ ᱵᱟᱵᱚᱱ, ᱟᱵᱚ ᱠᱚᱨᱮ ᱢᱟ ᱮᱱᱛᱮᱫ ᱥᱠᱩᱞ ᱠᱚᱞᱮᱡᱽ ᱥᱮ ᱡᱟᱦᱟᱱᱟᱜ ᱠᱚᱢᱟ ᱵᱟᱹᱱᱩᱜ ᱠᱟᱫᱟ ᱥᱮ ᱠᱟᱹᱴᱤᱡ ᱠᱷᱚᱱ ᱵᱟᱵᱚᱱ ᱪᱮᱫ ᱠᱟᱫᱟ᱾ ᱟᱨ ᱵᱤᱥᱮᱥ ᱠᱟᱭᱛᱮ ᱱᱚᱣᱟ ᱱᱚᱨᱫᱟᱨᱱ ᱯᱟᱨᱴ ᱫᱚ ᱵᱟᱝᱞᱟ ᱦᱚᱨᱚᱯ ᱥᱮ ᱨᱳᱢᱟᱱ ᱦᱚᱨᱚᱯ ᱱᱚᱣᱟ ᱜᱮ ᱰᱷᱮᱨ ᱩᱱᱟᱹᱜ ᱫᱤᱱ ᱠᱷᱚᱱ ᱪᱟᱹᱞᱩ ᱦᱮᱡ ᱠᱟᱱ ᱛᱟᱦᱮᱸᱜᱼᱟ ᱥᱮ ᱚᱱᱟ ᱛᱮᱜᱮ ᱵᱚᱱ ᱵᱮᱵᱚᱦᱟᱨ ᱟᱹᱜᱩᱭᱮᱫ ᱠᱟᱱ ᱛᱟᱦᱮᱸᱜᱼᱟ᱾ ᱢᱮᱱᱠᱷᱟᱱ ᱚᱞᱪᱤᱠᱤ ᱛᱮ ᱱᱤᱛᱚᱜ ᱩᱱᱟᱹᱜ ᱜᱟᱱ ᱯᱩᱛᱷᱤ ᱠᱚ ᱥᱮ ᱢᱮᱜᱟᱡᱤᱱ ᱠᱚ ᱩᱰᱩᱠᱚᱜ ᱠᱟᱱᱟ, ᱚᱱᱟ ᱫᱚ ᱵᱟᱵᱚᱱ ᱯᱟᱲᱦᱟᱣ ᱫᱟᱲᱮᱭᱟᱜ ᱠᱟᱱ ᱛᱟᱦᱮᱸᱜᱼᱟ᱾ ᱟᱫᱚ ᱚᱱᱟ ᱠᱚᱜᱮ ᱵᱚᱦᱚᱜ ᱨᱮ ᱥᱴᱨᱟᱭᱤᱠ ᱞᱮᱱᱟ ᱯᱟᱹᱦᱤᱞ ᱫᱚ, ᱡᱮ ᱪᱮᱫᱟᱜ ᱵᱟᱵᱚᱱ ᱪᱮᱫᱟ, ᱟᱵᱚ ᱦᱚᱸ ᱚᱱᱟ ᱵᱚᱱ ᱪᱮᱫᱟ ᱟᱨ ᱚᱱᱟ ᱠᱚᱵᱚᱱ ᱯᱟᱲᱦᱟᱣ ᱫᱟᱲᱮᱭᱟᱜᱼᱟ᱾ ᱛᱚ ᱚᱱᱟ ᱠᱚ ᱪᱤᱱᱛᱟᱹ ᱠᱟᱛᱮ ᱜᱮ ᱱᱚᱣᱟ ᱯᱞᱟᱴᱯᱷᱚᱨᱢ ᱫᱚ ᱵᱮᱱᱟᱣ ᱞᱮᱱᱟ, ᱵᱮᱱᱟᱣ ᱞᱮᱱᱟ ᱫᱚ ᱵᱟᱝ, ᱵᱮᱱᱟᱣ ᱟᱠᱟᱱᱟ᱾ ᱮᱱᱛᱮᱫ ᱛᱤᱦᱤᱧ ᱫᱚ ᱯᱟᱹᱦᱤᱞ ᱚᱠᱟ ᱠᱟᱹᱢᱤ ᱦᱚᱨᱟ ᱛᱟᱦᱮᱸ ᱠᱟᱱᱟ, ᱚᱱᱟ ᱨᱮᱭᱟᱜ ᱢᱩᱪᱟᱹᱫ ᱫᱤᱱ ᱠᱟᱱᱟ᱾ ᱢᱮᱱᱠᱷᱟᱱ ᱱᱚᱣᱟ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱠᱟᱹᱢᱤ ᱨᱮᱭᱟᱜ ᱢᱩᱪᱟᱹᱫ ᱫᱚ ᱵᱟᱝ ᱠᱟᱱᱟ, ᱱᱚᱣᱟ ᱫᱚ ᱢᱤᱫᱴᱮᱡ ᱫᱷᱟᱯ ᱵᱚᱱ ᱯᱩᱨᱟᱹᱣ ᱠᱮᱫᱟ᱾ ᱱᱤᱭᱟᱹ ᱛᱟᱭᱚᱢ ᱟᱨᱦᱚᱸ ᱚᱱᱠᱟ ᱜᱮᱵᱚᱱ ᱠᱟᱹᱢᱤᱭᱟ᱾ ᱟᱫᱚ ᱯᱟᱥᱮᱡ ᱠᱟᱹᱢᱤ ᱨᱮᱭᱟᱜ ᱯᱮᱴᱟᱨᱱ ᱠᱚ ᱠᱤᱪᱷᱩ ᱪᱮᱧᱡᱚᱜ ᱛᱟᱵᱚᱱᱟ, ᱟᱨ ᱟᱯᱮ ᱡᱚᱛᱚ ᱦᱚᱲ ᱴᱷᱮᱱ ᱥᱟᱞᱦᱟ ᱦᱚᱸᱧ ᱠᱷᱚᱡᱚᱜ ᱠᱟᱱᱟ ᱡᱮ ᱟᱯᱮ ᱦᱚᱸ ᱥᱟᱞᱦᱟ ᱮᱢᱚᱜ ᱯᱮ᱾ ᱡᱚᱛᱚ ᱦᱚᱲ ᱛᱮ ᱡᱩᱫᱤ ᱥᱟᱞᱦᱟ ᱵᱚᱱ ᱮᱢ ᱞᱮᱠᱷᱟᱡ, ᱟᱭᱢᱟ ᱵᱚᱦᱚᱜ ᱡᱩᱫᱤ ᱢᱤᱞᱟᱹᱜᱼᱟ, ᱛᱟᱦᱚᱞᱮ ᱠᱷᱟᱡ ᱯᱟᱥᱮᱡ ᱵᱮᱴᱟᱨ ᱟᱨᱦᱚᱸ ᱡᱟᱦᱟᱱᱟᱜ ᱵᱚᱱ ᱠᱟᱹᱢᱤ ᱫᱟᱲᱮᱭᱟᱜᱼᱟ᱾ ᱛᱚ ᱟᱹᱰᱤ ᱢᱚᱡᱽ ᱮᱢ ᱞᱟᱹᱭ ᱠᱮᱫᱟ ᱡᱮ ᱞᱟᱦᱟᱛᱮ ᱚᱞᱪᱤᱠᱤ ᱵᱟᱢ ᱵᱟᱲᱟᱭ ᱠᱟᱱ ᱛᱟᱦᱮᱸᱫ, ᱨᱳᱢᱟᱱ ᱦᱚᱨᱚᱯ ᱛᱮᱜᱮ ᱥᱟᱱᱛᱟᱲᱤᱢ ᱚᱞᱮᱫ ᱛᱟᱦᱮᱸᱫ ᱥᱮ ᱯᱟᱲᱦᱟᱜ ᱠᱟᱱ ᱛᱟᱦᱮᱸᱫ, ᱢᱮᱱᱠᱷᱟᱱ ᱱᱤᱛᱚᱜ ᱚᱞᱪᱤᱠᱤ ᱛᱮᱦᱚᱸᱢ ᱯᱟᱲᱦᱟᱣ ᱫᱟᱲᱮᱭᱟᱜ ᱠᱟᱱᱟ᱾ ᱱᱚᱣᱟ ᱫᱚ ᱤᱧ ᱜᱮ ᱟᱭ ᱚᱯᱷ ᱥᱟᱱᱛᱟᱞᱤ ᱮᱰᱩᱠᱮᱥᱚᱱ ᱟᱜ ᱯᱨᱟᱯᱛᱤ ᱢᱮᱱ ᱜᱟᱱᱚᱜᱼᱟ, ᱡᱮ ᱚᱠᱟ ᱪᱤᱱᱛᱟᱹ ᱞᱮᱱᱟ, ᱚᱠᱟ ᱠᱩᱨᱩᱢᱩᱴᱩ ᱞᱮᱱᱟ, ᱱᱚᱜᱼᱚᱭ ᱡᱮ ᱚᱱᱟ ᱠᱟᱛᱷᱟ ᱯᱮ ᱞᱟᱹᱭ ᱠᱮᱫᱟ, ᱱᱚᱣᱟ ᱜᱮ ᱯᱟᱥᱮᱡ ᱱᱤᱭᱟᱹ ᱛᱮᱜᱮ ᱥᱮᱴᱤᱥᱯᱷᱮᱠᱥᱚᱱ ᱫᱚ ᱡᱮ ᱱᱚᱜᱼᱚᱭ ᱠᱤᱪᱷᱩ ᱦᱚᱲ ᱠᱚ ᱪᱮᱫ ᱫᱟᱲᱮᱭᱟᱫᱟ ᱱᱚᱣᱟ ᱚᱞᱪᱤᱠᱤ ᱦᱚᱨᱚᱯ ᱦᱚᱸ, ᱥᱮ ᱚᱱᱠᱟ ᱜᱮ ᱟᱨᱦᱚᱸ ᱟᱭᱢᱟ ᱦᱚᱲ ᱵᱟᱠᱚ ᱵᱟᱲᱟᱭ ᱠᱟᱱ ᱛᱟᱦᱮᱸᱫ ᱨᱳᱢᱟᱱ ᱦᱚᱨᱚᱯ ᱦᱚᱸ᱾ ᱯᱟᱨᱴᱤᱠᱩᱞᱟᱨᱞᱤ ᱤᱧ ᱦᱚᱸ ᱡᱮᱢᱚᱱ ᱚ ᱟᱨ ᱳ, ᱱᱤᱭᱟᱹ ᱠᱤᱱ ᱨᱮᱭᱟᱜ ᱰᱤᱯᱷᱟᱨᱮᱱᱥ ᱡᱮ ᱢᱮᱱᱟᱜ ᱠᱟᱫᱟ, ᱚᱱᱟᱜᱮ ᱤᱧ ᱫᱚ ᱵᱟᱲᱟᱭ ᱵᱟᱝ ᱛᱟᱦᱮᱸ ᱠᱟᱱ ᱛᱤᱧᱟᱹ᱾ ᱯᱟᱥᱮᱡ ᱤᱧ ᱥᱟᱶᱛᱮ ᱟᱭᱢᱟ ᱯᱮ ᱮᱜᱽᱨᱤᱜᱼᱟ᱾ ᱛᱤᱱᱟᱹᱜ ᱯᱩᱛᱷᱤ ᱱᱚᱣᱟ ᱞᱟᱦᱟ ᱚᱞ ᱟᱠᱟᱱᱟ ᱨᱳᱢᱟᱱ ᱦᱚᱨᱚᱯ ᱛᱮᱦᱚᱸ, ᱡᱮᱢᱚᱱ ᱚᱠᱟ ᱤᱝᱞᱤᱥ O ᱢᱮᱱᱟᱜᱼᱟ, ᱚᱱᱟᱜᱮ ᱳ ᱟᱨ ᱚ ᱮᱠᱤ ᱜᱮ ᱩᱱᱟᱹᱜ ᱫᱤᱱ ᱠᱚ ᱵᱮᱵᱚᱦᱟᱨ ᱟᱹᱜᱩᱭᱮᱫ ᱠᱟᱱ ᱛᱟᱦᱮᱸᱫ᱾ ᱢᱮᱱᱠᱷᱟᱱ ᱱᱩᱠᱤᱱ ᱢᱟᱱᱚᱛᱟᱱ ᱢᱚᱦᱮᱱᱫᱨᱚ ᱵᱮᱥᱨᱟ ᱢᱚᱦᱟᱥᱚᱭ ᱥᱮ ᱡᱳᱥᱮᱯ ᱥᱚᱨᱮᱱ ᱢᱚᱦᱟᱥᱚᱭ, ᱩᱱᱠᱤᱱ ᱚᱱᱟᱠᱤᱱ ᱵᱩᱡᱷᱟᱹᱣᱟᱫ ᱵᱚᱱᱟ ᱡᱮ ᱚᱠᱟᱴᱟᱜ ᱫᱚ ᱳ ᱠᱟᱱᱟ, ᱚᱠᱟᱴᱟᱜ ᱫᱚ ᱚ ᱠᱟᱱᱟ᱾ ᱴᱷᱤᱠ ᱚᱱᱠᱟ ᱜᱮ ᱮ ᱟᱨ ᱮ, ᱚᱱᱠᱟ ᱜᱮ ᱟᱭᱢᱟ ᱵᱚᱱ ᱪᱮᱫ ᱠᱮᱫᱟ ᱨᱳᱢᱟᱱ ᱦᱚᱨᱚᱯ ᱦᱚᱸ, ᱥᱮ ᱚᱞᱪᱤᱠᱤ ᱢᱟ ᱟᱭᱢᱟ ᱜᱮᱵᱚᱱ ᱪᱮᱫ ᱠᱮᱫᱟ᱾ ᱛᱚ ᱱᱚᱝᱠᱟ ᱜᱮ ᱱᱚᱣᱟ ᱠᱞᱟᱥ ᱫᱚ ᱯᱟᱥᱮᱡ ᱤᱧᱟᱹᱜ ᱯᱟᱹᱛᱭᱟᱹᱣ ᱢᱮᱱᱟᱜᱼᱟ ᱡᱮ ᱚᱠᱟ ᱮᱦᱚᱵ ᱞᱮᱱᱟ ᱚᱱᱟ ᱫᱚ ᱯᱷᱨᱩᱴᱯᱷᱩᱞ ᱦᱩᱭ ᱟᱠᱟᱱᱟ ᱢᱮᱱᱛᱮ ᱤᱧ ᱟᱥᱚᱜ ᱠᱟᱱᱟ᱾ ᱟᱫᱚ ᱮᱱᱦᱚᱸ ᱟᱯᱮ ᱠᱚ ᱡᱩᱫᱤ ᱡᱟᱦᱟᱱᱟᱜ ᱱᱮᱜᱮᱴᱤᱵᱷ ᱯᱚᱭᱮᱱᱴ ᱠᱚᱯᱮ ᱨᱚᱲ ᱨᱟᱠᱟᱵ ᱠᱷᱟᱡ ᱫᱚ ᱟᱨᱚ ᱯᱟᱥᱮᱡ ᱵᱷᱟᱹᱜᱤ ᱠᱚᱜᱼᱟ᱾ ᱡᱟᱠ, ᱴᱷᱤᱠ ᱜᱮᱭᱟ, ᱛᱟᱭᱚᱢ ᱫᱟᱨᱟᱢ ᱟᱨᱦᱚᱸ ᱱᱚᱝᱠᱟ ᱜᱮᱵᱚᱱ ᱠᱟᱹᱢᱤᱭᱟ᱾ ᱟᱨ ᱢᱤᱫᱴᱮᱡ ᱤᱧᱟᱹᱜ ᱯᱨᱚᱥᱛᱟᱵ ᱢᱮᱱᱟᱜ ᱟᱠᱟᱫᱟ, ᱱᱤᱛ ᱦᱟᱹᱵᱤᱡ ᱟᱵᱚ ᱟᱭᱮᱯᱷ ᱥᱟᱱᱛᱟᱲᱤ ᱮᱰᱩᱠᱮᱥᱚᱱ ᱨᱮ ᱛᱤᱱᱟᱹᱜ ᱢᱮᱱᱟᱜ ᱟᱠᱟᱫ ᱵᱚᱱ, ᱚᱠᱚᱭ ᱜᱮ ᱮᱡ ᱮ ᱢᱮᱢᱵᱟᱨ ᱦᱤᱥᱟᱹᱵ ᱛᱮᱫᱚ ᱵᱟᱹᱱᱩᱜ ᱟᱠᱟᱫ ᱵᱚᱱᱟ, ᱡᱚᱛᱚ ᱜᱮ ᱥᱴᱩᱰᱮᱱᱴ ᱦᱤᱥᱟᱹᱵ ᱛᱮ ᱱᱚᱰᱮ ᱮᱱᱨᱳᱞ ᱢᱮᱱᱟᱜ ᱟᱠᱟᱫ ᱯᱮᱭᱟ ᱟᱯᱮ ᱦᱚᱸ᱾ ᱟᱫᱚᱧ ᱤᱧᱟᱹᱜ ᱜᱚᱲᱚᱧ ᱠᱷᱚᱡᱚᱜᱼᱟ ᱟᱯᱮ ᱴᱷᱮᱡ ᱦᱚᱸ ᱡᱮ ᱢᱮᱢᱵᱟᱨᱥᱤᱯ ᱯᱷᱚᱨᱢ ᱦᱟᱸᱜ ᱤᱧ ᱚᱱᱟ ᱦᱳᱣᱟᱴᱥᱮᱯ ᱜᱨᱩᱯ ᱨᱮᱧ ᱮᱢᱟ, ᱟᱫᱚ ᱫᱟᱭᱟ ᱠᱟᱛᱮ ᱢᱮᱢᱵᱟᱨᱚᱜ ᱛᱟᱵᱚᱱ ᱯᱮ᱾ ᱟᱭᱮᱯᱷ ᱥᱟᱱᱛᱟᱲᱤ ᱮᱰᱩᱠᱮᱥᱚᱱ ᱱᱚᱣᱟ ᱨᱮᱭᱟᱜ ᱠᱟᱹᱢᱤ ᱦᱚᱨᱟ, ᱛᱟᱭᱚᱢ ᱫᱟᱨᱟᱢ ᱨᱮᱭᱟᱜ ᱠᱟᱹᱢᱤ ᱦᱚᱨᱟ ᱠᱚ, ᱚᱱᱟ ᱨᱮ ᱜᱚᱲᱚᱜ ᱛᱟᱵᱚᱱ ᱯᱮ ᱟᱯᱮ ᱦᱚᱸ᱾ ᱟᱯᱮ ᱠᱚᱣᱟᱜ ᱡᱚᱛᱚ ᱦᱚᱲᱟᱜ ᱜᱚᱲᱚ ᱨᱮᱭᱟᱜ ᱡᱟᱹᱨᱩᱲ ᱢᱮᱱᱟᱜᱼᱟ᱾ ᱛᱮ ᱢᱤᱫ ᱦᱚᱲ ᱥᱮ ᱵᱟᱨ ᱦᱚᱲ ᱛᱮ ᱯᱚᱠᱠᱷᱮ ᱱᱚᱣᱟ ᱩᱱᱟᱹᱜ ᱦᱟᱢᱟᱞ ᱠᱟᱹᱢᱤ, ᱩᱱᱟᱹᱜ ᱢᱟᱨᱟᱝ ᱠᱟᱹᱢᱤ ᱪᱟᱞᱟᱣ ᱫᱚ ᱥᱚᱢᱵᱷᱚᱵ ᱫᱚ ᱵᱟᱝ ᱠᱟᱱᱟ᱾ ᱟᱫᱚ ᱡᱩᱫᱤ ᱡᱚᱛᱚ ᱦᱚᱲ ᱯᱮ ᱢᱮᱢᱵᱟᱨᱚᱜ ᱛᱟᱵᱚᱱᱟ ᱟᱨ ᱢᱟᱱᱮ ᱥᱴᱩᱰᱮᱱᱴ ᱦᱤᱥᱟᱹᱵ ᱛᱮ ᱛᱟᱦᱮᱸ ᱠᱟᱱᱟ, ᱴᱷᱤᱠ ᱜᱮᱭᱟ, ᱱᱤᱛᱚᱜ ᱫᱚ ᱯᱟᱥ ᱠᱮᱫᱟ ᱯᱮ, ᱟᱫᱚ ᱱᱤᱛᱚᱜ ᱫᱚ ᱟᱯᱮ ᱦᱚᱸ ᱱᱚᱣᱟ ᱨᱮᱱ ᱢᱮᱢᱵᱟᱨ ᱦᱩᱭᱩᱜ ᱛᱟᱵᱚᱱ ᱯᱮ ᱟᱨ ᱠᱟᱹᱢᱤ ᱨᱮ ᱜᱚᱲᱚᱜ ᱛᱟᱵᱚᱱ ᱯᱮ᱾ ᱱᱚᱣᱟ ᱜᱮ ᱟᱯᱮ ᱴᱷᱮᱱ ᱟᱨᱫᱟᱥ ᱤᱧ ᱫᱚᱦᱚᱭᱮᱫ ᱠᱟᱱᱟ᱾ ᱴᱷᱤᱠ ᱜᱮᱭᱟ, ᱟᱫᱚ ᱠᱟᱹᱢᱤ ᱫᱚ ᱯᱨᱟᱭ ᱵᱚᱱ ᱢᱩᱪᱟᱹᱫ ᱟᱹᱜᱩ ᱟᱠᱟᱫᱟ᱾ ᱟᱹᱰᱤ ᱞᱮᱱᱫᱤ ᱛᱮᱦᱮᱧ ᱦᱩᱭᱱᱟ, ᱯᱨᱟᱭ 3 ᱜᱷᱚᱱᱴᱟ᱾ ᱯᱟᱥᱮᱡ ᱟᱭᱢᱟ ᱦᱚᱲᱟᱜ ᱜᱮ ᱱᱮᱴ ᱨᱮᱭᱟᱜ ᱥᱚᱢᱚᱥᱥᱟ ᱫᱚ ᱱᱚᱣᱟ ᱤᱭᱟᱹ ᱛᱮᱜᱮ ᱦᱩᱭᱩᱜ ᱠᱟᱱᱟ᱾ ᱤᱧᱟᱹᱜ ᱦᱚᱸ ᱵᱟᱨ ᱯᱮ ᱫᱷᱟᱣ ᱚᱱᱠᱟ ᱥᱚᱢᱚᱥᱥᱟ ᱦᱩᱭᱱᱟ᱾ ᱱᱮᱴᱣᱟᱨᱠ ᱨᱮ ᱟᱹᱰᱤ ᱢᱟᱡᱷᱮ ᱢᱚᱫᱽᱫᱷᱮ ᱥᱚᱢᱚᱥᱥᱟ ᱦᱩᱭᱩᱜ ᱠᱟᱱᱟ, ᱰᱟᱴᱟ ᱦᱚᱸ ᱪᱟᱵᱟᱜ ᱞᱮᱠᱟ᱾ ᱟᱫᱚ ᱴᱷᱤᱠ ᱜᱮᱭᱟ, ᱯᱨᱟᱭ ᱢᱩᱪᱟᱹᱫ ᱥᱮᱫ ᱵᱚᱱ ᱦᱮᱡ ᱠᱟᱱᱟ᱾ ᱱᱤᱛᱚᱜ ᱟᱨ ᱢᱤᱫ ᱫᱷᱟᱣ ᱤᱧ ᱱᱮᱦᱚᱨᱟᱭ ᱠᱟᱱᱟ, ᱟᱵᱚᱨᱮᱱ ᱵᱤᱴᱤ ᱞᱟᱱᱛᱤᱛᱤ ᱟᱨ ᱢᱤᱫᱴᱮᱡ ᱵᱟᱨᱭᱟ ᱜᱟᱱ ᱥᱮᱨᱮᱧ ᱮ ᱟᱸᱡᱚᱢ ᱵᱚᱱ ᱠᱷᱟᱡ ᱯᱟᱥᱮᱡ ᱵᱷᱟᱜᱤᱜᱼᱟ᱾ ᱟᱫᱚ ᱵᱤᱴᱤ ᱞᱟᱱᱛᱤᱛᱤ, ᱢᱟ ᱟᱨ ᱢᱤᱫ ᱫᱷᱟᱣ ᱟᱢ ᱥᱮᱫ ᱜᱮ ᱢᱟᱭᱤᱠ ᱤᱧ ᱡᱤᱢᱟᱹᱭᱮᱫ ᱠᱟᱱᱟ᱾ ᱴᱷᱤᱠ᱾ ᱥᱮᱨᱢᱟ ᱯᱩᱨᱤ ᱨᱮᱢᱟ᱾ ᱥᱮᱨᱢᱟ ᱯᱩᱨᱤ ᱨᱮ ᱢᱟᱥᱟ ᱠᱚᱣᱟᱜ ᱥᱟᱰᱮᱱᱟ, ᱮᱵᱷᱮᱱᱚᱜ ᱢᱮ ᱡᱩᱣᱟᱹᱱ ᱪᱤᱨᱜᱟᱹᱞᱚᱜ ᱢᱮ᱾ ᱳ ᱦᱟᱭ ᱦᱟᱭ, ᱮᱵᱷᱮᱱᱚᱜ ᱢᱮ ᱡᱩᱣᱟᱹᱱ ᱪᱤᱨᱜᱟᱹᱞᱚᱜ ᱢᱮ᱾ ᱥᱮᱨᱢᱟ ᱯᱩᱨᱤ ᱨᱮ ᱢᱟᱥᱟ ᱠᱚᱣᱟᱜ ᱥᱟᱰᱮᱱᱟ, ᱥᱮᱨᱢᱟ ᱯᱩᱨᱤ ᱨᱮ ᱢᱟᱥᱟ ᱠᱚᱣᱟᱜ ᱥᱟᱰᱮᱱᱟ, ᱮᱵᱷᱮᱱᱚᱜ ᱢᱮ ᱡᱩᱣᱟᱹᱱ ᱪᱤᱨᱜᱟᱹᱞᱚᱜ ᱢᱮ᱾ ᱳ ᱦᱟᱭ ᱦᱟᱭ, ᱮᱵᱷᱮᱱᱚᱜ ᱢᱮ ᱡᱩᱣᱟᱹᱱ ᱪᱤᱨᱜᱟᱹᱞᱚᱜ ᱢᱮ᱾ ᱡᱟᱱᱟᱢ ᱚᱲᱟᱜ ᱨᱮᱢᱟ ᱧᱤᱫᱤᱨ ᱠᱚ ᱵᱟᱥᱟᱭᱮᱱᱟ, ᱡᱟᱱᱟᱢ ᱚᱲᱟᱜ ᱨᱮᱢᱟ ᱧᱤᱫᱤᱨ ᱠᱚ ᱵᱟᱥᱟᱭᱮᱱᱟ᱾ ᱦᱟᱭ ᱨᱮ ᱥᱚᱱᱮᱨ ᱫᱚᱞᱟᱱ ᱞᱟᱹᱫᱩᱵᱚᱜ ᱠᱟᱱ, ᱳ ᱦᱟᱭ ᱦᱟᱭ, ᱦᱟᱭ ᱨᱮ ᱥᱚᱱᱮᱨ ᱫᱚᱞᱟᱱ ᱞᱟᱹᱫᱩᱵᱚᱜ ᱠᱟᱱ᱾ ᱵᱷᱤᱛ ᱯᱤᱸᱰᱟᱹ ᱦᱟᱥᱟᱣᱟᱢ ᱥᱟᱶᱛᱟ ᱥᱮᱱᱮᱨ ᱠᱮᱴᱮᱡ ᱛᱟᱢ, ᱵᱷᱤᱛ ᱯᱤᱸᱰᱟᱹ ᱦᱟᱥᱟᱣᱟᱢ ᱥᱟᱶᱛᱟ ᱥᱮᱱᱮᱨ ᱠᱮᱴᱮᱡ ᱛᱟᱢ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱳ ᱦᱟᱭ ᱦᱟᱭ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱵᱷᱤᱛ ᱯᱤᱸᱰᱟᱹ ᱦᱟᱥᱟᱣᱟᱢ ᱥᱟᱶᱛᱟ ᱥᱮᱱᱮᱨ ᱠᱮᱴᱮᱡ ᱛᱟᱢ, ᱵᱷᱤᱛ ᱯᱤᱸᱰᱟᱹ ᱦᱟᱥᱟᱣᱟᱢ ᱥᱟᱶᱛᱟ ᱥᱮᱱᱮᱨ ᱠᱮᱴᱮᱡ ᱛᱟᱢ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱳ ᱦᱟᱭ ᱦᱟᱭ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱳ ᱦᱟᱭ ᱦᱟᱭ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱳ ᱵᱚᱭᱦᱟ, ᱩᱥᱩᱞᱚᱜ ᱜᱮ ᱥᱚᱱᱮᱨ ᱥᱟᱶᱛᱟ ᱵᱟᱠᱷᱳᱞ᱾ ᱟᱭᱢᱟ ᱥᱟᱨᱦᱟᱣ᱾ ᱟᱫᱚ ᱟᱨ ᱢᱤᱫᱴᱮᱡ ᱵᱚᱱ ᱟᱸᱡᱚᱢᱟ ᱥᱮ ᱪᱮᱫ? ᱟᱨ ᱢᱤᱫᱴᱮᱡ ᱥᱮᱨᱮᱧ ᱟᱸᱡᱚᱢ ᱵᱚᱱᱟ ᱥᱮ? ᱟᱨ ᱢᱤᱫᱴᱮᱡ? ᱦᱮᱸ, ᱟᱨ ᱢᱤᱫᱴᱮᱡ ᱵᱚᱱ ᱟᱸᱡᱚᱢᱟ ᱟᱫᱚ᱾ ᱟᱪᱪᱷᱟ, ᱴᱷᱤᱠ ᱜᱮᱭᱟ᱾ ᱫᱷᱟᱹᱨᱛᱤ ᱡᱟᱠᱟᱛ ᱨᱮᱱ ᱟᱹᱫᱤᱢ ᱡᱟᱹᱛᱤ, ᱥᱟᱱᱟᱢ ᱡᱟᱹᱛᱤ ᱠᱷᱚᱱᱟᱝ ᱥᱚᱨᱮᱥ ᱡᱟᱹᱛᱤ᱾ ᱫᱷᱟᱹᱨᱛᱤ ᱡᱟᱠᱟᱛ ᱨᱮᱱ ᱟᱹᱫᱤᱢ ᱡᱟᱹᱛᱤ, ᱥᱟᱱᱟᱢ ᱡᱟᱹᱛᱤ ᱠᱷᱚᱱᱟᱝ ᱥᱚᱨᱮᱥ ᱡᱟᱹᱛᱤ᱾ ᱱᱩᱠᱩ ᱱᱩᱠᱩ ᱡᱟᱹᱛᱤ ᱢᱤᱫ ᱫᱤᱱ ᱦᱤᱞᱳᱜ ᱫᱚᱠᱚ ᱡᱩᱢᱤᱫᱚᱜ ᱜᱮ᱾ ᱥᱤᱧ ᱧᱤᱫᱟᱹ ᱥᱟᱠᱣᱟ ᱥᱟᱰᱮ ᱮᱵᱷᱮᱱᱟᱠᱚ ᱱᱩᱠᱩ ᱡᱟᱹᱛᱤ ᱢᱤᱫ ᱫᱤᱱ ᱦᱤᱞᱳᱜ ᱫᱚᱠᱚ ᱡᱩᱢᱤᱫᱚᱜ ᱜᱮ᱾ ᱡᱩᱢᱤᱫ ᱡᱚᱞᱚᱱ ᱛᱮᱜᱮ ᱩᱠᱩᱱᱟ ᱠᱚ ᱵᱟᱹᱭᱨᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ᱾ ᱡᱩᱢᱤᱫ ᱡᱚᱞᱚᱱ ᱛᱮᱜᱮ ᱩᱠᱩᱱᱟ ᱠᱚ ᱵᱟᱹᱭᱨᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ᱾ ᱫᱷᱟᱹᱨᱛᱤ ᱡᱟᱠᱟᱛ ᱨᱮᱱ ᱟᱹᱫᱤᱢ ᱡᱟᱹᱛᱤ, ᱥᱟᱱᱟᱢ ᱡᱟᱹᱛᱤ ᱠᱷᱚᱱᱟᱝ ᱥᱚᱨᱮᱥ ᱡᱟᱹᱛᱤ᱾ ᱥᱤᱧ ᱧᱤᱫᱟᱹ ᱥᱟᱠᱣᱟ ᱥᱟᱰᱮ ᱮᱵᱷᱮᱱᱟᱠᱚ ᱱᱩᱠᱩ ᱡᱟᱹᱛᱤ, ᱢᱤᱫ ᱫᱤᱱ ᱦᱤᱞᱳᱜ ᱫᱚᱠᱚ ᱡᱩᱢᱤᱫᱚᱜ ᱜᱮ᱾ ᱥᱤᱧ ᱧᱤᱫᱟᱹ ᱥᱟᱠᱣᱟ ᱥᱟᱰᱮ ᱮᱵᱷᱮᱱᱟᱠᱚ ᱱᱩᱠᱩ ᱡᱟᱹᱛᱤ, ᱢᱤᱫ ᱫᱤᱱ ᱦᱤᱞᱳᱜ ᱫᱚᱠᱚ ᱡᱩᱢᱤᱫᱚᱜ ᱜᱮ᱾ ᱡᱩᱢᱤᱫ ᱡᱚᱞᱚᱱ ᱛᱮᱜᱮ ᱩᱠᱩᱱᱟ ᱠᱚ ᱵᱟᱹᱭᱨᱤ, ᱟᱹᱪᱩᱨ ᱦᱤᱡᱩᱜ ᱠᱟᱱᱟ ᱫᱷᱚᱨᱚᱢ ᱫᱤᱥᱚᱢ ᱪᱟᱹᱨᱠᱷᱤ᱾ ᱡᱩᱢᱤᱫ ᱡᱚᱞᱚᱱ ᱛᱮᱜᱮ ᱩᱠᱩᱱᱟ ᱠᱚ ᱵᱟᱹᱭᱨᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ, ᱟᱹᱪᱩᱨ ᱦᱤᱡᱩᱜ ᱠᱟᱱᱟ ᱫᱷᱚᱨᱚᱢ ᱪᱟᱹᱨᱠᱷᱤ᱾ ᱟᱭᱢᱟ ᱥᱟᱨᱦᱟᱣ᱾ ᱟᱹᱰᱤ ᱢᱚᱡᱽ, ᱟᱹᱰᱤ ᱢᱚᱡᱽ ᱥᱮᱨᱮᱧ ᱮᱢ ᱟᱸᱡᱚᱢᱟᱫ ᱵᱚᱱᱟ᱾ ᱟᱨ ᱟᱥᱚᱠᱟᱭᱛᱮᱧ ᱱᱮᱦᱚᱨ, ᱥᱟᱨᱦᱟᱣ ᱜᱮ ᱠᱟᱱᱟ, ᱢᱟᱱᱚᱛᱟᱱ ᱫᱤᱞᱤᱯ ᱠᱤᱥᱠᱩ ᱢᱚᱦᱟᱥᱚᱭ᱾ ᱚᱠᱚᱭ ᱫᱚ ᱢᱤᱫ ᱫᱷᱟᱣ ᱜᱤᱧ ᱯᱷᱳᱱ ᱞᱮᱫᱟ, ᱢᱤᱫ ᱯᱷᱳᱱ ᱨᱮᱜᱮ ᱨᱟᱹᱡᱤᱭᱮᱱᱟ ᱡᱮ ᱵᱤᱴᱤ ᱥᱮᱨᱮᱧ ᱦᱚᱪᱚᱭ ᱞᱟᱹᱜᱤᱫ᱾ ᱛᱚ ᱩᱱᱤ ᱫᱤᱞᱤᱯ ᱠᱤᱥᱠᱩ ᱢᱚᱦᱟᱥᱚᱭ ᱦᱚᱸ ᱥᱟᱨᱦᱟᱣ ᱤᱧ ᱪᱟᱞᱟᱭ ᱠᱟᱱᱟ᱾ ᱟᱨ ᱱᱤᱭᱟᱹᱜᱤᱧ ᱢᱮᱱᱟ ᱡᱮ ᱟᱵᱚᱨᱮᱱ ᱱᱩᱭ ᱞᱟᱦᱟᱱᱛᱤ ᱵᱤᱴᱤ ᱡᱮᱢᱚᱱ ᱛᱟᱭᱚᱢ ᱫᱟᱨᱟᱢ ᱫᱤᱱ ᱨᱮ ᱱᱚᱝᱠᱟ ᱜᱮ ᱞᱟᱦᱟ ᱪᱟᱞᱟᱜ, ᱟᱨ ᱯᱟᱲᱦᱟᱜ ᱠᱟᱱᱟᱭ ᱱᱤᱛᱚᱜ, ᱯᱟᱲᱦᱟᱜ ᱨᱮᱦᱚᱸ ᱡᱮᱢᱚᱱ ᱟᱹᱰᱤ ᱢᱚᱱ ᱛᱮ ᱟᱹᱰᱤ ᱵᱷᱟᱹᱜᱤ ᱯᱟᱲᱦᱟᱣ ᱫᱟᱲᱮᱭᱟᱜ, ᱚᱱᱠᱟ ᱞᱟᱦᱟᱛᱮ ᱨᱮᱡᱟᱞᱴ ᱫᱚᱵᱚᱱ ᱵᱟᱲᱟᱭ ᱟᱠᱟᱫ ᱛᱟᱭ ᱜᱮᱭᱟ, ᱱᱤᱭᱩᱡᱽ ᱠᱚᱨᱮ ᱦᱚᱸᱵᱚᱱ ᱧᱮᱞ ᱟᱠᱟᱫᱟ ᱡᱮ ᱨᱮᱡᱟᱞᱴ ᱫᱚ ᱟᱹᱰᱤ ᱢᱚᱸᱡᱽ ᱦᱩᱭ ᱞᱮᱱ ᱛᱟᱭᱟ᱾ ᱟᱫᱚ ᱛᱟᱭᱚᱢ ᱫᱟᱨᱟᱢ ᱟᱨᱦᱚᱸ ᱵᱟᱹᱠᱤ ᱢᱮᱱᱟᱜ ᱟᱠᱟᱫᱟ ᱪᱮᱛᱟᱱ ᱞᱟᱯᱷᱟᱝ ᱨᱟᱠᱟᱵᱚᱜ ᱞᱟᱹᱜᱤᱫ᱾ ᱟᱨᱤᱧ ᱟᱥᱚᱜᱼᱟ ᱱᱚᱝᱠᱟᱜᱮ ᱥᱮᱨᱮᱧ, ᱱᱚᱣᱟ ᱡᱮᱢᱚᱱ ᱱᱚᱣᱟᱢ ᱥᱮᱨᱮᱧ ᱤᱫᱤᱭᱮᱫᱟ, ᱚᱱᱠᱟᱜᱮ ᱯᱟᱲᱦᱟᱜ ᱦᱚᱸ, ᱚᱞᱚᱜ ᱯᱟᱲᱦᱟᱜ ᱦᱚᱸ ᱞᱟᱦᱟᱜ ᱛᱟᱵᱚᱱ ᱢᱮ᱾ ᱟᱨ ᱡᱩᱞᱩᱜ ᱵᱟᱹᱛᱤ ᱞᱮᱠᱟ ᱡᱮᱢᱚᱱ ᱧᱮᱞ ᱧᱟᱢᱚᱜ ᱢᱮ, ᱚᱱᱠᱟᱜᱮ ᱥᱟᱺᱜᱤᱧ ᱠᱷᱚᱱ ᱞᱮ ᱧᱮᱞ ᱧᱟᱢ ᱢᱮ᱾ ᱦᱟᱡᱟᱨ ᱦᱟᱡᱟᱨ ᱞᱟᱠᱷ ᱞᱟᱠᱷ ᱦᱚᱲ ᱛᱟᱞᱟ ᱨᱮᱦᱚᱸ ᱡᱮᱢᱚᱱ ᱤᱯᱤᱞ ᱞᱮᱠᱟ ᱥᱟᱺᱜᱤᱧ ᱠᱷᱚᱱ ᱜᱮ ᱧᱮᱞ ᱧᱟᱢᱚᱜ, ᱚᱱᱟᱜᱮ ᱟᱞᱮᱭᱟᱜ ᱠᱚᱭ ᱫᱚ᱾ ᱟᱨ ᱟᱥᱚᱜ ᱟᱞᱮ ᱱᱚᱣᱟ ᱫᱚ ᱥᱟᱹᱨᱤᱜᱮ ᱦᱩᱭᱩᱜᱼᱟ᱾ ᱟᱫᱚ ᱱᱤᱭᱟᱹ ᱠᱚ ᱢᱮᱱ ᱠᱟᱛᱮ ᱜᱮ ᱟᱨ ᱢᱤᱫ ᱫᱷᱟᱣ ᱤᱧ ᱥᱟᱨᱦᱟᱣ ᱢᱮ ᱠᱟᱱᱟ᱾ ᱟᱨ ᱟᱹᱰᱤ ᱢᱚᱡᱮᱢ ᱥᱮᱨᱮᱧ ᱠᱮᱫᱟ᱾ ᱱᱚᱣᱟ ᱚᱠᱟᱴᱟᱜ ᱟᱢᱟᱜ ᱥᱮᱨᱮᱧ ᱨᱮᱭᱟᱜ ᱥᱴᱟᱭᱤᱞ ᱥᱮ ᱴᱨᱮᱰᱤᱥᱚᱱ ᱢᱮᱱᱟᱜ ᱛᱟᱢᱟ, ᱱᱚᱣᱟ ᱚᱱᱠᱟ ᱜᱮ ᱵᱚᱡᱟᱭ ᱫᱚᱦᱚᱭ ᱢᱮ᱾ ᱱᱮᱛᱟᱨ ᱦᱚᱸ ᱱᱚᱜᱼᱚᱭ ᱰᱤᱡᱮ ᱡᱩᱜᱽ ᱨᱮ ᱡᱮᱢᱚᱱ ᱚᱱᱟ ᱠᱚ ᱞᱮᱠᱟ ᱟᱞᱚ ᱢᱮᱥᱟᱞᱚᱜ ᱢᱟ᱾ ᱱᱚᱣᱟ ᱚᱠᱟ ᱟᱵᱚᱣᱟᱜ ᱠᱷᱟᱹᱴᱤ ᱥᱟᱱᱛᱟᱲᱤ ᱨᱟᱹᱲ ᱛᱮᱢ ᱥᱮᱨᱮᱧ ᱠᱮᱫᱟ, ᱚᱱᱠᱟ ᱜᱮ ᱛᱟᱭᱚᱢ ᱫᱟᱨᱟᱢ ᱦᱚᱸ ᱥᱮᱨᱮᱧ ᱛᱟᱵᱚᱱ ᱢᱮ, ᱱᱚᱣᱟ ᱜᱮ ᱤᱧ ᱟᱥᱤᱧ ᱫᱚᱦᱚᱭᱮᱫᱟ᱾ ᱟᱨ ᱢᱤᱫ ᱫᱷᱟᱣ ᱥᱟᱨᱦᱟᱣ ᱟᱢ ᱟᱨ ᱢᱟᱱᱚᱛᱟᱱ ᱫᱤᱞᱤᱯ ᱠᱤᱥᱠᱩ ᱢᱚᱦᱟᱥᱚᱭ, ᱩᱱᱠᱤᱱ ᱵᱟᱱᱟ ᱦᱚᱲ ᱜᱤᱧ ᱥᱟᱨᱦᱟᱣ ᱯᱮ ᱠᱟᱱᱟ᱾ ᱱᱤᱛᱚᱜ ᱫᱚ ᱮᱠᱫᱚᱢ ᱢᱩᱪᱟᱹᱫ ᱥᱮᱫ ᱵᱚᱱ ᱦᱮᱡ ᱠᱟᱱᱟ, ᱟᱹᱰᱤ ᱥᱚᱢᱚᱭ ᱦᱚᱸ ᱟᱭᱢᱟ ᱦᱩᱭᱱᱟ᱾ ᱢᱟᱱᱚᱛᱟᱱ ᱯᱨᱮᱥᱤᱰᱮᱱᱴ ᱥᱟᱦᱮᱵᱽ, ᱢᱟᱱᱚᱛᱟᱱ ᱡᱚᱱ ᱢᱟᱨᱰᱤ ᱢᱚᱦᱟᱥᱚᱭ ᱤᱧ ᱱᱮᱦᱚᱨᱟᱭ ᱠᱟᱱᱟ, ᱢᱟ ᱟᱢᱟᱜ ᱢᱤᱫ ᱵᱟᱨ ᱠᱟᱛᱷᱟ ᱞᱟᱹᱭ ᱠᱟᱛᱮ ᱛᱮᱦᱮᱧᱟᱜ ᱱᱚᱣᱟ ᱚᱠᱟ ᱠᱟᱹᱢᱤ ᱦᱚᱨᱟ, ᱱᱚᱣᱟ ᱫᱚ ᱱᱚᱰᱮ ᱜᱮ ᱢᱩᱪᱟᱹᱫ ᱢᱮᱱᱛᱮ ᱡᱟᱹᱦᱤᱨ ᱛᱟᱵᱚᱱ ᱢᱮ᱾ ᱛᱚᱵᱮ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱛᱮᱦᱮᱧ ᱥᱟᱯᱲᱟᱣ ᱞᱮᱱ ᱱᱚᱣᱟ ᱠᱟᱹᱢᱤ ᱦᱚᱨᱟ ᱥᱟᱹᱨᱤᱜᱮ ᱟᱵᱚ ᱫᱚ ᱢᱮᱛᱟᱜ ᱢᱮ ᱜᱚᱴᱟ ᱵᱷᱟᱨᱚᱛ, ᱢᱮᱛᱟᱜ ᱢᱮ ᱵᱷᱟᱨᱚᱛ ᱠᱷᱚᱱ ᱟᱨᱦᱚᱸ ᱤᱱᱴᱟᱨᱱᱮᱥᱱᱟᱞ ᱥᱮᱫ ᱵᱚᱱ ᱪᱟᱞᱟᱣ ᱫᱟᱲᱮᱭᱟᱜᱼᱟ, ᱱᱮᱯᱟᱞ, ᱵᱟᱝᱞᱟᱫᱮᱥ ᱦᱟᱹᱵᱤᱡ, ᱩᱱᱟᱹᱜ ᱦᱟᱹᱵᱤᱡ ᱨᱮᱱ ᱦᱚᱲ ᱵᱚᱭᱦᱟ ᱠᱚᱵᱚᱱ ᱥᱮᱴᱮᱨᱮᱱᱟ᱾ ᱟᱨ ᱚᱱᱟ ᱞᱮᱠᱟᱛᱮ ᱛᱮᱦᱮᱧᱟᱜ ᱚᱠᱟ ᱯᱨᱳᱜᱨᱟᱢ, ᱢᱮᱛᱟᱜ ᱢᱮ ᱟᱵᱚᱨᱮᱱ ᱜᱩᱨᱩ ᱠᱚ, ᱚᱱᱟ ᱥᱟᱶᱛᱮ ᱥᱴᱩᱰᱮᱱᱴ ᱠᱚ, ᱟᱨ ᱚᱱᱟ ᱥᱟᱶᱛᱮ ᱟᱨᱦᱚᱸ ᱛᱤᱱᱟᱹᱜ ᱱᱚᱣᱟ ᱟᱠᱷᱲᱟ ᱨᱮ ᱥᱮᱴᱮᱨ ᱞᱮᱱ ᱢᱟᱱᱚᱛᱟᱱ ᱯᱮᱲᱟ ᱠᱚ, ᱜᱟᱭᱱᱟᱦᱟ ᱠᱚ, ᱟᱨ ᱢᱟᱹᱫᱟᱹᱲᱤᱭᱟᱹ ᱠᱚ, ᱱᱟᱪᱚᱱᱤᱭᱟᱹ ᱠᱚ, ᱥᱟᱹᱨᱤᱜᱮ ᱡᱚᱛᱚ ᱦᱚᱲ ᱢᱤᱫ ᱥᱟᱶ ᱛᱮᱵᱚᱱ ᱛᱟᱲᱟᱢᱮᱫ ᱠᱟᱱᱟ ᱟᱵᱚᱣᱟᱜ ᱥᱚᱢᱟᱡᱽ ᱞᱟᱹᱜᱤᱫ᱾ ᱟᱫᱚ ᱡᱚᱛᱚ ᱦᱚᱲᱟᱜ ᱠᱩᱨᱩᱢᱩᱴᱩ ᱞᱮᱠᱟᱛᱮ ᱥᱟᱹᱨᱤᱜᱮ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱚᱠᱟ ᱡᱚᱥ ᱟᱨ ᱢᱚᱛᱞᱚᱵ ᱟᱹᱰᱤ ᱢᱟᱱᱚᱛᱟᱱ ᱠᱚ ᱡᱚᱛᱚ ᱦᱚᱲ ᱜᱮᱠᱚ ᱟᱸᱜᱚᱪ ᱟᱠᱟᱫᱟ, ᱥᱟᱹᱨᱤᱜᱮ ᱡᱚᱛᱷᱟᱛ ᱜᱮᱭᱟ᱾ ᱟᱨ ᱱᱚᱣᱟ ᱨᱮᱫᱚ ᱮᱠᱡᱤᱠᱤᱭᱩᱴᱤᱵᱷ ᱵᱚᱰᱤ ᱞᱮᱠᱟᱛᱮ ᱛᱤᱱᱟᱹᱜ ᱦᱚᱲ ᱢᱮᱱᱟᱜ ᱠᱚ, ᱡᱚᱛᱚ ᱜᱮ ᱥᱟᱹᱨᱤᱜᱮ ᱟᱹᱰᱤ ᱟᱹᱠᱤᱞᱟᱱ ᱦᱚᱲ ᱠᱟᱱᱟ ᱠᱚ ᱟᱨ ᱥᱚᱢᱟᱡᱽ ᱞᱟᱹᱜᱤᱫ ᱠᱚ ᱪᱤᱱᱛᱟᱹᱭᱮᱫ ᱠᱟᱱᱟ᱾ ᱟᱨ ᱚᱱᱟ ᱞᱮᱠᱟᱛᱮ ᱛᱤᱱᱟᱹᱜ ᱯᱟᱹᱴᱷᱩᱣᱟᱹ ᱠᱚᱦᱚᱸ ᱱᱚᱣᱟ ᱨᱮᱠᱚ ᱥᱮᱞᱮᱫ ᱞᱮᱱ, ᱩᱱᱠᱩ ᱟᱹᱰᱤ ᱢᱚᱱ ᱞᱟᱜᱟᱣ ᱠᱟᱛᱮ ᱵᱟᱱᱟᱨ ᱦᱚᱨᱚᱯ ᱠᱚ ᱪᱮᱫ ᱠᱮᱫᱟ᱾ ᱟᱫᱚ ᱚᱱᱟᱨᱮ ᱛᱤᱱᱟᱹᱜ ᱟᱵᱚᱨᱮᱱ ᱴᱤᱪᱟᱨ ᱠᱚ ᱵᱟᱵᱚᱫ ᱵᱚᱱ ᱟᱸᱡᱚᱢ ᱠᱮᱫ, ᱱᱩᱠᱩ ᱵᱟᱵᱚᱫ ᱞᱟᱹᱭ ᱛᱮᱫᱚ ᱡᱚᱛᱚ ᱵᱟᱝ ᱥᱚᱫᱚᱨᱚᱜᱼᱟ, ᱢᱮᱱᱠᱷᱟᱱ ᱟᱹᱰᱤ ᱠᱩᱥᱤ ᱨᱟᱹᱥᱠᱟᱹ ᱛᱮ ᱟᱹᱰᱤ ᱠᱚᱥᱴᱚ ᱦᱟᱨᱚᱱ ᱥᱚᱢᱚᱭ ᱧᱟᱢ ᱠᱟᱛᱮᱫ ᱦᱚᱸ ᱟᱹᱰᱤ ᱢᱚᱡᱽ ᱛᱮ ᱡᱚᱛᱚ ᱠᱞᱟᱥ ᱠᱚ ᱯᱩᱨᱟᱹᱣ ᱠᱮᱫᱟ᱾ ᱟᱨ ᱟᱞᱮ ᱥᱟᱶ ᱟᱹᱰᱤ ᱠᱩᱥᱤ ᱨᱟᱹᱥᱠᱟᱹ ᱛᱮ ᱱᱚᱣᱟ ᱠᱞᱟᱥ ᱡᱮᱢᱚᱱ ᱢᱚᱡᱽ ᱦᱩᱭᱩᱜ, ᱚᱱᱟ ᱨᱮᱭᱟᱜ ᱥᱟᱞᱦᱟ ᱠᱚ ᱮᱢ ᱦᱟᱹᱴᱤᱧᱟᱫ ᱞᱮᱭᱟ᱾ ᱚᱱᱟᱛᱮ ᱩᱱᱠᱩ ᱡᱚᱛᱚ ᱦᱚᱲᱤᱧ ᱥᱟᱨᱦᱟᱣᱮᱫ ᱠᱚᱣᱟ᱾ ᱚᱱᱟ ᱥᱟᱶᱛᱮ ᱮᱠᱡᱤᱠᱤᱭᱩᱴᱤᱵᱷ ᱵᱚᱰᱤ ᱨᱮᱱ ᱡᱚᱛᱚ ᱢᱮᱢᱵᱟᱨ ᱠᱚ ᱟᱹᱰᱤ ᱱᱟᱭ ᱱᱟᱯᱟᱭ ᱛᱮᱠᱚ ᱱᱚᱣᱟ ᱠᱟᱹᱢᱤ ᱞᱟᱹᱜᱤᱫ ᱠᱚ ᱜᱚᱲᱚᱭᱮᱱᱟ᱾ ᱚᱱᱟ ᱥᱟᱶᱛᱮ ᱟᱵᱚᱨᱮᱱ ᱡᱚᱛᱚ ᱯᱟᱹᱴᱷᱩᱣᱟᱹ ᱠᱚ ᱟᱨ ᱛᱤᱦᱤᱧᱟᱜ ᱱᱚᱣᱟ ᱠᱟᱹᱢᱤ ᱦᱚᱨᱟ ᱨᱮ ᱥᱮᱴᱮᱨ ᱞᱮᱱ ᱡᱚᱛᱚ ᱢᱟᱹᱫᱟᱹᱲᱤᱭᱟᱹ, ᱱᱟᱪᱚᱱᱤᱭᱟᱹ, ᱜᱟᱭᱱᱟᱦᱟ ᱡᱚᱛᱚ ᱠᱚ ᱟᱹᱰᱤ ᱥᱟᱨᱦᱟᱣ᱾ ᱟᱨ ᱚᱱᱟ ᱥᱟᱶᱛᱮ ᱥᱟᱨᱦᱟᱣ ᱢᱮᱱ ᱠᱟᱛᱮ ᱠᱷᱟᱹᱞᱤ ᱱᱚᱣᱟ ᱠᱟᱛᱷᱟ ᱠᱚᱫᱚ ᱵᱟᱹᱧ ᱢᱩᱪᱟᱹᱫ ᱮᱫ ᱠᱟᱱᱟ᱾ ᱢᱮᱱᱫᱟᱹᱧ ᱥᱟᱹᱨᱤᱜᱮ ᱱᱚᱝᱠᱟ ᱜᱮ ᱟᱵᱚ ᱡᱚᱛᱚ ᱦᱚᱲ ᱡᱮᱢᱚᱱ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱵᱚᱱ ᱞᱟᱦᱟ ᱪᱟᱞᱟᱜ ᱟᱨ ᱵᱚᱱ ᱠᱟᱹᱢᱤ ᱤᱫᱤ, ᱟᱯᱟᱱ ᱟᱹᱯᱤᱱ ᱡᱟᱭᱜᱟ ᱨᱮ ᱛᱟᱦᱮᱸ ᱠᱟᱛᱮᱫ ᱦᱚᱸ ᱱᱮᱛᱟᱨᱟᱜ ᱡᱩᱜᱽ ᱨᱮ ᱟᱭᱢᱟ ᱠᱤᱪᱷᱩ ᱜᱮᱵᱚᱱ ᱦᱟᱹᱴᱤᱧ ᱫᱟᱲᱮᱭᱟᱜ ᱠᱟᱱᱟ ᱥᱚᱢᱟᱡᱽ ᱞᱟᱹᱜᱤᱫ ᱥᱮ ᱟᱯᱟᱱ ᱟᱹᱯᱤᱱ ᱞᱟᱹᱜᱤᱫ᱾ ᱚᱱᱟ ᱞᱮᱠᱟᱛᱮ ᱫᱮᱞᱟ ᱢᱤᱫ ᱥᱚᱸᱜᱮ ᱵᱚᱱ ᱛᱟᱲᱟᱢᱟ᱾ ᱟᱨ ᱚᱱᱟ ᱤᱭᱟᱹᱛᱮ ᱱᱤᱛ ᱡᱚᱛᱚ ᱦᱚᱲ ᱛᱤᱦᱤᱧ ᱫᱤᱱ ᱟᱵᱚᱨᱮᱱ ᱥᱮᱨᱢᱟ ᱵᱟᱵᱟ ᱴᱷᱮᱡ ᱟᱯᱮ ᱥᱟᱱᱟᱢ ᱠᱚᱣᱟᱜ ᱢᱚᱱ ᱟᱨ ᱚᱱᱛᱚᱨ ᱦᱚᱲᱢᱚ ᱡᱮᱢᱚᱱ ᱵᱷᱟᱜᱮ ᱛᱟᱦᱮᱱ, ᱚᱱᱟ ᱟᱸᱥ ᱫᱚᱦᱚ ᱠᱟᱛᱮ ᱛᱮᱦᱮᱧᱟᱜ ᱚᱠᱟ ᱠᱟᱹᱢᱤ ᱦᱚᱨᱟ ᱵᱚᱱ ᱚᱨᱟᱢ ᱞᱮᱫ, ᱚᱱᱟ ᱫᱚ ᱢᱩᱪᱟᱹᱫᱟᱵᱚᱱ᱾ ᱟᱫᱚ ᱱᱤᱛ ᱡᱚᱛᱚ ᱦᱚᱲ ᱟᱨ ᱢᱤᱫ ᱫᱚᱢ ᱤᱧ ᱥᱮᱡ ᱠᱷᱚᱡ ᱟᱹᱰᱤ ᱥᱟᱨᱦᱟᱣ᱾ ᱢᱟ ᱛᱚᱵᱮ ᱧᱤᱫᱟᱹ ᱡᱚᱦᱟᱨ᱾ ᱟᱨ ᱤᱧ ᱥᱮᱡ ᱠᱷᱚᱡ ᱫᱚ ᱧᱤᱫᱟᱹ ᱡᱚᱦᱟᱨ᱾ ᱟᱨ ᱰᱟᱠᱛᱟᱨᱟᱜ ᱛᱷᱚᱲᱟ ᱟᱹᱲᱛᱤᱭᱟᱜ ᱛᱟᱦᱮᱱ ᱠᱷᱟᱡ, ᱰᱟᱠᱛᱟᱨ ᱵᱟᱹᱵᱩ ᱥᱴᱮᱯᱷᱟᱱ, ᱩᱱᱤ ᱛᱷᱚᱲᱟᱭ ᱞᱟᱹᱭ ᱟᱹᱲᱛᱤ ᱛᱟᱵᱚᱱᱟ᱾ ᱟᱭᱢᱟ ᱥᱟᱨᱦᱟᱣ, ᱢᱟᱱᱚᱛᱟᱱ ᱯᱨᱮᱥᱤᱰᱮᱱᱴ ᱥᱟᱦᱮᱵ᱾ ᱟᱫᱚ ᱡᱚᱛᱚ ᱜᱮᱢ ᱞᱟᱹᱭ ᱠᱮᱫᱟ, ᱟᱫᱚ ᱱᱟᱣᱟ ᱛᱮ ᱟᱹᱲᱛᱤ ᱛᱮᱫᱚ ᱪᱮᱫ ᱦᱚᱸ ᱵᱟᱹᱱᱩᱜᱼᱟ, ᱟᱨ ᱥᱚᱢᱚᱭ ᱦᱚᱸ ᱮᱢ ᱦᱩᱭᱱᱟ᱾ ᱛᱚᱵᱮ ᱱᱤᱭᱟᱹ ᱜᱤᱧ ᱢᱮᱱᱟ, ᱚᱠᱟ ᱠᱚ ᱟᱯᱮ ᱥᱟᱨᱴᱤᱯᱷᱤᱠᱮᱴ, ᱚᱠᱟ ᱠᱚ ᱱᱚᱰᱮ ᱥᱠᱨᱤᱱ ᱨᱮ ᱩᱫᱩᱜ ᱮᱱᱟ, ᱚᱱᱟ ᱫᱚ ᱦᱳᱣᱟᱴᱥᱮᱯ ᱨᱮᱯᱮ ᱧᱟᱢᱟ, ᱟᱨ ᱚᱱᱟ ᱠᱚᱜᱮ ᱯᱨᱤᱱᱴ ᱛᱟᱵᱚᱱ ᱯᱮ᱾ ᱟᱨ ᱡᱩᱫᱤ ᱡᱟᱦᱟᱸᱭᱟᱜ ᱥᱯᱮᱞᱤᱝ ᱠᱚ, ᱧᱩᱛᱩᱢ ᱨᱮ ᱥᱯᱮᱞᱤᱝ ᱠᱚ ᱥᱮ ᱡᱟᱦᱟᱱᱟᱜ ᱵᱟᱵᱟᱣᱟᱜ ᱧᱩᱛᱩᱢ ᱠᱚᱨᱮ ᱵᱷᱩᱞ ᱛᱟᱦᱮᱱ ᱠᱷᱟᱡ, ᱞᱟᱹᱭ ᱥᱚᱫᱚᱨ ᱛᱟᱵᱚᱱ ᱯᱮ, ᱚᱱᱟ ᱠᱚ ᱠᱟᱨᱮᱠᱥᱚᱱ ᱠᱟᱛᱮ ᱟᱨ ᱞᱮ ᱠᱩᱞ ᱫᱚᱲᱦᱟ ᱟᱯᱮᱭᱟ᱾ ᱟᱨ ᱡᱚᱛᱚ ᱠᱚ ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱠᱳᱵᱷᱤᱰ ᱪᱟᱵᱟᱣ ᱟᱠᱟᱱ ᱨᱮᱦᱚᱸ, ᱪᱟᱵᱟ ᱥᱮᱫ ᱦᱮᱡ ᱟᱠᱟᱱ ᱨᱮᱦᱚᱸ ᱟᱞᱚᱵᱚᱱ ᱰᱷᱤᱞᱤ ᱥᱤᱞᱤᱜ ᱢᱟ᱾ ᱥᱟᱵᱫᱷᱟᱱ ᱛᱮᱵᱚᱱ ᱛᱟᱦᱮᱱᱟ, ᱢᱟᱥᱠ ᱠᱚᱵᱚᱱ ᱦᱚᱨᱚᱜᱟ, ᱟᱨ ᱟᱹᱰᱤ ᱵᱷᱤᱲ ᱵᱷᱟᱴᱴᱟ ᱫᱚ ᱡᱚᱛᱚᱴᱟ ᱵᱚᱱ ᱮᱵᱷᱚᱭᱮᱰ ᱫᱟᱲᱮᱭᱟᱜ ᱩᱱᱟᱹᱜ ᱜᱮ ᱵᱷᱟᱹᱜᱤ᱾ ᱱᱚᱣᱟ ᱠᱚ ᱢᱮᱱ ᱠᱟᱛᱮ ᱜᱮ ᱟᱨ ᱡᱚᱛᱚ ᱦᱚᱲ, ᱡᱚᱛᱚ ᱠᱚ ᱟᱨ ᱢᱤᱫ ᱫᱷᱟᱣ ᱥᱟᱨᱦᱟᱣ ᱮᱢ ᱠᱟᱛᱮ ᱜᱮ ᱤᱧᱟᱹᱜ ᱟᱭᱢᱟ ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ᱾